ᱥᱚᱨᱮᱱ ᱢᱮᱱᱟᱭ ᱛᱟᱵᱚᱱᱟ ᱵᱟᱝᱞᱟᱫᱮᱥ ᱠᱷᱚᱱ᱾ ᱟᱫᱚ ᱢᱟ ᱛᱮᱦᱮᱧ ᱨᱮᱭᱟᱜ ᱮᱛᱚᱦᱚᱵ ᱚᱠᱟ ᱣᱟᱨᱥᱤᱯ ᱠᱟᱱᱟ, ᱚᱱᱟ ᱢᱟ ᱟᱢ ᱴᱷᱮᱱ ᱜᱤᱧ ᱡᱤᱢᱟᱹᱭᱮᱫᱟ᱾ ᱟᱨ ᱢᱟ ᱱᱤᱭᱟᱹ ᱮᱦᱚᱵ ᱛᱟᱵᱚᱱ᱾ ᱦᱟᱞᱮᱞᱩᱭᱟ᱾ ᱟᱹᱰᱤ ᱥᱟᱨᱦᱟᱣ, ᱟᱹᱰᱤ ᱥᱟᱨᱦᱟᱣ ᱢᱟᱱᱚᱛᱟᱱ ᱤᱢᱟᱱᱩᱭᱮᱞ ᱥᱚᱨᱮᱱ ᱟᱨ ᱟᱯᱮᱨᱮᱱ ᱴᱤᱢ᱾ ᱥᱟᱹᱨᱤᱜᱮ ᱟᱹᱰᱤ ᱢᱚᱡᱽ ᱛᱮᱦᱮᱧ ᱱᱤᱭᱟᱹ ᱣᱟᱨᱥᱤᱯ ᱛᱮᱯᱮ ᱟᱹᱭᱩᱨ ᱠᱮᱫ ᱵᱚᱱᱟ, ᱚᱱᱟ ᱤᱭᱟᱹᱛᱮ᱾ ᱟᱨ ᱥᱟᱹᱨᱤᱜᱮ ᱥᱮᱨᱮᱧ ᱦᱚᱸ ᱟᱹᱰᱤ ᱢᱚᱡᱽ ᱜᱮ ᱛᱟᱦᱮᱸ ᱠᱟᱱᱟ᱾ ᱟᱫᱚ ᱤᱥᱚᱨᱮ ᱜᱚᱲᱚ ᱟᱯᱮ ᱢᱟ ᱟᱨᱦᱚᱸ ᱱᱚᱝᱠᱟ ᱜᱮ ᱞᱟᱦᱟ ᱤᱫᱤᱜ ᱛᱟᱵᱚᱱ ᱯᱮ᱾ ᱴᱷᱤᱠ ᱜᱮᱭᱟ, ᱟᱫᱚ ᱛᱮᱦᱮᱧ ᱵᱤᱥᱮᱥ ᱠᱟᱭᱛᱮ ᱤᱥᱚᱨ ᱵᱟᱵᱟᱣᱟᱜ ᱚᱠᱟ ᱥᱚᱱᱚᱛ ᱠᱟᱛᱷᱟ ᱟᱸᱡᱚᱢ ᱦᱩᱭᱩᱜ ᱟᱨ ᱩᱱᱤ ᱵᱟᱵᱚᱛ ᱨᱮ ᱛᱷᱚᱲᱟ ᱜᱟᱱ ᱤᱱᱴᱨᱳᱰᱟᱠᱥᱚᱱ ᱮ ᱮᱢᱟᱣᱟᱵᱚᱱᱟ᱾ ᱟᱫᱚ ᱩᱱᱤ ᱟᱵᱚ ᱛᱟᱞᱟᱨᱮ ᱢᱮᱱᱟᱭ ᱛᱟᱵᱚᱱᱟ ᱯᱟᱥᱴᱚᱨ ᱵᱟᱱᱮᱥᱣᱚᱨ ᱴᱩᱰᱩ, ᱤᱱᱰᱤᱭᱟ ᱠᱷᱚᱱ, ᱵᱷᱟᱨᱚᱛ ᱫᱤᱥᱚᱢ ᱠᱷᱚᱱ᱾ ᱟᱫᱚ ᱩᱱᱤ ᱜᱮ ᱱᱤᱭᱟᱹ ᱥᱚᱢᱚᱭᱤᱧ ᱡᱤᱢᱟᱹᱣᱟᱭ ᱠᱟᱱᱟ ᱟᱵᱚᱨᱮᱱ ᱥᱯᱤᱠᱟᱨ ᱵᱟᱵᱚᱛ ᱨᱮ ᱢᱤᱫ ᱵᱟᱨ ᱠᱟᱛᱷᱟ ᱞᱟᱹᱞᱟᱹᱭ ᱞᱟᱹᱜᱤᱫ᱾ ᱟᱹᱰᱤ ᱥᱟᱨᱦᱟᱣ ᱵᱚᱭᱦᱟ ᱢᱟᱨᱴᱤᱱ, ᱱᱚᱣᱟ ᱟᱹᱛ ᱮᱢᱟᱫᱤᱧ ᱧᱩᱛᱩᱢ ᱛᱮ ᱤᱧ ᱫᱚ ᱤᱥᱚᱨ ᱵᱟᱵᱟᱧ ᱥᱟᱨᱦᱟᱣ ᱫᱮ ᱠᱟᱱᱟ᱾ ᱛᱮᱦᱮᱧ ᱨᱮᱱ ᱚᱠᱚᱭ ᱫᱚ ᱥᱯᱤᱠᱟᱨ ᱠᱟᱱᱟᱭ, ᱩᱱᱤᱭᱟᱜ ᱩᱯᱨᱩᱢ ᱞᱟᱹᱭ ᱞᱟᱹᱜᱤᱫ ᱟᱹᱛ ᱤᱧ ᱧᱟᱢ ᱟᱠᱟᱫ ᱤᱭᱟᱹᱛᱮ᱾ ᱤᱥᱚᱨ ᱵᱟᱵᱟ ᱫᱚ ᱚᱠᱚᱭ ᱛᱮᱦᱮᱧ ᱨᱮᱱ ᱥᱯᱤᱠᱟᱨ ᱠᱟᱱᱟᱭ, ᱱᱩᱭ ᱢᱤᱫᱴᱮᱱ ᱤᱥᱚᱨ ᱵᱤᱱ ᱵᱟᱰᱟᱭ ᱫᱚᱥᱟ ᱠᱷᱚᱱᱮ ᱦᱚᱦᱚ ᱟᱫᱮᱭᱟ᱾ ᱢᱮᱱ ᱞᱮᱠᱷᱟᱱ ᱵᱚᱱ ᱢᱮᱱᱟ ᱵᱚᱸᱜᱟ ᱥᱮᱣᱟ ᱫᱚᱥᱟ ᱠᱷᱚᱱᱮ ᱦᱚᱦᱚ ᱟᱫᱮᱭᱟ ᱟᱭᱟᱜ ᱠᱟᱹᱢᱤ ᱞᱟᱹᱜᱤᱫ᱾ ᱟᱨ ᱚᱠᱟ ᱠᱟᱹᱢᱤ ᱞᱟᱹᱜᱤᱫ ᱮ ᱦᱚᱦᱚ ᱠᱟᱣᱫᱮ, ᱚᱱᱟ ᱠᱟᱹᱢᱤ ᱯᱩᱨᱟᱹᱯᱩᱨᱤ ᱡᱤᱢᱟᱹᱣᱟᱭ ᱞᱟᱦᱟᱨᱮ ᱤᱥᱚᱨ ᱵᱟᱵᱟ ᱫᱚ ᱟᱹᱰᱤ ᱢᱚᱡᱽ ᱛᱮ ᱱᱩᱭᱮ ᱥᱟᱯᱲᱟᱣ ᱠᱮᱫᱮᱭᱟ, ᱴᱨᱮᱱᱤᱝ ᱦᱚᱛᱮ ᱛᱮᱦᱚᱸ ᱟᱨ ᱯᱚᱨᱤᱥᱛᱷᱤᱛᱤ ᱦᱚᱛᱮ ᱛᱮᱦᱚᱸ᱾ ᱤᱥᱚᱨ ᱵᱟᱵᱟ ᱫᱚ ᱱᱩᱭ ᱥᱟᱫᱟᱨᱱ ᱮᱥᱤᱭᱟ ᱵᱟᱭᱵᱮᱞ ᱠᱚᱞᱮᱡᱽ ᱵᱮᱝᱜᱟᱞᱳᱨ, ᱢᱮᱛᱟᱜ ᱢᱮ SABC Bangalore ᱛᱮ ᱪᱟᱞᱟᱜ ᱨᱮᱭᱟᱜ ᱟᱹᱛ ᱮ ᱮᱢᱟᱣᱫᱮᱭᱟ᱾ ᱟᱨ ᱚᱸᱰᱮ ᱠᱷᱚᱱ MSc ᱤᱱ ᱠᱟᱣᱩᱱᱥᱮᱞᱤᱝ ᱟᱨ MD, ᱢᱮᱛᱟᱜ ᱢᱮ ᱢᱟᱥᱴᱟᱨ ᱚᱯᱷ ᱰᱤᱵᱷᱤᱱᱤᱴᱤ ᱮ ᱯᱩᱨᱟᱹᱣ ᱠᱮᱫᱟ ᱟᱨ ᱫᱩᱢᱠᱟᱹ ᱛᱮᱭᱮ ᱨᱩᱣᱟᱹᱲ ᱦᱮᱡ ᱮᱱᱟ᱾ ᱟᱨ ᱱᱤᱛ ᱫᱚ ᱫᱩᱢᱠᱟᱹ ᱨᱮ ᱤᱥᱚᱨᱟᱜ ᱮ ᱠᱟᱹᱢᱤᱭᱮᱫ ᱠᱟᱱᱟ᱾ ᱩᱱᱤ ᱫᱚ ᱮᱥᱮᱢᱵᱞᱤᱡ ᱚᱯᱷ ᱜᱚᱰ ᱪᱟᱨᱪ ᱨᱮᱱ ᱢᱤᱫᱴᱮᱱ ᱠᱨᱮᱰᱮᱱᱥᱤᱭᱟᱞ ᱦᱳᱞᱰᱟᱨ ᱯᱟᱥᱴᱚᱨ ᱠᱟᱱᱟᱭ᱾ ᱟᱨ ᱱᱩᱭ ᱫᱚ ᱟᱨ ᱡᱟᱦᱟᱸᱭ ᱫᱚᱭ ᱵᱟᱝ ᱠᱟᱱᱟ, ᱵᱤᱪᱠᱚᱢ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱠᱩᱠᱢᱩ ᱧᱮᱧᱮᱞᱤᱡ ᱞᱮᱴ ᱨᱮᱵᱷᱟᱨᱮᱱᱰ ᱡᱚᱱ ᱥᱚᱨᱮᱱ ᱨᱮᱱ ᱚᱲᱟᱜ ᱦᱚᱲ ᱠᱟᱱᱟᱭ᱾ ᱧᱩᱛᱩᱢ ᱛᱟᱭ ᱫᱚ ᱯᱟᱥᱴᱚᱨ ᱩᱨᱢᱤᱞᱟ ᱦᱮᱢᱵᱨᱚᱢ᱾ ᱱᱤᱭᱟᱹ ᱠᱚ ᱫᱤᱱ ᱤᱥᱚᱨ ᱵᱟᱵᱟ ᱫᱚ ᱟᱹᱰᱤ ᱢᱚᱡᱽ ᱛᱮ ᱟᱭᱟᱜ ᱠᱟᱹᱢᱤ ᱞᱟᱹᱜᱤᱫ ᱮ ᱞᱟᱲ ᱪᱟᱲᱮ ᱠᱟᱱᱟ᱾ ᱛᱮᱦᱮᱧ ᱫᱚ ᱟᱵᱚ ᱞᱟᱹᱜᱤᱫ ᱢᱤᱫᱴᱮᱱ ᱢᱚᱡᱽ ᱟᱹᱛ ᱠᱟᱱᱟ ᱡᱮ ᱩᱱᱤ ᱴᱷᱮᱱ ᱠᱷᱚᱱ ᱟᱵᱚ ᱫᱚ ᱤᱥᱚᱨᱟᱜ ᱠᱟᱛᱷᱟ ᱵᱚᱱ ᱟᱸᱡᱚᱢ᱾ ᱫᱮᱞᱟ ᱮᱸᱰᱮᱠᱷᱟᱱ ᱛᱮᱦᱮᱧ ᱱᱚᱣᱟ ᱚᱠᱛᱮ ᱨᱮ ᱱᱚᱣᱟ ᱯᱞᱮᱴᱯᱷᱚᱨᱢ ᱨᱮ ᱟᱹᱰᱤ ᱢᱟᱱᱚᱛ ᱥᱟᱞᱟᱜ ᱟᱵᱚ ᱫᱚ ᱩᱱᱤ ᱵᱚᱱ ᱟᱛᱟᱝ ᱮᱢᱟ᱾ ᱯᱟᱥᱴᱚᱨ ᱩᱨᱢᱤᱞᱟ ᱦᱮᱢᱵᱨᱚᱢ, ᱟᱢ ᱛᱮᱦᱮᱧ ᱱᱚᱣᱟ ᱠᱚᱭᱡᱚᱝ ᱢᱤᱴᱤᱝ ᱨᱮ ᱱᱚᱣᱟ ᱯᱞᱮᱴᱯᱷᱚᱨᱢ ᱨᱮ ᱟᱢ ᱞᱮ ᱟᱛᱟᱝ ᱮᱫ ᱢᱮ ᱠᱟᱱᱟ᱾ ᱢᱟ ᱮᱸᱰᱮᱠᱷᱟᱱ ᱥᱟᱨᱮᱡ ᱥᱚᱢᱚᱭ ᱫᱚ ᱟᱢᱟᱜ ᱛᱤᱨᱮᱧ ᱡᱤᱢᱟᱹᱭᱮᱫ᱾ ᱯᱟᱥᱴᱚᱨ ᱩᱨᱢᱤᱞᱟ ᱦᱮᱢᱵᱨᱚᱢ᱾ ᱟᱹᱰᱤ ᱛᱮ ᱟᱹᱰᱤ ᱡᱚᱦᱟᱨ, ᱯᱟᱥᱴᱚᱨ ᱵᱟᱱᱮᱥᱣᱚᱨ, ᱡᱮ ᱟᱹᱰᱤ ᱢᱚᱡᱽ ᱟᱢᱟᱜ ᱤᱱᱴᱨᱳᱰᱟᱠᱥᱚᱱ ᱞᱟᱹᱜᱤᱫ ᱟᱹᱰᱤ ᱥᱟᱨᱦᱟᱣ ᱤᱧ ᱮᱢᱟᱢ ᱠᱟᱱᱟ᱾ ᱟᱨ ᱥᱚᱸᱜᱮ ᱛᱮ ᱡᱚᱛᱚ ᱡᱟᱨᱣᱟ ᱟᱠᱟᱱ ᱟᱯᱮ ᱡᱚᱛᱚ ᱠᱚ, ᱟᱨ ᱱᱚᱣᱟ ᱡᱩᱢ ᱦᱚᱛᱮ ᱛᱮᱵᱚᱱ ᱧᱟᱯᱟᱢᱚᱜ ᱠᱟᱱ ᱢᱤᱢᱤᱫ ᱦᱚᱲ ᱟᱨ ᱦᱳᱯ ᱯᱷᱚᱨ ᱥᱟᱱᱛᱟᱲ ᱨᱮᱱ ᱟᱯᱮ ᱟᱹᱭᱩᱨ ᱠᱚ, ᱟᱹᱰᱤ ᱛᱮ ᱟᱹᱰᱤ ᱟᱭᱢᱟ ᱢᱟᱱᱚᱛ ᱡᱚᱦᱟᱨᱤᱧ ᱮᱢᱟ ᱯᱮ ᱠᱟᱱᱟ᱾ ᱮᱱᱛᱮ ᱱᱚᱣᱟ ᱥᱚᱢᱚᱭ ᱯᱮ ᱮᱢ ᱠᱟᱣᱫᱤᱧᱟ, ᱡᱮᱢᱚᱱ ᱛᱮᱦᱮᱧᱟᱜ ᱫᱤᱱ ᱨᱮ ᱤᱥᱚᱨᱟᱜ ᱱᱚᱣᱟ ᱠᱟᱛᱷᱟ ᱦᱚᱛᱮ ᱛᱮᱵᱚᱱ ᱩᱥᱠᱩᱨᱚᱜ᱾ ᱟᱫᱚ ᱢᱟᱲᱟᱝ ᱨᱮ ᱡᱚᱛᱚ ᱟᱸᱡᱚᱢ ᱠᱚ, ᱟᱯᱮ ᱡᱚᱛᱚ ᱠᱚ ᱢᱟᱹᱥᱤ ᱡᱤᱥᱩ ᱧᱩᱛᱩᱢ ᱛᱮ ᱡᱚᱦᱟᱨ᱾ ᱤᱥᱚᱨᱮ ᱥᱟᱨᱦᱟᱜ ᱢᱟ ᱛᱮᱦᱮᱧᱟᱜ ᱫᱤᱱ ᱨᱮ᱾ ᱥᱟᱹᱨᱤᱜᱮ ᱱᱚᱣᱟ ᱫᱤᱱ ᱠᱚᱭᱚᱜ ᱦᱚᱨ ᱨᱮ ᱡᱟᱣᱜᱮ ᱢᱟᱹᱦᱱᱟᱹ ᱨᱮᱵᱚᱱ ᱛᱟᱦᱮᱱ ᱠᱟᱱᱟ, ᱡᱮᱢᱚᱱ ᱱᱚᱣᱟ ᱡᱩᱢ ᱦᱚᱛᱮ ᱛᱮᱵᱚᱱ ᱧᱟᱯᱟᱢᱚᱜ ᱟᱨ ᱵᱚᱱ ᱠᱚᱭ ᱡᱚᱝ᱾ ᱟᱨ ᱤᱧ ᱦᱩᱫᱤᱥᱮᱫ ᱛᱟᱦᱮᱱᱟ, ᱠᱚᱭ ᱡᱚᱝ ᱵᱟᱵᱚᱫ ᱛᱮ ᱩᱱᱟᱹᱜ ᱫᱤᱱ ᱠᱷᱚᱡ ᱵᱚᱱ ᱮᱦᱚᱵ ᱠᱟᱫᱟ, ᱠᱚᱭ ᱡᱚᱝ, ᱠᱚᱭ ᱡᱚᱝ ᱠᱟᱱᱟ ᱵᱚᱱ, ᱠᱚᱭ ᱡᱚᱝ ᱠᱟᱱᱟ ᱵᱚᱱ᱾ ᱪᱮᱫ ᱨᱚᱲ ᱦᱩᱭᱩᱜᱼᱟ ᱱᱚᱣᱟ ᱠᱚᱭ ᱡᱚᱝ ᱨᱮ, ᱤᱧ ᱦᱩᱫᱤᱥᱮᱫ ᱠᱟᱱ ᱛᱟᱦᱮᱱᱟ᱾ ᱟᱫᱚ ᱟᱨ ᱱᱩᱭ ᱵᱚᱭᱦᱟ ᱥᱩᱥᱤᱞ ᱢᱤᱫ ᱫᱚᱢ ᱢᱮᱥᱮᱡᱽ ᱮ ᱮᱢᱟᱫᱤᱧᱟ, ᱦᱩᱭ ᱫᱟᱲᱮᱭᱟᱜ ᱠᱷᱟᱱ ᱟᱢ ᱢᱮᱥᱮᱡᱽ ᱮᱢ ᱮᱢ ᱛᱟᱵᱚᱱᱟ᱾ ᱤᱧ ᱦᱩᱫᱤᱥᱮᱫ ᱠᱟᱱ ᱛᱟᱦᱮᱱᱟ ᱪᱮᱫ ᱤᱧ ᱢᱮᱱᱟ᱾ ᱠᱷᱮᱨ, ᱱᱚᱣᱟ ᱠᱚ ᱫᱤᱱ ᱨᱮ ᱟᱯᱚᱥᱛᱩᱞ ᱠᱟᱹᱢᱤ ᱯᱩᱛᱷᱤ ᱨᱮᱧ ᱯᱟᱲᱦᱟᱜ ᱠᱟᱱ ᱛᱟᱦᱮᱱᱟ, ᱟᱨ ᱚᱱᱟᱛᱮᱧ ᱦᱩᱫᱤᱥ ᱠᱮᱫᱟ, ᱟᱪᱪᱷᱟ, ᱚᱸᱰᱮ ᱠᱷᱚᱱ ᱜᱮ ᱡᱟᱦᱟᱱᱟᱜ ᱤᱥᱚᱨ ᱵᱟᱵᱟ ᱤᱧ ᱥᱟᱶ ᱮ ᱜᱟᱞᱢᱟᱨᱟᱣ, ᱚᱱᱟᱜᱤᱧ ᱞᱟᱹᱭ ᱟᱵᱚᱱᱟ᱾ ᱟᱫᱚ ᱛᱤᱦᱤᱧ ᱚᱠᱟᱴᱟᱜ ᱤᱥᱚᱨ ᱵᱟᱵᱟ ᱤᱧ ᱛᱩᱞᱩᱡ ᱮ ᱜᱟᱞᱢᱟᱨᱟᱣ ᱟᱠᱟᱫ, ᱚᱱᱟ ᱥᱟᱱᱟᱭᱮᱫᱤᱧ ᱠᱟᱱᱟ ᱡᱮᱢᱚᱱ ᱟᱵᱚ ᱥᱟᱱᱟᱢ ᱠᱚ ᱛᱩᱞᱩᱡ ᱤᱧ ᱜᱟᱞᱢᱟᱨᱟᱣ᱾ ᱟᱫᱚ ᱱᱚᱝᱠᱟᱧ ᱢᱮᱱ ᱠᱮᱭᱟ, ᱡᱮᱥᱮ ᱠᱚᱭ ᱡᱚᱝ ᱵᱟᱵᱚᱫ ᱛᱮ ᱡᱚᱛᱚ ᱦᱚᱲ ᱵᱚᱱ ᱵᱟᱰᱟᱭᱟ, ᱟᱨ ᱠᱚᱭ ᱡᱚᱝ ᱨᱮᱱᱟᱜ ᱢᱚᱛᱞᱚᱵ ᱫᱚ ᱱᱚᱣᱟ ᱫᱚ ᱵᱟᱝ ᱠᱟᱱᱟ ᱡᱮ ᱟᱢᱟᱜ ᱡᱟᱹᱨᱩᱲᱟᱜ ᱞᱟᱹᱜᱤᱫ ᱮᱢ ᱠᱚᱭ ᱠᱮᱫᱟ ᱟᱨ ᱚᱱᱟ ᱫᱚ ᱪᱟᱵᱟᱭᱮᱱᱟ᱾ ᱡᱟᱣ ᱜᱮᱵᱚᱱ ᱠᱚᱭᱟ ᱪᱮᱫ ᱞᱟᱹᱜᱤᱫ? ᱟᱵᱚᱣᱟᱜ ᱡᱟᱹᱨᱩᱲᱟᱜ ᱯᱩᱨᱟᱹᱣ ᱞᱟᱹᱜᱤᱫ, ᱥᱮ ᱵᱟᱝ? ᱟᱫᱚ ᱡᱟᱣᱜᱮ ᱟᱵᱚ ᱫᱚ ᱟᱵᱚᱣᱟᱜ ᱡᱟᱹᱨᱩᱲᱟᱜ ᱯᱩᱨᱟᱹᱣ ᱞᱟᱹᱜᱤᱫ ᱵᱚᱱ ᱠᱚᱭᱟ ᱟᱨ ᱵᱚᱱ ᱦᱩᱫᱤᱥᱟ ᱯᱟᱥᱮᱡ ᱱᱚᱣᱟ ᱠᱟᱱ ᱜᱮᱭᱟ ᱠᱚᱭ ᱡᱚᱝ ᱫᱚ᱾ ᱢᱮᱱᱠᱷᱟᱱ ᱛᱮᱦᱮᱧ ᱫᱚ ᱱᱚᱣᱟ ᱞᱟᱹᱭ ᱥᱟᱱᱟᱭᱮᱫᱤᱧ ᱠᱟᱱᱟ, ᱠᱚᱭ ᱡᱚᱝ ᱫᱚ ᱚᱱᱟ ᱠᱷᱚᱱ ᱵᱟᱹᱲᱛᱤ ᱠᱟᱱᱟ᱾ ᱡᱮᱢᱚᱱ ᱮᱠᱮᱱ ᱟᱵᱚᱣᱟᱜ ᱡᱟᱹᱨᱩᱲᱟᱜ ᱢᱚᱛᱚ ᱞᱟᱹᱜᱤᱫ ᱫᱚ ᱟᱞᱚᱵᱚᱱ ᱠᱚᱭ, ᱵᱤᱪᱠᱚᱢ ᱤᱥᱚᱨ ᱵᱟᱵᱟ ᱫᱚ ᱚᱱᱟ ᱠᱷᱚᱱ ᱵᱟᱹᱲᱛᱤ ᱟᱵᱚ ᱡᱚᱛᱚ ᱠᱚ ᱥᱚᱸᱜᱮ ᱢᱤᱫᱴᱮᱱ ᱥᱟᱱᱟ ᱡᱚᱝ ᱢᱮᱱᱟᱜ ᱛᱟᱭᱟ, ᱡᱮᱢᱚᱱ ᱚᱱᱟ ᱵᱚᱱ ᱪᱤᱠᱟ ᱫᱟᱲᱮᱭᱟᱜ᱾ ᱟᱫᱚ ᱚᱱᱟ ᱫᱚ ᱪᱮᱫ ᱠᱟᱱᱟ? ᱤᱥᱚᱨ ᱵᱟᱵᱟ ᱫᱚ ᱱᱚᱣᱟ ᱥᱟᱱᱟᱭᱮᱭᱟ, ᱡᱮᱢᱚᱱ ᱛᱤᱨᱮᱵᱚᱱ ᱠᱚᱭᱮᱫᱟ, ᱛᱚᱵᱮ ᱠᱚᱭ ᱡᱚᱠᱷᱮᱱ ᱫᱚ ᱪᱮᱫ ᱦᱩᱭᱩᱜ ᱠᱟᱱᱟ? ᱟᱵᱚ ᱟᱨ ᱤᱥᱚᱨ ᱛᱟᱞᱟᱨᱮ ᱜᱟᱯᱟᱞ ᱢᱟᱨᱟᱣ ᱦᱩᱭᱩᱜ ᱠᱟᱱᱟ᱾ ᱟᱨ ᱛᱤᱨᱮᱵᱚᱱ ᱜᱟᱞᱢᱟᱨᱟᱣ ᱠᱟᱱᱟ, ᱛᱚᱵᱮ ᱟᱵᱚᱣᱟᱜ ᱥᱚᱢᱵᱚᱱᱫᱷᱚ ᱟᱹᱰᱤ ᱛᱮᱫ ᱥᱩᱨᱩᱜ ᱠᱟᱱᱟ᱾ ᱡᱟᱦᱟᱸᱭ ᱦᱚᱲ ᱥᱚᱸᱜᱮ, ᱟᱢᱨᱮᱱ ᱜᱟᱛᱮ ᱥᱚᱸᱜᱮ ᱛᱤᱨᱮᱢ ᱜᱟᱞᱢᱟᱨᱟᱜᱼᱟ, ᱛᱚᱵᱮ ᱪᱮᱫ ᱪᱤᱠᱟᱹᱜᱼᱟ? ᱟᱹᱰᱤ ᱠᱟᱡᱟᱠᱮᱢ ᱥᱩᱨᱩᱜᱼᱟ, ᱩᱱᱤ ᱵᱟᱵᱚᱫ ᱛᱮ ᱡᱟᱹᱥᱛᱤᱢ ᱵᱟᱰᱟᱭᱟ᱾ ᱟᱫᱚ ᱛᱤᱨᱮᱵᱚᱱ ᱠᱚᱭᱟ, ᱤᱥᱚᱨ ᱵᱟᱵᱟ ᱥᱚᱸᱜᱮ ᱦᱚᱸ ᱚᱱᱠᱟ ᱜᱮ ᱡᱟᱹᱥᱛᱤ ᱵᱚᱱ ᱵᱟᱰᱟᱭᱮᱭᱟ ᱟᱨ ᱵᱚᱱ ᱜᱟᱯᱟᱞ ᱢᱟᱨᱟᱣ ᱫᱟᱲᱮᱭᱟᱜᱼᱟ᱾ ᱱᱚᱝᱠᱟ ᱞᱮᱠᱟᱛᱮ ᱚᱱᱟ ᱠᱚᱭ ᱡᱚᱝ ᱫᱚ ᱪᱮᱫ ᱵᱚᱱ ᱢᱮᱱ ᱠᱮᱭᱟ? ᱢᱤᱫ ᱞᱮᱠᱟᱛᱮ ᱢᱟᱱᱣᱟ ᱡᱤᱣᱤ ᱫᱚ ᱤᱥᱚᱨᱟᱜ ᱡᱤᱣᱤ ᱛᱩᱞᱩᱡ ᱧᱟᱯᱟᱢᱚᱜ ᱠᱟᱱᱟ᱾ ᱟᱨ ᱚᱸᱰᱮ ᱫᱚ ᱪᱮᱫ ᱵᱚᱱ ᱧᱟᱢ ᱮᱫᱟ? ᱚᱸᱰᱮ ᱫᱚᱵᱚᱱ ᱠᱮᱴᱮᱡ ᱦᱚᱪᱚᱜ ᱠᱟᱱᱟ, ᱫᱟᱲᱮ ᱦᱚᱪᱚᱜ ᱠᱟᱱᱟ ᱵᱚᱱ᱾ ᱮᱱᱛᱮ ᱟᱵᱚ ᱛᱮᱫ ᱨᱮᱵᱚᱱ ᱧᱮᱞ ᱞᱮᱠᱷᱟᱱ ᱢᱟᱱᱣᱟ ᱫᱚᱵᱚᱱ ᱪᱮᱫ ᱞᱮᱠᱟᱱ ᱜᱮᱭᱟ? ᱱᱤᱡᱚᱨ ᱜᱮᱭᱟᱵᱚᱱ᱾ ᱟᱨ ᱛᱤᱱ ᱨᱮᱵᱚᱱ ᱧᱩᱨᱦᱟᱹ ᱫᱟᱲᱮᱭᱟᱜᱼᱟ, ᱛᱤᱱ ᱨᱮᱵᱚᱱ ᱦᱟᱱᱛᱮ ᱱᱟᱛᱮ ᱫᱟᱲᱮᱭᱟᱜᱼᱟ, ᱵᱟᱵᱚᱱ ᱵᱟᱰᱟᱭᱟ᱾ ᱟᱵᱚ ᱛᱮᱫ ᱨᱮ ᱢᱟᱱᱣᱟ ᱨᱮ ᱚᱱᱟ ᱫᱟᱲᱮ ᱫᱚ ᱵᱟᱹᱱᱩᱜ ᱛᱟᱵᱚᱱᱟ᱾ ᱟᱨ ᱚᱱᱟᱛᱮ ᱟᱵᱚ ᱫᱚ ᱠᱚᱭ ᱡᱚᱝ ᱡᱟᱹᱨᱩᱲ ᱢᱮᱱᱟᱜ ᱛᱟᱵᱚᱱᱟ, ᱡᱮᱢᱚᱱ ᱤᱥᱚᱨ ᱵᱟᱵᱟ ᱫᱚ ᱟᱵᱚᱭ ᱫᱟᱲᱮ ᱦᱚᱪᱚ ᱵᱚᱱ᱾ ᱟᱵᱚ ᱵᱚᱱ ᱵᱟᱰᱟᱭᱟ ᱦᱚᱲᱢᱚ ᱨᱮ ᱡᱤᱞ ᱨᱮᱱᱟᱜ ᱥᱟᱱᱟ ᱢᱮᱱᱟᱜ ᱛᱟᱵᱚᱱᱟ, ᱡᱤᱣᱤ ᱛᱮᱭᱟᱜ ᱥᱟᱱᱟ ᱢᱮᱱᱟᱜ ᱛᱟᱵᱚᱱᱟ᱾ ᱟᱫᱚ ᱡᱤᱣᱤ ᱨᱮᱱᱟᱜ ᱚᱠᱟᱴᱟᱜ ᱡᱤᱞ ᱨᱮᱱᱟᱜ ᱥᱟᱱᱟ ᱢᱮᱱᱟᱜ, ᱚᱱᱟ ᱫᱚ ᱩᱱᱟᱹᱜ ᱜᱮ ᱫᱟᱲᱮᱭᱟ ᱡᱮ ᱵᱤᱱᱟᱹ ᱤᱥᱚᱨ ᱵᱟᱵᱟ ᱦᱚᱛᱮᱛᱮ ᱫᱚ, ᱢᱚᱛᱞᱚᱵ ᱚᱱᱟ ᱡᱤᱞ ᱨᱮ ᱫᱟᱲᱮ ᱫᱚ ᱢᱩᱥᱠᱤᱞ ᱜᱮᱭᱟ᱾ ᱡᱟᱣᱜᱮ ᱡᱮᱥᱮ ᱯᱟᱥᱮᱡ ᱵᱚᱱ ᱠᱚᱭᱟ, 7 ᱵᱟᱡᱮ ᱥᱮᱛᱟᱜ ᱵᱚᱱ ᱠᱚᱭᱮᱫᱟ, ᱥᱮ ᱮᱴᱟᱜ ᱫᱤᱥᱚᱢ ᱵᱟᱝᱞᱟᱫᱮᱥ ᱨᱮ 7, 7:30 ᱨᱮ, ᱟᱨ ᱱᱮᱯᱟᱞ ᱨᱮ 7:15 ᱨᱮ ᱵᱚᱱ ᱠᱚᱭᱮᱫᱟ᱾ ᱛᱚᱵᱮ ᱚᱱᱟ ᱪᱮᱫ ᱵᱚᱱ ᱢᱮᱱ ᱠᱮᱭᱟ? ᱛᱤᱨᱮ ᱚᱱᱟ ᱵᱚᱱ ᱠᱚᱭᱮᱫᱟ, ᱛᱚᱵᱮ ᱟᱫᱚᱢ ᱡᱚᱠᱷᱮᱡ ᱫᱚ ᱥᱟᱱᱟ ᱵᱚᱱᱟ, ᱚᱠᱟ ᱡᱚᱠᱷᱮᱡ ᱫᱚ ᱵᱟᱝ ᱥᱟᱱᱟ ᱵᱚᱱᱟ᱾ ᱪᱮᱫᱟᱜ ᱚᱱᱠᱟ ᱫᱚ ᱦᱩᱭᱩᱜᱼᱟ? ᱚᱱᱟ ᱤᱭᱟᱹ ᱛᱮᱜᱮ ᱮᱱᱛᱮ ᱡᱤᱞ ᱨᱮᱱᱟᱜ ᱥᱟᱱᱟ ᱫᱚ ᱵᱟᱝ ᱥᱟᱱᱟᱣᱟ᱾ ᱵᱷᱤᱛᱨᱤ ᱛᱚᱡ ᱢᱟ ᱥᱟᱱᱟ ᱢᱮ, ᱢᱮᱱᱠᱷᱟᱱ ᱡᱤᱞ ᱨᱮᱱᱟᱜ ᱥᱟᱱᱟ ᱫᱚ ᱪᱮᱫ ᱠᱟᱱᱟ? ᱦᱳᱭ, ᱛᱷᱚᱲᱟ ᱞᱟᱸᱜᱟ ᱧᱚᱜ ᱤᱧ ᱟᱹᱭᱠᱟᱹᱣ ᱮᱫᱟ, ᱦᱳᱭ, ᱛᱷᱚᱲᱟ ᱮᱠᱫᱚᱢ ᱵᱟᱝ ᱵᱮᱨᱮᱫᱚᱜ ᱥᱟᱱᱟᱭᱮᱫᱤᱧᱟ, ᱥᱮ ᱵᱟᱝ? ᱚᱱᱠᱟᱱᱟᱜ ᱢᱚᱱᱮ ᱫᱚ ᱛᱟᱦᱮᱱ ᱜᱮᱭᱟ᱾ ᱡᱟᱦᱟᱸ ᱛᱤᱱᱟᱹᱜ ᱤᱥᱚᱨ ᱨᱮ ᱢᱮᱱᱟᱜ ᱵᱚᱱ, ᱮᱱᱦᱚᱸ ᱢᱤᱫᱴᱮᱱ ᱚᱱᱠᱟᱱᱟᱜ ᱡᱤᱱᱤᱥ ᱛᱟᱦᱮᱱᱟ᱾ ᱟᱫᱚ ᱱᱚᱣᱟ ᱫᱚ ᱡᱤᱞ ᱨᱮᱱᱟᱜ ᱥᱟᱱᱟ ᱢᱚᱛᱞᱚᱵ ᱡᱤᱞ ᱨᱮᱱᱟᱜ ᱩᱱᱟᱹᱜ ᱜᱮ ᱫᱟᱲᱮ ᱢᱮᱱᱟᱜᱼᱟ ᱟᱵᱚᱨᱮ, ᱡᱮ ᱟᱵᱚ ᱛᱮᱫ ᱨᱮ ᱚᱱᱟ ᱡᱤᱣ ᱨᱮᱱᱟᱜ ᱛᱮ ᱠᱚᱭ ᱡᱚᱝ ᱞᱟᱹᱜᱤᱫ ᱫᱚ ᱵᱟᱵᱚᱱ ᱫᱟᱲᱮᱭᱟᱜᱼᱟ᱾ ᱚᱱᱟᱛᱮ ᱤᱥᱚᱨ ᱵᱟᱵᱟ ᱫᱚ ᱡᱟᱣᱜᱮ ᱥᱟᱱᱟᱭᱮᱭᱟ ᱡᱮᱢᱚᱱ ᱩᱱᱤ ᱥᱩᱨ ᱨᱮᱵᱚᱱ ᱪᱟᱞᱟᱜ ᱟᱨ ᱵᱚᱱ ᱫᱟᱲᱮ ᱦᱚᱪᱚ, ᱡᱤᱣ ᱨᱮ ᱡᱮᱢᱚᱱᱮ ᱜᱟᱨᱢᱟᱣ ᱵᱚᱱ, ᱡᱤᱣ ᱨᱮ ᱡᱮᱢᱚᱱᱮ ᱫᱟᱲᱮ ᱦᱚᱪᱚ ᱵᱚᱱ᱾ ᱟᱨ ᱪᱮᱫᱟᱜ ᱮᱠᱮᱱ ᱟᱵᱚᱨᱟᱜ ᱡᱟᱹᱨᱩᱲᱟᱜ ᱠᱚᱭ ᱡᱚᱝ ᱞᱟᱹᱜᱤᱫ ᱫᱚ ᱵᱟᱝ, ᱵᱤᱪᱠᱚᱢ ᱚᱱᱟ ᱠᱷᱚᱱ ᱡᱟᱹᱥᱛᱤ ᱤᱥᱚᱨ ᱫᱚ ᱟᱵᱚ ᱢᱤᱢᱤᱫ ᱠᱚ ᱞᱟᱹᱜᱤᱫ ᱯᱚᱱᱛᱷᱟ ᱡᱚᱝ ᱢᱮᱱᱟᱜ ᱛᱟᱭᱟ᱾ ᱟᱫᱚ ᱚᱱᱟ ᱯᱚᱱᱛᱷᱟ ᱡᱚᱝ ᱜᱮ ᱛᱮᱦᱮᱧ ᱫᱚ ᱤᱧ ᱛᱷᱚᱲᱟ ᱜᱟᱱ ᱞᱟᱹᱭ ᱵᱚᱱ ᱥᱟᱱᱟᱭᱮᱫᱤᱧ ᱠᱟᱱᱟ᱾ ᱢᱤᱫᱴᱮᱱ ᱯᱚᱱᱛᱷᱟ ᱡᱚᱝ ᱢᱮᱱᱟᱜ ᱛᱟᱭᱟ, ᱩᱱᱤ ᱫᱚ ᱱᱚᱣᱟ ᱯᱚᱱᱛᱷᱟ ᱡᱚᱝ ᱪᱮᱫ ᱞᱮᱠᱟ ᱵᱚᱱ ᱧᱮᱞ ᱮᱫᱟ, ᱚᱱᱟ ᱢᱟᱛᱷᱟᱭ ᱚᱱᱟ 28 ᱦᱟᱹᱴᱤᱧ ᱨᱮ ᱪᱮᱫ ᱮ ᱢᱮᱱᱫᱟ? ᱪᱟᱞᱟᱜ ᱯᱮ ᱟᱨ ᱜᱚᱴᱟ ᱫᱷᱟᱹᱨᱛᱤ ᱨᱮᱱ ᱠᱚ ᱪᱤᱠᱟ ᱠᱚᱯᱮ, ᱪᱮᱞᱟ ᱠᱚᱯᱮ ᱟᱨ ᱠᱟᱛᱷᱟ ᱠᱚ ᱞᱟᱹᱭ ᱟᱠᱚ ᱯᱮ, ᱟᱨ ᱩᱱᱠᱩ ᱫᱚ ᱵᱟᱵᱟ, ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱵᱟᱯᱛᱤᱥ ᱠᱚᱯᱮ᱾ ᱛᱚᱵᱮ ᱚᱱᱟ ᱫᱚ ᱤᱥᱚᱨᱟᱜ ᱥᱟᱱᱟ ᱡᱚᱝ ᱫᱚ ᱪᱮᱫ ᱞᱮᱠᱟ ᱠᱟᱱᱟ? ᱡᱮᱢᱚᱱ ᱟᱭᱟᱜ ᱨᱟᱡᱽ ᱱᱚᱣᱟ ᱫᱷᱟᱹᱨᱛᱤ ᱨᱮ ᱦᱩᱭᱩᱜ, ᱟᱭᱟᱜ ᱚᱱᱟ ᱠᱤᱝᱰᱚᱢ ᱡᱮᱢᱚᱱ ᱮᱥᱴᱟᱵᱞᱤᱥᱚᱜ ᱱᱚᱣᱟ ᱟᱵᱚᱣᱟᱜ ᱱᱚᱣᱟ ᱫᱷᱟᱹᱨᱛᱤ ᱨᱮ᱾ ᱟᱨ ᱚᱱᱟ ᱠᱤᱝᱰᱚᱢ ᱮᱥᱴᱟᱵᱞᱤᱥ ᱞᱟᱹᱜᱤᱫ ᱥᱮ ᱩᱱᱤᱭᱟᱜ ᱨᱟᱡᱚᱥᱴᱤ ᱱᱚᱣᱟ ᱫᱷᱟᱹᱨᱛᱤ ᱨᱮ ᱦᱩᱭᱩᱜ ᱞᱟᱹᱜᱤᱫ ᱫᱚ ᱤᱥᱚᱨ ᱵᱟᱵᱟᱣᱟᱜ ᱫᱚ ᱯᱚᱱᱛᱷᱟ ᱡᱚᱝ ᱫᱚ ᱪᱮᱫ ᱞᱮᱠᱟ ᱢᱮᱱᱟᱜᱼᱟ? ᱡᱮᱢᱚᱱ ᱟᱵᱚ ᱢᱟᱱᱣᱟ ᱦᱚᱛᱮ ᱛᱮ ᱚᱱᱟ ᱫᱚᱭ ᱯᱩᱨᱟᱹᱣ᱾ ᱤᱥᱚᱨ ᱵᱟᱵᱟ ᱟᱡ ᱛᱮᱫ ᱫᱚ ᱵᱟᱭ ᱪᱤᱠᱟ ᱫᱟᱲᱮᱭᱟᱜᱼᱟ ᱚᱱᱟ ᱫᱚ᱾ ᱚᱱᱟ ᱞᱟᱹᱜᱤᱫ ᱫᱚ ᱢᱟᱱᱣᱟ ᱡᱟᱹᱨᱩᱲᱟᱭᱟ᱾ ᱪᱮᱫᱟᱜ? ᱚᱱᱟ ᱵᱚᱱ ᱢᱮᱱ ᱠᱮᱭᱟ, ᱟᱨᱮ, ᱥᱟᱱᱟᱢ ᱫᱟᱲᱮ ᱤᱥᱚᱨ ᱵᱟᱵᱟ ᱠᱟᱱᱟᱭ, ᱪᱮᱫᱟᱜ ᱚᱱᱠᱟ ᱫᱚ? ᱢᱟᱱᱣᱟ ᱨᱮᱱᱟᱜ ᱡᱟᱹᱨᱩᱲ ᱪᱮᱫ ᱡᱟᱹᱨᱩᱲ ᱢᱮᱱᱟᱜ ᱛᱟᱭᱟ? ᱢᱮᱱᱠᱷᱟᱱ ᱡᱩᱫᱤ ᱡᱮᱱᱮᱥᱤᱥ ᱯᱩᱛᱷᱤ ᱚᱱᱟ ᱯᱟᱹᱦᱤᱞ ᱨᱮᱱᱟᱜ 28 ᱠᱟᱹᱞᱤ ᱨᱮᱵᱚᱱ ᱧᱮᱞ ᱞᱮᱠᱷᱟᱱ ᱪᱮᱫ ᱚᱞ ᱠᱟᱱᱟ? ᱛᱤᱱᱨᱮ ᱤᱥᱚᱨ ᱵᱟᱵᱟ ᱫᱚ ᱢᱟᱱᱣᱟᱭ ᱥᱤᱨᱡᱟᱹᱣ ᱠᱮᱫ ᱠᱤᱱᱟᱹ, ᱛᱚᱵᱮ ᱩᱱᱤ ᱫᱚ ᱪᱮᱫ ᱮ ᱢᱮᱛᱟ ᱫᱮᱭᱟ? ᱯᱩᱨᱟᱹ ᱟᱢ ᱫᱚ ᱚᱱᱟ ᱪᱮᱛᱟᱱ ᱨᱮᱱ, ᱞᱟᱛᱟᱨ ᱨᱮᱱ ᱡᱤᱣ ᱠᱚ ᱛᱤᱱᱟᱹᱜ ᱢᱮᱱᱟᱜ ᱠᱚ, ᱡᱚᱛᱚᱣᱟᱜ ᱪᱮᱛᱟᱱ ᱨᱮ ᱮᱠᱛᱤᱭᱟᱹᱨᱤ ᱮᱢᱟ ᱫᱮᱭᱟ᱾ ᱡᱚᱛᱚᱣᱟᱜ ᱪᱮᱛᱟᱱ ᱨᱮ᱾ ᱚᱱᱟ ᱢᱚᱛᱞᱚᱵ ᱫᱚ ᱱᱚᱣᱟ ᱜᱮ, ᱫᱷᱟᱹᱨᱛᱤ ᱨᱮᱱᱟᱜ ᱡᱚᱛᱚ ᱡᱤᱱᱤᱥ ᱨᱮ ᱮᱠᱛᱤᱭᱟᱹᱨᱤ ᱫᱚ ᱚᱠᱚᱭᱮ ᱧᱟᱢ ᱠᱮᱫᱟ? ᱢᱟᱱᱣᱟ᱾ ᱟᱨ ᱤᱥᱚᱨ ᱵᱟᱵᱟ ᱫᱚ ᱢᱤᱫ ᱫᱚᱢᱮ ᱨᱚᱲ ᱠᱮᱫ, ᱚᱱᱟ ᱫᱚ ᱚᱱᱠᱟ ᱜᱮ ᱯᱩᱨᱟᱹᱣᱟ᱾ ᱟᱨ ᱱᱚᱝᱠᱟ ᱫᱚ ᱱᱚᱝᱠᱟ ᱦᱩᱭᱱᱟ, ᱛᱤᱱᱨᱮ ᱤᱥᱚᱨ ᱵᱟᱵᱟ ᱫᱚ ᱟᱫᱚ ᱱᱚᱣᱟ ᱫᱷᱟᱹᱨᱛᱤ ᱨᱮ ᱡᱟᱦᱟᱱᱟᱜ ᱜᱮ ᱠᱟᱹᱢᱤᱭ ᱢᱮᱱᱟ, ᱚᱠᱚᱭ ᱦᱚᱛᱮ ᱛᱮ ᱪᱤᱠᱟᱭᱟ? ᱟᱵᱚ ᱢᱟᱱᱣᱟ ᱦᱚᱛᱮ ᱛᱮ᱾ ᱮᱠᱛᱤᱭᱟᱹᱨᱤ ᱫᱚ ᱟᱵᱚᱭ ᱮᱢ ᱟᱠᱟᱣᱟᱫ ᱵᱚᱱᱟ, ᱟᱵᱚ ᱚᱫᱷᱤᱠᱟᱨᱮ ᱮᱢ ᱟᱠᱟᱣᱟᱫ ᱵᱚᱱᱟ ᱡᱮ ᱱᱚᱣᱟ ᱫᱷᱟᱹᱨᱛᱤ ᱨᱮ ᱡᱟᱦᱟᱱᱟᱜ ᱜᱤᱧ ᱪᱤᱠᱟᱭ, ᱚᱱᱟ ᱫᱚ ᱢᱟᱱᱣᱟ ᱦᱚᱛᱮ ᱛᱮᱜᱤᱧ ᱪᱤᱠᱟᱭᱟ᱾ ᱟᱨ ᱡᱩᱫᱤ ᱱᱚᱣᱟ ᱨᱮᱱᱟᱜ ᱨᱩᱯ ᱵᱚᱱ ᱧᱮᱞ ᱞᱮᱠᱷᱟᱡ ᱫᱚ ᱪᱮᱫ ᱞᱮᱠᱟ ᱵᱚᱱ ᱧᱮᱞ ᱫᱟᱲᱮᱭᱟᱜᱼᱟ? ᱚᱱᱟ ᱛᱮᱜᱮ ᱤᱥᱚᱨ ᱵᱟᱵᱟ ᱫᱚ ᱛᱤᱱᱨᱮ ᱠᱟᱹᱭ ᱤᱭᱟᱹᱛᱮ ᱟᱵᱚ ᱫᱚ ᱤᱥᱚᱨ ᱠᱷᱚᱱ ᱵᱚᱱ ᱵᱷᱮᱜᱟᱨ ᱮᱱᱟ, ᱟᱨ ᱟᱵᱚ ᱵᱟᱧᱪᱟᱣ ᱵᱚᱱ ᱥᱮ ᱟᱡ ᱥᱩᱨ ᱨᱮ ᱟᱵᱚ ᱟᱹᱜᱩ ᱵᱚᱱᱮ ᱢᱮᱱ ᱞᱮᱫᱟ, ᱩᱱᱨᱮ ᱩᱱᱤ ᱫᱚᱭ ᱧᱮᱞ ᱠᱮᱫᱟ ᱢᱟᱱᱣᱟ ᱦᱚᱛᱮ ᱛᱮᱜᱮ ᱱᱚᱣᱟ ᱢᱟ ᱦᱩᱭᱩᱜ, ᱮᱱᱛᱮ ᱫᱷᱟᱹᱨᱛᱤ ᱨᱮᱢᱟ ᱢᱟᱱᱣᱟ ᱜᱮ ᱚᱫᱷᱤᱠᱟᱨ ᱢᱟᱧ ᱮᱢ ᱟᱠᱟᱣᱟᱫ ᱠᱚ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚ ᱢᱟᱱᱣᱟ ᱨᱩᱯ ᱨᱮ ᱩᱱᱤ ᱫᱚ ᱠᱩᱞ ᱦᱩᱭᱮᱱ ᱛᱟᱭᱟ᱾ ᱡᱮᱢᱚᱱ ᱢᱟᱱᱣᱟ ᱚᱠᱟᱴᱟᱜ ᱚᱫᱷᱤᱠᱟᱨᱮ ᱧᱟᱢ ᱟᱠᱟᱫ, ᱵᱚᱞᱮ ᱢᱟᱱᱣᱟ, ᱱᱚᱣᱟ ᱫᱷᱟᱹᱨᱛᱤ ᱨᱮᱱᱟᱜ ᱫᱚ ᱡᱟᱦᱟᱱᱟᱜ ᱜᱮ ᱮᱠᱮᱱ ᱢᱟᱱᱣᱟ ᱦᱚᱛᱮ ᱛᱮᱜᱮ ᱦᱩᱭᱩᱜᱼᱟ᱾ ᱤᱥᱚᱨ ᱫᱚ ᱚᱱᱠᱟ ᱜᱮ ᱥᱤᱨᱡᱟᱹᱣ ᱟᱠᱟᱫᱟ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚ ᱢᱟᱱᱣᱟ ᱨᱩᱯ ᱨᱮ ᱦᱤᱡᱩᱜ ᱦᱩᱭᱮᱱ ᱛᱟᱭᱟ, ᱡᱮᱢᱚᱱ ᱯᱩᱨᱤ ᱯᱷᱩᱞᱤ ᱢᱮᱱ ᱯᱷᱩᱞᱤ ᱤᱥᱚᱨ, ᱡᱮᱢᱚᱱ ᱩᱱᱤ ᱨᱮ ᱢᱟᱱᱣᱟ ᱨᱩᱯ ᱦᱚᱸ ᱡᱮᱢᱚᱱ ᱛᱟᱦᱮᱱ᱾ ᱮᱱᱛᱮ ᱢᱟᱱᱣᱟ ᱨᱩᱯ ᱦᱟᱛᱟᱣ ᱠᱟᱛᱮ ᱩᱱᱤ ᱫᱚ ᱟᱵᱚ ᱞᱟᱹᱜᱤᱫ ᱮ ᱜᱚᱡ ᱮᱱᱟ ᱟᱨᱮ ᱚᱱᱠᱟᱱᱟᱜ ᱮ ᱠᱟᱹᱢᱤ ᱯᱩᱨᱟᱹᱣ ᱠᱮᱫᱟ᱾ ᱟᱫᱚ ᱱᱚᱰᱮ ᱵᱚᱱ ᱯᱩᱨᱟᱹ ᱵᱚᱱ ᱧᱮᱞ ᱫᱟᱲᱮᱭᱟᱜ ᱠᱟᱱᱟ, ᱱᱚᱣᱟ ᱫᱷᱟᱹᱨᱛᱤ ᱨᱮ ᱤᱥᱚᱨ ᱵᱟᱵᱟ ᱫᱚ ᱢᱟᱱᱣᱟ ᱨᱮᱱᱟᱜ ᱡᱟᱹᱨᱩᱲ ᱢᱮᱱᱟᱜ ᱛᱟᱭᱟ᱾ ᱟᱨ ᱛᱤᱦᱤᱧ ᱡᱩᱫᱤ ᱟᱵᱚ ᱡᱚᱛᱚ ᱠᱚ ᱱᱚᱰᱮ ᱯᱞᱮᱴᱯᱷᱚᱨᱢ ᱨᱮ ᱢᱮᱱᱟᱜ ᱵᱚᱱᱟ ᱠᱚᱭ ᱡᱚᱝ ᱞᱟᱹᱜᱤᱫ, ᱛᱚᱵᱮ ᱟᱵᱚ ᱡᱚᱛᱚ ᱠᱚᱫᱚ ᱦᱚᱦᱚ ᱵᱷᱮᱜᱟᱨ ᱟᱠᱟᱫ ᱵᱚᱱᱟ᱾ ᱤᱥᱚᱨ ᱫᱚ ᱡᱩᱫᱟᱹ ᱡᱩᱫᱟᱹ ᱞᱮᱠᱟᱛᱮ ᱦᱚᱦᱚᱣᱟᱜ ᱠᱚᱣᱟ᱾ ᱟᱵᱨᱟᱦᱟᱢᱮ ᱦᱚᱦᱚ ᱟᱫᱮᱭᱟ, ᱢᱚᱥᱮᱭ ᱦᱚᱦᱚ ᱟᱫᱮᱭᱟ᱾ ᱱᱚᱣᱟ ᱫᱷᱟᱹᱨᱛᱤ ᱨᱮ ᱡᱚᱛᱚ ᱟᱭᱟᱜ ᱠᱟᱹᱢᱤ ᱞᱟᱹᱜᱤᱫ ᱩᱱᱤ ᱫᱚ ᱢᱟᱱᱣᱟ ᱨᱮᱱᱟᱜ ᱡᱟᱹᱨᱩᱲ ᱢᱮᱱᱟᱜ ᱛᱟᱭᱟ, ᱚᱱᱟᱛᱮ ᱡᱩᱫᱟᱹ ᱡᱩᱫᱟᱹ ᱚᱠᱛᱮ ᱨᱮ ᱡᱩᱫᱟᱹ ᱦᱚᱲᱮ ᱦᱚᱦᱚᱣᱟᱜ ᱠᱚᱣᱟ᱾ ᱟᱨ ᱟᱵᱚ ᱦᱚᱸ ᱚᱱᱟ ᱤᱭᱟᱹ ᱛᱮᱜᱮ ᱯᱟᱥᱮᱡ ᱦᱚᱦᱚ ᱵᱷᱮᱜᱟᱨ ᱟᱠᱟᱫ ᱵᱚᱱᱟ᱾ ᱟᱹᱰᱤ ᱟᱭᱢᱟ ᱦᱚᱲ ᱟᱵᱚ ᱟᱰᱮ ᱯᱟᱥᱮ ᱵᱚᱱ ᱠᱚᱭᱚᱜ ᱞᱮᱠᱷᱟᱡ, ᱱᱩᱠᱩ ᱵᱚᱱ ᱧᱮᱞ ᱞᱮᱠᱷᱟᱡ ᱪᱮᱫ ᱞᱮᱠᱟ ᱢᱮᱱᱟᱜ ᱠᱚᱣᱟ ᱟᱭᱢᱟ ᱦᱚᱲ, ᱢᱮᱱᱠᱷᱟᱱ ᱟᱵᱚ ᱫᱚᱵᱚᱱ ᱦᱚᱦᱚ ᱵᱷᱮᱜᱟᱨ ᱦᱚᱲ ᱠᱟᱱᱟ᱾ ᱛᱤᱦᱤᱧ ᱟᱹᱰᱤ ᱠᱚᱢ ᱦᱚᱲ ᱵᱚᱱ ᱱᱚᱰᱮ ᱵᱚᱱ ᱧᱟᱯᱟᱢ ᱫᱟᱲᱮᱭᱟᱜ ᱠᱟᱱᱟ᱾ ᱪᱮᱫᱟᱜ? ᱮᱱᱛᱮ ᱤᱥᱚᱨ ᱵᱟᱵᱟ ᱫᱚ ᱟᱵᱚᱭ ᱦᱚᱦᱚ ᱟᱠᱟᱫ ᱵᱚᱱᱟ ᱟᱨ ᱟᱵᱚ ᱦᱚᱛᱮᱛᱮ ᱢᱤᱫᱴᱮᱱ ᱯᱚᱱᱛᱷᱟ ᱡᱚᱝᱟᱜ ᱢᱮᱱᱟᱜ ᱛᱟᱭᱟ᱾ ᱪᱮᱫ ᱯᱚᱱᱛᱷᱟ ᱡᱚᱝᱟᱜ? ᱡᱮᱢᱚᱱ ᱟᱭᱟᱜ ᱨᱟᱡᱚᱥᱴᱤ ᱱᱚᱣᱟ ᱫᱷᱟᱹᱨᱛᱤ ᱨᱮ ᱯᱩᱨᱟᱹᱣ ᱟᱵᱚ ᱢᱤᱢᱤᱫ ᱠᱚ ᱦᱚᱛᱮᱛᱮ᱾ ᱟᱫᱚ ᱚᱱᱟ ᱫᱚ ᱪᱮᱫ ᱞᱮᱠᱟ ᱟᱵᱚ ᱫᱚᱭ ᱞᱟᱲᱪᱟᱲ ᱵᱚᱱᱟ? ᱢᱟᱱᱣᱟ ᱫᱚ, ᱤᱥᱚᱨ ᱵᱟᱵᱟ ᱫᱚ ᱡᱟᱦᱟᱱᱟᱜ ᱜᱮ ᱪᱤᱠᱟᱭᱟ, ᱢᱟᱱᱣᱟ ᱦᱚᱛᱮᱛᱮ ᱪᱤᱠᱟᱭᱟ᱾ ᱢᱤᱫᱴᱮᱱ ᱢᱟᱱᱣᱟ ᱪᱤᱠᱟᱭ ᱞᱟᱹᱜᱤᱫ ᱡᱩᱫᱤ ᱟᱯᱚᱥᱛᱚᱞ ᱠᱟᱹᱢᱤ ᱯᱩᱛᱷᱤ ᱚᱱᱟ 10 ᱦᱟᱹᱴᱤᱧ ᱨᱮᱵᱚᱱ ᱧᱮᱞ ᱞᱮᱠᱷᱟᱱ, 10 ᱦᱟᱹᱴᱤᱧ ᱨᱮᱱᱟᱜ ᱚᱱᱟ 9 ᱠᱟᱹᱞᱤ ᱨᱮᱵᱚᱱ ᱧᱮᱞ ᱞᱮᱠᱷᱟᱱ, ᱟᱯᱚᱥᱛᱚᱞ ᱠᱟᱹᱢᱤ ᱯᱩᱛᱷᱤ 10 ᱦᱟᱹᱴᱤᱧ ᱨᱮᱱᱟᱜ 9 ᱠᱟᱹᱞᱤ ᱨᱮ ᱡᱩᱫᱤ ᱵᱚᱱ ᱧᱮᱞ ᱞᱮᱠᱷᱟᱱ, ᱥᱮ 10 ᱦᱟᱹᱴᱤᱧ ᱨᱮᱵᱚᱱ ᱧᱮᱞ ᱞᱮᱠᱷᱟᱱ, ᱚᱸᱰᱮ ᱫᱚ ᱢᱤᱫᱴᱮᱱ ᱠᱚᱨᱱᱮᱞᱤᱭᱩᱥ ᱵᱟᱵᱚᱫ ᱛᱮᱵᱚᱱ ᱧᱮᱞ ᱮᱫᱟ᱾ ᱟᱨ ᱠᱚᱨᱱᱮᱞᱤᱭᱩᱥ ᱵᱟᱵᱚᱫ ᱛᱮ ᱚᱠᱚᱭ ᱠᱟᱱᱟᱭ? ᱩᱱᱤ ᱫᱚ ᱢᱟᱹᱥᱤᱦᱤ ᱦᱚᱲ ᱫᱚᱭ ᱵᱟᱝ ᱠᱟᱱᱟ, ᱵᱟᱭ ᱵᱟᱧᱪᱟᱣᱟ, ᱵᱟᱭ ᱵᱟᱧᱪᱟᱣᱟ᱾ ᱢᱮᱱᱠᱷᱟᱱ ᱩᱱᱤ ᱫᱚᱵᱚᱱ ᱧᱮᱞ ᱞᱮᱠᱷᱟᱱ ᱩᱱᱤᱭᱟᱜ ᱠᱟᱹᱢᱤ ᱠᱚ ᱟᱹᱰᱤ ᱡᱟᱹᱥᱛᱤ ᱩᱱᱤ ᱵᱟᱵᱚᱫ ᱛᱮᱫᱚ ᱵᱟᱹᱱᱩᱜᱼᱟ, ᱢᱮᱱᱠᱷᱟᱱ ᱦᱚᱲ ᱠᱚ ᱢᱮᱱᱟ ᱵᱚᱞᱮ ᱩᱱᱤ ᱫᱚ ᱫᱟᱱ ᱮᱢᱚᱜ ᱮ ᱛᱟᱦᱮᱸ ᱠᱟᱱᱟ, ᱥᱮ ᱩᱱᱤ ᱫᱚ ᱢᱤᱫᱴᱮᱱ ᱫᱷᱚᱨᱚᱢ ᱥᱮᱸᱫᱽᱨᱟ ᱦᱚᱲᱮ ᱛᱟᱦᱮᱸ ᱠᱟᱱᱟ᱾ ᱟᱫᱚ ᱪᱟᱦᱮ ᱫᱚ ᱮᱱᱛᱮ ᱨᱳᱢᱤ ᱦᱚᱲᱮ ᱛᱟᱦᱮᱸ ᱠᱟᱱᱛᱮ ᱯᱟᱥᱮᱡ ᱚᱱᱟ ᱨᱳᱢᱤ ᱫᱷᱚᱨᱚᱢ ᱞᱮᱠᱟᱛᱮ ᱥᱮ ᱪᱮᱫ ᱞᱮᱠᱟᱛᱮ, ᱢᱮᱱᱠᱷᱟᱱ ᱢᱤᱫᱴᱮᱱ ᱩᱱᱤ ᱫᱚ ᱫᱷᱚᱨᱚᱢ ᱤᱭᱟᱹ ᱦᱚᱲᱮ ᱛᱟᱦᱮᱸ ᱠᱟᱱᱟ᱾ ᱟᱨ ᱱᱩᱭ ᱵᱟᱧᱪᱟᱣ ᱨᱮᱱᱟᱜ ᱫᱚ ᱚᱠᱚᱭ ᱦᱚᱛᱮᱛᱮ ᱦᱩᱭᱩᱜ ᱠᱟᱱᱟ ᱵᱚᱱ ᱧᱮᱞ ᱮᱫᱟ? ᱯᱟᱛᱨᱟᱥ ᱦᱚᱛᱮᱛᱮ᱾ ᱡᱩᱫᱤ 10 ᱨᱮᱱᱟᱜ 9 ᱠᱟᱹᱞᱤ ᱨᱮᱵᱚᱱ ᱧᱮᱞ ᱞᱮᱠᱷᱟᱱ ᱱᱚᱝᱠᱟ ᱞᱮᱠᱟ ᱚᱞ ᱟᱠᱟᱱᱟ, ᱟᱨ ᱫᱚᱥᱟᱨ ᱦᱤᱞᱳᱜ ᱦᱚᱨ ᱛᱮᱠᱚ ᱪᱟᱞᱟᱜ ᱠᱟᱱ ᱟᱨ ᱱᱟᱜᱽᱨᱟᱦᱟ ᱴᱷᱮᱱ ᱠᱚ ᱥᱩᱨ ᱟᱠᱟᱱ ᱛᱟᱦᱮᱸ ᱠᱟᱱ ᱨᱮ ᱛᱤᱠᱤᱱᱚᱜ ᱫᱮᱞᱟ ᱫᱮᱞᱤ ᱯᱟᱛᱨᱟᱥ ᱫᱚ ᱠᱚᱭ ᱡᱚᱝ ᱞᱟᱹᱜᱤᱫ ᱪᱷᱟᱫᱽ ᱛᱮᱭᱮ ᱫᱮᱡ ᱮᱱᱟ᱾ ᱠᱚᱭ ᱡᱚᱝ ᱞᱟᱹᱜᱤᱫ᱾ ᱟᱨ ᱱᱚᱰᱮ ᱵᱚᱱ ᱧᱮᱞᱮ ᱠᱟᱱᱟ, ᱩᱱᱤ ᱫᱚ ᱠᱚᱭ ᱡᱚᱝ ᱞᱟᱹᱜᱤᱫ ᱮ ᱫᱮᱡ ᱮᱱᱟ, ᱮᱴᱟᱜ ᱫᱚ ᱵᱟᱝ, ᱢᱤᱫᱴᱮᱱ ᱮᱴᱟᱜ ᱮᱠᱥᱯᱮᱠᱴᱮᱥᱚᱱ ᱫᱚ ᱵᱟᱝ ᱛᱟᱦᱮᱸ ᱠᱟᱱ ᱛᱟᱭᱟ, ᱵᱤᱪᱠᱚᱢ ᱢᱤᱫᱴᱮᱱ ᱠᱚᱭ ᱡᱚᱝ ᱞᱟᱹᱜᱤᱫ᱾ ᱟᱫᱚ ᱚᱱᱟᱛᱮ ᱱᱚᱰᱮ ᱱᱚᱣᱟ ᱵᱚᱱ ᱪᱮᱫ ᱮᱫ ᱠᱟᱱᱟ ᱡᱮ ᱠᱚᱭ ᱡᱚᱝ ᱛᱤᱨᱮᱵᱚᱱ ᱠᱚᱭ ᱡᱚᱝ ᱮᱫ ᱠᱟᱱᱟ, ᱳᱭᱥᱮ ᱜᱮ ᱵᱤᱱᱟᱹ ᱟᱥᱛᱮ, ᱛᱟᱠ ᱛᱟᱠ ᱨᱮᱫᱚ ᱤᱥᱟᱹᱭ ᱦᱚᱲ ᱠᱟᱹᱱᱟᱹᱧ ᱮᱱᱛᱮ ᱠᱚᱭ ᱡᱚᱝ ᱦᱩᱭᱩᱜᱼᱟ, ᱱᱤᱭᱚᱢ ᱞᱮᱠᱟᱢ ᱠᱚᱭ ᱠᱮᱫᱟ᱾ ᱢᱮᱱᱠᱷᱟᱱ ᱤᱥᱚᱨ ᱵᱟᱵᱟ ᱫᱚ ᱥᱟᱱᱟᱭᱮᱫᱮ ᱠᱟᱱᱟ ᱚᱱᱠᱟ ᱡᱮᱢᱚᱱ ᱵᱚᱱ ᱠᱚᱭ, ᱢᱤᱫᱴᱮᱱ ᱮᱠᱥᱯᱮᱠᱴᱮᱥᱚᱱ, ᱢᱤᱫᱴᱮᱱ ᱪᱮᱫ ᱪᱚ ᱟᱥ ᱡᱚᱝᱟᱜ ᱛᱟᱦᱮᱱ, ᱢᱤᱫᱴᱮᱱ ᱚᱸᱰᱮᱭ ᱪᱟᱞᱟᱜ ᱠᱟᱱᱟ, ᱚᱱᱟ ᱵᱟᱫᱮ ᱪᱮᱫ ᱮ ᱢᱮᱱᱫᱟ, ᱪᱷᱟᱹᱛ ᱛᱮᱭ ᱪᱟᱞᱟᱜ ᱠᱟᱱᱟ ᱠᱚᱭ ᱡᱚᱝ ᱞᱟᱹᱜᱤᱫ᱾ ᱟᱨ ᱛᱤᱨᱮ ᱠᱚᱭ ᱡᱚᱝ ᱮ ᱪᱟᱞᱟᱜ ᱠᱟᱱᱟ, ᱤᱥᱚᱨ ᱵᱟᱵᱟᱣᱟᱜ ᱟᱲᱟᱝ, ᱢᱚᱛᱞᱚᱵ ᱩᱱᱤ ᱫᱚ ᱫᱚᱨᱥᱚᱱᱮ ᱧᱮᱞᱮᱫ ᱠᱟᱱᱟ᱾ ᱚᱸᱰᱮ ᱵᱚᱱ ᱧᱮᱞ ᱮᱫᱟ, ᱛᱷᱚᱲᱟ ᱜᱟᱱ ᱞᱟᱦᱟ ᱥᱮᱫ ᱵᱚᱱ ᱯᱟᱲᱦᱟᱣ ᱞᱮᱠᱷᱟᱡ, ᱵᱟᱹᱧ ᱯᱟᱲᱦᱟᱣᱟ, ᱥᱚᱢᱚᱭ ᱠᱚᱢ ᱜᱮᱛᱟ ᱵᱚᱱᱟ, ᱛᱟᱭᱚᱢ ᱛᱮᱯᱮ ᱯᱟᱲᱦᱟᱣ ᱫᱟᱲᱮᱭᱟᱛᱟᱵᱚᱱᱟ᱾ 9 ᱠᱟᱹᱞᱤ ᱠᱷᱚᱱ ᱡᱩᱫᱤ ᱞᱟᱦᱟ ᱥᱮᱫ ᱵᱚᱱ ᱯᱟᱲᱦᱟᱣᱟ, ᱩᱱᱤ ᱫᱚ ᱪᱮᱫ ᱮ ᱧᱮᱞ ᱮᱫᱟ? ᱫᱚᱨᱥᱚᱱᱮ ᱧᱮᱞ ᱮᱫᱟ᱾ ᱚᱠᱚᱭ ᱵᱟᱵᱚᱫ ᱛᱮ? ᱚᱱᱠᱟᱱᱟᱜ ᱵᱟᱵᱚᱫ ᱛᱮ ᱚᱠᱟᱴᱟᱜ ᱫᱚ ᱩᱱᱤᱭᱟᱜ ᱯᱟᱹᱛᱭᱟᱹᱣ ᱨᱮ ᱡᱩᱫᱟᱹ ᱜᱮ ᱛᱟᱦᱮᱸ ᱠᱟᱱ, ᱡᱮ ᱮᱠᱮᱱ ᱤᱥᱟᱹᱭ ᱦᱚᱲ ᱠᱚ ᱞᱟᱹᱜᱤᱫ ᱜᱮ ᱫᱚᱨᱥᱚᱱ ᱫᱚ, ᱤᱥᱚᱨ ᱵᱟᱵᱟ ᱫᱚ ᱢᱮᱱᱟᱭᱟ, ᱡᱮ ᱡᱟᱹᱦᱩᱫᱤ ᱡᱟᱹᱛ ᱠᱚ ᱞᱟᱹᱜᱤᱫ, ᱡᱮ ᱱᱩᱠᱩ ᱜᱮ ᱵᱟᱧᱪᱟᱜ ᱫᱚ ᱡᱟᱹᱨᱩᱲ ᱠᱟᱱᱟ, ᱮᱴᱟᱜ ᱦᱚᱲ ᱫᱚ ᱵᱟᱝ᱾ ᱟᱨ ᱚᱱᱠᱟ ᱜᱮ ᱦᱩᱫᱤᱥᱮᱫ ᱠᱟᱱ ᱛᱟᱦᱮᱱᱟ᱾ ᱢᱮᱱᱠᱷᱟᱱ ᱤᱥᱚᱨ ᱵᱟᱵᱟ ᱩᱱᱤ ᱪᱮᱫ ᱮ ᱢᱮᱛᱟᱣ ᱫᱮᱭᱟ? ᱚᱱᱠᱟ ᱫᱚ ᱵᱟᱝ ᱠᱟᱱᱟ, ᱤᱧ ᱡᱩᱫᱤ ᱱᱩᱠᱩ ᱢᱟᱱᱣᱟ ᱠᱚᱧ ᱥᱤᱨᱡᱟᱹᱣ ᱟᱠᱟᱫ ᱠᱚᱣᱟ, ᱡᱚᱛᱚ ᱫᱚ ᱤᱧ ᱨᱮᱱ ᱠᱟᱱᱟ ᱠᱚ᱾ ᱚᱱᱟ ᱵᱷᱮᱫ ᱠᱟᱛᱷᱟ ᱵᱚᱱ ᱵᱩᱡᱷᱟᱹᱣ ᱞᱮᱠᱷᱟᱱ ᱫᱚ ᱚᱱᱠᱟ ᱠᱟᱱᱟ᱾ ᱟᱨ ᱚᱱᱠᱟ ᱞᱮᱠᱟᱛᱮ ᱩᱱᱤ ᱫᱚ ᱫᱚᱨᱥᱚᱱᱮ ᱧᱮᱞ ᱠᱮᱫᱟ ᱟᱨᱮ ᱢᱮᱛᱟ ᱫᱮᱭᱟ, "ᱫᱩ ᱪᱟᱞᱟᱜ ᱢᱮ ᱠᱚᱨᱱᱮᱞᱤᱭᱩᱥᱟᱜ ᱚᱲᱟᱜ ᱛᱮ ᱚᱸᱰᱮ, ᱟᱨ ᱟᱢ ᱫᱚ ᱩᱱᱤ ᱤᱥᱚᱨᱟᱜ ᱠᱟᱛᱷᱟ ᱞᱟᱹᱭᱟᱭ ᱢᱮ᱾" ᱛᱚ ᱩᱱᱤ ᱫᱚ ᱵᱚᱛᱚᱨᱚᱜ ᱠᱟᱱᱟ, ᱢᱮᱱᱫᱟ, "ᱚᱱᱟ ᱫᱚ ᱪᱤᱠᱟᱛᱮ ᱦᱩᱭᱩᱜᱼᱟ ᱯᱨᱚᱵᱷᱩ? ᱱᱩᱠᱩ ᱫᱚ ᱱᱚᱝᱠᱟ ᱟᱨ ᱟᱞᱮ ᱡᱟᱹᱦᱩᱫᱤ ᱡᱟᱹᱛ ᱫᱚ ᱫᱷᱚᱨᱚᱢ ᱜᱮᱭᱟᱞᱮ, ᱩᱱᱠᱩ ᱫᱚᱠᱚ ᱠᱟᱹᱭᱟᱱ ᱜᱮᱭᱟ, ᱱᱚᱝᱠᱟᱱ ᱜᱮᱭᱟ ᱠᱚ᱾" ᱚᱸᱰᱮ ᱚᱱᱠᱟᱭ ᱨᱚᱲᱮᱫ ᱠᱟᱱᱟ᱾ ᱢᱮᱱᱠᱷᱟᱱ ᱩᱱᱤ ᱫᱚᱭ ᱢᱮᱛᱟᱭ ᱠᱟᱱᱟ, "ᱵᱟᱝ, ᱚᱠᱟᱴᱟᱜ ᱤᱧᱤᱧ ᱥᱟᱯᱷᱟᱣ ᱟᱠᱟᱫ, ᱚᱱᱟ ᱫᱚ ᱥᱟᱯᱷᱟ ᱜᱮᱭᱟ, ᱥᱮ ᱚᱠᱚᱭ ᱤᱧ ᱥᱤᱨᱡᱟᱹᱣ ᱟᱠᱟᱫ ᱠᱚ, ᱱᱩᱠᱩ ᱫᱚ ᱤᱧ ᱨᱮᱱ ᱦᱚᱲ ᱠᱟᱱ ᱜᱮᱭᱟ ᱠᱚ, ᱚᱱᱟᱛᱮ ᱫᱩ ᱪᱟᱞᱟᱜ ᱢᱮ᱾" ᱟᱨ ᱥᱟᱹᱨᱤᱜᱮ ᱩᱱᱤ ᱫᱚ ᱚᱸᱰᱮᱭ ᱪᱟᱞᱟᱜ ᱠᱟᱱᱟ᱾ ᱟᱨ ᱛᱤᱱᱨᱮ ᱩᱱᱤ ᱫᱚ ᱤᱥᱚᱨᱟᱜ ᱠᱟᱛᱷᱟᱭ ᱞᱟᱹᱭ ᱟᱠᱚ ᱠᱟᱱᱟ, ᱩᱱᱠᱩ ᱪᱮᱛᱟᱱ ᱨᱮ ᱤᱥᱚᱨ ᱨᱮᱱ ᱡᱤᱣᱮ ᱦᱤᱡᱩᱜ ᱠᱟᱱᱟ, ᱤᱥᱚᱨ ᱨᱮᱱ ᱥᱚᱱᱚᱛ ᱟᱛᱢᱟᱭ ᱯᱷᱮᱰᱚᱜ ᱠᱟᱱᱟ᱾ ᱟᱨ ᱱᱚᱣᱟᱛᱮ ᱯᱟᱛᱨᱚᱥ ᱫᱚ ᱱᱚᱣᱟ ᱜᱮᱭ ᱵᱟᱰᱟᱭ ᱠᱮᱫᱟ, ᱥᱟᱹᱨᱤᱜᱮ ᱱᱚᱣᱟ ᱫᱚ ᱤᱥᱚᱨᱟᱜ ᱥᱟᱱᱟ ᱡᱚᱝ ᱠᱟᱱ ᱜᱮᱭᱟ᱾ ᱟᱨ ᱛᱤᱱᱨᱮ ᱩᱱᱤ ᱩᱱᱠᱩ ᱪᱮᱛᱟᱱ ᱨᱮ ᱤᱥᱚᱨᱟᱜ ᱡᱤᱣᱮ ᱯᱷᱮᱰ ᱮᱱᱟ, ᱟᱨ ᱵᱚᱱ ᱧᱮᱞᱮᱫ ᱠᱚᱣᱟ ᱩᱱᱠᱩ ᱫᱚ ᱤᱥᱚᱨᱟᱜ ᱠᱟᱛᱷᱟ ᱠᱚ ᱟᱸᱜᱚᱪ ᱠᱮᱫᱟ, ᱵᱟᱯᱛᱤᱥᱢᱟ ᱦᱚᱸᱠᱚ ᱦᱟᱛᱟᱣ ᱠᱮᱫᱟ᱾ ᱚᱱᱠᱟᱱᱟᱜ ᱡᱤᱱᱤᱥ ᱱᱚᱰᱮ ᱵᱚᱱ ᱧᱮᱞ ᱮᱫᱟ᱾ ᱛᱚᱵᱮ ᱱᱚᱰᱮ ᱵᱚᱱ ᱧᱮᱞ ᱮᱫᱟ ᱠᱚᱨᱱᱮᱞᱤᱭᱩᱥ ᱵᱟᱧᱪᱟᱜ ᱞᱟᱹᱜᱤᱫ ᱫᱚ ᱚᱠᱚᱭᱮ ᱞᱟᱲᱪᱟᱲᱮ ᱠᱟᱱᱟ? ᱯᱟᱛᱨᱟᱥ ᱮ ᱞᱟᱲᱪᱟᱲᱮ ᱠᱟᱱᱟ᱾ ᱟᱨᱦᱚᱸ ᱡᱩᱫᱤ ᱟᱯᱚᱥᱛᱚᱞ ᱠᱟᱹᱢᱤ ᱯᱩᱛᱷᱤ ᱨᱮᱜᱮ 9 ᱦᱟᱹᱴᱤᱧ ᱨᱮᱵᱚᱱ ᱧᱮᱞ ᱞᱮᱠᱷᱟᱱ, ᱚᱸᱰᱮ ᱵᱚᱱ ᱧᱮᱞ ᱮᱫᱟ ᱥᱟᱩᱞ ᱵᱚᱫᱚᱞᱚᱜ ᱨᱮᱱᱟᱜ 9 ᱦᱟᱹᱴᱤᱧ ᱨᱮ᱾ ᱥᱟᱩᱞ ᱵᱚᱫᱚᱞᱚᱜ ᱨᱮᱱᱟᱜ᱾ ᱚᱱᱟ ᱥᱟᱩᱞ ᱫᱚ ᱩᱱᱤ ᱵᱚᱱ ᱡᱚᱛᱚ ᱦᱚᱲ ᱵᱚᱱ ᱵᱟᱰᱟᱭ ᱠᱟᱫᱮᱭᱟ, ᱥᱟᱩᱞ ᱥᱮ ᱯᱟᱣᱞᱩᱥ ᱫᱚ ᱚᱠᱚᱭᱮ ᱛᱟᱦᱮᱸ ᱠᱟᱱᱟ? ᱚᱠᱚᱭ ᱫᱚ ᱤᱥᱟᱹᱭ ᱦᱚᱲᱮ ᱥᱟᱢᱴᱟᱣᱮᱫ ᱠᱚ ᱠᱟᱱ ᱛᱟᱦᱮᱱᱟ, ᱩᱱᱠᱩ ᱜᱚᱜᱚᱡ ᱠᱚ, ᱩᱱᱠᱩ ᱚᱠᱟ ᱞᱮᱠᱟ ᱛᱚᱞ ᱤᱫᱤ ᱠᱚ, ᱚᱱᱟ ᱨᱮᱱᱟᱜ ᱮ ᱠᱩᱨᱩᱢᱩᱴᱩᱭᱮᱫ ᱛᱟᱦᱮᱱᱟ᱾ ᱟᱨ ᱚᱱᱠᱟᱱᱟᱜ ᱪᱤᱴᱷᱤ ᱦᱟᱛᱟᱣ ᱠᱟᱛᱮ ᱩᱱᱤ ᱫᱚ ᱛᱤᱨᱮᱭ ᱪᱟᱞᱟᱜ ᱠᱟᱱ ᱛᱟᱦᱮᱱᱟ ᱡᱮ ᱱᱩᱠᱩ ᱡᱚᱛᱚ ᱩᱱᱤ ᱫᱚ ᱩᱱᱠᱩ ᱦᱚᱲ ᱠᱚᱭ ᱛᱚᱞ ᱟᱹᱜᱩ ᱠᱚᱣᱟ, ᱚᱠᱚᱭ ᱠᱚ ᱮᱠᱫᱚᱢ ᱤᱥᱚᱨᱟᱜ ᱠᱟᱛᱷᱟ ᱠᱚ ᱞᱟᱹᱭᱮᱫ ᱠᱟᱱ, ᱤᱥᱚᱨᱟᱜ ᱠᱚ ᱠᱟᱹᱢᱤ ᱠᱟᱱ, ᱤᱥᱚᱨ ᱨᱮᱱ ᱦᱚᱲ ᱠᱚ ᱧᱩᱢᱩᱜᱚᱜ ᱠᱟᱱ, ᱩᱱᱠᱩ ᱥᱟᱢᱴᱟᱣ ᱠᱚ ᱞᱟᱹᱜᱤᱫ ᱢᱚᱸᱰᱟᱣ ᱠᱟᱱ ᱛᱟᱦᱮᱱ᱾ ᱢᱮᱱᱠᱷᱟᱡ ᱪᱮᱫ ᱵᱚᱱ ᱧᱮᱞ ᱮᱫᱟ? ᱩᱱᱤ ᱫᱚᱭ ᱧᱟᱯᱟᱢᱚᱜ ᱠᱟᱱᱟ ᱤᱥᱚᱨ ᱛᱩᱞᱩᱡ ᱦᱚᱲ ᱨᱮ᱾ ᱟᱨ ᱤᱥᱚᱨ ᱛᱩᱞᱩᱡ ᱧᱟᱯᱟᱢᱚᱜ ᱛᱤᱨᱮ ᱦᱤᱡᱩᱜ ᱠᱟᱱᱟ, ᱛᱚᱵᱮ ᱩᱱᱨᱮ ᱢᱮᱱ ᱠᱮᱫᱟ, "ᱮ ᱯᱨᱚᱵᱷᱩ, ᱚᱠᱚᱭ ᱠᱟᱱᱟᱢ?" ᱟᱨ ᱢᱮᱱᱫᱟ, "ᱤᱧ ᱠᱟᱹᱱᱟᱹᱧ ᱚᱠᱚᱭ ᱟᱢᱮᱢ ᱥᱟᱱᱛᱟᱣ ᱫᱤᱧ, ᱡᱤᱥᱩ ᱠᱟᱹᱱᱟᱹᱧ ᱚᱠᱚᱭ ᱟᱢᱮᱢ ᱥᱟᱛᱟᱣ ᱫᱤᱧ ᱠᱟᱱ, ᱚᱠᱚᱭ ᱟᱢᱮᱢ ᱥᱟᱱᱛᱟᱣ ᱫᱤᱧ ᱠᱟᱱ᱾" ᱟᱨ ᱛᱚᱵᱮ ᱚᱸᱰᱮ ᱜᱮᱵᱚ ᱛᱤᱨᱮ ᱚᱱᱠᱟ ᱜᱮ ᱢᱟᱨᱥᱟᱞ ᱡᱷᱟᱞᱠᱟᱣᱱᱟ ᱡᱮ ᱩᱱᱤ ᱫᱚ ᱟᱸᱫᱷᱩᱣᱟᱹᱭᱮᱱᱟ᱾ ᱟᱨ ᱟᱸᱫᱷᱩᱣᱟᱹ ᱠᱟᱛᱮ ᱢᱤᱫᱴᱮᱱ ᱡᱟᱭᱜᱟ ᱨᱮ ᱪᱟᱞᱟᱣᱱᱟ, ᱚᱸᱰᱮ ᱠᱚ ᱤᱫᱤ ᱠᱟᱫᱮᱭᱟ, ᱫᱩᱲᱩᱵ ᱮᱱᱟᱭ᱾ ᱤᱱᱟᱹ ᱠᱟᱛᱮ ᱩᱱᱤ ᱚᱱᱟ ᱠᱷᱚᱱ ᱩᱰᱩᱠᱚᱜ ᱞᱟᱹᱜᱤᱫ ᱚᱠᱚᱭᱮ ᱞᱟᱲᱪᱟᱲᱮ ᱠᱟᱱᱟ? ᱡᱩᱫᱤ ᱵᱚᱱ ᱧᱮᱞ ᱞᱮᱠᱷᱟᱱ 9 ᱦᱟᱹᱴᱤᱧ ᱨᱮᱱᱟᱜ 10 ᱠᱟᱹᱞᱤ ᱨᱮ, ᱛᱚᱵᱮ ᱱᱚᱝᱠᱟ ᱞᱮᱠᱟ ᱚᱞ ᱠᱟᱱᱟ, "ᱟᱨ ᱫᱟᱢᱮᱥᱠᱮᱥ ᱨᱮ ᱟᱱᱟᱱᱤᱭᱟᱥ ᱧᱩᱛᱩᱢᱟᱱ ᱢᱤᱫᱴᱮᱱ ᱪᱮᱞᱟᱭ ᱛᱟᱦᱮᱸ ᱠᱟᱱᱟ, ᱟᱨ ᱯᱨᱚᱵᱷᱩ ᱫᱚ ᱫᱚᱨᱥᱚᱱ ᱛᱮ ᱩᱱᱤᱭᱮ ᱢᱮᱛᱟ ᱫᱮᱭᱟ, 'ᱮ ᱟᱱᱟᱱᱤᱭᱟᱥ!' ᱟᱫᱚᱭ ᱢᱮᱱ ᱠᱮᱫᱟ, 'ᱢᱤᱱᱟᱹᱧ ᱜᱮᱭᱟ ᱱᱚᱜᱼᱚᱭ, ᱮ ᱯᱨᱚᱵᱷᱩ.' ᱠᱷᱟᱱ ᱜᱮ ᱯᱨᱚᱵᱷᱩ ᱫᱚ ᱩᱱᱤᱭᱮ ᱢᱮᱛᱟ ᱫᱮᱭᱟ, 'ᱢᱟ ᱵᱮᱨᱮᱫ ᱠᱟᱛᱮ ᱥᱩᱡᱷᱤ ᱠᱚ ᱢᱮᱛᱟᱜ ᱠᱩᱞᱦᱤ ᱛᱮ ᱪᱟᱞᱟᱜ ᱢᱮ, ᱟᱨ ᱡᱤᱦᱩᱫᱟ ᱚᱲᱟᱜ ᱨᱮ ᱥᱟᱹᱣᱩᱞ ᱧᱩᱛᱩᱢᱟᱱ ᱛᱟᱨᱥᱩᱥ ᱨᱮᱱ ᱢᱤᱫᱴᱮᱱ ᱦᱚᱲᱮ ᱠᱷᱚᱡᱮ ᱢᱮ, ᱮᱱᱛᱮ ᱧᱮᱞ ᱢᱮ, ᱩᱱᱤ ᱫᱚᱭ ᱠᱚᱭ ᱡᱚᱝ ᱠᱟᱱᱟ.'" ᱱᱚᱰᱮ ᱫᱚ ᱩᱱᱤ ᱥᱟᱹᱣᱩᱞᱟᱜ ᱤᱭᱟᱹ ᱞᱟᱹᱜᱤᱫ ᱫᱚ ᱚᱠᱚᱭ ᱵᱚᱱ ᱧᱮᱞᱮ ᱠᱟᱱᱟ? ᱥᱟᱹᱣᱩᱞ ᱴᱷᱮᱱ ᱪᱟᱞᱟᱜ ᱞᱟᱹᱜᱤᱫ ᱫᱚ ᱱᱤᱛᱚᱜ ᱫᱚ ᱢᱮᱫ ᱟᱸᱫᱷᱩᱣᱟᱹᱣ ᱟᱠᱟᱱ ᱛᱟᱭᱟ, ᱵᱟᱭ ᱧᱮᱧᱮᱞ ᱠᱟᱱᱟ, ᱩᱱᱟᱹᱜ ᱯᱩᱥᱴᱟᱹᱣ ᱵᱟᱭ ᱵᱩᱡᱷᱟᱹᱣ ᱠᱟᱫᱟ᱾ ᱢᱮᱱᱠᱷᱟᱱ ᱩᱱᱤ ᱤᱥᱚᱨ ᱵᱟᱵᱚᱫ ᱛᱮ ᱵᱟᱰᱟᱭ ᱦᱚᱪᱚᱭ ᱞᱟᱹᱜᱤᱫ, ᱩᱱᱤ ᱡᱤᱥᱩ ᱢᱟᱹᱥᱤ ᱵᱟᱵᱚᱫ ᱛᱮ ᱠᱷᱟᱹᱴᱤ ᱠᱷᱟᱹᱴᱤ ᱪᱮᱫ ᱟᱭ ᱞᱟᱹᱜᱤᱫ ᱫᱚ ᱚᱠᱚᱭᱮ ᱱᱚᱰᱮ ᱫᱚᱭ ᱧᱮᱞᱮ ᱠᱟᱱᱟ? ᱟᱱᱟᱱᱤᱭᱟᱥ᱾ ᱟᱨ ᱟᱱᱟᱱᱤᱭᱟᱥ ᱵᱟᱵᱚᱫ ᱛᱮ ᱡᱩᱫᱤ ᱵᱚᱱ ᱧᱮᱞ ᱞᱮᱠᱷᱟᱱ, ᱩᱱᱤ ᱫᱚ ᱱᱚᱝᱠᱟᱱ ᱡᱮ ᱪᱮᱞᱟᱭ ᱛᱟᱦᱮᱸ ᱠᱟᱱᱟ, ᱵᱚᱞᱮ ᱞᱟᱹᱴᱩ ᱪᱮᱞᱟ, ᱢᱚᱛᱞᱚᱵ ᱪᱮᱫ ᱞᱮᱠᱟ ᱵᱚᱱ ᱢᱮᱱᱟ, ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱᱟ, ᱩᱱᱠᱩ ᱟᱯᱚᱥᱛᱚᱞ ᱠᱚ ᱢᱩᱫᱽᱨᱮᱭ ᱛᱟᱦᱮᱸ ᱠᱟᱱᱟ, ᱚᱱᱠᱟ ᱫᱚ ᱵᱟᱝ᱾ ᱢᱤᱫᱴᱮᱱ ᱩᱱᱤ ᱫᱚᱵᱚᱱ ᱧᱮᱞ ᱞᱮᱠᱷᱟᱱ ᱩᱱᱤ ᱫᱚ ᱯᱟᱥᱮᱡ ᱢᱤᱫᱴᱮᱱ ᱯᱟᱹᱛᱭᱟᱹᱜ ᱦᱚᱲᱮ ᱛᱟᱦᱮᱸ ᱠᱟᱱᱟ᱾ ᱡᱮᱥᱮ ᱚᱱᱮ ᱵᱟᱵᱚᱱ ᱢᱮᱱᱫᱟ, ᱢᱮᱱᱫᱟᱭ, "ᱡᱟ ᱜᱚᱴᱟ ᱫᱷᱟᱹᱨᱛᱤ ᱪᱟᱞᱟᱜ ᱯᱮ ᱟᱨ ᱜᱚᱴᱟ ᱫᱷᱟᱹᱨᱛᱤ ᱨᱮᱱ ᱠᱚ ᱪᱮᱞᱟ ᱠᱚᱯᱮ᱾" ᱟᱫᱚ ᱚᱱᱮ ᱚᱱᱠᱟ ᱱᱩᱭ ᱦᱚᱸ ᱢᱤᱫᱴᱮᱱ ᱪᱮᱞᱟ ᱜᱮ ᱛᱟᱦᱮᱸ ᱠᱟᱱᱟ, ᱡᱮ ᱟᱹᱰᱤ ᱢᱚᱛᱞᱚᱵ ᱤᱥᱚᱨ ᱦᱚᱛᱮ ᱛᱮ ᱤᱭᱟᱹᱣ ᱠᱟᱱ, ᱪᱮᱫ ᱠᱚ ᱢᱮᱱᱟ, ᱱᱩᱠᱩ ᱯᱟᱛᱨᱟᱥ ᱛᱟᱠᱚ ᱥᱮ ᱟᱨ ᱮᱴᱟᱜ ᱮᱴᱟᱜ ᱪᱮᱞᱟ ᱠᱚ ᱚᱠᱚᱭ ᱡᱤᱥᱩ ᱥᱚᱸᱜᱮ ᱠᱚ ᱛᱟᱦᱮᱸ ᱠᱟᱱ, ᱚᱱᱠᱟᱱᱤᱡ ᱪᱮᱞᱟ ᱫᱚ ᱵᱟᱭ ᱛᱟᱦᱮᱸ ᱠᱟᱱᱟ᱾ ᱡᱮᱭᱥᱮ ᱥᱟᱹᱣᱩᱞ ᱴᱷᱮᱱ ᱯᱟᱛᱨᱟᱥ ᱮ ᱪᱟᱞᱟᱜ, ᱥᱮ ᱡᱚᱦᱚᱱ ᱮ ᱪᱟᱞᱟᱜ, ᱥᱮ ᱟᱨ ᱮᱴᱟᱜ ᱮᱴᱟᱜ ᱯᱨᱮᱨᱤᱛ ᱠᱚᱠᱚ ᱪᱟᱞᱟᱜ, ᱟᱨ ᱠᱚ ᱫᱚᱨᱥᱚᱱᱟᱭ ᱥᱮ ᱠᱚ ᱠᱚᱭᱟᱭ, ᱡᱟᱦᱟᱱ ᱦᱟᱦᱟᱲᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱚᱰᱮ ᱫᱚ ᱥᱟᱹᱣᱩᱞ ᱵᱚᱫᱚᱞᱚᱜ ᱞᱟᱹᱜᱤᱫ ᱚᱠᱚᱭᱮ ᱧᱩᱢᱮ ᱠᱟᱱᱟ? ᱟᱱᱟᱱᱤᱭᱟᱥ, ᱥᱟᱫᱷᱟᱨᱚᱱ ᱢᱤᱫᱴᱮᱱ ᱪᱮᱞᱟ ᱠᱟᱱᱟᱭ, ᱚᱠᱚᱭ ᱫᱚ ᱮᱠᱮᱱ ᱯᱨᱚᱵᱷᱩᱭ ᱵᱟᱰᱟᱭ ᱠᱟᱫᱮ ᱛᱟᱦᱮᱱᱟ, ᱟᱹᱱ ᱟᱹᱨᱤ ᱨᱮᱭ ᱪᱟᱞᱟᱜ ᱠᱟᱱ ᱛᱟᱦᱮᱱᱟ, ᱟᱨ ᱤᱥᱚᱨᱟᱜ ᱥᱟᱱᱟ ᱞᱮᱠᱟ ᱡᱤᱭᱚᱱᱮ ᱠᱷᱮᱢᱟᱣᱮᱫ ᱠᱟᱱ ᱛᱟᱦᱮᱱᱟ᱾ ᱱᱚᱰᱮ ᱩᱱᱤ ᱥᱚᱸᱜᱮᱭ ᱜᱟᱞᱢᱟᱨᱟᱣ ᱠᱟᱱᱟ ᱟᱨ ᱢᱮᱛᱟᱭ ᱠᱟᱱᱟ, "ᱫᱩ ᱪᱟᱞᱟᱜ ᱢᱮ᱾" ᱢᱮᱱᱠᱷᱟᱱ ᱥᱟᱫᱷᱟᱨᱚᱱ ᱵᱤᱥᱣᱟᱹᱥᱤ ᱛᱮ ᱛᱟᱦᱮᱸ ᱠᱟᱱᱛᱮ ᱪᱮᱫ ᱮ ᱢᱮᱱᱫᱟ? ᱵᱚᱛᱚᱨᱚᱜ ᱠᱟᱱᱟᱭ, ᱢᱮᱱᱫᱟ, "ᱵᱟᱝ ᱯᱨᱚᱵᱷᱩ, ᱱᱚᱝᱠᱟᱧ ᱟᱸᱡᱚᱢ ᱟᱠᱟᱫᱟ, ᱱᱩᱭ ᱫᱚ ᱟᱹᱰᱤ ᱵᱚᱛᱚᱨ ᱜᱮᱭᱟᱭ, ᱱᱩᱭ ᱫᱚᱭ ᱥᱟᱱᱛᱟᱣᱮᱫ ᱠᱚᱣᱟ, ᱤᱧ ᱫᱚ ᱵᱟᱹᱧ ᱪᱟᱞᱟᱜᱼᱟ᱾" ᱟᱨ ᱯᱟᱥᱮᱡ ᱤᱧ ᱦᱩᱫᱤᱥ ᱫᱟ ᱡᱤᱥᱩ ᱨᱮᱱ ᱪᱮᱞᱟᱭ ᱛᱟᱦᱮᱱ ᱠᱷᱟᱡ ᱵᱚᱞᱮ ᱚᱱᱟ ᱩᱱᱤ ᱥᱩᱨ ᱨᱮ ᱯᱟᱥᱮᱡ ᱢᱮᱱ ᱠᱷᱟᱡ, "ᱮᱠᱫᱚᱢ ᱪᱟᱞᱟᱜ ᱠᱟᱹᱱᱟᱹᱧ, ᱮᱠᱫᱚᱢ ᱱᱚᱝᱠᱟᱭᱟᱹᱧ᱾" ᱢᱮᱱᱠᱷᱟᱡ ᱱᱚᱰᱮ ᱵᱚᱱ ᱧᱮᱞᱮ ᱠᱟᱱᱟ ᱟᱱᱟᱱᱤᱭᱟᱥ ᱚᱱᱠᱟᱱᱟᱜ ᱥᱟᱫᱷᱟᱨᱚᱱ ᱠᱟᱛᱷᱟ ᱠᱚᱭ ᱨᱚᱲᱮᱫ ᱠᱟᱱᱟ ᱟᱨ ᱢᱮᱱᱠᱷᱟᱡ ᱢᱮᱱᱫᱟ, "ᱵᱟᱝ, ᱟᱢ ᱫᱚ ᱪᱟᱞᱟᱜ ᱢᱮ, ᱮᱱᱛᱮ ᱩᱱᱤ ᱞᱟᱹᱜᱤᱫ ᱢᱤᱫᱴᱮᱱ ᱯᱚᱱᱛᱷᱟ ᱡᱚᱝᱟᱜ ᱢᱮᱱᱟᱜ ᱛᱤᱧᱟᱹ᱾ ᱯᱟᱣᱞᱩᱥ ᱦᱚᱛᱮ ᱛᱮ ᱤᱧ ᱫᱚ ᱢᱟᱨᱟᱝ ᱫᱚᱨᱥᱚᱱ ᱢᱮᱱᱟᱜ ᱛᱤᱧᱟᱹ", ᱚᱱᱟᱭ ᱢᱮᱛᱟᱭ ᱠᱟᱱᱟ᱾ ᱟᱨ ᱩᱱᱤ ᱫᱚ ᱚᱱᱠᱟᱭ ᱨᱚᱲ ᱠᱮᱫ ᱠᱷᱟᱡ ᱮ ᱪᱟᱞᱟᱣ ᱮᱱᱟ ᱥᱟᱹᱨᱤᱜᱮ, ᱟᱨ ᱩᱱᱤ ᱞᱟᱹᱜᱤᱫ ᱛᱤᱨᱮ ᱠᱚᱭᱮᱫ ᱠᱟᱱᱟ, ᱚᱠᱟᱴᱟᱜ ᱢᱮᱫ ᱟᱸᱫᱷᱣᱟᱹᱣ ᱠᱟᱱ ᱛᱟᱭ ᱛᱟᱦᱮᱸᱫ, ᱢᱟᱨᱥᱟᱞ ᱛᱮ, ᱤᱥᱚᱨ ᱵᱟᱵᱟᱣᱟᱜ ᱢᱟᱨᱥᱟᱞ ᱛᱮ ᱚᱱᱟ ᱫᱚ ᱪᱤᱠᱟᱭᱮᱱ ᱛᱟᱭᱟ? ᱡᱷᱤᱡ ᱮᱱ ᱛᱟᱭᱟ, ᱧᱮᱞ ᱠᱮᱫᱟᱭ, ᱡᱤᱥᱩ ᱢᱟᱹᱥᱤ ᱵᱟᱵᱚᱫ ᱛᱮ ᱵᱟᱰᱟᱭ ᱠᱮᱫᱟ᱾ ᱤᱱᱟᱹ ᱵᱟᱫᱮ ᱢᱮᱱᱫᱟ, "ᱱᱤᱛᱚᱜ ᱫᱚᱧ ᱵᱟᱯᱛᱤᱥᱚᱜᱼᱟ", ᱟᱨ ᱤᱱᱟᱹ ᱵᱟᱫᱮ ᱵᱟᱯᱛᱤᱥ ᱮᱱᱟ᱾ ᱟᱫᱚ ᱱᱚᱰᱮ ᱵᱚᱱ ᱧᱮᱞ ᱞᱮᱠᱷᱟᱱ ᱩᱱᱤᱭᱟᱜ ᱢᱮᱫ ᱡᱷᱤᱡᱩᱜ ᱞᱟᱹᱜᱤᱫ ᱚᱠᱚᱭᱮ ᱞᱟᱲᱪᱟᱲᱮ ᱠᱟᱱᱟ? ᱟᱱᱟᱱᱤᱭᱟᱥ᱾ ᱱᱚᱰᱮ ᱫᱚ ᱨᱚᱨᱚᱲ ᱨᱮᱱᱟᱜ ᱢᱚᱛᱞᱚᱵ ᱱᱚᱣᱟ ᱜᱮ ᱥᱟᱱᱟᱭᱮᱫᱤᱧ ᱠᱟᱱᱟ ᱡᱮ ᱟᱵᱚᱨᱮᱱ ᱦᱚᱲ ᱠᱚ ᱟᱭᱢᱟ ᱞᱮᱠᱟ ᱛᱮᱠᱚ ᱟᱸᱫᱷᱣᱟᱹᱣ ᱟᱠᱟᱱ, ᱵᱟᱠᱚ ᱧᱮᱧᱮᱞ ᱠᱟᱱ ᱛᱟᱵᱚᱱᱟ᱾ ᱟᱭᱢᱟ ᱦᱚᱲ ᱠᱚ ᱚᱠᱚᱭ ᱫᱚ ᱛᱷᱚᱲᱟ ᱛᱷᱚᱲᱟ ᱜᱮ ᱤᱥᱚᱨ ᱠᱚ ᱵᱟᱰᱟᱭ ᱠᱟᱫᱮᱭᱟ, ᱢᱮᱱᱠᱷᱟᱱ ᱯᱩᱥᱴᱟᱹᱣ ᱛᱮ ᱵᱟᱠᱚ ᱵᱟᱰᱟᱭ ᱠᱟᱫᱮᱭᱟ᱾ ᱟᱨ ᱚᱱᱟ ᱞᱟᱹᱜᱤᱫ ᱟᱵᱚ ᱡᱚᱛᱚ ᱠᱚ ᱤᱥᱚᱨ ᱵᱟᱵᱟ ᱫᱚ ᱞᱟᱲᱪᱟᱲᱮ ᱥᱟᱱᱟᱭᱮᱫᱮ ᱠᱟᱱᱟ᱾ ᱪᱟᱦᱮ ᱫᱚ ᱡᱩᱫᱟᱹ ᱡᱩᱫᱟᱹ ᱛᱮ, ᱟᱭᱢᱟ ᱦᱚᱲ ᱫᱚ ᱤᱥᱚᱨᱟᱜ ᱠᱟᱹᱢᱤ ᱨᱮ ᱵᱟᱹᱱᱩᱜ ᱵᱚᱱᱟ, ᱟᱫᱚᱢ ᱠᱚᱫᱚ ᱡᱮᱥᱮ ᱡᱚᱛᱚ ᱰᱤᱯᱟᱨᱴᱢᱮᱱᱴ ᱨᱮ, ᱢᱮᱱᱠᱷᱟᱱ ᱤᱥᱚᱨ ᱵᱟᱵᱟ ᱫᱚ ᱟᱭᱟᱜ ᱨᱟᱡᱚᱥᱴᱤ ᱱᱚᱣᱟ ᱫᱷᱟᱹᱨᱛᱤ ᱨᱮ ᱟᱹᱜᱩ ᱥᱟᱱᱟᱭᱮᱫᱮ ᱠᱟᱱᱟ᱾ ᱟᱫᱚᱢ ᱫᱚ ᱦᱚᱥᱯᱤᱴᱟᱞ ᱨᱮᱠᱚ ᱠᱟᱹᱢᱤ ᱠᱟᱱᱟ, ᱟᱫᱚᱢ ᱫᱚ ᱢᱚᱛᱞᱚᱵ ᱥᱚᱨᱠᱟᱨᱤ ᱟᱭᱢᱟ ᱞᱮᱠᱟᱱᱟᱜ ᱡᱚᱵ ᱨᱮ, ᱯᱟᱲᱦᱟᱣ ᱠᱚᱨᱮ, ᱟᱨ ᱡᱚᱛᱚ ᱰᱤᱯᱟᱨᱴᱢᱮᱱᱴ ᱨᱮ᱾ ᱟᱫᱚ ᱱᱚᱣᱟ ᱠᱚ ᱠᱟᱹᱢᱤ ᱫᱚ ᱮᱠᱮᱱ ᱯᱟᱥᱴᱚᱨ ᱢᱚᱛᱚᱣᱟᱜ ᱫᱚ ᱵᱟᱝ ᱠᱟᱱᱟ᱾ ᱱᱩᱭ ᱟᱱᱟᱱᱤᱭᱟᱥ ᱦᱚᱸ ᱯᱟᱥᱮᱡ ᱚᱱᱠᱟᱱ ᱟᱹᱰᱤ, ᱢᱚᱛᱞᱚᱵ, ᱮᱠᱮᱱ ᱯᱟᱥᱴᱚᱨ ᱠᱟᱹᱢᱤ ᱚᱱᱠᱟᱱᱤᱡ ᱫᱚ ᱯᱟᱥᱮᱡ ᱵᱟᱭ ᱛᱟᱦᱮᱸ ᱠᱟᱱᱟ᱾ ᱟᱫᱚ ᱮᱴᱟᱜ ᱮᱴᱟᱜ ᱚᱱᱮ ᱚᱱᱠᱟ ᱵᱚᱱ ᱢᱮᱱ ᱞᱮᱠᱷᱟᱱ ᱡᱩᱫᱟᱹ ᱡᱩᱫᱟᱹ ᱞᱟᱹᱜᱤᱫ ᱤᱥᱚᱨ ᱵᱟᱵᱟ ᱫᱚ ᱡᱩᱫᱟᱹ ᱡᱩᱫᱟᱹ ᱴᱷᱟᱹᱭ ᱨᱮᱭ ᱫᱚᱦᱚ ᱟᱠᱟᱫ ᱵᱚᱱᱟ, ᱢᱮᱱᱠᱷᱟᱱ ᱟᱵᱚ ᱡᱚᱛᱚ ᱦᱚᱛᱮᱛᱮ ᱩᱱᱤ ᱫᱚ ᱟᱭᱟᱜ ᱨᱟᱡᱚᱥᱴᱤ ᱱᱚᱰᱮ ᱟᱹᱜᱩ ᱥᱟᱱᱟᱭᱮᱫᱮ ᱠᱟᱱᱟ᱾ ᱪᱮᱫ ᱞᱮᱠᱟ ᱵᱚᱱ ᱠᱚᱭᱟ, ᱚᱱᱟ ᱮ ᱟᱞᱮᱨᱮᱱ ᱵᱟᱵᱟ, ᱥᱮᱨᱢᱟ ᱨᱮ ᱪᱮᱫ ᱞᱮᱠᱟ ᱟᱢᱟᱜ ᱥᱟᱱᱟ ᱢᱮᱱᱟᱜ, ᱚᱱᱠᱟ ᱜᱮ ᱡᱮᱢᱚᱱ ᱟᱢᱟᱜ ᱥᱟᱱᱟ ᱱᱚᱰᱮ ᱯᱩᱨᱟᱹᱜ᱾ ᱟᱫᱚ ᱩᱱᱤᱭᱟᱜ ᱥᱟᱱᱟ ᱯᱩᱨᱟᱹᱣ ᱞᱟᱹᱜᱤᱫ ᱫᱚ ᱢᱟᱱᱣᱟ ᱡᱟᱦᱟᱸᱭ ᱜᱮ ᱤᱥᱚᱨ ᱵᱟᱵᱟ ᱥᱩᱨ ᱨᱮᱠᱚ ᱫᱩᱲᱩᱵ ᱥᱮ ᱩᱱᱤ ᱥᱚᱸᱜᱮ ᱥᱚᱢᱚᱭ ᱠᱚ ᱠᱷᱮᱢᱟᱣ, ᱩᱱᱠᱩ ᱥᱚᱸᱜᱮ ᱜᱟᱞᱢᱟᱨᱟᱣ ᱥᱟᱱᱟᱭᱮᱫᱮ ᱠᱟᱱᱟ᱾ ᱛᱚᱵᱮ ᱱᱚᱰᱮ ᱛᱤᱨᱮ ᱧᱮᱞᱮᱫ ᱠᱟᱱ ᱛᱟᱦᱮᱱᱟ, ᱛᱚᱵᱮᱧ ᱢᱮᱱᱫᱟ ᱡᱟᱣ ᱜᱮᱵᱚᱱ ᱠᱚᱭᱟ, ᱢᱮᱱᱠᱷᱟᱱ ᱛᱟᱠ ᱛᱟᱠ ᱨᱮ ᱟᱵᱚ ᱫᱚ ᱠᱚᱢ ᱜᱮᱵᱚᱱ ᱟᱸᱡᱚᱢᱟ, ᱠᱚᱢ ᱜᱮ ᱵᱟᱝ ᱟᱸᱡᱚᱢ, ᱤᱥᱚᱨ ᱵᱟᱵᱟ ᱟᱣᱟᱡᱽ ᱵᱚᱞᱮ ᱠᱚᱢ ᱜᱮᱵᱚᱱ ᱟᱸᱡᱚᱢᱟ᱾ ᱛᱚᱵᱮ ᱱᱚᱰᱮ ᱫᱚ ᱪᱮᱫ ᱮ ᱢᱮᱛᱟᱭ ᱠᱟᱱᱟ? ᱟᱱᱟᱱᱤᱭᱟᱥ ᱛᱤᱨᱮ ᱤᱭᱟᱹ ᱠᱮᱫᱟ, "ᱮ ᱯᱨᱚᱵᱷᱩ, ᱢᱤᱱᱟᱹᱧ ᱜᱮᱭᱟ", ᱢᱚᱛᱞᱚᱵ ᱟᱸᱡᱚᱢ ᱫᱟᱭ᱾ ᱛᱤᱨᱮ ᱯᱟᱛᱨᱟᱥ ᱦᱚᱸᱭ ᱠᱚᱭ ᱤᱭᱟᱹᱭᱮᱫ ᱠᱟᱱ ᱛᱟᱦᱮᱱᱟ, "ᱦᱟᱸ ᱯᱨᱚᱵᱷᱩ, ᱵᱚᱞᱮ ᱟᱸᱡᱚᱢᱮᱫ ᱠᱟᱹᱱᱟᱹᱧ᱾" ᱟᱫᱚ ᱱᱚᱰᱮ ᱟᱸᱡᱚᱢ ᱟᱹᱰᱤ ᱡᱟᱹᱨᱩᱲ ᱜᱮᱛᱟ ᱵᱚᱱᱟ᱾ ᱛᱟᱠ ᱛᱟᱠ ᱨᱮ ᱠᱷᱟᱹᱞᱤ ᱵᱚᱱ ᱠᱚᱭᱟ, ᱢᱮᱱᱠᱷᱟᱱ ᱤᱥᱚᱨ ᱵᱟᱵᱟ ᱪᱮᱫ ᱥᱟᱱᱟᱭᱮᱫᱮ ᱠᱟᱱᱟ ᱵᱟᱵᱚᱱ ᱵᱩᱡᱷᱟᱹᱣ ᱫᱟᱲᱮᱭᱟᱜ ᱛᱮ, ᱥᱟᱹᱨᱤ ᱥᱟᱹᱨᱤ ᱚᱠᱟ ᱞᱮᱠᱟ ᱤᱥᱚᱨᱟᱜ ᱠᱟᱹᱢᱤ ᱡᱟᱹᱨᱩᱲ ᱠᱟᱱ ᱛᱟᱵᱚᱱ ᱯᱟᱥᱮᱡ ᱵᱟᱵᱚᱱ ᱪᱮᱠᱟ ᱫᱟᱲᱮᱭᱟᱜ ᱠᱟᱱᱟ᱾ ᱟᱫᱚ ᱛᱤᱦᱤᱧ ᱫᱚ ᱱᱚᱣᱟᱧ ᱩᱥᱠᱩᱨᱮᱫ ᱵᱚᱱ ᱠᱟᱱᱟ, ᱡᱮᱢᱚᱱ ᱵᱚᱱ ᱟᱸᱡᱚᱢ ᱤᱥᱚᱨᱟᱜ ᱠᱚᱭ ᱡᱚᱝ ᱡᱚᱠᱷᱮᱱ, ᱡᱮᱢᱚᱱ ᱚᱱᱠᱟ ᱵᱚᱱ ᱥᱩᱨᱩᱜ, ᱡᱮᱢᱚᱱ ᱤᱥᱚᱨ ᱵᱟᱵᱟᱣᱟᱜ ᱟᱲᱟᱝ ᱵᱚᱱ ᱟᱸᱡᱚᱢ ᱫᱟᱲᱮᱭᱟᱜ, ᱡᱮ ᱟᱵᱚ ᱢᱤᱢᱤᱫ ᱠᱚ ᱦᱚᱛᱮᱛᱮ ᱤᱥᱚᱨ ᱵᱟᱵᱟ ᱫᱚ ᱪᱮᱫ ᱪᱮᱠᱟ ᱥᱟᱱᱟᱭᱮᱫᱮ ᱠᱟᱱᱟ᱾ ᱮᱱᱛᱮ ᱤᱥᱚᱨ ᱵᱟᱵᱟᱣᱟᱜ ᱠᱟᱛᱷᱟ ᱨᱮᱫᱚ ᱫᱟᱲᱮ ᱢᱮᱱᱟᱜᱼᱟ᱾ ᱟᱨ ᱩᱱᱤ ᱪᱮᱫ ᱞᱮᱠᱟᱭ ᱢᱮᱱ ᱠᱮᱫᱟ, ᱚᱱᱠᱟ ᱠᱚ ᱪᱤᱠᱟ ᱠᱮᱫᱟ, ᱟᱨ ᱚᱱᱠᱟᱱᱟᱜ ᱡᱤᱱᱤᱥ ᱫᱚ ᱦᱩᱭᱮᱱᱟ᱾ ᱮᱱᱛᱮ ᱟᱸᱡᱚᱢ ᱠᱮᱫᱟᱭ, ᱚᱱᱟ ᱫᱚ ᱚᱠᱚᱭᱟᱜ ᱠᱟᱱᱟ? ᱤᱥᱚᱨᱟᱜ ᱠᱟᱛᱷᱟ ᱠᱟᱱᱟ᱾ ᱟᱨ ᱚᱱᱟᱛᱮ ᱟᱵᱚ ᱦᱚᱸ ᱟᱹᱰᱤ ᱡᱟᱹᱨᱩᱲ ᱠᱟᱱ ᱛᱟᱵᱚᱱᱟ, ᱡᱮᱢᱚᱱ ᱤᱥᱚᱨᱟᱜ ᱠᱟᱛᱷᱟ ᱵᱚᱱ ᱯᱟᱲᱦᱟᱣ, ᱟᱨ ᱚᱱᱟ ᱯᱟᱲᱦᱟᱣ ᱦᱚᱛᱮ ᱛᱮᱵᱚᱱ ᱟᱸᱡᱚᱢ ᱫᱟᱲᱮᱭᱟᱜ ᱤᱥᱚᱨ ᱵᱟᱵᱟ ᱫᱚ ᱪᱮᱫ ᱢᱮᱱ ᱥᱟᱱᱟᱭᱮᱫᱮ ᱠᱟᱱᱟ᱾ ᱤᱥᱚᱨ ᱵᱟᱵᱟᱣᱟᱜ ᱠᱟᱛᱷᱟ ᱨᱮᱫᱚ ᱫᱟᱲᱮ ᱢᱮᱱᱟᱜᱼᱟ᱾ ᱡᱩᱫᱤ ᱵᱚᱱ ᱧᱮᱞ ᱞᱮᱠᱷᱟᱱ ᱯᱟᱹᱦᱤᱞ ᱡᱚᱦᱚᱱᱟᱜ ᱟᱯᱚᱥᱛᱚᱞ, ᱡᱚᱦᱚᱱᱟᱜ ᱢᱚᱛᱞᱚᱵ ᱵᱷᱟᱹᱜᱤ ᱥᱚᱢᱵᱟᱫ ᱨᱮ ᱟᱨ ᱯᱟᱹᱦᱤᱞ ᱨᱮ ᱪᱮᱫ ᱮ ᱢᱮᱱᱫᱟ? ᱮᱛᱚᱦᱚᱵ ᱨᱮᱫᱚ ᱠᱟᱛᱷᱟ ᱛᱟᱦᱮᱸ ᱠᱟᱱᱟ, ᱟᱨ ᱠᱟᱛᱷᱟ ᱥᱚᱸᱜᱮ ᱚᱠᱚᱭ ᱛᱟᱦᱮᱸ ᱠᱟᱱᱟ? ᱤᱥᱚᱨᱮ ᱛᱟᱦᱮᱸ ᱠᱟᱱᱟ, ᱫᱟᱲᱮ ᱛᱟᱦᱮᱸ ᱠᱟᱱᱟ ᱚᱱᱟ ᱠᱟᱛᱷᱟ ᱨᱮ᱾ ᱟᱫᱚ ᱚᱱᱟᱛᱮ ᱛᱤᱱᱨᱮ ᱤᱥᱚᱨᱟᱜ ᱠᱟᱛᱷᱟ ᱵᱚᱱ ᱟᱸᱡᱚᱢᱟ, ᱚᱱᱟ ᱨᱮᱫᱚ ᱫᱟᱲᱮ ᱢᱮᱱᱟᱜᱼᱟ᱾ ᱟᱨ ᱚᱱᱟ ᱫᱟᱲᱮᱣᱟᱱ ᱛᱮ ᱛᱤᱨᱮᱵᱚᱱ ᱪᱟᱞᱟᱜ ᱵᱚᱱ ᱠᱚᱭᱟ, ᱛᱚᱵᱮ ᱤᱥᱚᱨ ᱵᱟᱵᱟ ᱫᱚᱭ ᱠᱟᱹᱢᱤᱭᱟ᱾ ᱚᱱᱟ ᱨᱮᱱᱟᱜ ᱢᱤᱫᱴᱮᱱ ᱤᱧ ᱞᱟᱹᱭ ᱟᱵᱚᱱᱟ, ᱚᱱᱟ ᱫᱚ ᱢᱮᱱᱟᱜᱼᱟ, ᱵᱚᱱ ᱧᱮᱞ ᱞᱮᱠᱷᱟᱱ ᱚᱱᱟ ᱫᱚᱵᱚᱱ ᱧᱮᱞ ᱟᱠᱟᱫ ᱡᱮᱦᱮᱡᱠᱮᱞ, ᱭᱮᱦᱮᱡᱠᱮᱞ ᱱᱟᱵᱤ ᱯᱩᱛᱷᱤ ᱨᱮᱱᱟᱜ ᱡᱩᱫᱤ 37 ᱦᱟᱹᱴᱤᱧ ᱨᱮ ᱪᱮᱫ ᱵᱟᱵᱚᱫ ᱛᱮ ᱚᱞ ᱟᱠᱟᱱᱟ? ᱨᱚᱦᱚᱲ ᱡᱟᱝ ᱵᱟᱵᱚᱫ ᱛᱮ, ᱨᱚᱦᱚᱲ ᱡᱟᱝ ᱵᱟᱵᱚᱫ ᱛᱮ ᱚᱞ ᱟᱠᱟᱱᱟ᱾ ᱡᱮᱦᱮᱡᱠᱮᱞ ᱚᱱᱟ 37 ᱦᱟᱹᱴᱤᱧ ᱨᱮᱱᱟᱜ ᱨᱮ ᱡᱩᱫᱤ ᱵᱚᱱ ᱧᱮᱞ ᱠᱟᱜ, ᱨᱚᱦᱚᱲ ᱡᱟᱝ ᱵᱟᱵᱚᱫ ᱛᱮ ᱚᱞ ᱠᱟᱱᱟ᱾ ᱟᱨ ᱚᱸᱰᱮ ᱫᱚ ᱡᱮᱦᱮᱡᱠᱮᱞ ᱫᱚ ᱪᱮᱫ ᱮ ᱪᱤᱠᱟ, ᱤᱥᱚᱨ ᱵᱟᱵᱟ ᱫᱚ ᱩᱱᱤ ᱟᱡ ᱨᱮᱱ ᱡᱤᱣ ᱦᱚᱛᱮ ᱛᱮᱭ ᱯᱮᱨᱮᱡ ᱠᱮᱫᱮᱭᱟ ᱟᱨ ᱮ ᱤᱫᱤ ᱠᱮᱫᱮᱭᱟ ᱢᱤᱫᱴᱮᱱ ᱱᱟᱞᱟ ᱴᱷᱮᱡ, ᱵᱩᱨᱩ ᱱᱟᱞᱟ ᱴᱷᱮᱡ᱾ ᱟᱨ ᱮ ᱢᱮᱛᱟᱭ ᱠᱟᱱᱟ, "ᱧᱮᱞ ᱢᱮ ᱱᱚᱰᱮ ᱡᱟᱝ ᱠᱚ᱾" ᱟᱨᱮ ᱧᱮᱞ ᱦᱚᱪᱚ ᱠᱮᱫᱮᱭᱟ ᱟᱨᱮ ᱢᱮᱛᱟᱭ ᱠᱟᱱᱟ, "ᱪᱮᱫ ᱮᱢ ᱦᱩᱫᱤᱥ ᱫᱟ ᱱᱚᱣᱟ ᱡᱟᱝ ᱵᱟᱵᱚᱫ ᱛᱮᱫᱚ? ᱟᱢ ᱟᱨ ᱤᱧ ᱟᱞᱟᱝ ᱡᱟᱝ ᱵᱟᱵᱚᱫ ᱛᱮ ᱪᱮᱫ ᱵᱚᱱ ᱦᱩᱫᱤᱥ ᱠᱮᱭᱟ?" ᱡᱚᱢ ᱠᱮᱫᱟᱢ, ᱡᱟᱝ ᱮᱢ ᱦᱟᱰᱟᱜ ᱵᱟᱲᱟ ᱠᱮᱫᱟ ᱟᱨᱮᱢ ᱜᱤᱰᱤ ᱠᱮᱫᱟ ᱥᱮ ᱵᱟᱝ, ᱪᱮᱫ ᱢᱚᱛᱞᱚᱵ ᱦᱚᱸ ᱵᱟᱝ᱾ ᱡᱮᱢᱚᱱ ᱥᱮᱛᱟ ᱠᱚ ᱡᱚᱢᱟ ᱥᱮ ᱪᱮᱫ ᱪᱚ ᱜᱤᱰᱤ ᱠᱟᱫᱟ, ᱢᱚᱛᱞᱚᱵ ᱟᱹᱰᱤ ᱚᱱᱟ ᱡᱟᱝ ᱵᱟᱵᱚᱫ ᱛᱮ ᱟᱹᱰᱤ ᱟᱹᱰᱤ ᱢᱚᱛᱞᱚᱵ ᱵᱟᱢ ᱦᱩᱫᱤᱥᱟ, ᱡᱚᱢ ᱠᱤᱫᱟᱹᱧ ᱵᱟᱭ ᱪᱟᱵᱟᱭᱮᱱᱟ, ᱡᱟᱝ ᱠᱟᱱᱟ, ᱪᱮᱫ ᱜᱮ ᱵᱟᱢ ᱦᱩᱫᱤᱥ ᱫᱟᱲᱮᱭᱟᱜᱼᱟ᱾ ᱚᱱᱟᱛᱮ ᱱᱩᱭ ᱡᱮᱦᱮᱡᱠᱮᱞ ᱦᱚᱸ ᱪᱮᱫ ᱮ ᱢᱮᱱᱫᱟ, ᱯᱨᱚᱵᱷᱩ ᱟᱢ ᱜᱮᱢ ᱵᱟᱰᱟᱭᱟ, ᱤᱧ ᱫᱚ ᱮᱱᱛᱮ ᱮᱠᱮᱱ ᱢᱟᱱᱫᱮ ᱡᱟᱝ ᱦᱟᱰᱟᱜ ᱠᱟᱛᱮᱧ ᱜᱤᱰᱤ ᱠᱟᱫᱟ, ᱤᱱᱟᱹᱜ ᱜᱤᱧ ᱵᱟᱰᱟᱭᱟ, ᱮᱱᱠᱷᱟᱱ ᱡᱟᱹᱥᱛᱤ ᱫᱚ ᱪᱮᱫ ᱦᱚᱸ ᱵᱟᱹᱧ ᱵᱟᱰᱟᱭᱟ᱾ ᱢᱮᱱᱠᱷᱟᱱ ᱱᱚᱰᱮ ᱫᱚ ᱪᱮᱫ ᱮ ᱢᱮᱛᱟᱭ ᱠᱟᱱᱟ? ᱢᱮᱛᱟᱭ ᱠᱟᱱᱟᱭ ᱱᱟᱵᱤ ᱢᱮ ᱱᱚᱣᱟ, ᱡᱮᱢᱚᱱ ᱱᱚᱣᱟ ᱫᱚ, ᱡᱮᱢᱚᱱ ᱚᱱᱟ ᱫᱚ ᱡᱤᱣᱮᱫᱚᱜ, ᱚᱱᱟᱭ ᱢᱮᱛᱟᱣ ᱫᱮᱭᱟ, ᱱᱟᱵᱤ ᱢᱮ, ᱡᱮᱢᱚᱱ ᱱᱚᱣᱟ ᱫᱚ ᱡᱤᱣᱮᱫᱚᱜ, ᱚᱱᱟᱧ ᱢᱮᱱᱫᱟ᱾ ᱟᱨ ᱥᱟᱹᱨᱤᱜᱮ ᱱᱩᱭ ᱫᱚ, ᱩᱱᱤ ᱫᱚ ᱟᱡ ᱨᱮᱱ ᱡᱤᱣ ᱦᱚᱛᱮᱛᱮ ᱯᱮᱨᱮᱡ ᱠᱟᱱ ᱛᱟᱦᱮᱱᱟ᱾ ᱟᱨ ᱪᱮᱫ ᱞᱮᱠᱟ ᱠᱮᱫᱟᱭ? ᱱᱟᱵᱤ ᱠᱮᱫᱟᱭ᱾ ᱟᱨᱮ ᱱᱟᱵᱤ ᱠᱮᱫ ᱠᱷᱟᱡ ᱪᱤᱠᱟᱭᱮᱱᱟ? ᱢᱮᱱᱫᱟᱭ, ᱢᱟ ᱱᱚᱣᱟ ᱡᱟᱝ ᱠᱚᱫᱚ ᱡᱚᱲᱟᱜ ᱢᱟ᱾ ᱮᱠᱫᱚᱢ ᱚᱱᱟ ᱦᱩᱫᱤᱥ ᱯᱮ, ᱦᱟᱱᱛᱮ ᱱᱟᱰᱮ ᱟᱹᱰᱤ ᱰᱷᱮᱨ ᱡᱟᱝ ᱛᱟᱦᱮᱸ ᱠᱟᱱᱟ, ᱡᱚᱛᱚ ᱮᱠᱫᱚᱢ ᱞᱟᱲᱟᱣ ᱦᱤᱡᱩᱜ ᱠᱟᱱᱟ᱾ ᱮᱱᱛᱮ ᱱᱟᱵᱤ ᱟᱠᱟᱫᱟᱭ, ᱚᱱᱟ ᱫᱚ ᱚᱠᱚᱭᱮ ᱢᱮᱱ ᱟᱠᱟᱫᱟ? ᱤᱥᱥᱚᱨᱮ ᱢᱮᱛᱟ ᱫᱮᱭᱟ, ᱱᱚᱣᱟ ᱠᱟᱛᱷᱟ ᱨᱚᱲ ᱢᱮ, ᱱᱟᱵᱤ ᱢᱮ᱾ ᱟᱨ ᱛᱤᱨᱮᱢ ᱨᱚᱲᱟ, ᱚᱱᱟ ᱡᱟᱝ ᱫᱚ ᱞᱟᱲᱟᱣ ᱦᱤᱡᱩᱜ ᱠᱟᱱᱟ ᱟᱨ ᱮᱠᱮᱱ ᱡᱟᱝ ᱤᱭᱟᱹᱭᱮᱱᱟ, ᱮᱠᱮᱱ ᱡᱟᱝ ᱛᱤᱸᱜᱩᱭᱮᱱᱟ ᱩᱱᱤ ᱥᱟᱢᱟᱝ ᱨᱮ᱾ ᱢᱮᱛᱟ ᱫᱮᱭᱟᱭ, ᱱᱟᱵᱤ ᱢᱮ, ᱡᱮᱢᱚᱱ ᱡᱤᱞᱩᱜ ᱚᱱᱟᱨᱮ, ᱟᱨ ᱡᱤᱞ ᱮᱱᱟᱭ᱾ ᱤᱱᱟᱹ ᱵᱟᱫ ᱚᱱᱟ ᱦᱚᱸ ᱡᱤᱞ ᱦᱚᱸ ᱯᱮᱨᱮᱡᱚᱜ ᱠᱟᱱᱟ᱾ ᱢᱮᱛᱟ ᱫᱮᱭᱟ, ᱱᱟᱵᱤ ᱢᱮ, ᱡᱮᱢᱚᱱ ᱱᱚᱣᱟ ᱫᱚ ᱦᱟᱨᱛᱟ ᱦᱩᱭᱩᱜ᱾ ᱟᱨ ᱤᱱᱟᱹ ᱵᱟᱫᱮ ᱢᱮᱱᱫᱟ, ᱢᱟ ᱦᱟᱨᱛᱟ ᱦᱩᱭᱩᱜ ᱢᱟ᱾ ᱴᱷᱤᱠ ᱜᱮᱭᱟ, ᱛᱤᱸᱜᱩᱭᱮᱱᱟ ᱟᱡ ᱥᱟᱢᱟᱝ ᱨᱮ ᱦᱚᱲᱢᱚ, ᱢᱮᱛᱟ ᱫᱮᱭᱟ, ᱢᱟ ᱱᱟᱵᱤ ᱢᱮ, ᱡᱮᱢᱚᱱ ᱡᱤᱣ ᱚᱱᱟᱨᱮ ᱚᱝ ᱟᱜ ᱢᱮ᱾ ᱟᱨᱮ ᱚᱝ ᱟᱫᱟ ᱚᱱᱟ ᱱᱟᱵᱤ ᱞᱮ, ᱚᱠᱟ ᱞᱮᱠᱟᱛᱮ ᱤᱥᱥᱚᱨ ᱵᱟᱭ ᱢᱮᱛᱟ ᱫᱮ, ᱚᱱᱠᱟ ᱜᱮ ᱚᱝ ᱟᱫᱟ᱾ ᱟᱨ ᱵᱚᱱ ᱧᱮᱞ ᱮᱫᱟ ᱚᱸᱰᱮ ᱫᱚ ᱟᱹᱰᱤ ᱢᱟᱨᱟᱝ ᱯᱷᱟᱹᱫ ᱠᱚ ᱛᱮᱭᱟᱨ ᱮᱱᱟ᱾ ᱚᱱᱟ ᱡᱮᱦᱮᱡᱠᱮᱞ ᱚᱱᱟ 37 ᱦᱟᱹᱴᱤᱧ ᱨᱮᱵᱚᱱ ᱧᱮᱞ ᱤᱫᱤ ᱞᱮᱠᱷᱟᱱ ᱞᱟᱦᱟ ᱥᱮᱫ, ᱟᱹᱰᱤ ᱢᱟᱨᱟᱝ ᱯᱷᱟᱹᱫ ᱠᱚ ᱛᱮᱭᱟᱨ ᱮᱱᱟ ᱩᱱᱠᱩ ᱫᱚ᱾ ᱛᱤᱦᱤᱧ ᱟᱵᱚᱨᱮᱱ ᱦᱚᱲ ᱦᱚᱯᱚᱱ ᱠᱚ ᱥᱮ ᱟᱭᱢᱟ ᱡᱤᱱᱤᱥ ᱠᱚ ᱱᱚᱝᱠᱟ ᱵᱚᱱ ᱦᱩᱫᱤᱥ ᱠᱮᱭᱟ, ᱩᱦᱩᱸ, ᱟᱞᱮᱨᱮᱱ ᱟᱥᱜᱤ ᱪᱟᱵᱟ, ᱪᱮᱫ ᱞᱮᱠᱟ ᱡᱟᱝ ᱨᱮ ᱪᱮᱫ ᱟᱥᱜᱤ ᱵᱟᱹᱱᱩᱜᱼᱟ, ᱚᱱᱠᱟ ᱜᱮ ᱟᱵᱚ ᱵᱚᱱ ᱦᱩᱫᱤᱥ ᱠᱮᱭᱟ ᱯᱟᱥᱮᱡ, ᱩᱦᱩᱸ, ᱱᱚᱣᱟ ᱠᱚᱫᱚ ᱟᱞᱮᱨᱮᱱ ᱦᱚᱲ ᱫᱚ ᱚᱠᱚ ᱵᱟᱲᱟᱭ ᱛᱤᱥ ᱪᱚ ᱛᱤᱱᱟᱹᱜ ᱡᱤᱱᱫᱜᱤ ᱪᱚ ᱦᱩᱭᱩᱜᱼᱟ, ᱵᱟᱝ ᱵᱚᱫᱚᱞᱚᱜᱼᱟ᱾ ᱢᱮᱱᱠᱷᱟᱱ ᱤᱥᱚᱨ ᱵᱟᱵᱟᱭ ᱢᱮᱱᱫᱟ, ᱛᱤᱨᱮᱢ ᱱᱟᱵᱤᱭᱟ, ᱤᱥᱚᱨᱟᱜ ᱠᱟᱛᱷᱟᱢ ᱟᱸᱡᱚᱢᱟ ᱟᱨᱮᱢ ᱱᱟᱵᱤᱭᱟ, ᱚᱱᱟ ᱡᱤᱱᱤᱥ ᱠᱚᱫᱚ ᱦᱟᱦᱟᱲᱟ ᱦᱩᱭᱩᱜᱼᱟ᱾ ᱦᱟᱞᱮᱞᱩᱭᱟ᱾ ᱟᱫᱚ ᱤᱥᱚᱨ ᱵᱟᱵᱟ ᱛᱤᱦᱤᱧ ᱚᱱᱠᱟ ᱡᱮᱢᱚᱱ ᱟᱵᱚ ᱫᱚ ᱱᱟᱵᱤ, ᱮᱠᱮᱱ ᱠᱚᱭ ᱢᱚᱛᱚ ᱫᱚ ᱵᱟᱝ, ᱡᱮᱢᱚᱱ ᱵᱚᱱ ᱟᱸᱡᱚᱢ ᱟᱨ ᱤᱥᱚᱨᱟᱜ ᱠᱟᱛᱷᱟ ᱵᱚᱱ ᱱᱟᱵᱤ, ᱮᱱᱛᱮ ᱤᱥᱚᱨᱟᱜ ᱠᱟᱛᱷᱟ ᱨᱮᱫᱚ ᱫᱟᱲᱮ ᱢᱮᱱᱟᱜᱼᱟ᱾ ᱟᱨ ᱛᱤᱨᱮᱵᱚᱱ ᱱᱚᱝᱠᱟᱭᱟ, ᱤᱥᱚᱨ ᱵᱟᱵᱟ ᱫᱚ ᱪᱮᱫ ᱞᱮᱠᱟ ᱡᱟᱝ ᱨᱮ ᱢᱤᱫᱴᱮᱱ ᱢᱟᱨᱟᱝ ᱯᱷᱟᱹᱫᱮ ᱛᱮᱭᱟᱨ ᱫᱟᱲᱮᱭᱟᱜ ᱠᱚᱣᱟ᱾ ᱟᱵᱚᱨᱮᱱ ᱦᱚᱲ ᱚᱠᱚᱭ ᱫᱚ ᱥᱟᱦᱮᱫ ᱢᱮᱱᱟᱜ ᱛᱟᱠᱚ, ᱡᱚᱛᱚᱣᱟᱜ ᱢᱮᱱᱟᱜ ᱛᱟᱠᱚ, ᱡᱟᱹᱨᱩᱲ ᱜᱮ ᱢᱤᱫ ᱫᱤᱱ ᱫᱚ ᱥᱟᱹᱫᱷᱤᱱ ᱥᱚᱱᱚᱛ ᱥᱟᱱᱛᱷᱟᱞ ᱥᱚᱢᱟᱡᱽ ᱮ ᱮᱢᱟ ᱵᱚᱱᱟ᱾ ᱟᱨ ᱚᱱᱟ ᱫᱚ ᱩᱱ ᱨᱮᱜᱮ ᱦᱤᱡᱩᱜᱼᱟ, ᱟᱢ ᱟᱨ ᱱᱤᱛ ᱟᱵᱚ ᱡᱚᱛᱚ ᱠᱚ ᱚᱠᱚᱭ ᱯᱨᱚᱵᱷᱩ ᱨᱮ ᱢᱮᱱᱟᱜ ᱵᱚᱱ, ᱡᱮᱢᱚᱱ ᱵᱚᱱ ᱱᱟᱵᱤ, ᱠᱚᱭ ᱢᱚᱛᱚ ᱫᱚ ᱵᱟᱝ, ᱮᱠᱮᱱ ᱠᱚᱭ ᱢᱚᱛᱚ ᱫᱚ ᱵᱟᱝ, ᱩᱱᱤ ᱫᱚ ᱢᱮᱱᱫᱟ ᱡᱮᱢᱚᱱ ᱵᱚᱱ ᱟᱸᱡᱚᱢ ᱵᱚᱱ ᱤᱥᱚᱨᱟᱜ ᱠᱟᱛᱷᱟ ᱟᱨ ᱵᱚᱱ ᱱᱟᱹᱵᱤᱭᱟ᱾ ᱱᱤᱛᱚᱜ ᱫᱚ ᱱᱟᱹᱵᱤ ᱨᱮᱱᱟᱜ ᱡᱟᱹᱨᱩᱲ ᱢᱮᱱᱟᱜ ᱛᱟᱵᱚᱱᱟ᱾ ᱮᱱᱛᱮ ᱤᱥᱚᱨᱟᱜ ᱠᱟᱛᱷᱟ ᱨᱮᱫᱚ ᱫᱟᱲᱮ ᱢᱮᱱᱟᱜᱼᱟ᱾ ᱡᱩᱫᱤ ᱚᱱᱟ ᱵᱚᱱ ᱧᱮᱞ ᱞᱮᱠᱷᱟᱱ, ᱚᱱᱟ ᱡᱮᱱᱮᱥᱤᱥ ᱯᱩᱛᱷᱤ ᱯᱟᱹᱦᱤᱞ ᱦᱟᱹᱴᱤᱧ ᱨᱮ, ᱡᱮᱱᱮᱥᱤᱥ ᱚᱱᱟ ᱯᱟᱹᱦᱤᱞ ᱦᱟᱹᱴᱤᱧ ᱨᱮᱱᱟᱜ 1 ᱯᱚᱫ ᱨᱮ ᱪᱮᱫ ᱮ ᱢᱮᱱᱫᱟ? 1 ᱟᱨ 2 ᱨᱮ ᱪᱮᱫ ᱮ ᱢᱮᱱᱫᱟ? ᱮᱛᱚᱦᱚᱵ ᱨᱮ ᱤᱥᱚᱨ ᱫᱚ ᱥᱤᱨᱢᱟ ᱟᱨ ᱚᱛ ᱮ ᱥᱤᱨᱡᱟᱹᱣ ᱠᱮᱫᱟ, ᱟᱨ ᱚᱛ ᱫᱚ ᱟᱹᱞᱢᱟᱹᱞ ᱟᱨ ᱥᱩᱱ ᱜᱮ ᱛᱟᱦᱮᱸ ᱠᱟᱱᱟ, ᱟᱨ ᱧᱩᱛ ᱫᱚ ᱟᱛᱷᱟᱱ ᱛᱷᱟᱨ ᱪᱮᱛᱟᱱ ᱨᱮ ᱛᱟᱦᱮᱸ ᱠᱟᱱᱟ, ᱟᱨ ᱤᱥᱚᱨ ᱨᱮᱱ ᱡᱤᱣ ᱫᱚ ᱫᱟᱜ ᱪᱮᱛᱟᱱ ᱨᱮ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ᱾ ᱟᱨ ᱤᱥᱚᱨ ᱮ ᱢᱮᱱ ᱠᱮᱫᱟ, "ᱢᱟᱨᱥᱟᱞ ᱦᱩᱭᱩᱜ ᱢᱟ", ᱟᱫᱚ ᱢᱟᱨᱥᱟᱞ ᱮᱱᱟ᱾ ᱚᱱᱮ ᱚᱱᱟ ᱫᱟᱲᱮ ᱢᱮᱱᱟᱜᱼᱟ ᱤᱥᱚᱨ ᱨᱮᱫᱚ, ᱚᱠᱟ ᱫᱚ ᱧᱩᱛ ᱜᱮ, ᱚᱠᱟ ᱫᱚ ᱥᱩᱱ ᱜᱮ, ᱚᱠᱟᱨᱮ ᱪᱮᱫ ᱜᱮ ᱵᱟᱹᱱᱩᱜ, ᱤᱥᱚᱨᱟᱜ ᱠᱟᱛᱷᱟᱭ ᱨᱚᱲ ᱠᱮᱫᱟ ᱟᱨ ᱚᱸᱰᱮ ᱫᱚ ᱢᱟᱨᱥᱟᱞ ᱮᱱᱟ᱾ ᱛᱤᱦᱤᱧ ᱟᱵᱚᱨᱮ ᱤᱥᱚᱨ ᱵᱟᱵᱟ ᱫᱚ ᱩᱱᱤ ᱡᱤᱣ ᱫᱩᱞ ᱟᱵᱚᱱᱮ ᱢᱮᱱᱫᱟ, ᱡᱮᱢᱚᱱ ᱥᱚᱱᱚᱛ ᱡᱤᱣ ᱟᱵᱚᱨᱮ ᱯᱷᱮᱰᱚᱜ ᱟᱨ ᱚᱱᱠᱟᱱᱟᱜ ᱠᱟᱛᱷᱟ ᱵᱚᱱ ᱱᱟᱹᱵᱤ, ᱟᱨ ᱮᱠᱮᱱ ᱠᱚᱭ ᱵᱟᱲᱟᱭ, ᱮᱠᱮᱱ ᱡᱟᱹᱨᱩᱲ ᱵᱷᱳᱨ ᱫᱚ ᱵᱟᱝ, ᱢᱤᱪᱠᱚᱢ ᱚᱱᱠᱟᱱᱟᱜ ᱫᱟᱲᱮ ᱵᱚᱱ ᱧᱮᱞ ᱫᱟᱲᱮᱭᱟᱜ ᱡᱮ ᱚᱠᱟᱴᱟᱜ ᱧᱩᱛ ᱛᱟᱦᱮᱸ ᱠᱟᱱ ᱚᱸᱰᱮ ᱫᱚ ᱢᱟᱨᱥᱟᱞ ᱮᱱᱟ᱾ ᱡᱚᱛᱚ ᱞᱟᱦᱟ ᱥᱮᱫ ᱵᱚᱱ ᱧᱮᱞ ᱞᱮᱠᱷᱟᱱ ᱚᱱᱟ ᱫᱟᱲᱮ ᱢᱮᱱᱟᱜᱼᱟ ᱤᱥᱚᱨᱟᱜ ᱠᱟᱛᱷᱟ ᱨᱮ᱾ ᱛᱤᱦᱤᱧ ᱤᱥᱚᱨᱟᱜ ᱠᱟᱛᱷᱟ ᱜᱮ ᱵᱟᱵᱚᱱ ᱟᱸᱡᱚᱢ ᱮᱫᱟ, ᱤᱥᱚᱨᱟᱜ ᱠᱟᱛᱷᱟ ᱜᱮ ᱵᱟᱵᱚᱱ ᱵᱩᱡᱷᱟᱹᱣ ᱮᱫᱟ, ᱟᱨ ᱚᱱᱟᱛᱮ ᱵᱟᱵᱚᱱ ᱱᱟᱹᱵᱤ ᱫᱟᱲᱮᱭᱟᱜ ᱠᱟᱱᱟ, ᱦᱟᱦᱟᱲᱟ ᱠᱟᱹᱢᱤ ᱠᱚ ᱵᱟᱵᱚᱱ ᱧᱮᱞ ᱫᱟᱲᱮᱭᱟᱜ ᱠᱟᱱᱟ᱾ ᱛᱤᱦᱤᱧ ᱚᱱᱟᱧ ᱩᱥᱠᱩᱨᱮᱫ ᱵᱚᱱ ᱠᱟᱱᱟ, ᱟᱵᱚ ᱛᱤᱱᱟᱹᱜ ᱵᱚᱱ ᱟᱸᱡᱚᱢᱮᱫ ᱠᱟᱱ, ᱡᱮᱢᱚᱱ ᱤᱥᱚᱨ ᱵᱟᱵᱟ ᱨᱮ ᱚᱱᱠᱟᱱ ᱥᱚᱢᱚᱭ ᱵᱚᱱ ᱠᱷᱮᱢᱟᱣ ᱠᱚᱭ ᱡᱚᱝ ᱛᱮ, ᱡᱮᱢᱚᱱ ᱤᱥᱚᱨᱟᱜ ᱠᱟᱛᱷᱟ ᱵᱚᱱ ᱟᱸᱡᱚᱢ ᱫᱟᱲᱮᱭᱟᱜ, ᱤᱥᱚᱨ ᱫᱚ ᱡᱮᱢᱚᱱ ᱟᱡ ᱨᱮᱱ ᱡᱤᱣᱮ ᱫᱩᱞ ᱟᱵᱚᱱ᱾ ᱮᱱᱛᱮ ᱚᱱᱟ ᱨᱳᱢᱤ ᱠᱚ ᱯᱩᱛᱷᱤ ᱨᱮ ᱪᱮᱫ ᱮ ᱢᱮᱱᱫᱟ, ᱚᱱᱟ 8 ᱨᱮᱱᱟᱜ ᱤᱭᱟᱹ ᱨᱮ, ᱡᱮ ᱚᱱᱟ ᱡᱤᱣ ᱫᱚᱭ ᱱᱚᱝᱠᱟᱱᱤᱡ ᱠᱟᱱᱟ ᱡᱮᱢᱚᱱ ᱟᱵᱚᱣᱟᱜ ᱱᱤᱡᱚᱨ ᱛᱮᱫ ᱨᱮ ᱩᱱᱤ ᱫᱚᱭ ᱫᱟᱲᱮ ᱦᱚᱪᱚ ᱵᱚᱱᱟ᱾ ᱟᱨ ᱛᱤᱱᱨᱮ ᱱᱤᱡᱚᱨ ᱛᱮᱫ ᱨᱮ ᱫᱟᱲᱮ ᱦᱚᱪᱚ ᱵᱚᱱᱟ, ᱟᱨ ᱚᱱᱟ ᱫᱚ ᱟᱵᱚᱣᱟᱜ ᱨᱚᱲ ᱠᱷᱚᱱ ᱵᱟᱦᱨᱮ, ᱦᱩᱫᱤᱥ ᱠᱷᱚᱱ ᱵᱟᱦᱨᱮ ᱚᱱᱠᱟᱱᱟᱜ ᱮ ᱠᱚᱭ ᱡᱚᱝ ᱦᱚᱪᱚ ᱵᱚᱱᱟ, ᱚᱠᱟ ᱫᱚ ᱤᱥᱚᱨ ᱥᱟᱱᱟᱭᱮᱫᱮ ᱠᱟᱱ᱾ ᱤᱥᱚᱨ ᱥᱟᱱᱟᱭᱮᱫᱮᱭᱟ ᱡᱮᱢᱚᱱ ᱱᱚᱣᱟ ᱫᱷᱟᱹᱨᱛᱤ ᱨᱮ ᱟᱭᱟᱜ ᱨᱟᱡᱚᱥᱴᱤ ᱯᱟᱥᱱᱟᱣ᱾ ᱟᱨ ᱚᱱᱟ ᱞᱟᱹᱜᱤᱫ ᱚᱠᱚᱭ ᱞᱟᱲᱪᱟᱲ ᱥᱟᱱᱟᱭᱮᱫᱮᱭᱟ? ᱟᱵᱚ ᱡᱚᱛᱚ ᱠᱚ ᱞᱟᱲᱪᱟᱲ ᱥᱟᱱᱟᱭᱮᱫᱮᱭᱟ, ᱢᱟᱱᱣᱟᱭ ᱞᱟᱲᱪᱟᱲ ᱠᱚᱣᱟ᱾ ᱪᱮᱫ ᱞᱮᱠᱟ ᱵᱚᱱ ᱧᱮᱞ ᱠᱮᱫᱟ, ᱥᱟᱩᱞ ᱤᱭᱟᱹᱜ ᱞᱟᱹᱜᱤᱫ ᱫᱚ ᱟᱱᱟᱱᱤᱭᱟᱥ ᱮ ᱞᱟᱲᱪᱟᱲ ᱠᱮᱫᱮᱭᱟ, ᱠᱚᱨᱱᱮᱞᱤᱭᱩᱥᱟᱜ ᱜᱷᱟᱨᱚᱸᱡᱽ ᱞᱟᱹᱜᱤᱫ ᱫᱚ ᱯᱟᱛᱨᱟᱥ ᱮ ᱞᱟᱲᱪᱟᱲ ᱠᱮᱫᱮᱭᱟ᱾ ᱛᱤᱦᱤᱧ ᱟᱵᱚᱨᱮᱱ ᱦᱚᱲ ᱦᱚᱯᱚᱱ ᱠᱚ ᱞᱟᱹᱜᱤᱫ ᱤᱥᱚᱨ ᱵᱟᱵᱟ ᱟᱵᱚ ᱡᱚᱛᱚ ᱠᱚ ᱞᱟᱲᱪᱟᱲ ᱥᱟᱱᱟᱭᱮᱫᱮ ᱠᱟᱱᱟ᱾ ᱢᱮᱱᱠᱷᱟᱱ ᱚᱱᱟ ᱞᱟᱹᱜᱤᱫ ᱟᱹᱰᱤ ᱛᱮ ᱟᱹᱰᱤ ᱡᱟᱹᱨᱩᱲ ᱠᱟᱱᱟ, ᱡᱮᱢᱚᱱ ᱚᱱᱠᱟ ᱠᱚᱭ ᱡᱚᱝ ᱵᱚᱱ ᱠᱚᱭ ᱡᱚᱝ, ᱡᱮᱢᱚᱱ ᱡᱤᱣ ᱫᱚ ᱟᱵᱚᱭ ᱡᱚᱴᱮᱫ ᱵᱚᱱ ᱫᱟᱲᱮ ᱦᱚᱪᱚ ᱵᱚᱱᱮ᱾ ᱟᱨ ᱡᱤᱣ ᱦᱚᱛᱮ ᱛᱮ ᱛᱤᱨᱮ ᱯᱮᱨᱮᱡ ᱠᱟᱛᱮ ᱪᱮᱫ ᱞᱮᱠᱟ ᱩᱱᱤ ᱡᱮᱦᱮᱡᱠᱮᱞ ᱫᱚᱭ ᱪᱟᱞᱟᱣᱱᱟ ᱡᱟᱝ ᱴᱷᱮᱱ, ᱱᱟᱹᱵᱤ ᱠᱮᱫᱟᱭ, ᱡᱟᱝ ᱚᱱᱟ ᱫᱚ ᱢᱚᱛᱞᱚᱵ ᱢᱤᱫᱴᱮᱱ ᱯᱷᱟᱹᱫ ᱠᱚ ᱛᱮᱭᱟᱨ ᱮᱱᱟ᱾ ᱛᱤᱦᱤᱧ ᱟᱵᱚᱨᱮᱱ ᱦᱚᱲ ᱞᱟᱹᱜᱤᱫ ᱡᱩᱫᱤ ᱡᱤᱣᱤ ᱛᱮ ᱯᱮᱨᱮᱡ ᱠᱟᱛᱮ ᱟᱵᱚ ᱵᱚᱱ ᱪᱟᱞᱟᱜᱼᱟ, ᱤᱧᱟᱹᱜ ᱯᱟᱹᱛᱭᱟᱹᱣ ᱢᱮᱱᱟᱜᱼᱟ ᱡᱮ ᱤᱥᱚᱨ ᱵᱟᱵᱟ ᱫᱚ ᱚᱠᱟᱭ ᱨᱚᱲ ᱟᱠᱟᱫ ᱚᱱᱟᱭ ᱯᱩᱨᱟᱹᱣᱟ, ᱡᱮ ᱠᱚᱭ ᱯᱮ ᱟᱨ ᱚᱱᱟᱜᱮ ᱦᱩᱭ ᱟᱯᱮᱭᱟ᱾ ᱟᱫᱚ ᱡᱤᱣᱤ ᱛᱮ ᱯᱮᱨᱮᱡᱚᱜ ᱨᱮᱱᱟᱜ ᱡᱟᱹᱨᱩᱲ ᱢᱮᱱᱟᱜ ᱛᱟᱵᱚᱱᱟ᱾ ᱤᱥᱚᱨ ᱵᱟᱵᱟ ᱟᱵᱚ ᱡᱚᱛᱚ ᱠᱚ ᱜᱚᱲᱚ ᱟᱨᱮ ᱵᱷᱚᱨ ᱟᱵᱚᱱ ᱢᱟ᱾ ᱱᱤᱭᱟᱹ ᱠᱚ ᱫᱤᱱ ᱨᱮ ᱡᱤᱣᱤ ᱛᱮ ᱯᱮᱨᱮᱡ ᱠᱟᱛᱮ ᱵᱚᱱ ᱠᱚᱭ ᱢᱟ᱾ ᱟᱨ ᱚᱱᱠᱟᱱᱟᱜ ᱵᱚᱱ ᱠᱚᱭ, ᱡᱮᱢᱚᱱ ᱚᱠᱟ ᱞᱮᱠᱟ ᱚᱱᱮ ᱧᱩᱛ ᱜᱮ ᱛᱟᱦᱮᱸ ᱠᱟᱱ, ᱚᱱᱟ ᱥᱩᱱ ᱥᱩᱱ ᱜᱮ ᱛᱟᱦᱮᱸ ᱠᱟᱱ ᱫᱷᱟᱹᱨᱛᱤ ᱠᱚ, ᱪᱮᱫ ᱜᱮ ᱵᱟᱝ ᱛᱟᱦᱮᱸ ᱠᱟᱱ, ᱠᱟᱛᱷᱟ ᱛᱮ ᱢᱤᱫᱴᱮᱱ ᱫᱷᱟᱹᱨᱛᱤ ᱵᱚᱱ ᱧᱮᱞ ᱧᱟᱢ ᱮᱫᱟ ᱱᱤᱛᱚᱜ ᱫᱚ᱾ ᱮᱠᱮᱱ ᱚᱱᱟ ᱫᱚ ᱤᱥᱚᱨᱟᱜ ᱠᱟᱛᱷᱟ ᱨᱮ ᱫᱟᱲᱮ ᱛᱟᱦᱮᱸ ᱠᱟᱱᱛᱮ, ᱚᱱᱟ ᱠᱟᱛᱷᱟ ᱨᱮ ᱡᱮᱢᱚᱱ ᱵᱚᱱ, ᱤᱥᱚᱨ ᱨᱮᱱ ᱡᱤᱣᱤ ᱡᱮᱢᱚᱱ ᱟᱵᱚᱨᱮᱭ ᱠᱟᱹᱢᱤ, ᱟᱨ ᱢᱤᱫᱴᱮᱱ ᱚᱠᱟᱴᱟᱜ ᱠᱩᱠᱢᱩ ᱢᱮᱱᱟᱜ ᱛᱟᱵᱚᱱ, ᱠᱩᱠᱢᱩ ᱢᱚᱛᱚ ᱫᱚ ᱟᱞᱚ ᱛᱟᱦᱮᱱ ᱛᱟᱵᱚᱱ, ᱟᱵᱚᱣᱟᱜ ᱱᱚᱣᱟ ᱢᱮᱫ ᱠᱤᱱᱛᱮ ᱡᱮᱢᱚᱱ ᱵᱚᱱ ᱧᱮᱞ ᱫᱟᱲᱮᱭᱟᱜ᱾ ᱱᱤᱭᱟᱹ ᱠᱚ ᱫᱤᱱ ᱨᱮ ᱩᱱᱟᱹᱜ ᱟᱸᱴ ᱮᱵᱷᱮᱱᱚᱜ ᱨᱮᱱᱟᱜ ᱡᱟᱹᱨᱩᱲ ᱢᱮᱱᱟᱜ ᱛᱟᱵᱚᱱᱟ, ᱩᱱᱟᱹᱜ ᱠᱟᱡᱟᱠ ᱮᱵᱷᱮᱱᱚᱜ ᱨᱮᱱᱟᱜ, ᱡᱮ ᱮᱠᱮᱱ ᱠᱚᱭ ᱢᱚᱛᱚ ᱤᱧᱟᱹᱜ ᱡᱟᱹᱨᱩᱲᱟᱜ ᱤᱧ ᱠᱚᱭ ᱠᱮᱫᱟ ᱟᱨ ᱪᱟᱵᱟᱭᱮᱱᱟ, ᱵᱟᱝ᱾ ᱡᱮᱢᱚᱱ ᱤᱥᱚᱨ ᱵᱟᱵᱟᱣᱟᱜ ᱚᱱᱟ ᱟᱲᱟᱝ ᱵᱚᱱ ᱟᱸᱡᱚᱢ᱾ ᱟᱹᱰᱤ ᱟᱭᱢᱟ ᱫᱚᱢ ᱤᱧ ᱧᱮᱞ ᱟᱠᱟᱫᱟ, ᱠᱚᱭ ᱡᱚᱝ ᱥᱟᱱᱟ ᱵᱚᱱᱟ, ᱢᱮᱱᱠᱷᱟᱱ ᱵᱟᱵᱚᱱ ᱤᱭᱟᱹ ᱫᱟᱲᱮᱭᱟᱜᱼᱟ᱾ ᱡᱮᱢᱚᱱ ᱮᱠᱫᱚᱢ ᱥᱟᱹᱨᱤ ᱯᱟᱹᱛᱭᱟᱹᱣ ᱛᱮᱵᱚᱱ ᱦᱤᱡᱩᱜᱼᱟ, ᱤᱥᱚᱨ ᱵᱟᱵᱟ ᱵᱟᱝ ᱠᱚᱭ ᱥᱟᱱᱟᱭᱤᱫᱤᱧᱟ, ᱢᱟ ᱮᱱᱛᱮ ᱚᱱᱠᱟᱱᱟᱜ ᱫᱟᱲᱮ ᱤᱢᱟᱹᱧ ᱢᱮ ᱡᱮᱢᱚᱱᱤᱧ ᱠᱚᱭ ᱡᱚᱝ ᱫᱟᱲᱮᱭᱟᱜ᱾ ᱟᱭᱢᱟ ᱫᱚᱢ ᱟᱵᱚ ᱢᱳᱵᱟᱭᱤᱞ ᱠᱚ ᱢᱮᱱᱟᱜ ᱛᱟᱵᱚᱱᱟ, ᱚᱱᱟ ᱞᱟᱹᱜᱤᱫ 4-5 ᱜᱷᱚᱱᱴᱟᱢ ᱧᱮᱞ ᱫᱟᱲᱮᱭᱟᱜᱼᱟ, ᱢᱮᱱᱠᱷᱟᱱ ᱠᱚᱭ ᱡᱚᱝ ᱞᱟᱹᱜᱤᱫ 3 ᱢᱤᱱᱤᱴ ᱦᱚᱸ ᱵᱟᱵᱚᱱ ᱫᱩᱲᱩᱵ ᱫᱟᱲᱮᱭᱟᱜᱼᱟ᱾ ᱟᱥᱠᱮ ᱪᱮᱫ ᱞᱮᱠᱟ ᱪᱚ ᱟᱹᱭᱠᱟᱹᱜᱼᱟ᱾ ᱥᱚᱭᱛᱟᱱᱟᱜ ᱛᱤᱱ ᱢᱟᱨᱟᱝ ᱫᱟᱲᱮ ᱠᱟᱱᱟ᱾ ᱟᱫᱚ ᱚᱱᱟ ᱫᱚ ᱮᱱᱛᱮ ᱡᱤᱞ ᱨᱮᱱᱟᱜ ᱥᱟᱱᱟ ᱩᱱᱟᱹᱜ ᱜᱮ ᱢᱮᱱᱟᱜᱼᱟ ᱡᱮ ᱡᱤᱣᱤ ᱨᱮᱱᱟᱜ ᱥᱟᱱᱟ ᱫᱚ ᱵᱟᱭ ᱫᱟᱲᱮ ᱦᱚᱪᱚᱣᱟᱜ ᱠᱟᱱᱟ᱾ ᱚᱱᱟᱛᱮ ᱡᱤᱣᱤ ᱨᱮᱱᱟᱜ ᱥᱟᱱᱟ ᱯᱩᱨᱟᱹᱣ ᱞᱟᱹᱜᱤᱫ ᱫᱚ ᱤᱥᱚᱨ ᱥᱩᱨ ᱨᱮ ᱪᱟᱞᱟᱜ ᱦᱩᱭᱩᱜ ᱛᱟᱵᱚᱱᱟ᱾ ᱟᱵᱚ ᱛᱮᱫ ᱵᱚᱱ ᱱᱤᱡᱚᱨ ᱜᱮᱭᱟ, ᱤᱥᱚᱨ ᱛᱮᱫ ᱨᱮ ᱫᱟᱲᱮᱜ ᱦᱩᱭᱩᱜ ᱛᱟᱵᱚᱱᱟ᱾ ᱟᱨ ᱚᱱᱟ ᱛᱮᱜᱮ ᱟᱵᱚ ᱛᱮᱫ ᱨᱮᱵᱚᱱ ᱠᱚᱢᱡᱳᱨ ᱜᱮᱛᱮ ᱤᱥᱚᱨ ᱵᱟᱵᱟ ᱫᱚ ᱡᱤᱥᱩ ᱢᱟᱹᱥᱤ ᱪᱮᱫ ᱮ ᱢᱮᱛᱟᱜ ᱠᱚ ᱛᱟᱦᱮᱱᱟ? ᱛᱤᱱᱨᱮ ᱟᱯᱮ ᱨᱮᱫᱚ ᱩᱱᱤ ᱡᱤᱣᱤᱧ ᱠᱩᱞᱤᱭᱟ, ᱩᱱᱤ ᱜᱮᱭ ᱫᱟᱲᱮ ᱦᱚᱪᱚ ᱯᱮᱭᱟ, ᱩᱱᱤ ᱜᱮᱭ ᱜᱚᱲᱚ ᱟᱯᱮᱭᱟ᱾ ᱟᱫᱚ ᱟᱵᱚ ᱫᱚ ᱛᱟᱠ ᱛᱟᱠ ᱨᱮ ᱠᱚᱭ ᱟᱵᱚᱱ, ᱮᱱᱛᱮ ᱵᱚᱱ ᱤᱥᱟᱹᱭ ᱜᱮᱭᱟ, ᱠᱚᱭ ᱦᱩᱭᱩᱜ ᱛᱟᱵᱚᱱᱟ᱾ ᱟᱫᱚ ᱵᱤᱱ ᱫᱟᱲᱮ ᱛᱮ ᱛᱤᱱᱟᱹᱜ ᱮᱢ ᱠᱚᱭᱟ? ᱡᱤᱥᱩ ᱢᱟᱹᱥᱤ ᱵᱟᱲᱟᱭ ᱠᱟᱱ ᱛᱟᱦᱮᱸᱫ, ᱱᱤᱡᱚᱨ ᱜᱮᱭᱟ ᱠᱚ ᱱᱩᱠᱩ ᱫᱚ, ᱚᱱᱟᱛᱮ ᱢᱮᱛᱟᱜ ᱠᱚᱣᱟᱭ, ᱠᱚᱭᱚᱜ ᱦᱚᱨ ᱨᱮ ᱛᱟᱦᱮᱱ ᱯᱮ, ᱛᱤᱱ ᱦᱟᱹᱵᱤᱡ ᱡᱤᱣᱤ ᱵᱟᱭ ᱯᱷᱮᱰᱚᱜᱼᱟ, ᱩᱱ ᱦᱟᱹᱵᱤᱡ ᱮᱠᱫᱚᱢ ᱟᱯᱮ ᱫᱚ ᱟᱞᱚᱯᱮ, ᱢᱚᱛᱞᱚᱵ ᱟᱯᱮ ᱨᱮ ᱡᱤᱣᱤ ᱦᱤᱡᱩᱜ ᱞᱟᱹᱜᱤᱫ ᱦᱟᱹᱵᱤᱡ ᱠᱚᱭ ᱡᱚᱝ ᱨᱮ ᱛᱟᱦᱮᱱ ᱯᱮ, ᱟᱞᱚᱯᱮ ᱩᱰᱩᱠᱚᱜᱼᱟ᱾ ᱟᱨ ᱥᱟᱹᱨᱤᱜᱮ ᱩᱱᱠᱩ ᱫᱚ ᱩᱱ ᱦᱟᱹᱵᱤᱡ ᱠᱚ ᱛᱷᱤᱨ ᱠᱚ ᱛᱟᱦᱮᱸᱭᱮᱱᱟ, ᱛᱤᱨ ᱠᱚ ᱵᱚᱛᱚᱨ ᱵᱟᱲᱟᱭ ᱠᱟᱱ ᱛᱟᱦᱮᱱᱟ ᱠᱚ, ᱨᱩᱢ ᱵᱷᱤᱛᱨᱤ ᱨᱮᱠᱚ ᱛᱟᱦᱮᱸ ᱠᱟᱱᱟ᱾ ᱡᱤᱣᱤ ᱛᱤᱨᱮ ᱯᱷᱮᱰ ᱮᱱᱟ ᱩᱱᱠᱩ ᱪᱮᱞᱟ ᱠᱚᱨᱮ, ᱵᱚᱱ ᱧᱮᱞᱮᱫ ᱠᱚᱣᱟ ᱩᱱᱠᱩ ᱫᱚ ᱵᱤᱱ ᱵᱚᱛᱚᱨ ᱩᱰᱩᱠ ᱮᱱᱟ ᱠᱚ ᱥᱚᱲᱚᱠ ᱨᱮ, ᱡᱟᱦᱟᱸ ᱨᱮᱜᱮ ᱠᱚᱭ ᱡᱚᱝ ᱠᱚ ᱮᱦᱚᱵ ᱮᱱᱟ᱾ ᱦᱟᱦᱟᱲᱟ ᱠᱟᱹᱢᱤ ᱠᱚ, ᱦᱟᱡᱟᱨ ᱦᱟᱡᱟᱨ ᱦᱚᱲ ᱚᱱᱟ ᱤᱥᱚᱨ ᱯᱟᱸᱡᱟᱭ ᱞᱟᱹᱜᱤᱫ ᱠᱚ ᱪᱟᱞᱟᱣ ᱮᱱᱟ᱾ ᱤᱥᱚᱨ ᱨᱮᱠᱚ ᱢᱤᱞᱟᱹᱣ ᱮᱱᱟ, ᱤᱥᱟᱹᱭ ᱦᱚᱲ ᱠᱚ ᱦᱩᱭᱱᱟ ᱵᱚᱱ ᱢᱮᱱ ᱞᱮᱠᱷᱟᱱ᱾ ᱛᱤᱦᱤᱧ ᱡᱩᱫᱤ ᱟᱭᱢᱟ ᱚᱱᱠᱟ ᱵᱚᱱ ᱵᱚᱛᱚᱨ ᱡᱤᱱᱤᱥ ᱡᱟᱦᱟᱱᱟᱜ ᱜᱮ ᱢᱮᱱᱟᱜ ᱠᱷᱟᱱ, ᱚᱱᱟ ᱤᱭᱟᱹ ᱛᱮᱜᱮ ᱮᱱᱛᱮ ᱡᱤᱞ ᱨᱮᱱᱟᱜ ᱚᱱᱟ ᱥᱟᱱᱟ ᱫᱟᱲᱮ ᱫᱚ ᱡᱟᱹᱥᱛᱤ ᱜᱮᱭᱟ ᱡᱤᱣᱤ ᱨᱮᱱᱟᱜ ᱫᱟᱲᱮ ᱠᱷᱚᱱ᱾ ᱟᱹᱰᱤ ᱡᱟᱹᱨᱩᱲ ᱠᱟᱱ ᱛᱟᱵᱚᱱᱟ ᱛᱤᱦᱤᱧ ᱟᱵᱚ ᱦᱚᱸᱵᱚᱱ ᱠᱚᱭᱚᱜ ᱦᱚᱨ, ᱡᱮᱢᱚᱱ ᱠᱚᱭ ᱡᱚᱝ ᱨᱮ ᱡᱤᱣᱤ ᱫᱚ ᱟᱵᱚ ᱡᱮᱢᱚᱱᱮ ᱡᱚᱴᱮᱫ ᱵᱚᱱ ᱥᱮ ᱡᱤᱣᱤ ᱛᱮᱵᱚᱱ ᱫᱟᱲᱮ ᱦᱚᱪᱚᱜ᱾ ᱟᱨ ᱛᱤᱱ ᱨᱮᱵᱚᱱ ᱠᱚᱭᱟ, ᱱᱟᱹᱵᱤᱭᱟᱵᱚᱱ, ᱤᱥᱚᱨ ᱵᱟᱵᱟ ᱫᱚ ᱡᱟᱝ ᱮ ᱟᱹᱜᱩ ᱨᱩᱣᱟᱹᱲ ᱠᱮᱫ ᱠᱷᱟᱱ ᱢᱤᱫᱴᱮᱱ ᱯᱷᱟᱹᱫ ᱨᱮ, ᱟᱵᱚᱨᱮᱱ ᱦᱚᱲ ᱨᱮᱦᱚᱸ ᱡᱟᱹᱨᱩᱲ ᱜᱮ ᱟᱹᱜᱩᱭᱟ, ᱚᱱᱟ ᱟᱥ ᱢᱮᱱᱟᱜ ᱛᱤᱧᱟᱹ᱾ ᱟᱫᱚ ᱛᱟᱠ ᱛᱟᱠ ᱨᱮ ᱢᱚᱱᱮ ᱨᱟᱹᱯᱩᱫᱚᱜ ᱜᱮᱭᱟ, ᱛᱤᱨᱮᱵᱚᱱ ᱧᱮᱞ ᱠᱚᱣᱟ, ᱤᱥᱚᱨ ᱵᱟᱵᱟ ᱛᱤᱥᱮᱢ ᱵᱚᱫᱚᱞ ᱠᱚ ᱛᱟᱞᱮᱭᱟ, ᱟᱞᱮ ᱨᱮᱱ ᱦᱚᱲ ᱠᱚ ᱱᱚᱝᱠᱟ ᱢᱮᱱᱟᱜ ᱠᱚ ᱛᱟᱞᱮᱭᱟ, ᱱᱚᱝᱠᱟ ᱢᱮᱱᱟᱜ ᱠᱚ ᱛᱟᱞᱮᱭᱟ, ᱜᱚᱴᱟ ᱵᱚᱱ ᱧᱮᱞ ᱞᱮᱠᱷᱟᱱ ᱟᱹᱰᱤ ᱟᱹᱰᱤ ᱵᱷᱟᱵᱽᱱᱟ ᱜᱮᱭᱟ᱾ ᱢᱮᱱᱠᱷᱟᱱ ᱛᱤᱱᱨᱮ ᱚᱱᱟ ᱨᱚᱦᱚᱲ ᱡᱟᱝ ᱨᱮ ᱢᱤᱫᱴᱮᱱ ᱡᱤᱣᱮᱫ ᱤᱧ ᱧᱮᱞ ᱧᱟᱢ ᱠᱮᱫᱟ, ᱤᱧ ᱟᱥ ᱢᱮᱱᱟᱜ ᱛᱤᱧᱟᱹ, ᱯᱨᱚᱵᱷᱩ, ᱟᱵᱚᱨᱮᱱ ᱦᱚᱲ ᱚᱱᱟ ᱠᱷᱚᱱ ᱵᱟᱹᱲᱛᱤ ᱢᱚᱡᱽ ᱢᱮᱱᱟᱜ ᱠᱚᱣᱟ, ᱱᱩᱠᱩ ᱢᱟᱠᱚ ᱡᱤᱣᱮᱫ ᱜᱮ ᱟᱨ ᱢᱤᱫ ᱫᱤᱱ ᱡᱟᱹᱨᱩᱲ ᱠᱚ ᱵᱚᱫᱚᱞᱚᱜᱼᱟ᱾ ᱢᱮᱱᱠᱷᱟᱱ ᱱᱟᱹᱵᱤ ᱨᱮᱱᱟᱜ ᱡᱟᱹᱨᱩᱲ ᱢᱮᱱᱟᱜᱼᱟ᱾ ᱤᱥᱚᱨ ᱵᱟᱵᱟ ᱟᱵᱚ ᱡᱚᱛᱚ ᱠᱚ ᱜᱚᱲᱚ ᱟᱨᱮ ᱵᱷᱚᱨ ᱟᱵᱚᱱ ᱢᱟ᱾ ᱡᱤᱣᱤ ᱛᱤ ᱨᱮᱵᱚᱱ ᱠᱚᱭ ᱡᱚᱝᱟ, ᱡᱮᱢᱚᱱ ᱵᱚᱱ ᱟᱸᱡᱚᱢ ᱤᱥᱚᱨᱟᱜ ᱠᱟᱛᱷᱟ, ᱡᱤᱣᱤ ᱦᱚᱛᱮ ᱛᱮᱵᱚᱱ ᱯᱮᱨᱮᱡᱚᱜ ᱟᱨ ᱵᱚᱱ ᱱᱟᱹᱵᱤ ᱱᱤᱭᱟᱹ ᱠᱚ ᱫᱤᱱ ᱨᱮ᱾ ᱟᱨ ᱛᱤ ᱨᱮᱵᱚᱱ ᱱᱟᱹᱵᱤᱭᱟ ᱤᱥᱚᱨ ᱵᱟᱵᱟ, ᱡᱤᱥᱩ ᱢᱟᱹᱥᱤ ᱧᱩᱛᱩᱢ ᱛᱮ ᱡᱚᱛᱚᱣᱟᱜ ᱫᱚ ᱡᱮᱢᱚᱱ ᱦᱩᱭᱩᱜ ᱛᱟᱵᱚᱱ ᱢᱟ᱾ ᱟᱨ ᱛᱮᱦᱮᱧ ᱚᱠᱟᱴᱟᱜ ᱵᱚᱱ ᱠᱚᱭᱮᱫ ᱠᱟᱱ, ᱡᱮᱢᱚᱱ ᱠᱚᱭ ᱡᱚᱝ ᱚᱱᱠᱟᱱᱟᱜ ᱫᱚ ᱢᱤᱫ ᱫᱤᱱ ᱟᱵᱚᱣᱟᱜ ᱢᱮᱫ ᱠᱤᱱ ᱛᱮᱵᱚᱱ ᱧᱮᱞ ᱫᱟᱲᱮᱭᱟᱜ᱾ ᱟᱢᱮᱱ᱾ ᱟᱫᱚ ᱤᱥᱚᱨ ᱵᱟᱵᱟ ᱱᱚᱣᱟ ᱠᱟᱛᱷᱟ ᱛᱮ ᱟᱵᱚ ᱡᱚᱛᱚ ᱠᱚᱭ ᱜᱚᱲᱚ ᱟᱨᱮ ᱵᱷᱚᱨ ᱟᱵᱚᱱ ᱢᱟ, ᱟᱨᱮ ᱜᱚᱲᱚ ᱟᱵᱚᱱ ᱢᱟ, ᱡᱮᱢᱚᱱ ᱠᱚᱭ ᱡᱚᱝ ᱮᱠᱮᱱ ᱟᱵᱚᱣᱟᱜ ᱡᱟᱹᱨᱩᱲᱟᱜ ᱞᱟᱹᱜᱤᱫ ᱫᱚ ᱵᱟᱝ, ᱵᱤᱪᱠᱚᱢ ᱤᱥᱚᱨ ᱵᱟᱵᱟᱣᱟᱜ ᱥᱟᱱᱟᱢᱮᱱᱟᱜ ᱱᱚᱣᱟ ᱨᱟᱡᱚᱥᱴᱤ, ᱟᱭᱟᱜ ᱱᱚᱣᱟ ᱨᱟᱡᱚᱥᱴᱤ ᱱᱚᱣᱟ ᱫᱷᱟᱹᱨᱛᱤ ᱨᱮ ᱯᱟᱥᱱᱟᱣ ᱞᱟᱹᱜᱤᱫ ᱟᱵᱚ ᱡᱚᱛᱚ ᱠᱚ ᱡᱤᱣᱤ ᱛᱮ ᱯᱮᱨᱮᱡ ᱠᱟᱛᱮ ᱵᱚᱱ ᱠᱚᱭ ᱟᱨ ᱵᱚᱱ ᱱᱟᱹᱵᱤ, ᱟᱨ ᱱᱟᱹᱵᱤ ᱞᱮᱠᱟᱛᱮ ᱛᱤᱨᱮᱵᱚᱱ ᱠᱚᱭᱟ ᱡᱮ ᱟᱢᱟᱜ ᱠᱟᱛᱷᱟ ᱱᱚᱝᱠᱟᱭ ᱨᱚᱲ ᱮᱫᱟ ᱯᱨᱚᱵᱷᱩ, ᱚᱱᱟ ᱨᱚᱲ ᱠᱟᱛᱮ ᱛᱤᱨᱮᱵᱚᱱ ᱠᱚᱭᱟ, ᱤᱥᱚᱨ ᱵᱟᱵᱟ ᱫᱚ ᱟᱭᱟᱜ ᱠᱟᱹᱢᱤ ᱠᱚ ᱡᱮᱢᱚᱱᱮ ᱯᱩᱨᱟᱹᱣ ᱢᱟ᱾ ᱟᱢᱮᱱ᱾ ᱡᱚᱛᱚ ᱠᱚ ᱡᱚᱦᱟᱨ᱾ ᱟᱢᱮᱱ, ᱟᱢᱮᱱ᱾ ᱟᱹᱰᱤ ᱥᱟᱨᱦᱟᱣ ᱯᱟᱥᱴᱚᱨ ᱜᱚᱜᱚ, ᱥᱟᱹᱨᱤᱜᱮ ᱟᱹᱰᱤ ᱢᱚᱡᱽ ᱛᱮᱦᱮᱧ ᱱᱤᱭᱟᱹ ᱠᱚᱭ ᱡᱚᱝ ᱨᱮᱭᱟᱜ ᱵᱟᱵᱚᱛ ᱨᱮᱢ ᱜᱟᱞᱢᱟᱨᱟᱣ ᱟᱫ ᱵᱚᱱᱟ᱾ ᱟᱨ ᱥᱟᱹᱨᱤᱜᱮ ᱠᱚᱭ ᱡᱚᱝ ᱫᱚ ᱡᱟᱹᱨᱩᱲ ᱜᱮᱭᱟ᱾ ᱟᱨ ᱡᱚᱛᱚ ᱠᱷᱚᱱ ᱢᱟᱨᱟᱝ ᱠᱟᱛᱷᱟ ᱡᱮ ᱟᱵᱚᱨᱮᱱ ᱩᱱᱤ ᱡᱤᱣᱮᱫ ᱤᱥᱚᱨ ᱢᱮᱱᱟᱭ ᱛᱟᱵᱚᱱᱟ, ᱩᱱᱤᱜᱮ ᱟᱵᱚ ᱫᱚᱭ ᱜᱚᱲᱚ ᱫᱟᱲᱮᱭᱟᱵᱚᱱᱟ ᱱᱤᱭᱟᱹ ᱥᱟᱹᱫᱷᱤᱱ ᱯᱚᱱᱚᱛ ᱟᱨ ᱥᱟᱱᱛᱟᱲ ᱥᱚᱢᱟᱡᱽ ᱛᱮᱭᱟᱨ ᱵᱮᱱᱟᱣ ᱞᱟᱹᱜᱤᱫ ᱛᱮ᱾ ᱟᱫᱚ ᱚᱱᱟ ᱤᱭᱟᱹᱛᱮ ᱵᱤᱥᱮᱥ ᱠᱟᱭᱛᱮ ᱫᱮᱞᱟ ᱱᱤᱛᱚᱜ ᱚᱠᱟ ᱥᱚᱱᱚᱛ ᱠᱟᱛᱷᱟᱭ ᱞᱟᱹᱭᱟᱫ ᱵᱚᱱ, ᱚᱱᱟ ᱠᱟᱛᱷᱟ ᱡᱟᱛᱮ ᱢᱚᱡᱽ ᱜᱮᱵᱚᱱ ᱫᱤᱥᱟᱹ ᱫᱚᱦᱚᱭ, ᱚᱱᱠᱟ ᱵᱚᱱ ᱞᱟᱦᱟ ᱤᱫᱤ᱾ ᱟᱨ ᱥᱟᱶᱛᱮ ᱟᱵᱚᱨᱮᱱ ᱯᱟᱥᱴᱚᱨ ᱜᱚᱜᱚ ᱦᱚᱸ ᱤᱥᱚᱨ ᱵᱟᱵᱟᱭ ᱜᱚᱲᱚ ᱟᱨᱮ ᱵᱷᱚᱨᱟᱭ, ᱚᱱᱟ ᱞᱟᱹᱜᱤᱫ ᱛᱮ ᱱᱮᱦᱚᱨᱚᱜᱼᱟ ᱱᱮᱯᱟᱞ ᱠᱷᱚᱱ ᱜᱮ᱾ ᱟᱪᱪᱷᱟ, ᱟᱵᱚ ᱛᱟᱞᱟᱨᱮ ᱯᱨᱚᱫᱤᱯ ᱢᱩᱨᱢᱩ ᱢᱟᱦᱟᱥᱚᱭ ᱢᱮᱱᱟᱭ ᱛᱟᱵᱚᱱᱟ᱾ ᱢᱟ ᱟᱢᱜᱮ ᱱᱤᱭᱟᱹ ᱵᱟᱵᱚᱛ ᱨᱮ ᱠᱚᱭ ᱡᱚᱝ ᱛᱟᱵᱚᱱ ᱢᱮ ᱟᱨ ᱟᱵᱚᱨᱮᱱ ᱯᱟᱥᱴᱚᱨ ᱜᱚᱜᱚ ᱦᱚᱸ ᱡᱤᱢᱟᱹᱭ᱾ ᱫᱮᱞᱟ ᱵᱚᱱ ᱠᱚᱭᱟ᱾ ᱡᱚᱛᱚ ᱠᱷᱚᱱ ᱢᱟᱲᱟᱝ ᱨᱮ ᱢᱟᱨᱟᱝ ᱤᱥᱚᱨᱟᱜ ᱴᱷᱚᱱᱚᱠ ᱦᱩᱭ ᱠᱚᱜ ᱢᱟ᱾ ᱟᱨ ᱡᱚᱛᱚ ᱦᱚᱲ ᱡᱚᱭ ᱢᱟᱹᱥᱤ ᱟᱨ ᱡᱚᱦᱟᱨ, ᱥᱮᱛᱟᱜ ᱡᱚᱦᱟᱨ᱾ ᱟᱨ ᱟᱹᱰᱤ ᱟᱥᱤᱥᱤᱛ ᱠᱟᱛᱷᱟ ᱠᱤ ᱨᱚᱦᱚᱲ ᱡᱟᱝ ᱨᱮ ᱚᱱᱟ ᱦᱟᱱᱛᱮ ᱱᱟᱛᱮ ᱯᱟᱸᱡᱽᱨᱟ ᱢᱤᱫ ᱥᱮᱫ, ᱜᱩᱱᱴᱷᱤ ᱢᱤᱫ ᱥᱮᱫ, ᱛᱤ ᱨᱮᱱᱟᱜ ᱡᱟᱝ ᱢᱤᱫ ᱥᱮᱫ ᱛᱟᱦᱮᱸ ᱠᱟᱱᱟ᱾ ᱟᱨ ᱩᱱᱤ ᱯᱨᱚᱵᱷᱩ ᱤᱫᱤᱭᱮᱫᱮᱭᱟ ᱚᱱᱟ ᱡᱟᱭᱜᱟ ᱨᱮ, ᱟᱨᱮ ᱢᱮᱛᱟᱭ ᱠᱟᱱᱟ, "ᱱᱚᱣᱟ ᱡᱟᱝ ᱪᱮᱫ ᱟᱨᱦᱚᱸ ᱡᱤᱣᱮᱫ ᱨᱩᱣᱟᱹᱲ ᱫᱟᱲᱮᱭᱟᱜᱼᱟ?" ᱟᱫᱚᱭ ᱢᱮᱛᱟᱭ ᱠᱟᱱᱟ ᱠᱤ, "ᱯᱨᱚᱵᱷᱩ, ᱱᱚᱣᱟ ᱫᱚ ᱟᱢ ᱜᱮᱢ ᱵᱟᱰᱟᱭᱟ᱾" ᱟᱫᱚᱭ ᱢᱮᱛᱟᱣ ᱫᱮᱭᱟ, "ᱢᱟ ᱨᱚᱲ ᱢᱮ ᱦᱟᱸᱜ ᱱᱤᱛᱚᱜ᱾" ᱨᱚᱲ ᱠᱮᱫ ᱠᱷᱟᱡ ᱚᱱᱟ ᱫᱚ ᱚᱸᱰᱮ ᱞᱟᱦᱟ ᱢᱤᱫᱴᱮᱡ ᱟᱲᱟᱝ ᱦᱮᱡ ᱟᱠᱟᱱᱟ, ᱵᱚᱞᱮ ᱮᱠᱫᱚᱢ ᱨᱟᱴ ᱨᱩᱴ ᱥᱟᱰᱮ ᱠᱟᱱᱟ᱾ ᱤᱱᱟᱹ ᱠᱟᱛᱮ ᱡᱚᱲᱟᱜ ᱠᱟᱱᱟ, ᱤᱱᱟᱹ ᱠᱟᱛᱮ ᱚᱱᱟᱨᱮ ᱥᱤᱨ ᱠᱚ ᱦᱤᱡᱩᱜ ᱠᱟᱱᱟ, ᱤᱱᱟᱹ ᱠᱟᱛᱮ ᱚᱱᱟᱨᱮ ᱡᱤᱞ ᱦᱤᱡᱩᱜ ᱠᱟᱱᱟ, ᱤᱱᱟᱹ ᱠᱟᱛᱮ ᱦᱟᱨᱛᱟᱭᱮᱱᱟ, ᱤᱱᱟᱹ ᱠᱟᱛᱮ ᱟᱨᱦᱚᱸ ᱢᱮᱛᱟᱭ ᱠᱟᱱᱟ ᱵᱚᱞᱮ, ᱛᱚ ᱥᱟᱦᱮᱫ ᱦᱚᱸ ᱦᱩᱠᱩᱢᱟᱭ ᱢᱮ᱾ ᱤᱱᱟᱹ ᱠᱟᱛᱮ ᱥᱟᱦᱮᱫ ᱯᱮᱨᱮᱡ ᱮᱱᱟ᱾ ᱟᱹᱰᱤ ᱟᱹᱰᱤ ᱥᱟᱨᱦᱟᱣ ᱚᱱᱟ ᱞᱟᱹᱜᱤᱫ᱾ ᱟᱨ ᱛᱮᱦᱮᱧ ᱟᱵᱚᱣᱟᱜ ᱥᱟᱱᱛᱟᱞ ᱥᱚᱢᱟᱡᱽ ᱵᱚᱱ ᱧᱮᱞ ᱞᱮᱠᱷᱟᱡ, ᱟᱵᱚ ᱵᱚ ᱵᱮᱸᱜᱮᱫ ᱟᱠᱚ ᱠᱷᱟᱡ, ᱵᱚᱞᱮ ᱚᱱᱟ ᱚᱠᱟ 37 ᱚᱫᱷᱭᱟᱭ ᱠᱷᱚᱡ ᱵᱚ ᱚᱱᱟ ᱤᱡᱤᱠᱮᱞ ᱨᱮᱱᱟᱜ ᱠᱤᱛᱟᱹᱵ ᱨᱮᱵᱚᱱ ᱧᱮᱞ ᱞᱮᱠᱷᱟᱡ, ᱚᱱᱮ ᱚᱱᱠᱟ ᱜᱮ ᱢᱮᱱᱟᱜᱼᱟ᱾ ᱟᱵᱚᱣᱟᱜ ᱥᱚᱢᱟᱡᱽ ᱨᱚᱦᱚᱲ ᱟᱠᱟᱱᱟ, ᱟᱨ ᱚᱠᱚᱭ ᱚᱠᱟ ᱥᱮᱫ ᱠᱚ ᱛᱟᱣᱟᱜ ᱟᱠᱟᱱᱟ, ᱚᱠᱚᱭ ᱚᱠᱟ ᱥᱮᱫ ᱠᱚ ᱪᱮᱠᱟᱣ ᱟᱠᱟᱱᱟ᱾ ᱟᱫᱚ ᱩᱱᱠᱩ ᱞᱟᱹᱜᱤᱫ ᱫᱚ ᱛᱮᱦᱮᱧ ᱟᱵᱚ ᱱᱚᱣᱟ ᱢᱤᱫᱴᱮᱡ ᱯᱞᱮᱴᱯᱷᱚᱨᱢ ᱚᱠᱟᱴᱟᱜ ᱵᱮᱱᱟᱣ ᱟᱠᱟᱱ ᱦᱳᱯ ᱯᱷᱚᱨ ᱥᱟᱱᱛᱷᱟᱞ ᱨᱮᱱᱟᱜ, ᱩᱱᱠᱩ ᱡᱟᱝ ᱴᱷᱮᱡ ᱟᱞᱮᱭᱟᱜ ᱫᱚ ᱯᱮᱭᱟ ᱡᱤᱞᱟᱹ ᱢᱮᱱᱟᱜᱼᱟ, ᱡᱷᱟᱯᱟ, ᱢᱚᱨᱚᱝ, ᱥᱩᱱᱥᱟᱹᱨᱤ᱾ ᱟᱨ ᱚᱱᱟ ᱢᱤᱫᱴᱮᱡ ᱤᱭᱟᱹ ᱨᱮ ᱤᱫᱤ ᱟᱠᱟᱫ ᱞᱮᱭᱟ᱾ ᱟᱫᱚ ᱚᱱᱟ ᱫᱚ ᱜᱷᱟᱱᱮ ᱜᱷᱟᱱᱮ ᱤᱧ ᱦᱚᱧ ᱧᱮᱞ ᱵᱟᱲᱟᱭᱟ᱾ ᱚᱱᱟ ᱨᱮᱫᱚ ᱥᱟᱹᱨᱤᱜᱮ ᱛᱮᱦᱮᱧ ᱢᱤᱫᱴᱮᱡ ᱡᱤᱭᱚᱱ ᱵᱟᱹᱱᱩᱜᱼᱟ᱾ ᱚᱱᱟ ᱡᱟᱝ ᱪᱮᱫ ᱞᱮᱠᱟ, ᱵᱚᱞᱮ ᱦᱚᱲᱢᱚ ᱥᱮᱫ ᱞᱮᱠᱟᱛᱮ ᱚᱱᱟ ᱫᱷᱟᱹᱨᱛᱤ ᱨᱮᱫᱚ ᱢᱮᱱᱟᱜ ᱛᱟᱠᱚ ᱜᱮᱭᱟ ᱡᱤᱭᱚᱱ, ᱞᱮᱠᱤᱱ ᱡᱤᱣᱤ ᱥᱮᱫ ᱞᱮᱠᱟ ᱛᱮᱫᱚ ᱠᱚ ᱨᱚᱦᱚᱲ ᱠᱟᱛᱮ ᱠᱚ ᱜᱚᱡ ᱵᱟᱲᱟᱣ ᱠᱟᱱᱟ᱾ ᱩᱱᱠᱩ ᱦᱚᱲ, ᱩᱱᱠᱩ ᱠᱚ ᱜᱚᱡ ᱵᱟᱲᱟᱣ ᱠᱟᱱᱟ ᱟᱨ ᱠᱚ, ᱩᱱᱠᱩ ᱫᱚᱠᱚ ᱵᱷᱤᱸᱫᱟᱹᱲ ᱵᱟᱲᱟᱣ ᱠᱟᱱᱟ᱾ ᱟᱫᱚ ᱩᱱᱠᱩ ᱵᱤᱨᱤᱫ ᱠᱚ ᱞᱟᱹᱜᱤᱫ ᱛᱮᱦᱮᱧ ᱟᱵᱚ ᱢᱟᱦᱟᱥᱚᱭ ᱠᱚ ᱛᱤᱱᱟᱹᱜ ᱢᱮᱱᱟᱜ ᱵᱚᱱ ᱱᱚᱰᱮ, ᱟᱫᱚ ᱟᱵᱚᱣᱟᱜ ᱞᱚᱠᱠᱷᱚ ᱚᱠᱟᱴᱟᱜ ᱠᱟᱱ, ᱰᱷᱮᱨ ᱥᱚᱢᱚᱭ ᱫᱚ ᱱᱚᱝᱠᱟ ᱛᱟᱦᱮᱱᱟ ᱜᱮ, ᱠᱚᱭ ᱠᱤᱫᱟᱹᱧ, ᱠᱚᱭ ᱨᱮ ᱢᱚᱛᱚᱡ ᱫᱚ ᱵᱟᱝ᱾ ᱭᱟᱠᱩᱵᱟᱜ ᱠᱤᱛᱟᱹᱵ ᱨᱮᱵᱚ ᱧᱮᱞ ᱞᱮᱠᱷᱟᱱ ᱚᱸᱰᱮ ᱢᱮᱱᱫᱟᱭ ᱵᱚᱞᱮ, ᱟᱢᱟᱜ ᱠᱚᱭ ᱡᱚᱝ ᱟᱨ ᱠᱟᱹᱢᱤ ᱦᱚᱸ ᱥᱚᱸᱜᱮ ᱥᱚᱸᱜᱮ ᱛᱮ ᱪᱟᱞᱟᱜ ᱞᱟᱜᱟᱜᱼᱟ᱾ ᱠᱚᱭ ᱠᱟᱛᱮ ᱠᱟᱹᱢᱤ ᱥᱚᱸᱜᱮ ᱛᱮ᱾ ᱚᱸᱰᱮ ᱢᱮᱱᱫᱟᱭ, ᱟᱢᱟᱜ ᱯᱟᱹᱛᱭᱟᱹᱣ ᱛᱮᱫᱚ ᱟᱢ ᱫᱚ ᱵᱟᱢ ᱵᱟᱧᱪᱟᱣ ᱫᱟᱲᱮᱭᱟᱜᱼᱟ᱾ ᱵᱚᱞᱮ, ᱟᱢᱟᱜ ᱚᱠᱟᱴᱟᱜ ᱯᱟᱹᱛᱭᱟᱹᱣ ᱠᱟᱱ, ᱚᱱᱟ ᱯᱟᱹᱛᱭᱟᱹᱣ ᱥᱟᱶᱛᱮ ᱟᱢᱟᱜ ᱠᱟᱹᱢᱤ ᱦᱚᱸ ᱪᱟᱞᱟᱜ ᱞᱟᱜᱟᱜᱼᱟ᱾ ᱟᱫᱚ ᱰᱷᱮᱨ ᱥᱚᱢᱚᱭ ᱫᱚ ᱪᱮᱫ ᱞᱮᱠᱟ ᱦᱩᱭᱩᱜ ᱠᱟᱱᱟ, ᱵᱚᱞᱮ, ᱟᱵᱚ ᱛᱤᱱᱟᱹᱜ ᱱᱚᱰᱮ ᱞᱤᱰᱟᱨ ᱢᱚᱛᱚᱡ ᱢᱮᱱᱟᱜ ᱵᱚᱱ, ᱟᱵᱚᱣᱟᱜ ᱡᱤᱢᱢᱮᱣᱟᱨᱤ ᱪᱮᱫ ᱠᱟᱱᱟ? ᱩᱱᱠᱩ ᱨᱚᱦᱚᱲ ᱡᱟᱝ ᱴᱷᱮᱡ ᱪᱟᱞᱟᱜ ᱠᱟᱱᱟ ᱥᱮ ᱵᱟᱵᱚ ᱪᱟᱞᱟᱜ ᱠᱟᱱᱟ? ᱩᱱᱠᱩ ᱨᱚᱦᱚᱲ ᱡᱟᱝ ᱵᱚ ᱤᱥᱚᱨᱟᱜ ᱠᱟᱛᱷᱟ ᱵᱚ ᱦᱩᱠᱩᱢ ᱟᱠᱚ ᱠᱟᱱᱟ ᱵᱚ ᱥᱮ ᱵᱟᱵᱚ ᱦᱩᱠᱩᱢ ᱠᱟᱱᱟ? ᱛᱮᱦᱮᱧ ᱩᱨᱢᱤᱞᱟ ᱡᱤ ᱢᱮᱱᱮᱫ ᱛᱟᱦᱮᱱᱟ, ᱢᱟᱹᱛᱤ 28 ᱚᱱᱟ ᱨᱮᱱᱟᱜ 19 ᱨᱮᱱᱟᱜ ᱚᱱᱟ 19 ᱨᱮᱵᱚ ᱧᱮᱞᱮᱫ ᱠᱟᱱᱟ᱾ ᱵᱚᱞᱮ, ᱪᱟᱞᱟᱜ ᱯᱮ ᱡᱚᱛᱚ ᱫᱤᱥᱚᱢ ᱨᱮᱱ ᱦᱚᱲ, ᱞᱟᱹᱭ ᱟᱠᱚ ᱯᱮ, ᱟᱨ ᱵᱟᱵᱟ, ᱦᱚᱯᱚᱱ, ᱥᱚᱱᱚᱛ ᱡᱤᱣᱤ ᱧᱩᱛᱩᱢ ᱠᱚᱛᱮ ᱵᱟᱯᱛᱤᱥᱢᱟ ᱠᱚ᱾ ᱱᱚᱣᱟ ᱫᱚ ᱟᱹᱰᱤ ᱢᱟᱨᱟᱝ ᱞᱟᱹᱴᱩ ᱦᱩᱠᱩᱢ ᱠᱟᱱᱟ ᱚᱱᱟ᱾ ᱟᱫᱚ ᱛᱮᱦᱮᱧ ᱟᱭᱢᱟ ᱚᱠᱛᱮ ᱨᱮ ᱪᱮᱫ ᱦᱩᱭᱩᱜ ᱠᱟᱱᱟ, ᱱᱚᱣᱟ ᱵᱚ ᱦᱤᱲᱤᱧ ᱫᱟ᱾ ᱩᱱᱠᱩ ᱨᱚᱦᱚᱲ ᱡᱟᱝ ᱛᱮ ᱟᱨ ᱵᱚ ᱦᱩᱠᱩᱢ ᱞᱮᱠᱷᱟᱡ, ᱦᱩᱠᱩᱢ ᱞᱮᱠᱷᱟᱡ ᱡᱟᱹᱨᱩᱲ ᱚᱱᱟᱨᱮ ᱢᱤᱫᱴᱮᱡ ᱡᱤᱣᱤ ᱦᱤᱡᱩᱜᱼᱟ, ᱚᱱᱟᱨᱮ ᱡᱤᱣᱤ ᱦᱤᱡᱩᱜᱼᱟ, ᱚᱱᱟᱨᱮ ᱡᱤᱭᱚᱱ ᱦᱤᱡᱩᱜᱼᱟ, ᱡᱚᱛᱚᱣᱟᱜ ᱦᱤᱡᱩᱜᱼᱟ᱾ ᱟᱫᱚ ᱚᱱᱮ ᱚᱱᱟ ᱞᱟᱹᱜᱤᱫ ᱛᱮᱦᱮᱧ ᱢᱤᱫᱴᱮᱡ ᱱᱚᱣᱟ ᱨᱮ ᱤᱧ ᱦᱚᱸᱧ ᱩᱛᱥᱟᱦᱤᱛ ᱜᱮᱭᱟ ᱱᱚᱣᱟ ᱵᱚᱪᱚᱱ ᱛᱮ᱾ ᱤᱧ ᱦᱚᱸᱧ ᱟᱥᱤᱥᱤᱛ᱾ ᱟᱵᱚᱣᱟᱜ ᱡᱚᱛᱚ ᱦᱚᱲᱟᱜ ᱡᱤᱢᱢᱮᱣᱟᱨᱤ ᱚᱱᱟ ᱠᱟᱱᱟ᱾ ᱯᱨᱚᱵᱷᱩ ᱛᱮᱦᱮᱧ ᱮᱭᱥᱮ ᱛᱮᱫᱚ ᱵᱟᱭ ᱵᱟᱪᱷᱟᱣ ᱠᱚᱣᱟ᱾ ᱚᱱᱠᱟ ᱡᱟᱦᱟᱸ ᱢᱟᱱ ᱛᱟᱦᱟᱸ ᱯᱨᱚᱵᱷᱩᱭ ᱥᱟᱢᱴᱟᱣ ᱞᱮᱠᱚ ᱠᱷᱟᱱ ᱢᱟ ᱜᱚᱴᱟ ᱠᱚ ᱥᱟᱢᱴᱟᱣ ᱥᱟᱹᱛ᱾ ᱟᱫᱚ ᱩᱱᱠᱩ ᱨᱚᱦᱚᱲ ᱡᱟᱝ ᱡᱤᱣᱤ ᱵᱟᱞᱟ ᱩᱱᱠᱩ ᱥᱟᱢᱴᱟᱣ ᱠᱚ ᱞᱟᱹᱜᱤᱫ, ᱩᱱᱠᱩ ᱨᱮ ᱡᱤᱞ ᱟᱹᱜᱩᱭ ᱞᱟᱹᱜᱤᱫ, ᱩᱱᱠᱩ ᱨᱮ ᱦᱟᱨᱛᱟ ᱟᱹᱜᱩᱭ ᱞᱟᱹᱜᱤᱫ, ᱩᱱᱠᱩ ᱨᱮ ᱥᱟᱦᱮᱫ ᱟᱹᱜᱩᱭ ᱞᱟᱹᱜᱤᱫ, ᱵᱚᱞᱮ ᱱᱚᱣᱟ ᱟᱛᱢᱤᱠ, ᱥᱟᱨᱤᱨᱤᱠ, ᱵᱷೌᱛᱤᱠ, ᱥᱟᱢᱟᱡᱤᱠ, ᱟᱨᱛᱷᱤᱠ ᱡᱚᱛᱚ ᱠᱟᱛᱷᱟ ᱛᱮ ᱩᱱᱠᱩ ᱫᱚᱠᱚ ᱤᱭᱟᱹ ᱪᱤᱠᱟᱣ ᱠᱟᱱᱟ ᱵᱚᱞᱮ, ᱚᱱᱟ ᱪᱮᱫ ᱞᱮᱠᱟ ᱢᱤᱫᱴᱮᱡ ᱡᱟᱝ, ᱡᱤᱞ, ᱦᱟᱨᱛᱟ, ᱥᱤᱨ ᱡᱚᱛᱚ ᱦᱩᱥᱤᱫ ᱠᱟᱛᱮ ᱜᱤᱰᱤ ᱠᱟᱜ ᱵᱟᱹᱱᱩᱜᱼᱟ, ᱚᱱᱟ ᱦᱩᱥᱤᱫ ᱟᱠᱟᱫ ᱞᱮᱠᱟ ᱩᱱᱠᱩ ᱫᱚ ᱟᱵᱚᱨᱮᱱ ᱥᱟᱱᱛᱟᱞ ᱥᱚᱢᱟᱡᱽ ᱵᱚ ᱱᱤᱛᱚᱜ ᱵᱚ ᱧᱮᱞ ᱠᱚ ᱠᱷᱟᱡ, ᱛᱟᱭᱱᱚᱢ ᱥᱮᱫ ᱵᱮᱸᱜᱮᱫ ᱠᱚ ᱠᱷᱟᱡ ᱵᱚ, ᱵᱚᱞᱮ ᱚᱱᱟ ᱤᱧ ᱫᱚ ᱚᱱᱟᱧ ᱧᱮᱞ ᱧᱟᱢ ᱮᱫᱟ᱾ ᱛᱤᱨᱮᱧ ᱠᱚᱭᱚᱜ ᱠᱚᱣᱟ ᱥᱟᱱᱛᱟᱞ, ᱤᱧ ᱚᱱᱟᱧ ᱧᱮᱞ ᱧᱟᱢ ᱮᱫᱟ, ᱵᱚᱞᱮ ᱚᱱᱟ ᱡᱟᱝ ᱢᱚᱛᱚᱡ ᱫᱷᱟᱹᱨᱛᱤ ᱥᱮᱫ ᱠᱚ ᱠᱚᱭᱚᱜ ᱞᱮᱠᱚ᱾ ᱟᱨ ᱛᱮᱦᱮᱧ ᱩᱱᱠᱩᱣᱟᱜ ᱡᱚᱢ ᱧᱩ, ᱩᱱᱠᱩᱣᱟᱜ ᱦᱚᱨᱚᱜ ᱵᱟᱸᱫᱮ ᱵᱚᱱ ᱧᱮᱞ ᱞᱮᱠᱷᱟᱡ, ᱠᱟᱴᱟ ᱨᱮ ᱟᱭᱢᱟ ᱦᱚᱲᱟᱜ ᱪᱚᱴᱠᱤ ᱵᱟᱹᱱᱩᱜ ᱛᱟᱠᱚᱣᱟ, ᱱᱚᱝᱠᱟ ᱨᱟᱵᱟᱝ ᱠᱟᱱᱟ, ᱠᱤᱪᱨᱤᱡ ᱵᱟᱹᱱᱩᱜ ᱛᱟᱠᱚᱣᱟ, ᱜᱤᱛᱤᱡᱚᱜ ᱠᱟᱱᱟ ᱠᱚ, ᱟᱴᱮᱫᱟᱜ ᱵᱟᱹᱱᱩᱜ ᱛᱟᱠᱚᱣᱟ᱾ ᱩᱱᱠᱩ ᱫᱚ ᱡᱚᱛᱚ ᱚᱱᱟ ᱮᱠᱮᱱ ᱡᱟᱝ ᱠᱟᱱᱟ᱾ ᱟᱫᱚ ᱚᱱᱟᱨᱮ ᱡᱚᱛᱚ ᱡᱟᱭᱜᱟ, ᱡᱚᱛᱚ ᱛᱮ ᱯᱮᱨᱮᱡ ᱞᱟᱹᱜᱤᱫ, ᱚᱱᱟ ᱡᱚᱛᱚ ᱛᱮ ᱚᱱᱟ ᱯᱮᱨᱮᱡ ᱞᱟᱹᱜᱤᱫ ᱫᱚ ᱠᱤ ᱯᱨᱚᱵᱷᱩᱣᱟᱜ ᱠᱟᱛᱷᱟ ᱫᱚ ᱟᱹᱰᱤ ᱟᱹᱰᱤ ᱡᱟᱹᱨᱩᱲᱤ ᱠᱟᱱᱟ᱾ ᱚᱸᱰᱮ ᱪᱮᱫ ᱞᱮᱠᱟ ᱤᱡᱤᱠᱮᱞ ᱚᱸᱰᱮ ᱦᱩᱠᱩᱢ ᱟᱠᱟᱫᱟᱭ, ᱟᱵᱚ ᱦᱚᱸ ᱩᱱᱠᱩ ᱛᱟᱞᱟᱨᱮ ᱪᱟᱞᱟᱣ ᱠᱟᱛᱮ ᱵᱚ ᱦᱩᱠᱩᱢ ᱞᱮᱠᱷᱟᱡ, ᱩᱱᱠᱩ ᱫᱚ ᱡᱚᱛᱚ ᱠᱟᱛᱷᱟ ᱛᱮ ᱟᱨᱦᱚᱸ ᱠᱚ ᱯᱮᱨᱮᱡ ᱦᱤᱡᱩᱜᱼᱟ᱾ ᱟᱫᱚ ᱱᱚᱣᱟ ᱵᱩᱡᱷᱟᱹᱣ ᱟᱹᱰᱤ ᱡᱟᱹᱨᱩᱲᱤ ᱠᱟᱱᱟ᱾ ᱟᱵᱚ ᱡᱩᱫᱤ ᱞᱤᱰᱟᱨ ᱠᱟᱱ ᱠᱷᱟᱡ ᱵᱚ, ᱛᱮᱦᱮᱧ ᱪᱟᱞᱟᱣ ᱠᱟᱛᱮ ᱵᱚ ᱦᱩᱠᱩᱢ ᱫᱟ ᱥᱮ, ᱟᱭᱢᱟ ᱟᱭᱢᱟ ᱚᱠᱛᱮ ᱨᱮ ᱱᱚᱝᱠᱟ ᱦᱩᱭᱩᱜ ᱠᱟᱱᱟ, ᱠᱤ ᱠᱚ ᱦᱤᱡᱩᱜᱼᱟ ᱦᱟᱸᱜ ᱵᱤᱥᱣᱟᱹᱥᱤ ᱫᱚ᱾ ᱱᱚᱣᱟ ᱤᱛᱤᱦᱟᱥ ᱵᱟᱹᱱᱩᱜᱼᱟ ᱠᱤ ᱟᱢᱮᱢ ᱠᱚᱭ ᱫᱟ ᱵᱤᱥᱣᱟᱹᱥᱤ ᱫᱚᱭ ᱦᱤᱡᱩᱜᱼᱟ᱾ ᱩᱱᱠᱩ ᱛᱟᱞᱟᱨᱮ ᱛᱤᱥ ᱦᱟᱹᱵᱤᱡ ᱵᱟᱵᱚ ᱪᱟᱞᱟᱜᱼᱟ, ᱩᱱᱠᱩ ᱛᱤᱥ ᱦᱚᱸ ᱵᱟᱠᱚ ᱦᱮᱡ ᱫᱟᱲᱮᱭᱟᱜᱼᱟ᱾ ᱩᱱᱠᱩ ᱪᱟᱞᱟᱜ ᱠᱚᱭ, ᱞᱟᱦᱟ ᱠᱚᱭ, ᱤᱱᱟᱹ ᱠᱟᱛᱮ ᱩᱱᱠᱩ ᱴᱷᱮᱱ ᱵᱚ ᱪᱟᱞᱟᱜᱼᱟ ᱟᱨ ᱩᱱᱠᱩ ᱵᱚ ᱦᱩᱠᱩᱢ ᱟᱠᱚ ᱠᱷᱟᱡ᱾ ᱤᱧ ᱟᱭᱢᱟ ᱴᱷᱮᱡ ᱤᱧ ᱧᱮᱞ ᱠᱟᱫᱟ, ᱱᱤᱭᱟᱹ ᱱᱚᱣᱟ ᱢᱟᱹᱦᱱᱟᱹ ᱪᱟᱞᱟᱣ ᱮᱱᱟ ᱟᱞᱮ ᱞᱚᱜᱽ ᱵᱷᱚᱜᱽ 24 ᱡᱚᱱᱟ ᱦᱚᱲ ᱨᱮ ᱚᱱᱟ ᱮᱠᱮᱱ ᱡᱟᱝ ᱨᱮ ᱡᱤᱞ ᱦᱮᱡ᱾ ᱟᱨ ᱡᱩᱫᱤ ᱱᱚᱣᱟ ᱵᱚᱪᱚᱱ ᱞᱮᱠᱟ ᱵᱟᱵᱟ ᱫᱩᱞᱟᱹᱲ ᱛᱮ ᱯᱨᱚᱵᱷᱩ, ᱛᱮᱦᱮᱧᱟᱜ ᱵᱚᱪᱚᱱ ᱞᱟᱹᱜᱤᱫ ᱵᱟᱹᱲᱛᱤ ᱛᱮ ᱜᱩᱱᱢᱟᱱ ᱰᱚᱵᱚᱜ ᱟᱨ ᱡᱚᱦᱟᱨ᱾ ᱨᱮᱱ ᱫᱟᱥ ᱠᱩᱲᱤ ᱜᱤᱫᱽᱨᱟᱹ ᱠᱚᱣᱟᱜ ᱯᱨᱚᱵᱷᱩ, ᱛᱮᱦᱮᱧ ᱚᱱᱟ ᱞᱩᱴᱤ ᱟᱞᱟᱝ ᱠᱷᱚᱡ ᱟᱢᱟᱜ ᱠᱟᱛᱷᱟ ᱟᱞᱮ ᱛᱟᱞᱟᱨᱮᱢ ᱥᱚᱫᱚᱨ ᱠᱮᱫᱟ ᱟᱨ ᱞᱮ ᱵᱩᱡᱷᱟᱹᱣ ᱠᱟᱫᱟ ᱯᱨᱚᱵᱷᱩ ᱡᱤ᱾ ᱛᱮᱦᱮᱧ ᱢᱟᱛᱤ 28 ᱨᱮᱱᱟᱜ 19 ᱟᱨ ᱤᱡᱤᱠᱮᱞ 37 ᱚᱫᱷᱭᱟᱭ ᱟᱨ ᱡᱮᱱᱮᱥᱤᱥ ᱨᱮᱱᱟᱜ ᱠᱤᱛᱟᱹᱵ ᱠᱷᱚᱡ ᱞᱮ ᱟᱸᱡᱚᱢ ᱟᱠᱟᱫᱟ᱾ ᱯᱨᱚᱵᱷᱩ, ᱚᱱᱟ ᱠᱟᱛᱷᱟ ᱛᱮ ᱛᱮᱦᱮᱧ ᱮᱢ ᱟᱥᱤᱥ ᱠᱟᱣ ᱞᱮᱭᱟ, ᱵᱷᱚᱨ ᱟᱠᱟᱣ ᱞᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱯᱨᱚᱵᱷᱩ, ᱫᱷᱚᱱᱭᱚᱵᱟᱫ᱾ ᱡᱚᱛᱚ ᱠᱟᱛᱷᱟ ᱞᱟᱹᱜᱤᱫ ᱵᱟᱹᱲᱛᱤ ᱛᱮ ᱜᱩᱱᱢᱟᱱ ᱰᱚᱵᱚᱜ ᱟᱨ ᱡᱚᱦᱟᱨ᱾ ᱟᱨ ᱟᱢᱨᱮᱱ ᱠᱩᱲᱤ ᱜᱤᱫᱽᱨᱟᱹ ᱱᱚᱝᱠᱟ ᱜᱮ ᱯᱨᱚᱵᱷᱩ ᱟᱢᱟᱜ ᱠᱟᱛᱷᱟ ᱨᱮ ᱟᱨ ᱟᱢᱟᱜ ᱠᱟᱹᱢᱤ ᱨᱮ ᱟᱨ ᱟᱢᱟᱜ ᱨᱟᱡᱽ ᱟᱹᱜᱩᱭ ᱨᱮ ᱯᱨᱚᱵᱷᱩ ᱡᱚᱛᱚ ᱨᱮᱢ ᱞᱟᱲ ᱪᱟᱲᱮᱭᱟ ᱟᱨᱮᱢ ᱵᱷᱚᱨᱮᱭᱟ ᱟᱨ ᱟᱥᱤᱥ ᱮᱢ ᱮᱢᱟᱣᱟᱭᱟ᱾ ᱟᱨ ᱯᱨᱟᱨᱛᱷᱱᱟᱭ ᱫᱟᱞᱮ ᱯᱨᱚᱵᱷᱩ ᱟᱞᱮᱨᱮᱱ ᱥᱟᱱᱛᱟᱞ ᱥᱚᱢᱟᱡᱽ ᱱᱮᱯᱟᱞ, ᱵᱷᱟᱨᱚᱛ, ᱵᱟᱝᱞᱟᱫᱮᱥ, ᱵᱷᱩᱴᱟᱱ, ᱯᱟᱠᱤᱥᱛᱟᱱ ᱟᱨ ᱵᱤᱥᱥᱚᱵᱮᱯᱤ ᱨᱩᱯ ᱨᱮ ᱛᱤᱱᱟᱹᱜ ᱠᱚ ᱯᱷᱟᱭᱞᱟᱣ ᱟᱠᱟᱱ, ᱛᱤᱱᱟᱹᱜ ᱯᱨᱚᱵᱷᱩ ᱛᱮᱦᱮᱧ ᱫᱩᱠ ᱟᱨ ᱠᱚᱥᱴᱚ ᱨᱮ ᱢᱮᱱᱟᱜ ᱠᱚ ᱯᱨᱚᱵᱷᱩ, ᱛᱮᱦᱮᱧ ᱮᱠᱮᱱ ᱡᱟᱝ ᱠᱟᱱᱟ ᱠᱚ, ᱪᱮᱫ ᱦᱚᱸ ᱵᱟᱹᱱᱩᱜᱼᱟ᱾ ᱯᱨᱚᱵᱷᱩ ᱩᱱᱠᱩ ᱛᱟᱞᱟᱨᱮ ᱪᱟᱞᱟᱣ ᱠᱟᱛᱮ ᱯᱨᱚᱵᱷᱩ ᱛᱮᱦᱮᱧ ᱟᱢᱟᱜ ᱢᱟᱨᱟᱝ ᱠᱟᱛᱷᱟ ᱞᱮ ᱞᱟᱹᱭ ᱦᱟᱹᱴᱤᱧ ᱫᱟᱲᱮᱭᱟᱜ ᱢᱟ᱾ ᱟᱨ ᱛᱤᱨᱮ ᱟᱢᱟᱜ ᱠᱟᱛᱷᱟ ᱞᱮ ᱞᱟᱹᱭ ᱦᱟᱹᱴᱤᱧᱟ ᱯᱨᱚᱵᱷᱩ, ᱚᱱᱟ ᱮᱠᱮᱱ ᱡᱟᱝ ᱚᱠᱟ ᱢᱮᱱᱟᱜ ᱯᱨᱚᱵᱷᱩ, ᱚᱱᱟ ᱡᱟᱝ ᱨᱮ ᱡᱤᱞ ᱦᱤᱡᱩᱜᱼᱟ ᱯᱨᱚᱵᱷᱩ, ᱤᱱᱟᱹ ᱠᱟᱛᱮ ᱥᱤᱨ ᱦᱤᱡᱩᱜᱼᱟ ᱯᱨᱚᱵᱷᱩ, ᱤᱱᱟᱹ ᱠᱟᱛᱮ ᱦᱟᱨᱛᱟ ᱦᱤᱡᱩᱜᱼᱟ ᱯᱨᱚᱵᱷᱩ, ᱤᱱᱟᱹ ᱠᱟᱛᱮ ᱚᱱᱟ ᱩᱱᱠᱩ ᱨᱮ ᱯᱨᱚᱵᱷᱩ ᱡᱤᱭᱚᱱ ᱦᱤᱡᱩᱜᱼᱟ ᱯᱨᱚᱵᱷᱩ᱾ ᱟᱨ ᱥᱟᱹᱨᱤ ᱜᱮ ᱯᱨᱚᱵᱷᱩ, ᱚᱱᱟ ᱞᱟᱹᱜᱤᱫ ᱛᱮᱦᱮᱧ ᱮᱢ ᱵᱟᱪᱷᱟᱣ ᱟᱠᱟᱫ ᱞᱮᱭᱟ᱾ ᱟᱨ ᱟᱞᱮ ᱥᱟᱱᱛᱟᱞ ᱦᱚᱯᱚᱱ ᱞᱟᱹᱜᱤᱫ ᱞᱮ ᱠᱚᱭ ᱫᱟ, ᱟᱨ ᱞᱮ ᱯᱨᱟᱨᱛᱷᱱᱟᱭ ᱫᱟ ᱵᱟᱵᱟ, ᱚᱱᱟ ᱞᱟᱹᱜᱤᱫ ᱵᱟᱹᱲᱛᱤ ᱛᱮ ᱜᱩᱱᱢᱟᱱ ᱟᱨ ᱰᱚᱵᱚᱜ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱞᱮ ᱞᱟᱹᱜᱤᱫ, ᱟᱞᱮ ᱪᱮᱛᱟᱱ ᱨᱮ ᱟᱹᱰᱤ ᱜᱮ ᱟᱢᱟᱜ ᱫᱟᱭᱟ ᱫᱩᱞᱟᱹᱲ ᱫᱚ ᱟᱥᱟᱱᱫᱷᱟᱹᱲ ᱜᱮᱭᱟ, ᱟᱹᱰᱤ ᱜᱮ ᱵᱤᱱ ᱢᱩᱪᱟᱹᱫ ᱜᱮᱭᱟ ᱯᱨᱚᱵᱷᱩ᱾ ᱡᱟᱞᱟᱯᱩᱨᱤ ᱜᱮ ᱠᱷᱟᱹᱱᱫᱽᱨᱤᱝ ᱜᱮᱭᱟ, ᱥᱮᱨᱢᱟ ᱨᱟᱡᱽ ᱠᱷᱚᱱ ᱢᱟᱨᱟᱝ ᱜᱮᱭᱟ᱾ ᱚᱱᱟ ᱫᱩᱞᱟᱹᱲ ᱛᱮᱢ ᱫᱩᱞᱟᱹᱲ ᱟᱠᱟᱫ ᱞᱮᱭᱟ, ᱚᱱᱟ ᱞᱟᱹᱜᱤᱫ ᱵᱟᱹᱲᱛᱤ ᱛᱮᱞᱮ ᱥᱟᱨᱦᱟᱣᱮᱫ ᱢᱮᱭᱟ ᱯᱨᱚᱵᱷᱩ᱾ ᱫᱷᱟᱱᱭᱚᱵᱟᱫ ᱡᱚᱛᱚ ᱠᱟᱛᱷᱟ ᱞᱟᱹᱜᱤᱫ᱾ ᱚᱱᱟ ᱠᱟᱹᱴᱤᱡ ᱠᱷᱚᱱ ᱮᱢ ᱟᱸᱡᱚᱢ ᱠᱟᱫᱟ, ᱟᱞᱮ ᱨᱮᱱ ᱦᱩᱰᱤᱧ ᱵᱟᱵᱟ ᱵᱟᱧᱪᱟᱣ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮᱞᱮ ᱠᱚᱭ ᱠᱟᱫᱟ᱾ ᱟᱢᱮᱱ᱾ ᱡᱚᱛᱚ ᱠᱷᱚᱡ ᱤᱠᱟᱹᱧ ᱠᱷᱚᱡ ᱡᱚᱜᱟᱜ ᱠᱟᱱᱟ, ᱛᱷᱚᱲᱟ ᱜᱟᱱᱤᱧ ᱨᱚᱲ ᱧᱚᱜ ᱠᱮᱫᱟ ᱯᱟᱥᱮᱡ, ᱢᱤᱥᱴᱮᱠ ᱦᱩᱭ ᱮᱱᱟ, ᱚᱱᱟ ᱞᱟᱹᱜᱤᱫ ᱠᱷᱟᱢᱟ ᱯᱨᱟᱯᱛᱤ ᱢᱮᱱᱟᱜᱼᱟ᱾ ᱟᱪᱪᱷᱟ, ᱴᱷᱤᱠ ᱜᱮᱭᱟ᱾ ᱟᱹᱰᱤ ᱢᱚᱡᱽ ᱢᱚᱦᱟᱥᱚᱭ᱾ ᱟᱪᱪᱷᱟ, ᱴᱷᱤᱠ ᱜᱮᱭᱟ, ᱤᱥᱚᱨᱮ ᱥᱟᱨᱦᱟᱣ ᱢᱟ ᱱᱤᱭᱟᱹ ᱢᱚᱡᱽ ᱥᱚᱢᱚᱭ ᱞᱟᱹᱜᱤᱫ ᱛᱮ᱾ ᱟᱨ ᱟᱵᱚᱨᱮᱱ ᱱᱩᱭ ᱵᱚᱭᱦᱟ ᱦᱚᱸ ᱢᱚᱡᱽ ᱜᱮᱭ ᱠᱚᱭ ᱡᱚᱝ ᱛᱮ ᱟᱹᱭᱩᱨ ᱠᱮᱫ ᱵᱚᱱᱟ᱾ ᱴᱷᱤᱠ ᱜᱮᱭᱟ, ᱱᱤᱛᱚᱜ ᱫᱚ ᱥᱚᱢᱚᱭ ᱫᱚ ᱦᱩᱭᱩᱜ ᱠᱟᱱ ᱛᱟᱵᱚᱱᱟ, ᱟᱵᱚᱨᱮᱱ ᱢᱤᱫᱴᱮᱱ ᱢᱟᱹᱭ ᱢᱮᱱᱟᱭᱟ, ᱩᱱᱤ ᱫᱚ ᱦᱩᱭᱩᱜ ᱠᱟᱱᱟᱭ ᱫᱤᱯᱟᱞᱤ ᱢᱩᱨᱢᱩ, ᱩᱱᱤᱭᱟᱜ ᱴᱮᱥᱴᱤᱢᱚᱱᱤ ᱢᱮᱱᱟᱜ ᱛᱟᱭᱟ, ᱥᱟᱠᱠᱷᱚ᱾ ᱟᱫᱚ ᱚᱱᱟ ᱞᱟᱹᱜᱤᱫ ᱛᱮ ᱱᱮᱦᱚᱨᱚᱜ ᱠᱟᱱᱟ, ᱟᱵᱚ ᱛᱟᱞᱟᱨᱮ ᱢᱮᱱᱟᱭᱟ ᱡᱟᱵᱮᱡ ᱢᱩᱨᱢᱩ, ᱢᱟ ᱩᱱᱤᱭᱟᱜ ᱴᱮᱥᱴᱤᱢᱚᱱᱤ ᱟᱵᱚ ᱟᱸᱡᱚᱢ ᱟᱵᱚᱱ᱾ ᱛᱮᱦᱮᱧᱟᱜ ᱱᱚᱣᱟ ᱦᱳᱯ ᱯᱷᱚᱨ ᱥᱟᱱᱛᱟᱲ ᱨᱮ ᱡᱚᱲᱟᱣ ᱢᱤᱫ ᱟᱠᱟᱱ ᱢᱟᱱᱚᱛᱟᱱ ᱟᱨ ᱫᱩᱞᱟᱹᱲᱤᱭᱟᱹ ᱵᱚᱭᱦᱟ ᱠᱚ, ᱡᱚᱛᱚ ᱠᱚᱜᱮ ᱢᱟᱱᱚᱛ ᱟᱨ ᱫᱩᱞᱟᱹᱲ ᱡᱚᱦᱟᱨᱤᱧ ᱮᱢᱟ ᱯᱮ ᱠᱟᱱᱟ᱾ ᱤᱧ ᱫᱚ ᱫᱤᱯᱟᱞᱤ ᱢᱩᱨᱢᱩ, ᱵᱟᱝᱞᱟ ᱫᱤᱥᱚᱢ ᱨᱮᱭᱟᱜ BNLC church ᱨᱮ ᱢᱟᱹᱭᱡᱩ ᱠᱚᱭᱡᱚᱝ ᱯᱨᱳᱜᱨᱟᱢ ᱢᱮᱱᱟᱜᱼᱟ ᱟᱨ ᱤᱧ ᱫᱚ ᱚᱸᱰᱮᱧ ᱠᱟᱹᱢᱤ ᱠᱟᱱᱟ᱾ ᱛᱮᱦᱮᱧᱟᱜ ᱱᱚᱣᱟ ᱜᱩᱦᱟ ᱮᱢᱚᱜ ᱨᱮᱭᱟᱜ ᱟᱹᱛ ᱧᱩᱛᱩᱢ ᱛᱮ ᱤᱥᱥᱚᱨ ᱟᱹᱰᱤ ᱥᱟᱨᱦᱟᱣ ᱤᱧ ᱮᱢᱟᱭ ᱠᱟᱱᱟ᱾ ᱩᱱᱤᱭᱟᱜ ᱜᱮ ᱥᱟᱨᱦᱟᱣ, ᱩᱱᱤᱭᱟᱜ ᱜᱮ ᱜᱚᱨᱚᱵᱽ, ᱩᱱᱤᱭᱟᱜ ᱜᱮ ᱢᱚᱦᱤᱢᱟ ᱦᱩᱭᱩᱜ ᱛᱟᱭ ᱢᱟ᱾ ᱛᱷᱚᱲᱟ ᱱᱚᱝᱠᱟᱧ ᱢᱮᱱᱟ ᱡᱮ ᱤᱧ ᱫᱚ ᱡᱚᱫᱤᱭᱳ ᱵᱟ ᱡᱟᱱᱟᱢ ᱤᱥᱟᱹᱭ ᱠᱟᱹᱱᱟᱹᱧ, ᱢᱮᱱᱠᱷᱟᱱ 6 ᱥᱮᱨᱢᱟ ᱞᱟᱦᱟᱨᱮ ᱤᱥᱥᱚᱨ ᱫᱚᱧ ᱵᱟᱰᱟᱭ ᱠᱟᱫᱮᱭᱟ ᱟᱨ ᱤᱥᱥᱚᱨ ᱵᱟᱵᱟ ᱫᱚ ᱟᱹᱰᱤ ᱫᱟᱭᱟ ᱟᱨ ᱟᱹᱰᱤ ᱫᱩᱞᱟᱹᱲ ᱛᱮᱭ ᱦᱟᱨᱟ ᱵᱩᱨᱩᱭᱮᱫᱤᱧ ᱠᱟᱱᱟ᱾ ᱟᱨ ᱛᱮᱦᱮᱧᱟᱜ ᱱᱚᱣᱟ ᱜᱩᱦᱟ ᱫᱚ ᱱᱚᱝᱠᱟ ᱠᱟᱱᱟ ᱡᱮ ᱤᱥᱥᱚᱨ ᱡᱮᱦᱮᱛᱩ ᱱᱚᱣᱟ ᱫᱷᱚᱨᱚᱢ ᱰᱟᱦᱟᱨ ᱨᱮᱭ ᱟᱹᱜᱩ ᱟᱠᱟᱫᱤᱧᱟ ᱟᱨ ᱤᱧᱟᱹᱜ ᱦᱚᱸ ᱟᱹᱰᱤ ᱥᱟᱱᱟ ᱛᱟᱦᱮᱸ ᱠᱟᱱᱟ ᱡᱮ ᱤᱧ ᱨᱮᱱ ᱡᱩᱨᱤ ᱚᱲᱟᱜ ᱦᱚᱲ ᱦᱚᱸ ᱡᱮᱱᱚ ᱫᱷᱚᱨᱚᱢ ᱨᱮᱭ ᱞᱟᱦᱟ ᱫᱟᱲᱮᱭᱟᱜ, ᱥᱮ ᱢᱤᱫ ᱥᱟᱶ ᱛᱮᱞᱤᱧ ᱠᱟᱹᱢᱤ ᱫᱟᱲᱮᱭᱟᱜ, ᱠᱚᱭᱡᱚᱝ ᱫᱟᱲᱮᱭᱟᱜ ᱞᱤᱧ᱾ ᱢᱮᱱᱠᱷᱟᱱ ᱩᱱᱤ ᱫᱚ NGO ᱨᱮᱭ ᱠᱟᱹᱢᱤᱭᱟ ᱟᱨ ᱚᱱᱟ ᱤᱭᱟᱹ ᱛᱮᱫᱚ ᱟᱹᱰᱤ ᱵᱮᱥᱛᱚᱛᱟ ᱩᱫᱩᱜᱟᱭ ᱡᱟᱣᱜᱮ, ᱟᱨ ᱮ ᱢᱮᱱᱟ ᱡᱮ ᱤᱧᱟᱹᱜ ᱫᱚ ᱥᱚᱢᱚᱭ ᱵᱟᱹᱱᱩᱜ ᱛᱤᱧᱟᱹ᱾ ᱟᱨ ᱱᱚᱣᱟ ᱫᱚ ᱤᱧᱟᱹᱜ ᱠᱟᱹᱢᱤ ᱡᱟᱭᱜᱟ ᱨᱮᱫᱚ ᱟᱹᱰᱤ ᱛᱟᱹᱠᱤᱡᱟᱜ ᱛᱟᱦᱮᱸ ᱠᱟᱱᱟ, ᱟᱹᱰᱤ ᱚᱯᱩᱨᱱᱚᱛᱟ ᱛᱟᱦᱮᱸ ᱠᱟᱱᱟ, ᱢᱤᱫᱴᱮᱡ ᱟᱹᱰᱤ ᱠᱚᱥᱴᱚ ᱫᱚ ᱛᱟᱦᱮᱸ ᱠᱟᱱᱟ᱾ ᱟᱭᱢᱟ ᱚᱠᱛᱮ ᱨᱮᱫᱚ ᱠᱟᱹᱢᱤᱭᱮᱫ ᱛᱟᱦᱮᱱ ᱨᱮᱦᱚᱸᱧ ᱢᱚᱱ ᱨᱮᱫᱚ ᱥᱩᱞᱩᱠ ᱫᱚ ᱵᱟᱝ ᱛᱟᱦᱮᱸ ᱠᱟᱱᱟ᱾ ᱟᱨ ᱚᱱᱟ ᱤᱭᱟᱹᱛᱮ ᱤᱧ ᱫᱚ ᱱᱚᱣᱟ ᱞᱟᱹᱜᱤᱫ ᱫᱚ ᱯᱨᱚᱵᱷᱩ ᱴᱷᱮᱱ ᱡᱟᱣᱜᱤᱧ ᱠᱚᱭ ᱡᱚᱝ ᱮᱫ ᱛᱟᱦᱮᱱᱟ, ᱢᱮᱱᱠᱷᱟᱱ ᱟᱹᱰᱤ ᱜᱟᱹᱠᱷᱩᱲ ᱠᱟᱛᱮ ᱫᱚ ᱵᱟᱹᱧ ᱠᱚᱭᱮᱫ ᱛᱟᱦᱮᱱᱟ᱾ ᱟᱫᱚ ᱪᱟᱞᱟᱣᱮᱱ 22 ᱥᱟᱞ ᱨᱮᱭᱟᱜ ᱰᱤᱥᱮᱢᱵᱚᱨ ᱪᱟᱸᱫᱳ ᱨᱮᱭᱟᱜ ᱯᱟᱹᱦᱤᱞ ᱵᱟᱨ ᱦᱟᱯᱛᱟ ᱫᱚ ᱤᱥᱚᱨ ᱵᱟᱵᱟ ᱴᱷᱮᱱ ᱢᱮᱫ ᱫᱟᱜ ᱡᱚᱨᱚ ᱠᱟᱛᱮ ᱩᱱᱤᱭᱟᱜ ᱧᱩᱛᱩᱢ ᱚᱞ ᱠᱟᱛᱮ ᱟᱹᱰᱤ ᱟᱸᱴᱤᱧ ᱠᱚᱭ ᱠᱮᱫᱟ, ᱡᱮᱱᱚ ᱤᱥᱚᱨ ᱵᱟᱵᱟ ᱫᱚ ᱩᱱᱤᱭᱟᱜ ᱢᱚᱱ ᱨᱮ ᱠᱟᱛᱷᱟᱭ ᱨᱚᱲ, ᱩᱱᱤ ᱫᱚ ᱡᱮᱱᱚ ᱤᱥᱚᱨ ᱵᱟᱵᱟ ᱵᱟᱰᱟᱭ ᱞᱟᱹᱜᱤᱫ, ᱠᱚᱭᱡᱚᱝ ᱡᱤᱭᱚᱱ ᱠᱷᱮᱢᱟᱣ ᱞᱟᱹᱜᱤᱫ ᱡᱮᱱᱚ ᱟᱠᱷᱟᱣ ᱢᱚᱱ ᱤᱥᱚᱨ ᱵᱟᱵᱟᱭ ᱮᱢᱟᱭ᱾ ᱟᱨ ᱥᱟᱹᱨᱤᱜᱮ ᱤᱧ ᱫᱚ ᱢᱤᱫᱴᱮᱡ ᱡᱩᱢ ᱢᱮᱱᱟᱜᱼᱟ, ᱫᱤᱱᱟᱹᱢ ᱫᱤᱱ ᱜᱮ 7:30 ᱵᱟᱡᱟ ᱠᱷᱚᱱ ᱧᱤᱫᱟᱹ 10 ᱵᱟᱡᱟ ᱦᱟᱹᱵᱤᱡ ᱚᱸᱰᱮᱧ ᱵᱚᱞᱚᱜᱼᱟ᱾ ᱟᱨ ᱚᱸᱰᱮ ᱫᱚ ᱠᱚᱭᱡᱚᱝ ᱦᱩᱭᱩᱜᱼᱟ, ᱤᱥᱚᱨᱟᱜ ᱠᱟᱛᱷᱟ ᱞᱟᱹᱭ ᱡᱟᱹᱦᱤᱨ ᱦᱩᱭᱩᱜᱼᱟ, ᱤᱥᱚᱨ ᱥᱟᱨᱦᱟᱣ ᱫᱚ ᱦᱩᱭᱩᱜᱼᱟ᱾ ᱟᱨ ᱚᱸᱰᱮ ᱠᱷᱚᱱ ᱦᱚᱸ ᱫᱤᱱᱟᱹᱢ ᱫᱤᱱ ᱯᱨᱚᱵᱷᱩ ᱫᱚ ᱤᱧᱮ ᱦᱟᱨᱟᱭᱫᱤᱧᱟ᱾ ᱟᱨ ᱚᱱᱟ ᱤᱭᱟᱹᱛᱮ ᱤᱧᱟᱹᱜ ᱦᱚᱸ ᱥᱟᱱᱟ ᱛᱟᱦᱮᱸ ᱠᱟᱱᱟ ᱡᱮ ᱤᱧ ᱡᱟᱶᱟᱭ ᱦᱚᱸ ᱡᱮᱱᱚ ᱱᱚᱣᱟᱭ ᱟᱸᱡᱚᱢ ᱫᱟᱲᱮᱭᱟᱜ ᱟᱨ ᱢᱤᱫ ᱥᱟᱶᱛᱮ ᱡᱮᱱᱚ ᱫᱷᱚᱨᱚᱢ ᱨᱮᱞᱤᱧ ᱦᱟᱨᱟ ᱫᱟᱲᱮᱭᱟᱜ᱾ ᱟᱨ ᱥᱟᱹᱨᱤᱜᱮ ᱚᱱᱟ ᱠᱚᱭᱡᱚᱝ ᱛᱟᱭᱚᱢ, ᱰᱤᱥᱮᱢᱵᱚᱨ ᱪᱟᱸᱫᱳ ᱨᱮᱭᱟᱜ ᱚᱱᱟ ᱵᱟᱨ ᱦᱟᱯᱛᱟ ᱠᱚᱭᱡᱚᱝ ᱛᱟᱭᱚᱢ ᱢᱤᱫ ᱫᱤᱱ ᱫᱚ ᱟᱪᱠᱟ ᱜᱮ ᱚᱱᱟ ᱡᱩᱢ ᱨᱮᱭᱟᱜ ID ᱠᱚᱭ ᱠᱤᱫᱤᱧᱟ᱾ ᱟᱨ ᱩᱱᱤ ᱫᱚ ᱚᱱᱟ ID ᱨᱮᱭ ᱵᱚᱞᱚᱭᱮᱱᱟ᱾ ᱛᱟᱭᱚᱢ ᱛᱮ ᱧᱮᱞᱮ ᱠᱟᱱᱟ ᱡᱮ ᱫᱤᱱᱟᱹᱢ ᱫᱤᱱ ᱩᱱᱤ ᱫᱚ ᱚᱱᱟ ID ᱨᱮ, ᱚᱱᱟ ᱡᱩᱢ ᱨᱮ ᱵᱚᱞᱚᱜ ᱮ ᱮᱦᱚᱵ ᱠᱮᱫᱟ᱾ ᱟᱨ ᱟᱥᱛᱮ ᱟᱥᱛᱮᱧ ᱧᱮᱞᱮᱭᱟ ᱡᱮ ᱤᱧ ᱡᱟᱦᱟᱸ ᱛᱤᱥ ᱡᱩᱫᱤᱧ ᱫᱮᱨᱤ ᱞᱮᱠᱷᱟᱱ ᱥᱮ ᱵᱟᱹᱧ ᱵᱚᱞᱚ ᱫᱟᱲᱮ ᱞᱮᱱᱠᱷᱟᱱ, ᱩᱱᱤᱭ ᱢᱤᱛᱟᱹᱧᱟ ᱡᱮ, "ᱪᱮᱫᱟᱜ ᱛᱤᱦᱤᱧ ᱫᱚ ᱵᱟᱢ ᱵᱚᱞᱚ ᱟᱠᱟᱱᱟ ᱥᱮ ᱪᱮᱫᱟᱜ ᱛᱤᱦᱤᱧ ᱫᱚ ᱵᱟᱢ ᱫᱮᱨᱤ ᱟᱠᱟᱱᱟᱢ?" ᱟᱫᱚ ᱩᱱ ᱚᱠᱛᱮ ᱨᱮ ᱤᱧ ᱩᱱᱤᱭᱟᱜ ᱡᱤᱵᱚᱱᱤᱧ ᱧᱮᱞ ᱠᱮᱫᱟ ᱡᱮ ᱱᱚᱣᱟ ᱡᱩᱢ ᱨᱮ ᱵᱚᱞᱚ ᱵᱚᱞᱚ ᱛᱮ ᱤᱥᱥᱚᱨᱟᱜ ᱠᱟᱛᱷᱟ ᱟᱸᱡᱚᱢ ᱞᱟᱹᱜᱤᱫ ᱩᱱᱤ ᱫᱚ ᱟᱹᱰᱤ ᱟᱠᱷᱟᱜ ᱢᱚᱱ ᱦᱮᱡ ᱟᱠᱟᱱ ᱛᱟᱭᱟ ᱟᱨ ᱩᱱᱤᱭᱟᱜ ᱡᱤᱵᱚᱱ ᱨᱮᱦᱚᱸ ᱵᱚᱫᱚᱞᱤᱧ ᱧᱮᱞ ᱠᱮᱫ ᱛᱟᱭᱟ᱾ ᱟᱨ ᱥᱟᱹᱨᱤᱜᱮ ᱱᱚᱣᱟ ᱡᱟᱱᱩᱣᱟᱨᱤ 10 ᱛᱟᱹᱨᱤᱠᱷ ᱫᱚ ᱟᱹᱰᱤ ᱢᱟᱨᱟᱝ ᱨᱳᱰ ᱮᱠᱥᱤᱰᱮᱱᱴ ᱠᱷᱚᱱ ᱤᱥᱥᱚᱨ ᱫᱚ ᱩᱱᱤ ᱦᱟᱦᱟᱲᱟ ᱞᱮᱠᱟᱛᱮ ᱵᱟᱧᱪᱟᱣ ᱠᱮᱫᱮᱭᱟ᱾ ᱟᱨ ᱚᱱᱟ ᱤᱭᱟᱹᱛᱮᱧ ᱧᱮᱞ ᱠᱮᱫᱟ, ᱤᱱᱟᱹ ᱵᱟᱧᱪᱟᱣ ᱛᱟᱭᱚᱢ ᱩᱱᱤᱨᱮ ᱤᱥᱥᱚᱨ ᱪᱮᱛᱟᱱ ᱨᱮ ᱩᱱᱤᱭᱟᱜ ᱯᱟᱹᱛᱭᱟᱹᱣ ᱫᱚ ᱟᱨᱦᱚᱸ ᱰᱷᱮᱨ ᱟᱠᱟᱱᱟ᱾ ᱟᱨ ᱱᱚᱣᱟ ᱤᱭᱟᱹᱛᱮᱧ ᱢᱮᱱᱟ ᱡᱮ ᱤᱥᱥᱚᱨ ᱫᱚ ᱱᱚᱣᱟ ᱠᱚᱭᱡᱚᱝ, ᱤᱧᱟᱹᱜ ᱠᱚᱭᱡᱚᱝ ᱨᱮᱭᱟᱜ ᱨᱚᱲ ᱨᱩᱣᱟᱹᱲᱮ ᱮᱢ ᱟᱠᱟᱫᱟ᱾ ᱟᱨ ᱱᱤᱛ ᱫᱚ ᱟᱹᱰᱤ ᱢᱚᱡᱽ ᱢᱮᱱᱟᱜ ᱞᱤᱧᱟᱹ ᱟᱨ ᱤᱧᱟᱹᱜ ᱚᱱᱛᱚᱨ ᱨᱮᱦᱚᱸ ᱟᱹᱰᱤ ᱥᱩᱞᱩᱠ ᱫᱚᱧ ᱟᱹᱭᱠᱟᱹᱣ ᱮᱫᱟ᱾ ᱟᱨ ᱢᱩᱪᱟᱹᱫ ᱨᱮ ᱤᱥᱥᱚᱨ ᱟᱨᱦᱚᱸ ᱥᱟᱨᱦᱟᱣ ᱤᱧ ᱮᱢᱟᱭᱟ ᱟᱨ ᱱᱚᱣᱟ ᱜᱩᱦᱟ ᱦᱚᱛᱮ ᱛᱮ ᱩᱱᱤᱭᱟᱜ ᱜᱮ ᱡᱮᱱᱚ ᱮᱠᱮᱱ ᱢᱟᱱᱚᱛ, ᱥᱟᱨᱦᱟᱣ ᱟᱨ ᱜᱚᱨᱚᱵᱽ ᱦᱩᱭᱩᱜ ᱛᱟᱭ ᱢᱟ᱾ ᱡᱚᱛᱚ ᱠᱚ ᱡᱚᱦᱟᱨ᱾ ᱤᱥᱥᱚᱨ ᱯᱮ ᱥᱟᱨᱦᱟᱣ ᱢᱟ᱾ ᱥᱟᱹᱨᱤᱜᱮ ᱟᱹᱰᱤ ᱢᱚᱡᱽ ᱛᱮᱦᱮᱧ ᱨᱮᱭᱟᱜ ᱠᱟᱛᱷᱟ ᱱᱤᱭᱟᱹ ᱢᱚᱡᱽ ᱜᱮ ᱞᱟᱹᱭᱟᱫ ᱵᱚᱱᱟᱭ ᱱᱩᱭ ᱟᱵᱚᱨᱮᱱ ᱫᱤᱯᱟᱞᱤ ᱢᱩᱨᱢᱩ, ᱚᱠᱚᱭ ᱫᱚ ᱟᱭᱟᱜ ᱴᱮᱥᱴᱤᱢᱚᱱᱤ ᱞᱟᱹᱭ ᱠᱮᱫ᱾ ᱥᱟᱹᱨᱤᱜᱮ ᱠᱚᱭ ᱡᱚᱝ ᱨᱮᱫᱚ ᱫᱟᱲᱮ ᱢᱮᱱᱟᱜᱼᱟ, ᱡᱩᱫᱤ ᱵᱚᱱ ᱠᱚᱭ ᱛᱚᱵᱮ ᱫᱚ ᱤᱥᱥᱚᱨᱮ ᱟᱸᱡᱚᱢ ᱛᱟᱵᱚᱱᱟ᱾ ᱟᱨ ᱚᱠᱟᱴᱟᱜ ᱵᱟᱵᱚᱱ ᱨᱚᱲ ᱫᱟᱲᱮᱭᱟᱜ ᱚᱱᱟ ᱦᱚᱸ ᱤᱥᱥᱚᱨ ᱵᱟᱵᱟ ᱫᱚ ᱟᱸᱡᱚᱢᱟ᱾ ᱴᱷᱤᱠ ᱜᱮᱭᱟ, ᱱᱤᱭᱟᱹ ᱥᱚᱢᱚᱭ ᱫᱚ ᱦᱩᱭ ᱪᱟᱞᱟᱜ ᱠᱟᱱᱟ᱾ ᱟᱫᱚ ᱚᱱᱟ ᱤᱭᱟᱹᱛᱮ ᱱᱤᱛᱚᱜ ᱫᱚ ᱯᱨᱮᱭᱟᱨ ᱯᱷᱮᱥᱤᱞᱤᱴᱮᱥᱚᱱ ᱞᱟᱹᱜᱤᱫ ᱛᱮ, ᱚᱱᱟᱨᱮ ᱞᱟᱦᱟ ᱤᱫᱤ ᱵᱚᱱ ᱞᱟᱹᱜᱤᱫ ᱛᱮᱧ ᱱᱮᱦᱚᱨᱚᱜᱼᱟ᱾ ᱟᱵᱚ ᱛᱟᱞᱟᱨᱮ ᱢᱮᱱᱟᱭ ᱛᱟᱵᱚᱱᱟ ᱨᱮᱵᱷᱟᱨᱮᱱᱰ ᱡᱳᱥᱮᱯᱷ ᱥᱚᱨᱮᱱ, ᱱᱮᱯᱟᱞ ᱠᱷᱚᱱ᱾ ᱟᱫᱚ ᱢᱟ ᱱᱤᱭᱟᱹ ᱥᱚᱢᱚᱭ ᱟᱢᱜᱤᱧ ᱡᱤᱢᱟᱹᱣᱟᱢ ᱠᱟᱱᱟ᱾ ᱡᱚᱛᱚ ᱠᱚ ᱡᱚᱦᱟᱨ᱾ ᱤᱥᱚᱨᱮ ᱥᱟᱨᱦᱟᱣ ᱠᱚᱢᱟ, ᱛᱮᱦᱮᱧ ᱟᱨᱚ ᱯᱚᱨᱵᱮᱥ ᱠᱚᱭᱡᱚᱝ ᱨᱮᱵᱚᱱ ᱡᱟᱨᱣᱟ ᱢᱤᱫ ᱠᱟᱱᱟ᱾ ᱨᱳᱦᱤᱛ ᱤᱧ ᱱᱮᱦᱚᱨᱟᱭᱟ ᱚᱱᱟ ᱥᱠᱨᱤᱱᱥᱚᱴ ᱥᱟᱭᱤᱰ, ᱚᱱᱟ ᱠᱚᱭᱡᱚᱝ ᱨᱮᱭᱟᱜ ᱤᱭᱟᱹ, ᱚᱱᱟ ᱛᱮᱦᱮᱧᱟᱜ ᱥᱤᱰᱩᱞ ᱡᱮᱢᱚᱱ ᱥᱞᱟᱭᱤᱰ ᱨᱮ ᱩᱫᱩᱜ ᱞᱮᱠᱷᱟᱡ᱾ ᱚᱠᱚᱭ ᱠᱚ ᱢᱮᱱᱟᱜ ᱵᱚᱱᱟ? ᱛᱮᱦᱮᱧᱟᱜ ᱥᱤᱰᱩᱞ, ᱯᱨᱮᱭᱟᱨ ᱥᱤᱰᱩᱞ᱾ ᱨᱳᱦᱤᱛ ᱟᱨᱦᱚᱸ ᱟᱫ ᱮᱱ ᱫᱚ᱾ ᱨᱳᱦᱤᱛ? ᱫᱟᱭᱟ ᱠᱟᱛᱮ ᱛᱮᱦᱮᱧ ᱥᱤᱰᱩᱞ ᱤᱭᱟᱹ᱾ ᱥᱚᱨᱤ, ᱥᱚᱨᱤ, ᱢᱟᱭᱤᱠ ᱵᱮᱴ ᱚᱱᱟ ᱟᱢᱟᱜ ᱚᱱᱟ ᱤᱭᱟᱹ ᱨᱮᱜᱮ ᱛᱚ ᱠᱩᱞ ᱠᱟᱜ, ᱚᱸᱰᱮ ᱧᱮᱞ ᱢᱮ ᱢᱤᱫ ᱜᱷᱟᱹᱲᱤ, ᱫᱮᱥᱮ ᱫᱟ ᱚᱱᱟ ᱤᱭᱟᱹ ᱡᱩᱢ ᱨᱮ ᱪᱟᱞᱟᱣ ᱠᱟᱛᱮ᱾ ᱵᱟᱝ, ᱚᱱᱟ ᱫᱚ ᱚᱱᱠᱟ ᱫᱚ ᱵᱟᱝ ᱠᱟᱱᱟ᱾ ᱛᱷᱚᱲᱟ ᱜᱟᱱ ᱥᱟᱭᱤᱰ ᱨᱮ ᱤᱭᱟᱹ ᱞᱮᱠᱷᱟᱡ ᱥᱤᱰᱩᱞ ᱮᱢ ᱢᱮᱱᱫᱟ ᱥᱮ ᱤᱭᱟᱹᱢ ᱢᱮᱱᱫᱟ ᱦᱳ? ᱪᱮᱫ ᱠᱚ ᱢᱮᱱᱫᱟ, ᱴᱚᱯᱤᱠ ᱮᱢ ᱢᱮᱱᱫᱟ? ᱚᱱᱟ ᱥᱠᱮᱡᱩᱞ, ᱛᱮᱦᱮᱧᱟᱜ ᱥᱠᱮᱡᱩᱞ ᱨᱮ ᱚᱠᱚᱭ ᱠᱚ ᱯᱨᱮᱭᱟᱨ ᱵᱷᱟᱨ ᱡᱮᱢᱚᱱᱮ ᱧᱮᱞ ᱫᱟᱲᱮᱭᱟᱠᱚ, ᱚᱠᱚᱭ ᱠᱚᱣᱟᱜ ᱯᱨᱮᱭᱟᱨ ᱵᱷᱟᱨ ᱢᱮᱱᱟᱜᱼᱟ᱾ ᱟᱫᱚ ᱮᱱᱠᱷᱟᱱ ᱫᱚ ᱚᱱᱟ ᱥᱞᱟᱭᱤᱰ ᱨᱮᱜᱮ ᱱᱚᱣᱟ ᱠᱚᱯᱤ ᱯᱮᱥᱴ ᱠᱟᱛᱮᱢ ᱫᱚᱦᱚ ᱫᱟᱲᱮᱭᱟᱜᱼᱟ᱾ ᱟᱪᱪᱷᱟ, ᱤᱧ ᱥᱮᱭᱟᱨ ᱫᱟ ᱢᱤᱫ ᱫᱷᱟᱣ, ᱦᱮᱸ᱾ ᱱᱚᱣᱟ ᱫᱚ ᱵᱟᱝ ᱠᱟᱱᱟ᱾ ᱴᱷᱤᱠ ᱜᱮ ᱛᱟᱦᱮᱱᱟ᱾ ᱥᱟᱹᱨᱤᱜᱮ ᱛᱮᱦᱮᱧ ᱟᱵᱚ ᱟᱛᱢᱟ ᱡᱤᱭᱚᱱ ᱞᱟᱹᱜᱤᱫ ᱵᱚᱱ ᱠᱚᱭᱟ, ᱟᱵᱚᱣᱟᱜ ᱟᱛᱢᱟ ᱡᱤᱭᱚᱱ ᱥᱮ ᱟᱵᱚ ᱥᱟᱱᱛᱟᱲ ᱡᱟᱹᱛ ᱠᱚ ᱟᱛᱢᱟ ᱡᱤᱭᱚᱱ, ᱟᱵᱚ ᱠᱷᱨᱤᱥᱪᱟᱱ ᱵᱷᱤᱛᱨᱤ ᱨᱮᱦᱚᱸ, ᱤᱥᱟᱹᱭ ᱦᱚᱲ ᱵᱷᱤᱛᱨᱤ ᱨᱮᱦᱚᱸ ᱟᱹᱰᱤ ᱞᱮᱠᱟᱱᱟᱜ ᱟᱸᱫᱷᱟ ᱯᱟᱹᱛᱭᱟᱹᱣ ᱢᱮᱱᱟᱜᱼᱟ᱾ ᱟᱨ ᱚᱱᱟ ᱞᱟᱹᱜᱤᱫ ᱛᱮᱵᱚᱱ ᱠᱚᱭᱟ ᱡᱮᱢᱚᱱ ᱟᱸᱫᱷᱟ ᱯᱟᱹᱛᱭᱟᱹᱣ ᱠᱚ ᱪᱟᱵᱟᱜ, ᱟᱨ ᱥᱟᱶᱛᱮ ᱵᱚᱱ ᱠᱚᱭᱟ ᱛᱮᱦᱮᱧ ᱥᱟᱹᱨᱤᱜᱮ ᱵᱟᱵᱚᱱ ᱵᱩᱡᱷᱟᱹᱣ ᱫᱟᱲᱮ ᱠᱟᱣᱫᱟ᱾ ᱪᱮᱫ ᱞᱮᱠᱟᱧ ᱢᱮᱱ ᱠᱮᱭᱟ, ᱤᱱᱰᱤᱭᱟ ᱨᱮ ᱥᱟᱨᱱᱟ ᱠᱳᱰ, ᱚᱱᱟ ᱨᱮᱭᱟᱜ ᱮᱯᱷᱮᱠᱴ ᱱᱮᱯᱟᱞ ᱨᱮᱦᱚᱸ ᱯᱟᱲᱟᱣ ᱠᱟᱱᱟ᱾ ᱟᱨ ᱵᱚᱱ ᱵᱟᱲᱟᱭ ᱫᱟᱲᱮᱭᱟᱜᱼᱟ ᱤᱱᱨᱮ ᱛᱤᱨᱮ ᱚᱱᱟ ᱢᱤᱫᱴᱮᱡ ᱥᱚᱵᱷᱟ ᱦᱩᱭ ᱞᱮᱱ ᱛᱟᱠᱚᱣᱟ ᱨᱟᱸᱪᱤ ᱨᱮ, ᱱᱮᱯᱟᱞ ᱠᱷᱚᱱ ᱱᱮᱯᱟᱞ ᱨᱮᱭᱟᱜ ᱡᱷᱟᱱᱰᱟ ᱵᱟᱝ ᱛᱮᱠᱚ ᱪᱟᱞᱟᱣ ᱞᱮᱱᱟ᱾ ᱟᱫᱚ ᱠᱚ ᱠᱩᱞᱤ ᱠᱮᱫ ᱠᱚᱣᱟ, "ᱪᱮᱫ ᱞᱟᱹᱜᱤᱫ ᱯᱮ ᱦᱮᱡ ᱠᱟᱱᱟ ᱱᱮᱯᱟᱞ ᱫᱚ? ᱪᱮᱫ ᱠᱟᱹᱢᱤ ᱱᱮᱯᱟᱞ ᱨᱮᱱ ᱫᱚ?" ᱵᱟᱝ, ᱤᱱᱰᱤᱭᱟ ᱨᱮᱦᱚᱸ ᱡᱩᱫᱤ ᱥᱟᱱᱛᱟᱞ ᱠᱚ ᱱᱚᱣᱟ ᱠᱳᱰ ᱠᱚ ᱧᱟᱢ ᱞᱮᱠᱷᱟᱱ, ᱚᱱᱟ ᱨᱮᱭᱟᱜ ᱱᱟᱡᱤᱨ ᱥᱮ ᱚᱱᱟ ᱦᱟᱛᱟᱣ ᱠᱟᱛᱮ ᱟᱞᱮ ᱱᱮᱯᱟᱞ ᱨᱮᱞᱮ ᱯᱨᱚᱴᱮᱥᱴ ᱫᱟᱲᱮᱭᱟᱜᱼᱟ, ᱥᱮ ᱱᱮᱯᱟᱞ ᱨᱮᱦᱚᱸ ᱞᱮ ᱰᱤᱢᱟᱱᱰ ᱫᱟᱲᱮᱭᱟᱜᱼᱟ ᱱᱮᱯᱟᱞ ᱜᱚᱵᱷᱚᱨᱱᱢᱮᱱᱴ ᱴᱷᱮᱱ᱾ ᱢᱚᱛᱞᱚᱵ ᱟᱹᱰᱤ ᱞᱮᱠᱟᱱᱟᱜ ᱚᱱᱠᱟᱱᱟᱜ ᱢᱮᱥᱟᱞᱟᱜ ᱢᱮᱱᱟᱜᱼᱟ᱾ ᱟᱠᱚ ᱟᱹᱰᱤ ᱟᱭᱢᱟ ᱦᱚᱲ ᱛᱮᱦᱮᱧ ᱵᱟᱠᱚ ᱵᱟᱲᱟᱭᱟ ᱟᱞᱮ ᱫᱚᱞᱮ ᱪᱤᱞᱤ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ᱾ ᱦᱤᱱᱫᱩ ᱠᱚ ᱚᱞ ᱦᱚᱪᱚᱜᱼᱟ, ᱥᱟᱨᱱᱟ ᱠᱚ ᱚᱞ ᱦᱚᱪᱚᱜᱼᱟ, ᱠᱷᱮᱨᱣᱟᱲ ᱠᱚ ᱚᱞ ᱦᱚᱪᱚᱜᱼᱟ, ᱵᱤᱫᱤᱱ ᱦᱚᱲ ᱠᱚ ᱚᱞ ᱦᱚᱪᱚᱜᱼᱟ᱾ ᱟᱫᱚ ᱚᱱᱟ ᱤᱭᱟᱹᱛᱮ ᱠᱚᱭᱡᱚᱝ ᱨᱮᱵᱚᱱ ᱛᱟᱦᱮᱱᱟ, ᱡᱮᱢᱚᱱ ᱟᱸᱫᱷᱟ ᱯᱟᱹᱛᱭᱟᱹᱣ ᱪᱟᱵᱟᱜ, ᱟᱨ ᱫᱷᱚᱨᱚᱢ ᱥᱮᱫ ᱛᱮ ᱟᱵᱚᱨᱮᱱ ᱡᱩᱣᱟᱹᱱ ᱠᱚᱲᱟ ᱠᱩᱲᱤ ᱠᱚ ᱡᱮᱢᱚᱱ ᱠᱚ ᱞᱟᱦᱟ ᱤᱫᱤ, ᱟᱨ ᱠᱚᱭᱡᱚᱝ ᱨᱮᱭᱟᱜ ᱥᱚᱢᱚᱭ ᱵᱚᱱ ᱮᱢ ᱫᱟᱲᱮᱭᱟᱜ, ᱠᱚᱭᱟᱵᱚᱱ, ᱠᱚᱭᱡᱚᱝ ᱨᱮ ᱡᱤᱵᱚᱱ ᱵᱚᱱ ᱠᱷᱮᱢᱟᱣ ᱫᱟᱲᱮᱭᱟᱜ, ᱟᱨ ᱜᱤᱨᱡᱟᱹ ᱫᱮᱵᱟ ᱥᱮᱵᱟ ᱟᱨ ᱮᱢᱟᱱ ᱛᱮᱭᱟᱜ ᱮᱠᱴᱤᱵᱷᱤᱴᱤᱡᱽ ᱨᱮ ᱡᱮᱢᱚᱱ ᱟᱵᱚ ᱢᱟ ᱦᱮᱸᱜᱮ, ᱥᱟᱶᱛᱮ ᱮᱴᱟᱜ ᱠᱚᱦᱚᱸ ᱟᱵᱚ ᱧᱮᱞ ᱛᱮᱠᱚ ᱡᱮᱢᱚᱱ ᱠᱚ ᱦᱤᱡᱩᱜ ᱟᱨ ᱟᱸᱫᱷᱟ ᱯᱟᱹᱛᱭᱟᱹᱣ ᱪᱟᱵᱟᱜ᱾ ᱱᱚᱣᱟ ᱞᱟᱹᱜᱤᱫ ᱛᱮ ᱠᱚᱭ ᱛᱟᱵᱚᱱᱟ ᱵᱟᱝᱞᱟ ᱫᱤᱥᱚᱢ ᱠᱷᱚᱱ ᱵᱚᱭᱦᱟ ᱥᱟᱜᱮᱱ ᱠᱤᱥᱠᱩ, ᱩᱱᱤᱧ ᱱᱮᱦᱚᱨᱮᱭᱟ, ᱵᱚᱭᱦᱟ ᱥᱟᱜᱮᱱ ᱠᱤᱥᱠᱩ ᱠᱚᱭᱡᱚᱝ ᱛᱮ ᱟᱹᱭᱩᱨ ᱵᱚᱱᱟ᱾ ᱴᱷᱤᱠ ᱜᱮᱭᱟ, ᱯᱟᱹᱦᱤᱞ ᱥᱚᱵᱷᱟ ᱟᱭᱢᱟ ᱥᱟᱨᱦᱟᱣ, ᱢᱚᱡᱽ ᱛᱮ ᱢᱚᱡᱽ ᱧᱩᱛᱩᱢ ᱛᱮ᱾ ᱤᱧᱟᱹᱜ ᱠᱟᱛᱷᱟ ᱟᱸᱡᱚᱢᱚᱜ ᱠᱟᱱᱟ ᱫᱟᱫᱟ? ᱮᱠᱫᱚᱢ ᱟᱸᱡᱚᱢᱚᱜ ᱠᱟᱱᱟ᱾ ᱟᱸᱡᱚᱢᱚᱜ ᱠᱟᱱᱟ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ, ᱢᱚᱡᱽ ᱧᱩᱛᱩᱢ ᱛᱮ᱾ ᱫᱮᱞᱟ ᱥᱟᱱᱟᱢ ᱠᱚ ᱛᱮᱵᱚᱱ ᱡᱤᱢᱟᱹᱜᱼᱟ ᱟᱨ ᱱᱤᱭᱟᱹ ᱵᱤᱥᱚᱭ ᱛᱮᱵᱚᱱ ᱠᱚᱭ ᱡᱚᱝᱟ, ᱡᱮᱢᱚᱱ ᱥᱟᱱᱛᱟᱞ ᱠᱚ ᱛᱟᱞᱟᱨᱮ ᱡᱮᱢᱚᱱ ᱟᱸᱫᱷᱟ ᱯᱟᱹᱛᱭᱟᱹᱣ ᱠᱚ ᱪᱟᱵᱟᱜ ᱮᱵᱚᱝ ᱥᱟᱹᱨᱤ ᱚᱱᱛᱚᱨ ᱛᱮ ᱡᱮᱢᱚᱱ ᱡᱤᱥᱩ ᱵᱚᱱ ᱫᱮᱣᱟ ᱥᱮᱣᱟ ᱫᱟᱲᱮᱣᱟᱭ, ᱯᱨᱚᱵᱷᱩ ᱴᱷᱮᱱ ᱵᱚᱱ ᱡᱤᱢᱟᱹ ᱫᱟᱲᱮᱭᱟᱜ᱾ ᱫᱮᱞᱟ ᱥᱟᱱᱟᱢ ᱠᱚᱵᱚᱱ ᱠᱚᱭ ᱡᱚᱝᱟ᱾ ᱥᱮᱨᱢᱟ ᱨᱮ ᱢᱮᱱᱟᱢ ᱯᱮᱱᱮᱢ ᱤᱥᱥᱚᱨ ᱵᱟᱵᱟ, ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ ᱜᱚ᱾ ᱥᱟᱹᱨᱤᱜᱮ ᱟᱢᱟᱜ ᱫᱟᱭᱟ ᱫᱩᱞᱟᱹᱲ ᱫᱚ ᱟᱥᱟᱢ ᱰᱷᱮᱨ ᱜᱮᱭᱟ ᱵᱟᱵᱟ, ᱟᱨ ᱡᱟᱣ ᱚᱠᱛᱮ ᱟᱢ ᱫᱚ ᱟᱢ ᱥᱟᱹᱠᱷᱤᱭᱮᱫ ᱞᱮ ᱠᱟᱱᱟ, ᱛᱚᱛᱛᱟᱵᱚᱫᱷᱟᱱ ᱫᱚᱦᱚᱭᱮᱫ ᱞᱮ ᱠᱟᱱᱟ, ᱟᱭᱢᱟ ᱥᱟᱨᱦᱟᱣ ᱡᱚᱦᱟᱨ ᱯᱨᱚᱵᱷᱩ᱾ ᱯᱨᱚᱵᱷᱩ ᱛᱮ ᱟᱢ ᱫᱚ ᱥᱟᱶ ᱥᱚᱸᱜᱮᱢ ᱛᱟᱦᱮᱸ ᱠᱟᱱᱟ ᱛᱤᱦᱤᱧ ᱦᱚᱸ ᱯᱨᱚᱵᱷᱩ ᱜᱚ, ᱥᱮᱛᱟᱜ ᱨᱮ ᱯᱨᱚᱵᱷᱩ ᱜᱚ, ᱟᱢ ᱴᱷᱮᱱ ᱡᱤᱢᱟᱹ, ᱟᱢ ᱴᱷᱮᱱ ᱥᱩᱨᱩᱜ, ᱟᱢ ᱴᱷᱮᱱ ᱯᱨᱚᱵᱷᱩ ᱜᱚ ᱠᱚᱭᱡᱚᱝ, ᱟᱢ ᱴᱷᱮᱱ ᱱᱮᱦᱚᱨ, ᱟᱢᱟᱜ ᱠᱟᱛᱷᱟ ᱠᱚ ᱟᱸᱡᱚᱢ ᱨᱮᱭᱟᱜ ᱫᱤᱥᱟᱹ ᱛᱮ ᱮᱢ ᱠᱟᱜ ᱞᱮ ᱯᱨᱚᱵᱷᱩ ᱜᱚ᱾ ᱚᱱᱟᱛᱮ ᱟᱭᱢᱟ ᱟᱭᱢᱟ ᱥᱟᱨᱦᱟᱣ ᱟᱨ ᱡᱚᱦᱟᱨ᱾ ᱥᱟᱹᱨᱤᱜᱮ ᱯᱨᱚᱵᱷᱩ, ᱯᱮᱱᱮ ᱫᱤᱥᱚᱢ ᱨᱮ ᱡᱟᱣᱨᱟ ᱢᱤᱫ ᱠᱟᱱᱟ ᱯᱨᱚᱵᱷᱩ ᱜᱚ, ᱢᱤᱫ ᱴᱷᱮᱱ ᱱᱤᱭᱟᱹ ᱯᱨᱚᱵᱷᱩ ᱜᱚ, ᱡᱩᱢ ᱪᱮᱫ ᱞᱮᱠᱟᱛᱮ ᱯᱨᱚᱵᱷᱩ, ᱥᱟᱹᱨᱤᱜᱮ ᱱᱚᱣᱟ ᱢᱤᱫᱴᱮᱱ ᱫᱚ ᱟᱢᱟᱜ ᱢᱤᱫᱴᱮᱱ ᱵᱚᱨ ᱠᱟᱱᱟ ᱯᱨᱚᱵᱷᱩ, ᱟᱢᱟᱜ ᱢᱤᱫᱴᱮᱱ ᱟᱥᱤᱨᱵᱟᱫᱽ ᱠᱟᱱᱟ ᱯᱨᱚᱵᱷᱩ, ᱟᱭᱢᱟ ᱥᱟᱨᱦᱟᱣ ᱯᱨᱚᱵᱷᱩ᱾ ᱵᱟᱝᱞᱟᱫᱮᱥ, ᱱᱮᱯᱟᱞ ᱮᱵᱚᱝ ᱯᱨᱚᱵᱷᱩ ᱵᱷᱟᱨᱚᱛ ᱨᱮᱱ ᱫᱤᱥᱚᱢ ᱨᱮᱱ ᱯᱨᱚᱵᱷᱩ ᱟᱢ ᱨᱮᱱ ᱠᱚᱛᱤᱯᱚᱭ ᱜᱤᱫᱽᱨᱟᱹ, ᱡᱟᱣᱰᱤ ᱜᱤᱫᱽᱨᱟᱹ ᱡᱟᱣᱨᱟ ᱢᱤᱫ ᱠᱟᱱᱟ ᱯᱨᱚᱵᱷᱩ᱾ ᱥᱟᱹᱨᱤᱜᱮ ᱢᱤᱫᱴᱮᱱ ᱡᱮ ᱥᱟᱱᱟ ᱠᱟᱱ ᱛᱟᱢᱟ ᱯᱨᱚᱵᱷᱩ ᱜᱚ, ᱡᱮᱢᱚᱱ ᱯᱨᱚᱵᱷᱩ ᱜᱚ ᱟᱢᱟᱜ ᱨᱟᱡᱽ ᱯᱟᱥᱱᱟᱣ, ᱡᱮᱢᱚᱱ ᱟᱢᱟᱜ ᱯᱨᱚᱵᱷᱩ ᱟᱢᱟᱜ ᱠᱟᱛᱷᱟ, ᱟᱢᱟᱜ ᱥᱟᱱᱟ ᱯᱩᱨᱟᱹᱣ ᱟᱞᱮ ᱦᱚᱛᱮᱛᱮ ᱯᱨᱚᱵᱷᱩ ᱜᱚ, ᱱᱚᱣᱟ ᱢᱤᱫᱴᱮᱱ ᱢᱚᱱ ᱥᱩᱵᱩᱫ ᱢᱮᱱᱟᱜ ᱛᱟᱢᱟ ᱯᱨᱚᱵᱷᱩ᱾ ᱥᱟᱹᱨᱤᱜᱮ ᱚᱱᱟ ᱟᱢᱟᱜ ᱢᱤᱫᱴᱮᱱ ᱯᱚᱨᱤᱠᱚᱞᱯᱚᱱᱟ ᱢᱮᱱᱟᱜᱼᱟ ᱯᱨᱚᱵᱷᱩ ᱜᱚ, ᱚᱱᱟ ᱫᱚ ᱱᱤᱭᱟᱹ ᱦᱚᱛᱮᱛᱮ ᱥᱤᱫᱽᱫᱷᱚᱜ ᱠᱟᱱᱟ ᱯᱨᱚᱵᱷᱩ᱾ ᱟᱭᱢᱟ ᱥᱟᱨᱦᱟᱣ ᱟᱨ ᱡᱚᱦᱟᱨ ᱯᱨᱚᱵᱷᱩ ᱜᱚ᱾ ᱛᱤᱦᱤᱧ ᱞᱮ ᱯᱮᱱᱮ ᱫᱤᱥᱚᱢ ᱞᱮ ᱡᱟᱣᱨᱟ ᱢᱤᱫ ᱟᱠᱟᱱ ᱛᱟᱢᱟ ᱟᱢᱟᱜ ᱫᱟᱭᱟ ᱛᱮᱜᱮ ᱯᱨᱚᱵᱷᱩ᱾ ᱱᱤᱭᱟᱹ ᱚᱠᱛᱚ ᱞᱮ ᱡᱤᱢᱟᱹᱜ ᱠᱟᱱᱟ ᱯᱨᱚᱵᱷᱩ ᱜᱚ, ᱱᱩᱱᱟᱹᱜ ᱟᱥᱟᱢᱵᱤᱨ ᱫᱩᱞᱟᱹᱲ ᱟᱞᱮ ᱛᱟᱞᱟᱨᱮ ᱢᱮᱱᱟᱜ ᱛᱟᱢᱟ ᱯᱨᱚᱵᱷᱩ ᱜᱚ᱾ ᱮ ᱯᱨᱚᱵᱷᱩ, ᱱᱩᱱᱟᱹᱜ ᱟᱥᱟᱢᱤ ᱵᱷᱚᱨ ᱟᱞᱮ ᱪᱮᱛᱟᱱ ᱢᱮᱱᱟᱜ ᱛᱟᱢᱟ ᱯᱨᱚᱵᱷᱩ ᱜᱚ᱾ ᱮᱱᱦᱚᱸ ᱟᱭᱢᱟ ᱞᱮᱠᱟ ᱛᱮᱞᱮ ᱵᱮᱢᱚᱱᱚᱛ ᱢᱮᱱᱟᱜ ᱢᱮᱭᱟ ᱯᱨᱚᱵᱷᱩ ᱜᱚ᱾ ᱢᱚᱱ ᱫᱩᱠ ᱦᱚᱪᱚ ᱟᱠᱟᱫ ᱢᱮᱞᱮ, ᱟᱢ ᱚᱠᱟᱴᱟᱜ ᱵᱟᱢ ᱠᱩᱥᱤᱭᱟᱜ ᱯᱨᱚᱵᱷᱩ, ᱚᱱᱟ ᱠᱚᱞᱮ ᱪᱤᱠᱟᱹ ᱟᱠᱟᱫᱼᱟ ᱯᱨᱚᱵᱷᱩ ᱜᱚ᱾ ᱚᱱᱟᱛᱮ ᱱᱤᱭᱟᱹ ᱚᱠᱛᱮ ᱞᱮ ᱥᱩᱯᱨᱩᱫᱚᱜ ᱠᱟᱱᱟ ᱯᱨᱚᱵᱷᱩ, ᱟᱢ ᱴᱷᱮᱱ ᱠᱚᱛᱤᱯᱚᱭ ᱜᱤᱫᱽᱨᱟᱹ ᱛᱟᱢ ᱯᱨᱚᱵᱷᱩ ᱜᱚ᱾ ᱵᱮᱸᱜᱮᱫ ᱟᱞᱮ ᱢᱮ, ᱫᱟᱭᱟ ᱟᱞᱮ ᱢᱮ ᱯᱨᱚᱵᱷᱩ ᱜᱚ᱾ ᱟᱢᱟᱜ ᱥᱚᱱᱚᱛ ᱡᱤᱣᱤ ᱛᱮ ᱡᱚᱴᱮᱫ ᱞᱮᱢ ᱯᱨᱚᱵᱷᱩ, ᱥᱯᱚᱨᱥᱚ ᱞᱮᱢ ᱯᱨᱚᱵᱷᱩ ᱜᱚ, ᱡᱮᱱᱚ ᱥᱟᱱᱟᱢ ᱞᱮᱠᱟᱱᱟᱜ ᱵᱟᱹᱲᱤᱡᱟᱜ ᱠᱷᱚᱱ ᱞᱮ ᱵᱷᱮᱜᱟᱨ ᱛᱟᱦᱮᱸ ᱫᱟᱲᱮᱭᱟᱜ ᱯᱨᱚᱵᱷᱩ ᱜᱚ᱾ ᱳ ᱯᱨᱚᱵᱷᱩ ᱜᱚ, ᱡᱮᱱᱚ ᱩᱱᱤ ᱥᱚᱭᱛᱟᱱ ᱨᱮᱭᱟᱜ ᱚᱱᱟ ᱵᱩᱞᱟᱹᱣ ᱨᱮ ᱡᱮᱱᱚ ᱟᱞᱚ ᱞᱮ ᱵᱩᱞᱟᱹᱜ ᱯᱨᱚᱵᱷᱩ ᱜᱚ, ᱡᱮ ᱚᱱᱟ ᱵᱷᱚᱨ ᱟᱥᱤᱨᱵᱟᱫᱽ ᱮᱢᱟ ᱞᱮᱢ ᱵᱟᱵᱟ᱾ ᱟᱢᱟᱜ ᱡᱤᱣᱤ ᱦᱚᱛᱮᱛᱮ ᱥᱟᱨᱵᱷᱟᱨᱟᱣ ᱞᱮᱢ, ᱟᱢᱟᱜ ᱡᱤᱣᱤ ᱦᱚᱛᱮᱛᱮ ᱟᱹᱭᱩᱨ ᱞᱮᱢ, ᱥᱩᱛᱩᱜ ᱞᱮᱢ ᱯᱨᱚᱵᱷᱩ ᱜᱚ, ᱡᱮᱱᱚ ᱟᱢᱟᱜ ᱨᱟᱡᱽ ᱯᱟᱥᱱᱟᱣ ᱞᱟᱹᱜᱤᱫ ᱟᱦᱟᱠᱟᱣ ᱛᱮᱛᱟᱝ ᱢᱚᱱ ᱡᱮᱢᱚᱱ ᱛᱟᱦᱮᱱ ᱛᱟᱞᱮ ᱯᱨᱚᱵᱷᱩ᱾ ᱦᱟᱞᱮᱞᱩᱭᱟ᱾ ᱳ ᱡᱤᱣᱮᱫ ᱤᱥᱚᱨ ᱵᱟᱵᱟ, ᱵᱤᱥᱮᱥ ᱠᱚᱨᱮ ᱱᱚᱣᱟ ᱠᱚᱧ ᱠᱚᱭ ᱡᱚᱝᱟ ᱯᱨᱚᱵᱷᱩ ᱜᱚ᱾ ᱥᱟᱹᱨᱤᱜᱮ ᱛᱤᱦᱤᱧ ᱟᱞᱮ ᱵᱟᱝᱞᱟᱫᱮᱥ, ᱱᱮᱯᱟᱞ ᱮᱵᱚᱝ ᱯᱨᱚᱵᱷᱩ ᱵᱷᱟᱨᱚᱛ ᱨᱮ ᱟᱭᱢᱟ ᱥᱟᱱᱛᱟᱞ ᱠᱚ ᱢᱮᱱᱟᱜ ᱞᱮ ᱯᱨᱚᱵᱷᱩ ᱜᱚ, ᱥᱟᱱᱛᱟᱞ ᱥᱚᱢᱯᱨᱚᱫᱟᱭ ᱢᱮᱱᱟᱜ ᱞᱮ ᱯᱨᱚᱵᱷᱩ, ᱟᱭᱢᱟ ᱥᱟᱨᱦᱟᱣ ᱯᱨᱚᱵᱷᱩ ᱜᱚ, ᱡᱮ ᱥᱟᱨᱦᱟᱣᱮᱫ ᱢᱮ ᱠᱟᱹᱱᱟᱹᱧ ᱯᱨᱚᱵᱷᱩ ᱜᱚ, ᱥᱟᱱᱛᱟᱞ ᱠᱚ ᱴᱷᱮᱱ ᱢᱟᱨᱥᱟᱞ ᱫᱚᱢ ᱵᱟᱢᱵᱮᱨ ᱟᱠᱟᱫᱟ ᱯᱨᱚᱵᱷᱩ ᱜᱚ᱾ ᱟᱨ ᱥᱟᱹᱨᱤᱜᱮ ᱱᱚᱣᱟ ᱢᱟᱨᱥᱟᱞ ᱫᱚ ᱯᱨᱚᱵᱷᱩ ᱟᱢ ᱨᱮᱱ ᱚᱠᱚᱭᱴᱟᱜ ᱪᱚ ᱯᱨᱚᱵᱷᱩ ᱞᱟᱲᱪᱟᱲ ᱞᱮᱫᱮᱭᱟ ᱯᱨᱚᱵᱷᱩ ᱜᱚ, ᱚᱱᱟ ᱥᱟᱱᱛᱟᱞ ᱠᱚ ᱴᱷᱮᱱ ᱢᱟᱨᱥᱟᱞ ᱦᱤᱡᱩᱜᱼᱟ᱾ ᱟᱨ ᱥᱟᱹᱨᱤᱜᱮ ᱦᱮᱡ ᱠᱟᱱᱟ ᱯᱨᱚᱵᱷᱩ, ᱮᱱᱠᱷᱟᱱ ᱚᱱᱟ ᱢᱟᱨᱥᱟᱞ ᱯᱨᱚᱵᱷᱩ ᱫᱤᱠ ᱫᱤᱠ ᱵᱟᱞᱮ ᱡᱩᱞ ᱦᱚᱪᱚ ᱫᱟᱲᱮᱭᱟᱜ ᱠᱟᱱᱟ ᱯᱨᱚᱵᱷᱩ ᱜᱚ᱾ ᱳ ᱯᱨᱚᱵᱷᱩ ᱡᱤᱣᱮᱫ ᱤᱥᱚᱨ ᱵᱟᱵᱟ, ᱛᱤᱦᱤᱧ ᱟᱞᱮ ᱥᱟᱱᱛᱟᱞ ᱠᱚ ᱛᱟᱞᱟᱨᱮ ᱯᱨᱚᱵᱷᱩ ᱜᱚ ᱯᱨᱚᱠᱨᱤᱛᱚ ᱵᱷᱟᱵᱮ ᱵᱟᱞᱮ ᱫᱮᱣᱟ ᱥᱮᱣᱟ ᱫᱟᱲᱮᱭᱟᱢ ᱠᱟᱱᱟ ᱯᱨᱚᱵᱷᱩ ᱜᱚ᱾ ᱳ ᱯᱨᱚᱵᱷᱩ ᱜᱚ, ᱯᱨᱚᱵᱷᱩ, ᱟᱞᱮ ᱥᱟᱱᱛᱟᱞ ᱠᱚ ᱛᱟᱞᱟᱨᱮ ᱯᱨᱚᱵᱷᱩ ᱜᱚ, ᱱᱤᱛ ᱦᱚᱸ ᱯᱨᱚᱵᱷᱩ ᱜᱚ, ᱚᱠᱟᱴᱟᱜ ᱯᱨᱚᱵᱷᱩ ᱜᱚ, ᱟᱢᱟᱜ ᱢᱟᱨᱥᱟᱞ ᱯᱨᱚᱵᱷᱩ, ᱚᱱᱟ ᱵᱟᱞᱮ ᱵᱟᱢᱵᱮᱨ ᱫᱟᱲᱮᱭᱟᱜ ᱠᱟᱱᱟ ᱯᱨᱚᱵᱷᱩ ᱜᱚ᱾ ᱚᱱᱟᱛᱮ ᱟᱢ ᱴᱷᱮᱱ ᱞᱮ ᱥᱩᱯᱨᱩᱫᱚᱜ ᱠᱟᱱᱟ, ᱫᱟᱲᱮ ᱦᱚᱪᱚ ᱞᱮᱢ, ᱟᱢᱟᱜ ᱡᱤᱣᱤ ᱨᱮᱭᱟᱜ ᱮᱞᱟᱝ ᱮᱢᱟ ᱞᱮᱢ ᱯᱨᱚᱵᱷᱩ ᱜᱚ᱾ ᱡᱮᱢᱚᱱ ᱥᱟᱱᱛᱟᱞ ᱠᱚ ᱛᱟᱞᱟᱨᱮ ᱡᱮᱢᱚᱱ ᱟᱸᱫᱷᱟ ᱯᱟᱹᱛᱭᱟᱹᱣ ᱢᱮᱱᱟᱜ, ᱚᱱᱟ ᱠᱚ ᱡᱮᱢᱚᱱ ᱚᱪᱚᱜ ᱥᱟᱯᱷᱟᱜ ᱯᱨᱚᱵᱷᱩ ᱜᱚ, ᱡᱮᱢᱚᱱ ᱯᱨᱚᱠᱨᱤᱛᱚ ᱵᱷᱟᱵᱮ ᱡᱮᱱᱚ ᱟᱢᱟᱜ ᱫᱮᱣᱟ ᱥᱮᱣᱟ ᱞᱮ ᱡᱮᱢᱚᱱ ᱞᱮ ᱡᱚᱲᱟᱣ ᱢᱤᱫ ᱫᱟᱲᱮᱭᱟᱜ ᱛᱟᱵᱚᱱᱟ, ᱵᱷᱚᱨ ᱟᱥᱤᱨᱵᱟᱫᱽ ᱮᱢᱟ ᱞᱮᱢ᱾ ᱳ ᱯᱨᱚᱵᱷᱩ ᱜᱚ, ᱡᱤᱣᱮᱫ ᱤᱥᱚᱨ ᱵᱟᱵᱟ, ᱱᱤᱭᱟᱹ ᱚᱠᱛᱮ ᱵᱤᱥᱮᱥ ᱠᱚᱨᱮ ᱠᱚᱭ ᱡᱚᱝᱟ ᱯᱨᱚᱵᱷᱩ, ᱟᱞᱮ ᱵᱟᱝᱞᱟ ᱫᱤᱥᱚᱢ ᱮᱵᱚᱝ ᱱᱮᱯᱟᱞ ᱮᱵᱚᱝ ᱵᱷᱟᱨᱚᱛ ᱨᱮ ᱯᱨᱚᱵᱷᱩ ᱟᱭᱢᱟ ᱰᱤᱱᱳᱢᱤᱱᱮᱥᱚᱱ ᱢᱮᱱᱟᱜ ᱯᱨᱚᱵᱷᱩ ᱜᱚ᱾ ᱛᱮᱦᱮᱧ ᱟᱭᱢᱟ ᱫᱤᱱ ᱠᱷᱚᱱ ᱯᱨᱚᱵᱷᱩ ᱜᱚ, ᱟᱞᱮ ᱪᱤᱱᱛᱟᱹ ᱞᱮᱠᱷᱟᱱ ᱯᱨᱚᱵᱷᱩ ᱟᱭᱢᱟ ᱫᱤᱱ ᱠᱷᱚᱱ ᱜᱮ ᱯᱨᱚᱵᱷᱩ ᱟᱢᱟᱜ ᱯᱨᱚᱵᱷᱩ ᱧᱩᱛᱩᱢ ᱢᱮᱱᱟᱜᱼᱟ ᱯᱨᱚᱵᱷᱩ᱾ ᱮᱱᱠᱷᱟᱱ ᱯᱨᱚᱵᱷᱩ ᱛᱮᱦᱮᱧ ᱵᱚᱨᱛᱚᱢᱟᱱ ᱚᱵᱚᱥᱛᱷᱟ ᱞᱮ ᱧᱮᱞ ᱞᱮᱠᱷᱟᱱ ᱯᱨᱚᱵᱷᱩ ᱜᱚ ᱟᱹᱰᱤ ᱟᱸᱴ ᱵᱮᱱᱮᱵᱟᱹᱭᱨᱤ ᱯᱨᱚᱵᱷᱩ ᱜᱚ ᱛᱮᱭᱟᱨ ᱟᱠᱟᱱᱟ ᱯᱨᱚᱵᱷᱩ ᱜᱚ᱾ ᱛᱮᱦᱮᱧ ᱟᱭᱢᱟ ᱞᱟᱹᱲᱦᱟᱹᱭ ᱠᱚ ᱦᱩᱭᱩᱜᱚᱜ ᱠᱟᱱᱟ ᱯᱨᱚᱵᱷᱩ ᱜᱚ᱾ ᱛᱮᱦᱮᱧ ᱟᱭᱢᱟ ᱯᱨᱚᱵᱷᱩ ᱜᱚ ᱚᱠᱟᱴᱟᱜ ᱟᱢ ᱵᱟᱢ ᱠᱩᱥᱤᱭᱟᱜᱼᱟ ᱚᱱᱟ ᱠᱚ ᱦᱩᱭᱩᱜᱚᱜ ᱠᱟᱱᱟ ᱯᱨᱚᱵᱷᱩ ᱜᱚ᱾ ᱛᱮᱦᱮᱧ ᱫᱚᱞᱟᱫᱚᱞᱤ ᱢᱮᱱᱟᱜᱼᱟ ᱯᱨᱚᱵᱷᱩ ᱜᱚ᱾ ᱳ ᱯᱨᱚᱵᱷᱩ ᱟᱢ ᱴᱷᱮᱱ ᱞᱮ ᱥᱩᱯᱨᱩᱫᱚᱜ ᱠᱟᱱᱟ, ᱱᱚᱣᱟ ᱠᱚ ᱚᱪᱚᱜ ᱢᱮ ᱯᱨᱚᱵᱷᱩ ᱜᱚ᱾ ᱡᱤᱣᱮᱫ ᱤᱥᱚᱨ ᱵᱟᱵᱟ ᱠᱟᱱᱟᱢ, ᱥᱚᱸᱜᱮ ᱛᱟᱦᱮᱱ ᱤᱥᱚᱨ ᱵᱟᱵᱟ ᱠᱟᱱᱟᱢ ᱯᱨᱚᱵᱷᱩ ᱜᱚ᱾ ᱛᱮᱦᱮᱧ ᱱᱤᱭᱟᱹ ᱠᱚ ᱚᱪᱚᱜ ᱢᱮ ᱯᱨᱚᱵᱷᱩ ᱜᱚ᱾ ᱡᱤᱥᱩ ᱢᱟᱹᱥᱤ ᱧᱩᱛᱩᱢ ᱞᱮ ᱱᱮᱦᱚᱨᱚᱜ ᱠᱟᱱᱟ ᱯᱨᱚᱵᱷᱩ ᱜᱚ᱾ ᱳ ᱯᱨᱚᱵᱷᱩ, ᱟᱢ ᱡᱚᱠᱷᱚᱱ ᱱᱚᱣᱟ ᱫᱷᱟᱹᱨᱛᱤ ᱨᱮᱢ ᱛᱟᱦᱮᱸ ᱠᱟᱱ ᱨᱮ ᱯᱨᱚᱵᱷᱩ ᱜᱚ, ᱟᱢ ᱨᱮᱱ ᱪᱮᱞᱟ ᱠᱚ ᱞᱟᱹᱜᱤᱫ ᱡᱚᱠᱷᱚᱱᱮᱢ ᱠᱚᱭᱮᱜ ᱠᱟᱱ ᱛᱟᱦᱮᱱᱟ ᱯᱨᱚᱵᱷᱩ, ᱡᱮᱴᱟ ᱡᱚᱦᱚᱱ ᱯᱩᱥᱛᱚᱠ ᱞᱮ ᱧᱮᱞᱟ ᱯᱨᱚᱵᱷᱩ ᱜᱚ, ᱥᱟᱹᱨᱤᱜᱮ ᱯᱨᱚᱵᱷᱩ ᱟᱢᱟᱜ ᱥᱟᱱᱟ ᱠᱟᱱ ᱜᱮᱭᱟ ᱡᱮᱱᱚ ᱵᱚᱞᱮ ᱢᱤᱫᱚᱜ ᱯᱨᱚᱵᱷᱩ ᱜᱚ᱾ ᱟᱢᱟᱜ ᱥᱟᱱᱟ ᱠᱟᱱ ᱜᱮᱭᱟ ᱡᱮᱢᱚᱱ ᱟᱢ ᱨᱮ ᱡᱩᱠᱛᱚ ᱞᱮ ᱛᱟᱦᱮᱱ, ᱟᱢ ᱞᱟᱴᱷᱟ ᱢᱤᱫ ᱞᱮ ᱛᱟᱦᱮᱱ ᱯᱨᱚᱵᱷᱩ ᱜᱚ᱾ ᱳ ᱯᱨᱚᱵᱷᱩ, ᱟᱢᱟᱜ ᱥᱟᱱᱟ ᱠᱟᱱ ᱜᱮᱭᱟ ᱯᱨᱚᱵᱷᱩ ᱜᱚ, ᱡᱮᱱᱚ ᱮᱠᱮ ᱚᱯᱚᱨ ᱯᱨᱚᱛᱤ ᱯᱨᱚᱵᱷᱩ ᱢᱤᱫᱴᱮᱱ ᱫᱩᱞᱟᱹᱲ ᱥᱟᱹᱜᱟᱹᱭ ᱡᱮᱢᱚᱱ ᱛᱟᱦᱮᱱ ᱛᱟᱞᱮ, ᱮᱱᱠᱷᱟᱱ ᱵᱟᱞᱮ ᱫᱟᱲᱮᱭᱟᱜ ᱠᱟᱱᱟ ᱯᱨᱚᱵᱷᱩ ᱜᱚ᱾ ᱳ ᱯᱨᱚᱵᱷᱩ, ᱥᱚᱭᱛᱟᱱ ᱛᱮᱞᱮ ᱟᱺᱰᱤ ᱦᱚᱪᱚᱜ ᱠᱟᱱᱟ, ᱥᱚᱭᱛᱟᱱ ᱴᱷᱮᱱ ᱞᱮ ᱵᱩᱞᱟᱹᱣ ᱦᱚᱪᱚᱜ ᱠᱟᱱᱟ ᱯᱨᱚᱵᱷᱩ ᱜᱚ᱾ ᱚᱱᱟᱛᱮ ᱡᱤᱥᱩ ᱢᱟᱹᱥᱤ ᱧᱩᱛᱩᱢ ᱛᱮᱞᱮ ᱱᱮᱦᱚᱨᱚᱜ ᱠᱟᱱᱟ ᱯᱨᱚᱵᱷᱩ, ᱟᱢ ᱴᱷᱮᱱ ᱡᱮ ᱫᱟᱲᱮ ᱦᱚᱪᱚ ᱞᱮᱢ᱾ ᱛᱮᱦᱮᱧ ᱱᱚᱣᱟ ᱡᱩᱢ ᱥᱮᱫ ᱞᱮᱠᱟᱛᱮ ᱚᱠᱟᱴᱟᱜ ᱮᱢ ᱢᱤᱫ ᱠᱟᱜ ᱞᱮ ᱯᱨᱚᱵᱷᱩ, ᱟᱢ ᱢᱤᱫᱴᱮᱱ ᱵᱷᱟᱹᱜᱤ ᱢᱤᱫᱴᱮᱱ ᱯᱚᱨᱤᱠᱚᱞᱯᱚᱱᱟ ᱫᱚ ᱢᱮᱱᱟᱜᱼᱟ ᱯᱨᱚᱵᱷᱩ ᱜᱚ᱾ ᱢᱤᱫᱴᱮᱱ ᱯᱚᱱᱛᱷᱟ ᱫᱚ ᱢᱮᱱᱟᱜ ᱛᱟᱢᱟ ᱯᱨᱚᱵᱷᱩ ᱜᱚ᱾ ᱡᱮᱢᱚᱱ ᱯᱨᱚᱵᱷᱩ ᱟᱞᱮ ᱞᱮ ᱞᱟᱴᱷᱟ ᱢᱤᱫᱚᱜ ᱯᱨᱚᱵᱷᱩ ᱜᱚ, ᱟᱢ ᱡᱮᱢᱚᱱ ᱯᱨᱚᱵᱷᱩ ᱜᱚ ᱤᱥᱥᱚᱨ ᱥᱟᱶᱛᱮ ᱥᱮ ᱚᱱᱠᱟ ᱟᱞᱮ ᱯᱨᱚᱵᱷᱩ ᱡᱮᱢᱚᱱ ᱞᱟᱴᱷᱟ ᱢᱤᱫ ᱞᱮ ᱛᱟᱦᱮᱱ ᱯᱨᱚᱵᱷᱩ ᱜᱚ, ᱟᱨ ᱟᱢᱟᱜ ᱨᱟᱡᱽ ᱞᱟᱹᱜᱤᱫ ᱞᱮ ᱟᱦᱟᱠᱟᱣ, ᱟᱞᱮ ᱪᱮᱛᱟᱱ ᱟᱞᱮ ᱪᱟᱞᱟᱜ ᱯᱨᱚᱵᱷᱩ ᱜᱚ᱾ ᱳ ᱡᱤᱣᱮᱫ ᱤᱥᱥᱚᱨ ᱵᱟᱵᱟ, ᱠᱚᱭ ᱡᱚᱝ ᱟᱸᱡᱚᱢ ᱤᱥᱥᱚᱨ ᱵᱟᱵᱟ ᱠᱟᱱᱟᱢ ᱯᱨᱚᱵᱷᱩ, ᱠᱚᱭ ᱡᱚᱝ ᱯᱩᱨᱟᱹᱣ ᱤᱥᱥᱚᱨ ᱵᱟᱵᱟ ᱠᱟᱱᱟᱢ ᱯᱨᱚᱵᱷᱩ᱾ ᱟᱢ ᱫᱚ ᱚᱠᱚᱭ ᱦᱚᱸ ᱵᱟᱢ ᱤᱨᱥᱤ ᱜᱤᱰᱤ ᱠᱟᱠᱚᱣᱟ ᱯᱨᱚᱵᱷᱩ ᱜᱚ᱾ ᱳ ᱯᱨᱚᱵᱷᱩ, ᱟᱢ ᱴᱷᱮᱱ ᱚᱠᱚᱭ ᱦᱤᱡᱩᱜᱚᱜ ᱩᱱᱤ ᱮᱠᱮᱱ ᱛᱤ ᱵᱟᱭ ᱨᱩᱣᱟᱹᱲᱚᱜᱼᱟ ᱯᱨᱚᱵᱷᱩ ᱜᱚ᱾ ᱳ ᱯᱨᱚᱵᱷᱩ ᱜᱚ, ᱚᱠᱚᱭ ᱦᱚᱸ ᱮᱠᱮᱱ ᱛᱤ ᱵᱟᱠᱚ ᱨᱩᱣᱟᱹᱲᱚᱜ ᱠᱟᱱᱟ ᱯᱨᱚᱵᱷᱩ᱾ ᱛᱮᱦᱮᱧ ᱟᱢ ᱴᱷᱮᱱ ᱱᱮᱦᱚᱨᱚᱜ ᱠᱟᱱ, ᱟᱢ ᱨᱮᱱ ᱡᱟᱣᱰᱤ ᱜᱤᱫᱽᱨᱟᱹ ᱜᱚᱲᱚ ᱟᱞᱮ ᱢᱮ, ᱡᱮᱱᱚ ᱯᱨᱚᱵᱷᱩ ᱜᱚ ᱟᱞᱮ ᱯᱨᱚᱵᱷᱩ ᱞᱮ ᱥᱮᱱ ᱫᱟᱲᱮᱭᱟᱜ ᱯᱨᱚᱵᱷᱩ ᱜᱚ᱾ ᱟᱨ ᱯᱨᱚᱵᱷᱩ ᱚᱱᱟ ᱛᱮᱦᱮᱧ ᱚᱠᱟᱴᱟᱜ ᱴᱤᱠᱤᱴ ᱮᱢ ᱫᱟᱱ ᱟᱠᱟᱫ ᱞᱮ ᱥᱚᱥᱛᱚᱨ ᱠᱟᱛᱷᱟ ᱥᱮᱫ ᱞᱮᱠᱟᱛᱮ ᱯᱨᱚᱵᱷᱩ ᱜᱚ, ᱟᱢᱟᱜ ᱨᱟᱡᱽ ᱯᱟᱥᱱᱟᱣ ᱞᱟᱹᱜᱤᱫ ᱡᱮᱢᱚᱱ ᱞᱮ ᱵᱟᱹᱱᱤ, ᱟᱢᱟᱜ ᱨᱟᱡᱽ ᱯᱟᱥᱱᱟᱣ ᱞᱟᱹᱜᱤᱫ ᱡᱮᱢᱚᱱ ᱞᱮ ᱯᱨᱚᱵᱷᱩ ᱜᱚ ᱞᱮ ᱞᱟᱦᱟᱜ ᱯᱨᱚᱵᱷᱩ, ᱚᱱᱟ ᱵᱷᱚᱨ ᱟᱥᱤᱨᱵᱟᱫᱽ ᱮᱢᱟ ᱞᱮᱢ ᱵᱟᱵᱟ᱾ ᱡᱤᱣᱮᱫ ᱤᱥᱥᱚᱨ ᱵᱟᱵᱟ, ᱠᱚᱭ ᱡᱚᱝ ᱞᱮ ᱱᱚᱣᱟ ᱚᱠᱛᱮ ᱥᱟᱹᱨᱤᱜᱮ ᱯᱨᱚᱵᱷᱩ ᱜᱚ, ᱛᱮᱦᱮᱧ ᱞᱮ ᱧᱮᱞ ᱞᱮᱠᱷᱟᱱ ᱯᱨᱚᱵᱷᱩ ᱜᱚ, ᱚᱱᱛᱚᱨ ᱠᱷᱚᱱ ᱯᱨᱚᱵᱷᱩ ᱜᱚ, ᱥᱟᱱᱛᱟᱲ ᱠᱚ ᱛᱟᱞᱟᱨᱮ ᱯᱨᱚᱵᱷᱩ ᱟᱭᱢᱟ ᱢᱮᱱᱟᱜ ᱞᱮᱭᱟ ᱯᱨᱚᱵᱷᱩ, ᱟᱭᱢᱟ ᱢᱮᱱᱟᱜ ᱞᱮᱭᱟ, ᱱᱤᱛ ᱦᱚᱸ ᱯᱨᱚᱵᱷᱩ ᱜᱚ ᱟᱢ ᱵᱟᱠᱚ ᱵᱟᱰᱟᱭ ᱠᱟᱜ ᱢᱮᱭᱟ᱾ ᱱᱤᱛ ᱦᱚᱸ ᱯᱨᱚᱵᱷᱩ ᱧᱩᱛ ᱨᱮ ᱢᱮᱱᱟᱜ ᱠᱚᱣᱟ ᱯᱨᱚᱵᱷᱩ ᱜᱚ᱾ ᱱᱤᱛ ᱦᱚᱸ ᱯᱨᱚᱵᱷᱩ ᱜᱚ, ᱥᱟᱹᱨᱤᱜᱮ ᱟᱢᱟᱜ ᱠᱚᱲᱟ ᱨᱮ ᱵᱟᱠᱚ ᱦᱮᱡ ᱫᱟᱲᱮ ᱠᱟᱜᱼᱟ ᱯᱨᱚᱵᱷᱩ ᱜᱚ᱾ ᱪᱮᱫᱟᱜ ᱡᱮ ᱟᱞᱮ ᱵᱟᱞᱮ ᱥᱮᱱᱚᱜ ᱠᱟᱱᱟ ᱯᱨᱚᱵᱷᱩ ᱜᱚ᱾ ᱪᱮᱫᱟᱜ ᱞᱮ ᱯᱨᱚᱵᱷᱩ ᱟᱢᱟᱜ ᱠᱟᱛᱷᱟ ᱠᱚ ᱵᱟᱞᱮ ᱞᱟᱹᱭ ᱦᱟᱯᱟᱴᱤᱧ ᱮᱫᱟ ᱯᱨᱚᱵᱷᱩ ᱜᱚ᱾ ᱳ ᱯᱨᱚᱵᱷᱩ, ᱚᱱᱟᱛᱮ ᱟᱢ ᱴᱷᱮᱱ ᱞᱮ ᱱᱮᱦᱚᱨᱚᱜ ᱠᱟᱱᱟ ᱯᱨᱚᱵᱷᱩ, ᱫᱮ ᱵᱮᱸᱜᱮᱫ ᱟᱞᱮ ᱢᱮ, ᱫᱟᱭᱟ ᱟᱞᱮ ᱢᱮ, ᱥᱚᱱᱚᱛ ᱡᱤᱣᱤ ᱛᱮ ᱥᱟᱨᱵᱷᱟᱨᱟᱣ ᱞᱮᱢ, ᱟᱦᱟᱠᱟᱣ ᱮᱢᱟᱞᱮᱢ, ᱛᱮᱛᱟᱝ ᱮᱢᱟᱞᱮᱢ, ᱡᱮᱢᱚᱱ ᱞᱮ ᱥᱮᱱᱚᱜᱚᱜ ᱯᱨᱚᱵᱷᱩ ᱜᱚ, ᱚᱠᱚᱭ ᱱᱤᱛ ᱦᱚᱸ ᱟᱢ ᱵᱟᱠᱚ ᱵᱟᱰᱟᱭ ᱠᱟᱜ ᱢᱮ ᱩᱱᱠᱩ ᱴᱷᱮᱱ ᱯᱨᱚᱵᱷᱩ ᱜᱚ᱾ ᱡᱮᱢᱚᱱ ᱟᱢᱟᱜ ᱠᱟᱛᱷᱟ ᱞᱮ ᱯᱨᱚᱪᱟᱨ, ᱟᱢᱟᱜ ᱠᱟᱛᱷᱟ ᱞᱮ ᱯᱟᱥᱱᱟᱣ, ᱟᱢᱟᱜ ᱠᱟᱛᱷᱟ ᱞᱮ ᱞᱟᱹᱭ ᱦᱟᱹᱴᱤᱧ ᱯᱨᱚᱵᱷᱩ ᱜᱚ, ᱚᱱᱟ ᱵᱷᱚᱨ ᱟᱥᱤᱨᱵᱟᱫᱽ ᱮᱢᱟᱞᱮᱢ ᱯᱨᱚᱵᱷᱩ ᱜᱚ᱾ ᱡᱮᱢᱚᱱ ᱥᱟᱱᱟᱢ ᱠᱚ ᱯᱨᱚᱵᱷᱩ ᱜᱚ, ᱡᱮᱢᱚᱱ ᱟᱢᱟᱜ ᱠᱚᱲᱟ ᱨᱮ, ᱟᱢᱟᱜ ᱜᱷᱟᱨᱚᱸᱡᱽ ᱞᱮ ᱦᱮᱡ ᱫᱟᱲᱮᱭᱟᱜ ᱯᱨᱚᱵᱷᱩ ᱜᱚ, ᱢᱤᱫ ᱛᱮ ᱡᱮᱢᱚᱱ ᱟᱢ ᱞᱮ ᱥᱟᱨᱦᱟᱣ ᱫᱟᱲᱮᱭᱟᱜ, ᱢᱤᱫ ᱛᱮ ᱯᱨᱚᱵᱷᱩ ᱟᱢ ᱞᱮ ᱯᱨᱚᱵᱷᱩ ᱨᱮ ᱜᱩᱱᱢᱟᱱᱟᱣ ᱡᱚᱦᱟᱨ ᱫᱟᱲᱮᱭᱟᱜ ᱯᱨᱚᱵᱷᱩ, ᱚᱱᱟ ᱵᱷᱚᱨ ᱟᱥᱤᱨᱵᱟᱫᱽ ᱮᱢᱟᱞᱮᱢ ᱵᱟᱵᱟ᱾ ᱫᱟᱭᱟᱜ ᱢᱮ ᱯᱨᱚᱵᱷᱩ ᱜᱚ, ᱟᱞᱮ ᱞᱮ ᱡᱤᱣᱮᱫ ᱤᱥᱥᱚᱨ ᱵᱟᱵᱟ, ᱢᱟᱭᱟᱜ ᱢᱮ ᱯᱨᱚᱵᱷᱩ ᱟᱞᱮ ᱛᱟᱞᱟᱨᱮ᱾ ᱳ ᱡᱤᱣᱮᱫ ᱤᱥᱥᱚᱨ ᱵᱟᱵᱟ, ᱛᱮᱦᱮᱧ ᱯᱨᱚᱵᱷᱩ ᱜᱚ, ᱟᱭᱢᱟ ᱜᱮ ᱯᱨᱚᱵᱷᱩ ᱜᱚ, ᱛᱮᱦᱮᱧ ᱯᱨᱚᱵᱷᱩ ᱜᱚ ᱥᱟᱹᱨᱤᱜᱮ ᱤᱥᱟᱹᱭ ᱜᱷᱟᱨᱚᱸᱡᱽ ᱨᱮ ᱧᱮᱞᱟ ᱯᱨᱚᱵᱷᱩ ᱜᱚ, ᱛᱮᱦᱮᱧ ᱟᱢ ᱠᱚ ᱟᱛᱟᱝ ᱠᱟᱜ ᱢᱮᱭᱟ, ᱟᱢ ᱠᱚ ᱵᱟᱰᱟᱭ ᱠᱟᱜ ᱢᱮᱭᱟ, ᱮᱱᱦᱚᱸ ᱯᱨᱚᱵᱷᱩ ᱜᱚ, ᱯᱨᱚᱵᱷᱩ ᱜᱚ, ᱥᱮ ᱟᱸᱫᱷᱟ ᱯᱟᱹᱛᱭᱟᱹᱣ ᱠᱚ ᱪᱟᱞᱟᱣ ᱠᱟᱱᱟ ᱯᱨᱚᱵᱷᱩ ᱜᱚ, ᱚᱠᱟᱴᱟᱜ ᱟᱢ ᱵᱟᱢ ᱠᱩᱥᱤᱭᱟᱜᱼᱟ ᱚᱱᱟ ᱠᱚᱠᱚ ᱪᱤᱠᱟᱹᱭᱮᱫᱟ᱾ ᱜᱷᱟᱨᱚᱸᱡᱽ ᱨᱮ ᱨᱩᱣᱟᱹ ᱦᱟᱹᱥᱩ ᱦᱮᱡ ᱞᱮᱱᱠᱷᱟᱱ, ᱡᱟᱦᱟᱱᱟᱜ ᱵᱤᱰᱟᱹᱣ ᱦᱮᱡ ᱞᱮᱱᱠᱷᱟᱱ ᱯᱨᱚᱵᱷᱩ ᱜᱚ, ᱟᱢ ᱴᱷᱮᱱ ᱥᱩᱨ ᱵᱟᱝ ᱠᱟᱛᱮ ᱮᱴᱟᱜ ᱯᱚᱱᱛᱷᱟ ᱞᱮ ᱚᱵᱚᱞᱚᱢᱵᱚᱱ ᱮᱫᱟ ᱯᱨᱚᱵᱷᱩ, ᱚᱠᱟᱴᱟᱜ ᱟᱢ ᱫᱚᱢ ᱦᱤᱨᱠᱷᱟᱹᱣᱟᱜ᱾ ᱳ ᱯᱨᱚᱵᱷᱩ ᱜᱚ, ᱚᱱᱟᱛᱮ ᱟᱞᱮ ᱥᱟᱱᱛᱟᱞ ᱛᱟᱞᱟᱨᱮ ᱚᱠᱟ ᱟᱢᱟᱜ ᱢᱟᱨᱥᱟᱞ ᱛᱟᱞᱟ ᱚᱠᱟᱴᱟᱜ ᱯᱨᱚᱵᱷᱩ ᱜᱚ, ᱥᱟᱹᱨᱤᱜᱮ ᱱᱤᱛ ᱦᱚᱸ ᱚᱱᱛᱚᱨ ᱠᱷᱚᱱ ᱵᱟᱞᱮ ᱥᱮᱬᱟ ᱫᱟᱲᱮᱭᱟᱜ ᱠᱟᱱᱟ ᱯᱨᱚᱵᱷᱩ, ᱟᱞᱮ ᱚᱱᱛᱚᱨ ᱨᱮ ᱦᱤᱡᱩᱜ ᱢᱮ ᱯᱨᱚᱵᱷᱩ, ᱡᱤᱣᱤ ᱛᱮ ᱡᱚᱴᱮᱫ ᱞᱮᱢ, ᱡᱤᱣᱤ ᱛᱮ ᱟᱹᱭᱩᱨ ᱞᱮᱢ ᱯᱨᱚᱵᱷᱩ ᱜᱚ, ᱡᱮᱢᱚᱱ ᱥᱟᱱᱟᱢ ᱞᱮᱠᱟᱱᱟᱜ ᱵᱟᱹᱲᱤᱡ ᱟᱜ ᱠᱷᱚᱱ ᱞᱮ ᱵᱷᱮᱜᱟᱨ ᱛᱟᱦᱮᱸ ᱫᱟᱲᱮᱭᱟᱜ, ᱟᱢ ᱚᱠᱟᱴᱟᱜ ᱵᱟᱢ ᱠᱩᱥᱤᱭᱟᱜ ᱚᱱᱟ ᱠᱷᱚᱱ ᱡᱮᱢᱚᱱ ᱵᱷᱮᱜᱟᱨ ᱞᱮ ᱛᱟᱦᱮᱸ ᱫᱟᱲᱮᱭᱟᱜ ᱯᱨᱚᱵᱷᱩ, ᱚᱱᱟ ᱵᱷᱚᱨ ᱟᱥᱤᱨᱵᱟᱫᱽ ᱮᱢᱟ ᱞᱮᱢ ᱵᱟᱵᱟ᱾ ᱫᱟᱭᱟᱜ ᱢᱮ ᱟᱞᱮ ᱛᱟᱞᱟ ᱨᱮ, ᱢᱟᱭᱟᱜ ᱢᱮ ᱯᱨᱚᱵᱷᱩ ᱡᱤᱣᱮᱫ ᱤᱥᱚᱨ ᱵᱟᱵᱟ, ᱠᱚᱭ ᱡᱚᱝ ᱟᱸᱡᱚᱢᱤᱡ ᱤᱥᱚᱨ ᱵᱟᱵᱟ ᱠᱟᱱᱟᱢ ᱯᱨᱚᱵᱷᱩ ᱜᱚ, ᱠᱚᱭ ᱡᱚᱝ ᱯᱩᱨᱟᱹ ᱤᱥᱚᱨ ᱵᱟᱵᱟ ᱠᱟᱱᱟᱢ ᱯᱨᱚᱵᱷᱩ᱾ ᱛᱤᱦᱤᱧ ᱚᱡᱚᱜ ᱠᱚ ᱢᱮᱱᱟᱜ ᱠᱚᱣᱟ ᱯᱨᱚᱵᱷᱩ ᱜᱚ, ᱛᱤᱦᱤᱧ ᱟᱞᱮ ᱵᱟᱝᱞᱟᱫᱮᱥ ᱨᱮ, ᱱᱮᱯᱟᱞ ᱮᱵᱚᱝ ᱥᱮ ᱵᱟᱝ, ᱯᱨᱚᱵᱷᱩ ᱜᱚ, ᱵᱷᱟᱨᱚᱛ ᱨᱮ ᱯᱨᱚᱵᱷᱩ ᱜᱚ, ᱚᱡᱚᱜ ᱠᱚ ᱢᱮᱱᱟᱜ ᱯᱨᱚᱵᱷᱩ, ᱛᱤᱦᱤᱧ ᱚᱡᱚᱜ ᱠᱚ ᱛᱟᱞᱟ ᱨᱮᱦᱚᱸ ᱯᱨᱚᱵᱷᱩ ᱵᱮᱱᱮ ᱵᱟᱹᱲᱤ ᱛᱮᱭᱟᱨᱚᱜ ᱠᱟᱱᱟ ᱯᱨᱚᱵᱷᱩ᱾ ᱚᱡᱚᱜ ᱠᱚ ᱛᱟᱞᱟ ᱨᱮᱦᱚᱸ ᱯᱨᱚᱵᱷᱩ ᱜᱚ ᱢᱤᱫᱴᱮᱱ ᱠᱟᱹᱯᱷᱟᱹᱨᱤᱭᱟᱹ ᱛᱮᱭᱟᱨᱚᱜ ᱠᱟᱱᱟ ᱯᱨᱚᱵᱷᱩ ᱜᱚ᱾ ᱛᱤᱦᱤᱧ ᱧᱮᱞᱚᱜᱚᱜ ᱠᱟᱱᱟ᱾ ᱟᱨ ᱛᱤᱦᱤᱧ ᱚᱱᱟᱛᱮ ᱯᱨᱚᱵᱷᱩ ᱜᱚ, ᱟᱨ ᱯᱨᱚᱵᱷᱩ ᱢᱤᱫᱴᱮᱱ ᱰᱤᱱᱳᱢᱤᱱᱮᱥᱚᱱ ᱯᱨᱚᱵᱷᱩ ᱢᱤᱫ ᱵᱟᱝ ᱛᱟᱦᱮᱱ ᱠᱟᱱᱟ ᱯᱨᱚᱵᱷᱩ, ᱵᱷᱮᱜᱟᱨᱚᱜ ᱠᱟᱱᱟ, ᱦᱟᱹᱴᱤᱧᱚᱜ ᱠᱟᱱᱟ ᱯᱨᱚᱵᱷᱩ ᱜᱚ ᱛᱤᱦᱤᱧ᱾ ᱳ ᱡᱤᱣᱮᱫ ᱤᱥᱚᱨ ᱵᱟᱵᱟ, ᱱᱚᱣᱟ ᱞᱟᱹᱜᱤᱫ ᱦᱚᱸᱞᱮ ᱠᱚᱭ ᱡᱚᱝᱟ ᱯᱨᱚᱵᱷᱩ ᱜᱚ᱾ ᱮ ᱯᱨᱚᱵᱷᱩ, ᱟᱞᱮ ᱛᱟᱞᱟᱨᱮ ᱢᱤᱫᱴᱮᱱ ᱢᱤᱞ, ᱟᱞᱮ ᱛᱟᱞᱟᱨᱮ ᱢᱤᱫᱴᱮᱱ ᱯᱨᱚᱵᱷᱩ ᱜᱚ ᱢᱚᱸᱡᱽ ᱥᱚᱢᱯᱚᱨᱠᱚ, ᱟᱞᱮ ᱛᱟᱞᱟᱨᱮ ᱢᱤᱫᱴᱮᱱ ᱫᱩᱯᱲᱩᱵ ᱦᱩᱭ ᱦᱚᱪᱚᱭ ᱢᱮ ᱯᱨᱚᱵᱷᱩ ᱜᱚ᱾ ᱡᱮᱢᱚᱱ ᱢᱤᱫ ᱛᱮ ᱡᱮᱢᱚᱱ ᱟᱢ ᱞᱮ ᱜᱩᱱᱢᱟᱱᱟᱣ ᱡᱚᱦᱟᱨ ᱫᱟᱲᱮᱭᱟᱜ ᱯᱨᱚᱵᱷᱩ, ᱢᱤᱫ ᱛᱮ ᱡᱮᱢᱚᱱ ᱞᱮ ᱥᱟᱨᱦᱟᱣ ᱫᱟᱲᱮᱭᱟᱜ ᱯᱨᱚᱵᱷᱩ ᱜᱚ᱾ ᱳ ᱡᱤᱣᱮᱫ ᱤᱥᱚᱨ ᱵᱟᱵᱟ, ᱛᱮᱦᱮᱧ ᱟᱢᱮᱢ ᱵᱟᱰᱟᱭᱟ ᱯᱨᱚᱵᱷᱩ, ᱵᱟᱝᱞᱟᱫᱮᱥ ᱫᱤᱥᱚᱢ ᱨᱮ ᱚᱱᱠᱟᱱᱟᱜ ᱦᱩᱭ ᱠᱟᱱᱟ ᱯᱨᱚᱵᱷᱩ ᱜᱚ᱾ ᱳ ᱯᱨᱚᱵᱷᱩ, ᱥᱟᱱᱛᱟᱞ ᱠᱚ ᱛᱟᱞᱟ ᱵᱮᱱᱮ ᱵᱟᱹᱭᱨᱤ ᱛᱮᱭᱟᱨᱚᱜ ᱠᱟᱱᱟ ᱯᱨᱚᱵᱷᱩ ᱜᱚ᱾ ᱛᱮᱦᱮᱧ ᱵᱤᱱᱮᱞᱥᱤ ᱪᱟᱨᱪ ᱨᱮᱦᱚᱸ ᱞᱮ ᱧᱮᱞᱟ ᱯᱨᱚᱵᱷᱩ ᱜᱚ, ᱵᱟᱝᱞᱟᱫᱮᱥ ᱫᱤᱥᱚᱢ ᱨᱮ ᱯᱨᱚᱵᱷᱩ ᱜᱚ, ᱟᱹᱰᱤ ᱢᱩᱥᱠᱤᱞᱟᱜ ᱧᱮᱞᱚᱜᱚᱜ ᱠᱟᱱᱟ, ᱚᱠᱟᱴᱟᱜ ᱟᱢ ᱵᱟᱢ ᱠᱩᱥᱤᱭᱟᱜ ᱯᱨᱚᱵᱷᱩ ᱜᱚ᱾ ᱚᱱᱟᱛᱮ ᱟᱢ ᱴᱷᱮᱱ ᱞᱮ ᱡᱤᱢᱟᱹᱜ ᱠᱟᱱᱟ ᱱᱚᱣᱟ ᱞᱟᱹᱜᱤᱫ ᱛᱮᱦᱚᱸ ᱯᱨᱚᱵᱷᱩ ᱜᱚ, ᱢᱤᱫ ᱡᱤᱣᱤ ᱛᱮ ᱟᱹᱭᱩᱨ ᱞᱮᱢ ᱯᱨᱚᱵᱷᱩ ᱜᱚ, ᱢᱤᱫ ᱡᱤᱣᱤ ᱛᱮ ᱯᱨᱚᱵᱷᱩ ᱜᱚ, ᱡᱮᱢᱚᱱ ᱞᱮ ᱢᱤᱫᱚᱜ ᱟᱨ ᱢᱤᱫ ᱛᱮ ᱯᱨᱚᱵᱷᱩ ᱥᱟᱹᱦᱱᱟᱹ ᱥᱟᱛᱮ ᱨᱟᱹᱥᱠᱟᱹ ᱛᱮ ᱯᱨᱚᱵᱷᱩ ᱡᱮᱢᱚᱱ ᱟᱢ ᱞᱮ ᱥᱟᱹᱦᱱᱟᱹ ᱫᱟᱲᱮᱭᱟᱢ ᱯᱨᱚᱵᱷᱩ ᱜᱚ, ᱟᱢ ᱞᱮ ᱵᱷᱚᱨ ᱟᱥᱤᱨᱵᱟᱫᱽ ᱯᱨᱚᱵᱷᱩ ᱚᱱᱟ ᱮᱢᱟ ᱞᱮᱢ ᱯᱨᱚᱵᱷᱩ, ᱡᱮᱢᱚᱱ ᱟᱢ ᱞᱮ ᱯᱨᱚᱵᱷᱩ ᱞᱮ ᱥᱟᱨᱦᱟᱣ ᱫᱟᱲᱮᱭᱟᱢ ᱯᱨᱚᱵᱷᱩ ᱜᱚ, ᱚᱱᱟ ᱫᱟᱲᱮ ᱮᱢᱟ ᱞᱮᱢ, ᱚᱱᱟ ᱫᱟᱲᱮ ᱮᱢᱟ ᱞᱮᱢ ᱯᱨᱚᱵᱷᱩ ᱜᱚ, ᱡᱮᱢᱚᱱ ᱞᱮ ᱠᱚᱞᱚᱢ ᱢᱤᱫᱚᱜ, ᱟᱨ ᱡᱮᱢᱚᱱ ᱯᱨᱚᱵᱷᱩ ᱟᱢ ᱞᱮ ᱞᱟᱛᱟ ᱢᱤᱫᱚᱜ ᱯᱨᱚᱵᱷᱩ ᱜᱚ, ᱟᱞᱮ ᱛᱟᱞᱟ ᱵᱮᱱᱮ ᱵᱟᱹᱨᱤᱭᱟᱹ, ᱟᱞᱮ ᱛᱟᱞᱟᱨᱮ ᱠᱟᱹᱯᱷᱟᱹᱨᱤᱭᱟᱹ, ᱟᱞᱮ ᱛᱟᱞᱟᱨᱮ ᱦᱤᱝᱥᱟᱹ, ᱟᱞᱮ ᱛᱟᱞᱟᱨᱮ ᱫᱚᱞᱟᱫᱚᱞᱤ, ᱟᱞᱮ ᱛᱟᱞᱟᱨᱮ ᱚᱢᱤᱞᱚᱛᱟ ᱡᱮᱱᱚ ᱵᱟᱝ ᱛᱟᱦᱮᱱ ᱯᱨᱚᱵᱷᱩ ᱜᱚ, ᱡᱮ ᱢᱤᱫ ᱛᱮ ᱟᱢ ᱞᱮ ᱫᱮᱣᱟ ᱥᱮᱣᱟ ᱫᱟᱲᱮᱭᱟᱢ ᱯᱨᱚᱵᱷᱩ ᱜᱚ, ᱚᱱᱟ ᱵᱷᱚᱨ ᱟᱥᱤᱨᱵᱟᱫᱽ ᱮᱢᱟ ᱞᱮᱢ ᱵᱟᱵᱟ᱾ ᱳ ᱵᱟᱵᱟ, ᱫᱟᱭᱟᱜ ᱢᱮ, ᱢᱟᱭᱟᱜ ᱢᱮ ᱯᱨᱚᱵᱷᱩ ᱜᱚ ᱟᱞᱮ ᱛᱟᱞᱟᱨᱮ᱾ ᱳ ᱯᱨᱚᱵᱷᱩ ᱜᱚ, ᱛᱤᱦᱤᱧ ᱯᱨᱚᱵᱷᱩ ᱞᱮ ᱧᱮᱞᱟ ᱯᱨᱚᱵᱷᱩ ᱜᱚ, ᱟᱞᱮ ᱡᱟᱜᱚᱛᱤᱠᱚᱛᱟ ᱨᱮ ᱯᱨᱚᱵᱷᱩ ᱜᱚ ᱞᱚᱵᱽᱫᱷᱟ ᱢᱮᱱᱟᱜ ᱞᱮᱭᱟ ᱯᱨᱚᱵᱷᱩ ᱜᱚ᱾ ᱚᱠᱟᱴᱟᱜ ᱥᱟᱹᱨᱤᱭᱟᱜ ᱠᱟᱱ, ᱚᱠᱟᱴᱟᱜ ᱯᱨᱚᱵᱷᱩ ᱜᱚ ᱵᱟᱝ ᱢᱟᱹᱣᱛᱚᱣᱟᱜ ᱠᱟᱱ, ᱚᱱᱟᱨᱮ ᱵᱟᱝ ᱛᱟᱦᱮᱸ ᱠᱟᱛᱮ ᱯᱨᱚᱵᱷᱩ ᱚᱠᱟᱴᱟᱜ ᱢᱟᱹᱣᱛᱚᱜ, ᱚᱠᱟᱴᱟᱜ ᱵᱟᱹᱲᱤᱡᱚᱜ, ᱚᱠᱟᱴᱟᱜ ᱞᱳᱠᱥᱟᱱᱚᱜ, ᱚᱱᱟᱨᱮ ᱡᱟᱹᱥᱛᱤ ᱥᱚᱢᱚᱭ ᱞᱮ ᱠᱷᱟᱢᱟᱣ ᱫᱟ ᱯᱨᱚᱵᱷᱩ ᱜᱚ᱾ ᱚᱱᱟᱛᱮ ᱯᱨᱚᱵᱷᱩ ᱨᱮ ᱵᱮᱸᱜᱮᱫ ᱛᱟᱞᱮ ᱢᱮ, ᱡᱮ ᱟᱛᱢᱟ ᱥᱮᱫ ᱞᱮᱠᱟᱛᱮ ᱯᱮᱨᱮᱡ ᱞᱮ ᱛᱟᱦᱮᱱ ᱯᱨᱚᱵᱷᱩ ᱜᱚ, ᱡᱤᱣᱤ ᱥᱮᱫ ᱞᱮᱠᱟᱛᱮ ᱡᱮᱢᱚᱱ ᱯᱮᱨᱮᱡ ᱞᱮ ᱛᱟᱦᱮᱱ ᱯᱨᱚᱵᱷᱩ ᱜᱚ, ᱚᱠᱟᱴᱟᱜ ᱠᱷᱟᱹᱴᱤᱭᱟᱜ ᱠᱟᱱ ᱚᱱᱟ ᱡᱮᱢᱚᱱ ᱞᱮ ᱵᱟᱰᱟᱭ ᱫᱟᱲᱮᱭᱟᱜ ᱟᱨ ᱚᱱᱠᱟ ᱞᱮᱠᱟ ᱡᱤᱭᱚᱱ ᱞᱮ ᱠᱷᱟᱢᱟᱣ ᱫᱟᱲᱮᱭᱟᱜ ᱯᱨᱚᱵᱷᱩ, ᱚᱱᱟ ᱵᱷᱚᱨ ᱟᱥᱤᱨᱵᱟᱫᱽ ᱮᱢᱟ ᱞᱮᱢ ᱵᱟᱵᱟ᱾ ᱳ ᱡᱤᱣᱮᱫ ᱤᱥᱚᱨ ᱵᱟᱵᱟ, ᱜᱚᱲᱚ ᱟᱞᱮ ᱢᱮ, ᱵᱷᱚᱨ ᱟᱥᱤᱨᱵᱟᱫᱽ ᱮᱢᱟ ᱞᱮᱢ ᱯᱨᱚᱵᱷᱩ ᱜᱚ᱾ ᱛᱤᱦᱤᱧ ᱯᱨᱚᱵᱷᱩ ᱟᱭᱢᱟ ᱥᱟᱨᱦᱟᱣ ᱞᱮ ᱮᱢᱟᱢ ᱠᱟᱱᱟ᱾ ᱛᱤᱦᱤᱧ ᱵᱟᱝᱞᱟᱫᱮᱥ ᱟᱨ ᱱᱮᱯᱟᱞ ᱮᱵᱚᱝ ᱯᱨᱚᱵᱷᱩ ᱜᱚ ᱵᱷᱟᱨᱚᱛ ᱢᱤᱫ ᱴᱷᱮᱡ ᱟᱠᱟᱫ ᱞᱮᱭᱟᱢ ᱯᱨᱚᱵᱷᱩ ᱜᱚ᱾ ᱳ ᱯᱨᱚᱵᱷᱩ, ᱟᱢᱟᱜ ᱢᱤᱫᱴᱮᱱ ᱥᱟᱱᱟ ᱢᱮᱱᱟᱜ ᱯᱨᱚᱵᱷᱩ, ᱟᱢᱟᱜ ᱠᱩᱥᱤ ᱢᱮᱱᱟᱜ, ᱡᱮᱢᱚᱱ ᱥᱟᱹᱨᱤ ᱥᱟᱱᱛᱟᱞ ᱥᱚᱢᱟᱡᱽ ᱡᱮᱢᱚᱱ ᱵᱟᱸᱫᱷᱟᱜ ᱯᱨᱚᱵᱷᱩ ᱜᱚ, ᱱᱤᱭᱟᱹ ᱢᱤᱫᱴᱮᱱ ᱩᱥᱠᱩᱨᱮᱢ ᱮᱢ ᱠᱟᱜ ᱞᱮ ᱯᱨᱚᱵᱷᱩ᱾ ᱥᱟᱹᱨᱤᱜᱮ ᱞᱮ ᱩᱭᱦᱟᱹᱨᱟ ᱯᱨᱚᱵᱷᱩ, ᱟᱭᱢᱟ ᱥᱟᱱᱛᱟᱞ ᱢᱮᱱᱟᱜ ᱞᱮᱭᱟ ᱯᱨᱚᱵᱷᱩ ᱜᱚ, ᱱᱤᱛ ᱦᱚᱸ ᱯᱨᱚᱵᱷᱩ ᱜᱚ ᱟᱢ ᱯᱨᱚᱠᱨᱤᱛᱚ ᱵᱷᱟᱵᱮ ᱵᱟᱰᱟᱭ ᱵᱟᱰᱟᱭ ᱠᱟᱜ ᱢᱮᱭᱟ ᱯᱨᱚᱵᱷᱩ ᱜᱚ᱾ ᱳ ᱯᱨᱚᱵᱷᱩ ᱜᱚ, ᱱᱤᱛ ᱦᱚᱸ ᱯᱨᱚᱵᱷᱩ ᱟᱢᱟᱜ ᱢᱟᱨᱥᱟᱞ ᱵᱟᱝ ᱵᱟᱢᱵᱤᱨ ᱟᱠᱟᱱᱟ ᱯᱨᱚᱵᱷᱩ, ᱟᱭᱢᱟ ᱡᱟᱭᱜᱟ ᱨᱮ ᱯᱨᱚᱵᱷᱩ ᱜᱚ᱾ ᱱᱤᱛ ᱦᱚᱸ ᱯᱨᱚᱵᱷᱩ ᱜᱚ, ᱥᱟᱹᱨᱤᱜᱮ ᱯᱨᱚᱵᱷᱩ ᱟᱞᱮ ᱥᱟᱱᱛᱟᱞ ᱠᱚ ᱛᱟᱞᱟ ᱢᱤᱫᱴᱮᱱ ᱯᱨᱚᱵᱷᱩ ᱜᱚ ᱚᱠᱟᱴᱟᱜ ᱢᱤᱫ ᱛᱟᱦᱮᱸ ᱨᱮᱭᱟᱜ ᱚᱱᱟ ᱵᱟᱝ ᱵᱟᱹᱱᱩᱜᱼᱟ ᱯᱨᱚᱵᱷᱩ ᱜᱚ᱾ ᱛᱤᱦᱤᱧ ᱵᱷᱮᱜᱟᱨ ᱧᱮᱞᱚᱜᱚᱜ ᱠᱟᱱᱟ, ᱦᱟᱹᱴᱤᱧ ᱧᱮᱞᱚᱜ ᱠᱟᱱᱟ, ᱦᱤᱥᱟ ᱦᱤᱥᱤ ᱧᱮᱞᱚᱜᱚᱜ ᱠᱟᱱᱟ ᱯᱨᱚᱵᱷᱩ ᱜᱚ᱾ ᱛᱤᱦᱤᱧ ᱤᱱᱰᱤᱭᱟ ᱫᱤᱥᱚᱢ ᱨᱮᱦᱚᱸ ᱯᱨᱚᱵᱷᱩ ᱜᱚ, ᱥᱟᱹᱨᱤᱜᱮ ᱚᱠᱚᱭ ᱟᱢ ᱠᱚ ᱵᱟᱰᱟᱭ ᱠᱟᱜ ᱢᱮ, ᱟᱢ ᱠᱚ ᱟᱸᱜᱚᱪ ᱠᱟᱜ ᱢᱮ, ᱥᱟᱹᱨᱤᱜᱮ ᱩᱱᱠᱩ ᱵᱤᱨᱩᱫᱽ ᱨᱮᱠᱚ ᱛᱤᱸᱜᱩᱜ ᱠᱟᱱᱟ ᱯᱨᱚᱵᱷᱩ, ᱥᱟᱱᱛᱟᱞ ᱜᱮ ᱯᱨᱚᱵᱷᱩ ᱜᱚ᱾ ᱳ ᱯᱨᱚᱵᱷᱩ, ᱩᱱᱠᱩ ᱵᱟᱠᱚ ᱵᱟᱰᱟᱭᱟ ᱯᱨᱚᱵᱷᱩ ᱜᱚ, ᱥᱟᱹᱨᱤᱜᱮ ᱚᱠᱟᱴᱟᱜ ᱠᱟᱱᱟ ᱯᱨᱚᱵᱷᱩ ᱜᱚ ᱥᱟᱹᱨᱤᱭᱟᱜ ᱠᱟᱱᱟ, ᱚᱠᱟᱴᱟᱜ ᱟᱥᱚᱞ ᱫᱷᱚᱱ ᱠᱟᱱᱟ ᱯᱨᱚᱵᱷᱩ ᱜᱚ, ᱚᱠᱟ ᱞᱮᱠᱟᱛᱮ ᱥᱮᱨᱢᱟ ᱡᱤᱭᱚᱱ ᱫᱚ ᱧᱟᱢᱚᱜ ᱠᱟᱱᱟ ᱵᱟᱠᱚ ᱵᱟᱰᱟᱭᱟ ᱯᱨᱚᱵᱷᱩ ᱜᱚ᱾ ᱚᱱᱟᱛᱮ ᱜᱚᱲᱚ ᱮᱢᱟᱞᱮᱢ, ᱫᱟᱲᱮ ᱮᱢᱟᱞᱮᱢ ᱡᱤᱣᱤ ᱦᱚᱛᱮᱛᱮ, ᱡᱮᱢᱚᱱ ᱩᱱᱠᱩ ᱡᱮᱢᱚᱱ ᱪᱮᱛᱚᱱᱟ ᱠᱚ ᱧᱟᱢ, ᱡᱮᱢᱚᱱ ᱞᱮ ᱥᱮᱱᱚᱜ ᱩᱱᱠᱩ ᱴᱷᱮᱱ ᱯᱨᱚᱵᱷᱩ ᱜᱚ, ᱟᱢᱟᱜ ᱵᱷᱟᱹᱜᱤ ᱥᱚᱝᱵᱟᱫ ᱞᱮ ᱯᱟᱥᱱᱟᱣ ᱯᱨᱚᱵᱷᱩ᱾ ᱡᱮᱢᱚᱱ ᱯᱨᱚᱵᱷᱩ ᱜᱚ, ᱟᱢ ᱠᱚ ᱦᱤᱨᱠᱟᱹᱣ ᱠᱟᱜ ᱢᱮ ᱯᱨᱚᱵᱷᱩ, ᱟᱢ ᱨᱮᱱ ᱦᱚᱲ ᱠᱚ ᱦᱤᱨᱠᱟᱹᱣ ᱠᱟᱜ ᱠᱚ, ᱡᱮᱢᱚᱱ ᱠᱚ ᱫᱩᱞᱟᱹᱲ ᱠᱚ ᱯᱨᱚᱵᱷᱩ ᱜᱚ, ᱡᱮᱢᱚᱱ ᱩᱱᱠᱩ ᱦᱚᱸ ᱯᱨᱚᱵᱷᱩ ᱜᱚ, ᱦᱚᱢᱚᱨ ᱥᱮᱞᱮᱫ ᱯᱨᱚᱵᱷᱩ ᱜᱚ, ᱡᱟ ᱟᱢ ᱠᱚ ᱫᱮᱣᱟ ᱥᱮᱣᱟ ᱯᱨᱚᱵᱷᱩ, ᱚᱱᱟ ᱵᱷᱚᱨ ᱟᱥᱤᱨᱵᱟᱫ ᱮᱢᱟ ᱠᱚ ᱵᱟᱵᱟ᱾ ᱢᱟᱭᱟᱜ ᱢᱮ, ᱫᱟᱭᱟᱜ ᱢᱮ ᱯᱨᱚᱵᱷᱩ, ᱦᱟᱞᱮᱞᱩᱭᱟ᱾ ᱳ ᱡᱤᱣᱮᱫ ᱤᱥᱚᱨ ᱵᱟᱵᱟ, ᱥᱚᱸᱜᱮ ᱛᱟᱦᱮᱱ ᱤᱥᱚᱨ ᱵᱟᱵᱟ ᱠᱟᱱᱟᱢ᱾ ᱛᱮᱦᱮᱧᱮᱢ ᱜᱟᱶᱛᱟ ᱢᱤᱫ ᱠᱟᱜ ᱞᱮ ᱟᱢᱨᱮᱱ ᱠᱚᱛᱤᱯᱚᱭ ᱜᱤᱫᱽᱨᱟᱹ, ᱡᱮᱢᱚᱱ ᱞᱮ ᱢᱤᱫ ᱢᱚᱛᱚ, ᱟᱨ ᱯᱨᱚᱵᱷᱩ ᱜᱚ ᱢᱤᱫ ᱢᱚᱱ ᱛᱮ ᱡᱮᱢᱚᱱ ᱟᱢ ᱞᱮ ᱥᱟᱨᱦᱟᱣ ᱢᱮ, ᱟᱨ ᱡᱮᱢᱚᱱ ᱮᱠᱮᱱ ᱠᱚᱭᱡᱚᱝ ᱢᱚᱛᱚ ᱫᱚ ᱵᱟᱝ, ᱮᱠᱮᱱ ᱵᱟᱭᱵᱮᱞ ᱯᱟᱴ ᱢᱚᱛᱚ ᱫᱚ ᱵᱟᱝ, ᱮᱱᱠᱷᱟᱱ ᱢᱤᱫᱴᱮᱱ ᱠᱟᱹᱞᱤᱥᱤᱭᱟ ᱢᱚᱛᱚ ᱫᱚ ᱵᱟᱝ, ᱡᱮᱢᱚᱱ ᱵᱟᱨᱦᱮ ᱞᱮ ᱩᱰᱩᱠᱚᱜ ᱯᱨᱚᱵᱷᱩ ᱜᱚ, ᱡᱮᱢᱚᱱ ᱟᱢᱟᱜ ᱥᱩᱥᱚᱢᱟᱪᱟᱨ ᱞᱮ ᱯᱨᱚᱪᱟᱨ ᱯᱨᱚᱵᱷᱩ ᱜᱚ, ᱟᱢᱟᱜ ᱵᱷᱟᱹᱜᱤ ᱥᱚᱝᱵᱟᱫ ᱡᱮᱢᱚᱱ ᱞᱮ ᱯᱨᱚᱪᱟᱨ ᱯᱨᱚᱵᱷᱩ ᱜᱚ, ᱡᱮᱢᱚᱱ ᱯᱨᱚᱵᱷᱩ ᱚᱱᱟ ᱟᱸᱫᱷᱟ ᱯᱟᱹᱛᱭᱟᱹᱣ ᱠᱷᱚᱱ ᱯᱨᱚᱵᱷᱩ ᱜᱚ, ᱡᱮᱢᱚᱱ ᱚᱠᱟᱴᱟᱜ ᱯᱨᱚᱵᱷᱩ ᱜᱚ, ᱯᱨᱚᱵᱷᱩ ᱟᱸᱫᱷᱟ ᱯᱟᱹᱛᱭᱟᱹᱣ ᱢᱮᱱᱟᱜ ᱯᱨᱚᱵᱷᱩ ᱜᱚ, ᱚᱠᱟᱴᱟᱜ ᱛᱮ ᱥᱮᱨᱢᱟ ᱡᱤᱭᱚᱱ ᱵᱟᱝ ᱧᱟᱢᱚᱜ, ᱚᱠᱟᱴᱟᱜ ᱛᱮ ᱥᱮᱨᱢᱟ ᱡᱤᱭᱚᱱ ᱵᱟᱠᱚ ᱥᱮᱱ ᱫᱟᱲᱮᱭᱟᱜ, ᱚᱱᱟ ᱠᱷᱚᱱ ᱡᱮᱢᱚᱱ ᱠᱚ ᱨᱩᱣᱟᱹᱲ ᱦᱤᱡᱩᱜ ᱯᱨᱚᱵᱷᱩ ᱟᱢᱟᱜ ᱜᱷᱟᱨᱚᱸᱡᱽ ᱨᱮ, ᱟᱨ ᱢᱤᱫ ᱛᱮ ᱯᱨᱚᱵᱷᱩ ᱟᱢᱟᱜ ᱫᱚᱥᱟᱨ ᱦᱤᱡᱩᱜ ᱨᱮ ᱯᱨᱚᱵᱷᱩ ᱜᱚ, ᱡᱚᱛᱚ ᱥᱟᱱᱛᱟᱞ ᱥᱚᱢᱟᱡᱽ ᱯᱨᱚᱵᱷᱩ ᱜᱚ, ᱡᱮᱢᱚᱱ ᱟᱢ ᱞᱮ ᱥᱮᱱ ᱫᱟᱲᱮᱭᱟᱢ ᱯᱨᱚᱵᱷᱩ, ᱟᱢ ᱞᱮ ᱜᱩᱱ ᱢᱟᱱᱟᱣ ᱡᱚᱦᱟᱨ ᱫᱟᱲᱮᱭᱟᱢ ᱯᱨᱚᱵᱷᱩ ᱜᱚ, ᱚᱱᱟ ᱵᱷᱚᱨ ᱟᱥᱤᱨᱵᱟᱫ ᱮᱢᱟᱞᱮᱢ᱾ ᱥᱚᱸᱜᱮ ᱛᱟᱦᱮᱱ ᱢᱮ ᱯᱨᱚᱵᱷᱩ, ᱛᱤᱱᱟᱹᱜ ᱞᱮ ᱡᱚᱲᱟᱣ ᱢᱤᱫ ᱠᱟᱱ ᱡᱚᱛᱚ ᱠᱚ ᱯᱨᱚᱵᱷᱩ ᱜᱚ, ᱟᱨ ᱯᱨᱚᱵᱷᱩ ᱥᱮᱸᱜᱮᱞ ᱥᱩᱨᱩᱯ ᱞᱮᱢ ᱯᱨᱚᱵᱷᱩ, ᱡᱮᱢᱚᱱ ᱟᱞᱮ ᱚᱱᱟ ᱥᱮᱸᱜᱮᱞ ᱡᱮᱢᱚᱱ ᱫᱷᱟᱹᱣ ᱫᱷᱟᱹᱣ ᱡᱩᱞᱩᱜ ᱠᱟᱱ ᱡᱩᱞ ᱦᱚᱪᱚ ᱞᱮᱢ ᱯᱨᱚᱵᱷᱩ, ᱡᱮᱢᱚᱱ ᱟᱢᱟᱜ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱵᱟᱵᱟ ᱜᱚᱲᱚ ᱟᱞᱮ ᱢᱮ, ᱥᱚᱸᱜᱮ ᱛᱟᱦᱮᱱ ᱢᱮ᱾ ᱠᱚᱭ ᱡᱚᱝ ᱟᱸᱡᱚᱢ ᱢᱮ ᱡᱤᱥᱩ ᱢᱟᱹᱥᱤ ᱧᱩᱛᱩᱢ ᱛᱮ, ᱟᱢᱮᱱ᱾ ᱟᱹᱰᱤ ᱡᱚᱦᱟᱨ ᱵᱚᱭᱦᱟ ᱥᱟᱭᱚᱱ ᱠᱤᱥᱠᱩ᱾ ᱱᱤᱛᱚᱜ ᱵᱚᱱ ᱠᱚᱭ ᱡᱚᱝᱟ ᱟᱵᱚᱣᱟᱜ ᱦᱚᱲᱢᱚ ᱦᱟᱹᱴᱤᱧ ᱨᱮᱭᱟᱜ ᱡᱟᱹᱨᱩᱲᱟᱜ ᱠᱚ ᱞᱟᱹᱜᱤᱫ ᱛᱮ᱾ ᱥᱟᱹᱨᱤᱜᱮ ᱛᱮᱦᱮᱧ ᱟᱵᱚ ᱥᱟᱱᱛᱟᱞ ᱡᱟᱹᱛ ᱠᱚ ᱟᱭᱢᱟ ᱡᱟᱭᱜᱟ ᱨᱮ ᱢᱮᱱᱟᱜ ᱵᱚᱱᱟ, ᱢᱮᱱᱠᱷᱟᱱ ᱵᱷᱟᱵᱽᱱᱟ ᱨᱮᱭᱟᱜ ᱠᱟᱛᱷᱟ, ᱛᱤᱦᱤᱧ ᱜᱟᱯᱟ ᱡᱩᱣᱟᱹᱱ ᱠᱚᱲᱟ ᱠᱩᱲᱤ ᱠᱚ ᱴᱟᱠᱟ ᱯᱚᱭᱥᱟ ᱠᱚ ᱠᱟᱢᱟᱣᱮᱫ ᱠᱟᱱ ᱜᱮᱭᱟ, ᱢᱮᱱᱠᱷᱟᱱ ᱟᱹᱰᱤ ᱵᱷᱟᱵᱽᱱᱟ, ᱵᱚᱞᱮ ᱢᱤᱫᱴᱮᱡ ᱯᱨᱚᱯᱟᱨ, ᱵᱚᱞᱮ ᱢᱤᱫᱴᱮᱡ ᱡᱟᱦᱟᱱᱟᱜ ᱪᱮᱫ ᱠᱟᱛᱮ ᱡᱟᱣᱜᱮ ᱢᱤᱫᱴᱮᱡ ᱵᱤᱡᱽᱱᱮᱥᱟ, ᱚᱱᱟ ᱫᱚ ᱵᱟᱝ, ᱱᱤᱛ ᱪᱮᱫ ᱞᱮᱠᱟᱛᱮᱧ ᱧᱟᱢᱟ ᱟᱨ ᱠᱷᱟᱨᱪᱟᱭᱟ, ᱠᱷᱟᱹᱞᱤ ᱚᱱᱟ ᱪᱤᱱᱛᱟᱹ ᱯᱚᱱᱛᱷᱟ ᱨᱮᱠᱚ ᱛᱟᱦᱮᱱ ᱠᱟᱱᱟ᱾ ᱚᱱᱟ ᱛᱮᱵᱚᱱ ᱠᱚᱭ ᱡᱚᱝᱟ ᱡᱮᱢᱚᱱ ᱥᱠᱤᱞ ᱰᱮᱵᱷᱞᱚᱯᱢᱮᱱᱴ ᱦᱩᱭᱩᱜ, ᱟᱨ ᱚᱠᱟᱴᱟᱜ ᱱᱤᱰᱥ ᱠᱟᱱ, ᱡᱮ ᱚᱱᱟ ᱫᱚ ᱵᱮᱥ ᱞᱮᱠᱟ ᱛᱮᱠᱚ ᱠᱷᱚᱨᱚᱪ ᱥᱮ ᱵᱮᱥ ᱞᱮᱠᱟ ᱛᱮᱠᱚ ᱠᱟᱢᱟᱣ᱾ ᱛᱮᱦᱤᱧ ᱟᱹᱰᱤ ᱟᱭᱢᱟ ᱨᱩᱣᱟᱹ ᱦᱟᱹᱥᱩ ᱢᱮᱱᱟᱜᱼᱟ, ᱵᱮᱥ ᱰᱚᱠᱴᱚᱨ ᱴᱷᱮᱱ ᱵᱟᱵᱚᱱ ᱪᱟᱞᱟᱣ ᱫᱟᱲᱮᱭᱟᱜ ᱠᱟᱱᱟ, ᱟᱨ ᱟᱹᱰᱤ ᱟᱭᱢᱟ ᱡᱩᱣᱟᱹᱱ ᱠᱚᱲᱟ ᱠᱩᱲᱤ ᱠᱚ ᱛᱮᱦᱤᱧ ᱫᱷᱟᱹᱨᱛᱤ ᱠᱚ ᱵᱟᱹᱜᱤᱭᱟᱜ ᱠᱟᱱᱟ, ᱟᱹᱰᱤ ᱟᱭᱢᱟ ᱜᱤᱫᱽᱨᱟᱹ ᱠᱚ ᱴᱩᱣᱟᱹᱨᱚᱜ ᱠᱟᱱᱟ᱾ ᱟᱨ ᱚᱱᱟ ᱨᱮᱱᱟᱜ ᱠᱟᱨᱚᱱ ᱫᱚ ᱪᱮᱫ ᱠᱟᱱᱟ? ᱰᱚᱠᱴᱚᱨ ᱴᱷᱮᱱ ᱵᱟᱝ ᱥᱮᱱᱚᱜ᱾ ᱛᱮᱦᱤᱧ ᱟᱵᱚ ᱥᱟᱱᱛᱟᱲ ᱦᱚᱯᱚᱱ ᱠᱚᱵᱚᱱ ᱧᱮᱞ ᱞᱮᱠᱚ ᱠᱷᱟᱱ, ᱟᱹᱰᱤ ᱡᱩᱣᱟᱹᱱ ᱠᱚᱲᱟ ᱠᱩᱲᱤ ᱩᱢᱮᱨ ᱨᱮᱜᱮ ᱧᱮᱞ ᱛᱮᱠᱚ ᱧᱮᱞᱚᱜᱼᱟ ᱟᱹᱰᱤ ᱦᱟᱲᱟᱢ, ᱵᱚᱞᱮ ᱩᱢᱮᱨ ᱥᱮᱫ ᱛᱮ ᱟᱹᱰᱤ ᱞᱟᱦᱟᱣ ᱟᱠᱟᱱ ᱠᱚ, ᱢᱮᱱᱠᱷᱟᱱ ᱛᱤᱨᱮᱢ ᱠᱩᱞᱤᱭᱟ ᱩᱢᱮᱨ ᱟᱹᱰᱤ ᱠᱟᱹᱴᱤᱡ᱾ ᱠᱟᱨᱚᱱ ᱫᱚ ᱯᱷᱤᱡᱤᱠᱟᱞᱤ, ᱥᱟᱨᱤᱨᱤᱠ ᱚᱵᱚᱥᱛᱷᱟ ᱟᱹᱰᱤ ᱠᱚᱢᱡᱳᱨ ᱜᱮᱛᱟ ᱠᱚᱣᱟ᱾ ᱟᱨ ᱟᱹᱰᱤ ᱞᱮᱠᱟᱱᱟᱜ ᱢᱩᱥᱠᱤᱞ ᱚᱵᱚᱥᱛᱷᱟ ᱨᱮ ᱢᱮᱱᱟᱜ ᱠᱚᱣᱟ, ᱯᱨᱚᱯᱟᱨ ᱤᱱᱠᱟᱢ ᱵᱟᱹᱱᱩᱜ ᱛᱟᱠᱚᱣᱟ, ᱱᱚᱠᱨᱤ ᱪᱟᱹᱠᱨᱤ ᱵᱟᱹᱱᱩᱜ ᱛᱟᱠᱚᱣᱟ᱾ ᱟᱨ ᱚᱱᱟᱛᱮ ᱛᱮᱦᱮᱧ ᱪᱟᱨᱪ ᱨᱮᱦᱚᱸ ᱮᱢᱚᱜ ᱥᱮ ᱟᱹᱰᱤ ᱢᱟᱨᱟᱝ ᱠᱚᱧᱡᱩᱥᱤ ᱢᱮᱱᱟᱜᱼᱟ᱾ ᱪᱟᱨᱪ ᱠᱚᱨᱮ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱜᱚᱲᱚ ᱵᱟᱵᱚᱱ ᱮᱢ ᱫᱟᱲᱮᱭᱟᱜ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ ᱫᱚ᱾ ᱦᱚᱲ ᱥᱮᱫ ᱵᱚᱱ ᱠᱚᱭᱚᱜ ᱫᱟ, ᱮᱴᱟᱜ ᱦᱚᱲ ᱠᱚ ᱮᱢᱟ ᱵᱚᱱ ᱠᱷᱟᱱ ᱟᱵᱚ ᱪᱮᱫᱟᱜ ᱵᱚᱱ ᱮᱢ ᱫᱟᱲᱮᱭᱟᱜᱼᱟ ᱤᱥᱚᱨ ᱞᱟᱹᱜᱤᱫ ᱛᱮ? ᱚᱱᱟ ᱢᱚᱱᱮ ᱡᱚᱝᱟᱜ ᱥᱮ ᱵᱮᱥ ᱦᱚᱲᱢᱚ ᱦᱟᱹᱴᱤᱧ ᱮ ᱫᱚᱦᱚᱭ ᱛᱟᱵᱚᱱ, ᱵᱮᱥ ᱡᱚᱢ ᱧᱩ ᱫᱟᱲᱮᱭᱟᱜ ᱵᱚᱱ, ᱟᱨ ᱵᱮᱥ ᱞᱮᱠᱟᱛᱮ ᱵᱚᱱ ᱚᱠᱟᱴᱟᱜ ᱤᱱᱠᱟᱢ ᱦᱩᱭᱩᱜ ᱚᱱᱟ ᱵᱚᱱ ᱥᱚᱪ ᱫᱚᱦᱚ ᱫᱟᱲᱮᱭᱟᱜ, ᱵᱮᱥ ᱥᱠᱤᱞ ᱠᱚᱵᱚᱱ ᱪᱮᱫ, ᱚᱱᱟ ᱥᱮᱫ ᱵᱚᱱ ᱞᱟᱹᱜᱤᱭᱟᱹ ᱯᱟᱲᱟᱜ, ᱡᱮᱢᱚᱱ ᱟᱵᱚᱣᱟᱜ ᱫᱷᱚᱱ ᱥᱚᱢᱯᱚᱛᱤ ᱥᱮᱫ ᱞᱮᱠᱟᱛᱮ ᱟᱨ ᱦᱚᱲᱢᱚ ᱦᱟᱹᱴᱤᱧ ᱥᱮᱫ ᱞᱮᱠᱟᱛᱮ, ᱦᱩᱫᱤᱥ ᱵᱤᱪᱟᱹᱨ ᱥᱮᱫ ᱞᱮᱠᱟᱛᱮ ᱢᱚᱡᱽ ᱟᱨ ᱱᱟᱯᱟᱭ ᱵᱚᱱ ᱛᱟᱦᱮᱱ᱾ ᱚᱱᱟ ᱞᱟᱹᱜᱤᱫ ᱛᱮᱧ ᱱᱮᱦᱚᱨᱮᱭᱟ ᱚᱵᱤᱱᱟᱥ ᱵᱮᱥᱨᱟ, ᱱᱮᱯᱟᱞ ᱨᱮᱱ ᱚᱵᱤᱱᱟᱥ ᱵᱟᱹᱵᱩ, ᱩᱱᱤ ᱠᱚᱭ ᱡᱚᱝ ᱟᱹᱭᱩᱨ ᱵᱚᱱᱟ, ᱟᱭᱥᱤᱴᱤ ᱠᱷᱚᱱ ᱚᱵᱤᱱᱟᱥ ᱵᱟᱹᱵᱩ᱾ ᱡᱚᱛᱚ ᱠᱚ ᱟᱯᱟᱱ ᱟᱹᱯᱤᱱ ᱡᱟᱭᱜᱟ ᱠᱷᱚᱱ ᱵᱚᱱ ᱡᱟᱨᱣᱟ ᱟᱠᱟᱱ ᱱᱤᱭᱟᱹ ᱡᱩᱢ ᱦᱚᱛᱮ ᱛᱮ, ᱱᱤᱭᱟᱹ ᱦᱳᱯ ᱯᱷᱚᱨ ᱥᱟᱱᱛᱟᱞ ᱪᱮᱱᱮᱞ ᱨᱮ᱾ ᱟᱨ ᱱᱤᱭᱟᱹ ᱥᱚᱢᱚᱭ ᱨᱮ ᱥᱟᱱᱟᱢ ᱦᱚᱲ ᱡᱤᱥᱩ ᱢᱟᱹᱥᱤ ᱧᱩᱛᱩᱢ ᱛᱮ ᱡᱚᱦᱟᱨ, ᱜᱩᱰ ᱢᱚᱨᱱᱤᱝ, ᱟᱨ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ ᱮᱱᱛᱮ ᱥᱟᱹᱨᱤᱜᱮ ᱱᱤᱭᱟᱹ ᱥᱚᱢᱚᱭ ᱮᱢ ᱠᱟᱣᱫᱤᱧ ᱞᱟᱹᱜᱤᱫ ᱛᱮ ᱨᱮᱵᱷᱮᱱ ᱡᱳᱥᱮᱯ ᱥᱚᱨᱮᱱ᱾ ᱫᱮᱞᱟ ᱵᱚᱱ ᱛᱮᱦᱮᱧᱟᱜ ᱱᱤᱭᱟᱹ ᱞᱟᱹᱭ ᱠᱟᱜ ᱵᱤᱥᱚᱭ ᱵᱟᱵᱚᱫ ᱛᱮ ᱟᱵᱚ ᱠᱚᱭ ᱡᱚᱝ ᱨᱮᱵᱚᱱ ᱦᱤᱡᱩᱜᱼᱟ᱾ ᱫᱟᱭᱟ ᱢᱟᱭᱟ ᱛᱮᱢ ᱯᱮᱨᱮᱡ ᱟᱠᱟᱱ ᱥᱮᱨᱢᱟ ᱨᱮᱱ ᱤᱥᱚᱨ ᱵᱟᱵᱟ, ᱜᱩᱱ ᱢᱟᱱ ᱡᱚᱦᱟᱨ ᱞᱮ ᱮᱢᱟᱢ ᱠᱟᱱᱟ᱾ ᱟᱨᱦᱚᱸ ᱱᱤᱭᱟᱹ ᱚᱠᱛᱮ ᱨᱮ ᱥᱟᱹᱨᱤᱜᱮ ᱤᱥᱚᱨ, ᱛᱮᱦᱮᱧ ᱟᱯᱟᱱ ᱟᱹᱯᱤᱱ ᱡᱟᱭᱜᱟ ᱠᱷᱚᱱ ᱟᱞᱮ ᱞᱮ ᱡᱟᱨᱣᱟ ᱢᱤᱫ ᱫᱟᱲᱮ ᱠᱟᱣᱫᱟ ᱱᱤᱭᱟᱹ ᱥᱚᱢᱚᱭ ᱨᱮ ᱞᱟᱹᱜᱤᱫ ᱛᱮ ᱤᱥᱚᱨ, ᱟᱨ ᱱᱤᱭᱟᱹ ᱥᱚᱢᱚᱭ ᱟᱢᱮᱢ ᱡᱩᱴᱟᱹᱣ ᱠᱟᱜ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱥᱟᱹᱨᱤᱜᱮ ᱮᱱᱛᱮ ᱤᱥᱚᱨ, ᱟᱞᱮ ᱥᱩᱨᱩ ᱠᱷᱚᱱ ᱚᱱᱛᱤᱢ ᱫᱷᱟᱹᱵᱤᱡ ᱱᱤᱛᱚᱜ ᱞᱮ ᱧᱮᱞᱮᱫ ᱠᱟᱱ ᱚᱵᱚᱥᱛᱷᱟ ᱨᱮ ᱤᱥᱚᱨ, ᱥᱟᱹᱨᱤᱜᱮ ᱟᱹᱰᱤ ᱢᱚᱡᱽ ᱢᱚᱡᱽ ᱵᱷᱟᱜᱮ ᱠᱟᱛᱷᱟ ᱠᱚ ᱟᱞᱮ ᱞᱮ ᱟᱸᱡᱚᱢ ᱫᱟ, ᱟᱨ ᱱᱚᱰᱮ ᱠᱷᱚᱱ ᱠᱚᱭ ᱡᱚᱝ ᱵᱤᱥᱚᱭ ᱠᱚ ᱦᱩᱭᱩᱜ ᱠᱟᱱ ᱤᱥᱚᱨ, ᱚᱱᱟ ᱨᱮ ᱥᱮᱞᱮᱫ ᱞᱟᱹᱜᱤᱫ, ᱟᱨ ᱚᱱᱟ ᱠᱷᱚᱱ ᱤᱥᱚᱨ ᱟᱞᱮᱭᱟᱜ ᱠᱚᱭ ᱡᱚᱝ ᱟᱢᱮᱢ ᱟᱸᱡᱚᱢᱮᱫ ᱠᱟᱱ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱥᱟᱹᱨᱤᱜᱮ ᱤᱥᱚᱨ, ᱱᱤᱛᱚᱜ ᱱᱤᱭᱟᱹ ᱚᱵᱚᱥᱛᱷᱟ ᱨᱮ ᱟᱞᱮ ᱞᱮ ᱠᱚᱭᱮᱫ ᱠᱟᱱᱟ, ᱵᱤᱥᱮᱥ ᱫᱚ ᱱᱤᱭᱟᱹ ᱫᱷᱟᱹᱨᱛᱤ ᱨᱮ ᱛᱤᱱᱟᱹᱜ ᱫᱚ ᱢᱮᱱᱟᱜ ᱠᱚ ᱥᱟᱱᱛᱷᱟᱞ ᱡᱟᱹᱛᱤ ᱠᱚᱨᱮᱱ ᱛᱤᱱᱟᱹᱜ ᱫᱚ ᱡᱩᱣᱟᱹᱱ ᱠᱚ, ᱥᱟᱹᱨᱤᱜᱮ ᱤᱥᱚᱨ ᱵᱟᱵᱟ, ᱱᱤᱛᱚᱜ ᱟᱜ ᱚᱵᱚᱥᱛᱷᱟ ᱨᱮ ᱧᱮᱞ ᱠᱷᱟᱱ ᱟᱹᱰᱤ ᱞᱮᱠᱟᱱᱟᱜ ᱚᱵᱚᱥᱛᱷᱟ ᱨᱮ ᱩᱱᱠᱩ ᱛᱟᱭᱚᱢ ᱨᱮᱠᱚ ᱛᱟᱦᱮᱱ ᱠᱟᱱᱟ᱾ ᱮᱱᱛᱮ ᱤᱥᱚᱨ, ᱟᱹᱰᱤ ᱞᱮᱠᱟᱱᱟᱜ ᱚᱱᱠᱟ ᱚᱞᱚᱜ ᱯᱟᱲᱦᱟᱜ ᱥᱮᱫ ᱞᱮᱠᱟᱛᱮ ᱩᱱᱠᱩ ᱵᱟᱠᱚ ᱞᱟᱦᱟ ᱫᱟᱲᱮᱭᱟᱜ ᱠᱟᱱᱟ᱾ ᱮᱱᱛᱮ ᱯᱟᱨᱚᱢ ᱠᱟᱱ ᱥᱚᱢᱚᱭ ᱠᱷᱚᱱ ᱩᱱᱠᱩ ᱚᱱᱟ ᱵᱟᱛᱟᱵᱚᱨᱚᱱ ᱨᱮᱠᱚ ᱧᱟᱢ ᱠᱟᱜ ᱤᱭᱟᱹᱛᱮ ᱤᱥᱚᱨ, ᱥᱮ ᱟᱢ ᱟᱹᱰᱤ ᱟᱭᱢᱟ ᱨᱩᱯ ᱛᱮ ᱩᱱᱠᱩᱣᱟᱜ ᱵᱷᱤᱛᱨᱤ ᱚᱱᱛᱚᱨ ᱠᱷᱚᱱ ᱵᱟᱠᱚ ᱵᱩᱡᱷᱟᱹᱣ ᱫᱟᱲᱮ ᱟᱠᱟᱫ ᱢᱮ ᱤᱭᱟᱹᱛᱮ ᱤᱥᱚᱨ, ᱩᱱᱠᱩ ᱦᱚᱛᱮᱛᱮ ᱚᱱᱟ ᱠᱷᱚᱱ ᱠᱚᱢᱡᱩᱨᱤ ᱦᱩᱭᱩᱜ ᱠᱟᱱ ᱚᱵᱚᱥᱛᱷᱟ ᱢᱮᱱᱟᱜᱼᱟ ᱤᱥᱚᱨ᱾ ᱱᱤᱭᱟᱹ ᱚᱠᱛᱮ ᱨᱮ ᱩᱱᱠᱩ ᱠᱚ ᱟᱢᱟᱜ ᱛᱤᱨᱮ ᱡᱤᱢᱟᱹᱭᱮᱫ ᱠᱚ ᱠᱟᱱᱟ᱾ ᱥᱟᱹᱨᱤᱜᱮ ᱟᱯᱟᱱ ᱟᱹᱯᱤᱱ ᱜᱤᱨᱡᱟᱹ ᱨᱮ ᱢᱮᱱᱟᱜ ᱠᱚ, ᱟᱯᱟᱱ ᱟᱹᱯᱤᱱ ᱪᱚᱨᱪ ᱨᱮᱱ ᱢᱮᱢᱵᱚᱨ ᱡᱩᱣᱟᱹᱱ ᱠᱚ ᱤᱥᱚᱨ, ᱟᱢᱟᱜ ᱛᱤᱨᱮ ᱱᱤᱭᱟᱹ ᱚᱠᱛᱮ ᱨᱮᱞᱮ ᱡᱤᱢᱟᱹᱭᱮᱫ ᱠᱚ ᱠᱟᱱᱟ᱾ ᱟᱞᱮ ᱞᱮ ᱧᱮᱞ ᱠᱷᱟᱱ ᱥᱟᱹᱨᱤᱜᱮ ᱚᱠᱟ ᱫᱚ ᱠᱟᱹᱢᱤ ᱨᱮᱭᱟᱜ ᱥᱤᱞᱥᱤᱞᱟ ᱨᱮᱠᱚ ᱪᱟᱞᱟᱜ ᱠᱟᱱ ᱚᱵᱚᱥᱛᱷᱟ ᱨᱮ ᱤᱥᱚᱨ, ᱩᱱᱠᱩ ᱠᱚᱨᱮ ᱢᱚᱡᱽ ᱥᱤᱯ ᱵᱟᱝ ᱛᱟᱦᱮᱱ ᱠᱟᱱ ᱤᱭᱟᱹᱛᱮ ᱩᱱᱠᱩ ᱴᱷᱮᱱ ᱡᱟᱦᱟᱱᱟᱜ ᱠᱟᱹᱢᱤ, ᱚᱱᱠᱟᱱ ᱢᱚᱡᱽ ᱠᱟᱹᱢᱤ ᱥᱮ ᱚᱱᱠᱟ ᱟᱨᱛᱷᱤᱠ ᱥᱨᱳᱛ ᱡᱩᱴᱟᱹᱣ ᱞᱟᱹᱜᱤᱫ ᱚᱱᱠᱟᱱᱟᱜ ᱠᱟᱹᱢᱤ ᱩᱱᱠᱩ ᱴᱷᱮᱱ ᱵᱟᱝ ᱛᱟᱦᱮᱸ ᱠᱟᱱᱟ ᱤᱥᱚᱨ᱾ ᱟᱨ ᱩᱱᱠᱩ ᱨᱮᱫᱚ ᱚᱱᱠᱟ ᱞᱮᱠᱟᱱᱟᱜ ᱚᱵᱚᱥᱛᱷᱟ ᱨᱮ ᱩᱱᱠᱩ ᱫᱚ ᱟᱹᱰᱤ ᱠᱚᱢᱡᱳᱨᱤ ᱠᱚ ᱛᱟᱦᱮᱱ ᱠᱟᱱᱟ᱾ ᱟᱨ ᱢᱤᱫᱴᱮᱡ ᱯᱚᱨᱤᱵᱟᱨ ᱨᱮᱱ ᱢᱤᱫᱴᱮᱡ ᱯᱚᱨᱤᱵᱟᱨ ᱥᱚᱫᱚᱥᱥᱚ ᱠᱚ ᱪᱟᱞᱟᱣ ᱞᱟᱹᱜᱤᱫ ᱤᱥᱚᱨ ᱚᱱᱟᱨᱮ ᱫᱟᱲᱮ ᱵᱟᱝ ᱛᱟᱦᱮᱱ ᱠᱟᱱᱟ᱾ ᱟᱨ ᱩᱱᱠᱩ ᱱᱤᱭᱟᱹ ᱥᱚᱢᱚᱭ ᱨᱮ ᱩᱱᱠᱩ ᱟᱢᱟᱜ ᱛᱤᱨᱮ ᱡᱤᱢᱟᱹᱭᱮᱫ ᱠᱚ ᱠᱟᱱᱟ, ᱩᱱᱠᱩᱢ ᱜᱚᱲᱚ ᱠᱚᱣᱟ ᱤᱥᱚᱨ᱾ ᱟᱞᱮ ᱪᱚᱨᱪ ᱠᱚᱨᱮᱱ ᱡᱩᱣᱟᱹᱱ ᱠᱚ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ᱾ ᱮᱱᱛᱮ ᱛᱤᱦᱤᱧ ᱜᱟᱯᱟ ᱞᱮ ᱧᱮᱞ ᱠᱷᱟᱱ ᱥᱟᱹᱨᱤᱜᱮ ᱤᱥᱚᱨ ᱚᱞᱚᱜ ᱯᱟᱲᱦᱟᱣ ᱟᱹᱰᱤ ᱵᱟᱠᱚ ᱥᱮᱱᱟᱜ ᱠᱟᱱᱟ᱾ ᱟᱨ ᱩᱱᱠᱩ ᱫᱚ ᱟᱫᱷᱟ ᱨᱮᱜᱮ ᱠᱚ ᱵᱟᱹᱜᱤᱭᱮᱫ ᱠᱟᱱᱟ᱾ ᱟᱨ ᱩᱱᱠᱩ ᱫᱚ ᱛᱩᱨᱟᱹᱛ ᱱᱤᱛ ᱟᱠᱚᱣᱟᱜ ᱚᱵᱚᱥᱛᱷᱟ ᱚᱠᱟᱴᱟᱜ ᱡᱟᱹᱨᱩᱲᱚᱜ ᱠᱟᱱ, ᱚᱱᱟ ᱩᱱᱠᱩ ᱠᱚ ᱥᱮᱸᱫᱽᱨᱟᱭᱮᱫ ᱠᱟᱱᱟ, ᱢᱮᱱᱠᱷᱟᱱ ᱦᱤᱡᱩᱜ ᱠᱟᱱ ᱫᱤᱱ ᱞᱟᱹᱜᱤᱫ ᱩᱱᱠᱩ ᱵᱟᱠᱚ ᱦᱩᱫᱤᱥ ᱛᱤᱭᱳᱜ ᱮᱫ ᱠᱟᱱᱟ ᱤᱥᱚᱨ᱾ ᱥᱟᱹᱨᱤᱜᱮ ᱟᱵᱚ ᱧᱮᱞ ᱠᱷᱟᱱ ᱮᱱᱛᱮ ᱟᱹᱰᱤ ᱟᱭᱢᱟ ᱡᱩᱣᱟᱹᱱ ᱠᱚᱫᱚ ᱱᱤᱛ ᱛᱩᱨᱟᱹᱛ ᱱᱤᱛᱚᱜ ᱪᱮᱫ ᱞᱮᱠᱟᱱ ᱟᱠᱚ ᱡᱟᱹᱨᱩᱲ ᱟᱠᱚ ᱠᱟᱱ, ᱟᱹᱰᱤ ᱨᱟᱹᱥᱠᱟᱹ ᱟᱜ ᱠᱟᱛᱷᱟ ᱥᱮᱫ ᱩᱱᱠᱩ ᱠᱚ ᱥᱮᱞᱮᱫᱚᱜ ᱠᱟᱱᱟ᱾ ᱪᱮᱫ ᱞᱮᱠᱟ ᱦᱩᱭ ᱫᱟᱲᱮᱭᱟᱜᱼᱟ ᱚᱱᱠᱟᱱ ᱢᱳᱵᱟᱭᱤᱞ ᱠᱚᱨᱮ ᱯᱟᱵᱡᱤ ᱠᱚ ᱜᱟᱛᱮᱜ ᱞᱟᱹᱜᱤᱫ, ᱟᱨ ᱚᱱᱠᱟᱱ ᱰᱤᱥᱠᱳ ᱰᱟᱱᱥ ᱥᱮᱫ ᱪᱟᱞᱟᱜ ᱞᱟᱹᱜᱤᱫ, ᱥᱮ ᱚᱱᱠᱟᱱ ᱟᱹᱰᱤ ᱚᱠᱟ ᱫᱚ ᱥᱟᱨᱤᱨᱤᱠ ᱨᱩᱯ ᱛᱮ ᱱᱚᱠᱟᱨᱟᱛᱢᱚᱠ ᱚᱥᱚᱨ ᱦᱩᱭᱩᱜ ᱚᱱᱠᱟᱱᱟᱜ ᱠᱟᱛᱷᱟ ᱠᱚ ᱟᱯᱱᱟᱨᱮᱫ ᱠᱟᱱᱟ, ᱚᱱᱠᱟᱱᱟᱜ ᱦᱟᱺᱰᱤ ᱯᱟᱹᱣᱨᱟᱹ ᱠᱚ ᱥᱮᱣᱚᱱᱚᱜ ᱠᱟᱱᱟ᱾ ᱟᱨ ᱚᱱᱠᱟ ᱞᱮᱠᱟᱛᱮ ᱩᱱᱠᱩᱣᱟᱜ ᱢᱚᱱᱮ ᱨᱮ ᱡᱮᱢᱚᱱ ᱚᱱᱟ ᱱᱤᱛ ᱨᱮᱭᱟᱜ ᱨᱟᱹᱥᱠᱟᱹ ᱨᱮ ᱩᱱᱠᱩ ᱠᱚ ᱥᱮᱞᱮᱫ ᱠᱚ ᱠᱩᱨᱩᱢᱩᱴᱩᱭᱮᱫ ᱠᱟᱱᱟ᱾ ᱥᱟᱹᱨᱤᱜᱮ ᱤᱥᱚᱨ ᱱᱤᱭᱟᱹ ᱨᱩᱯ ᱛᱮ ᱧᱮᱞᱮᱫ ᱠᱟᱱ ᱠᱷᱟᱡ ᱩᱱᱠᱩ ᱴᱷᱮᱱ ᱚᱠᱟᱴᱟᱜ ᱡᱤᱢᱢᱮᱣᱟᱨᱤ ᱦᱤᱡᱩᱜ ᱠᱟᱱ ᱫᱤᱱ ᱨᱮ ᱛᱟᱦᱮᱱᱚᱜ ᱠᱟᱱ, ᱚᱠᱟᱴᱟᱜ ᱩᱱᱠᱩ ᱨᱮ ᱛᱟᱭᱟᱨᱤ ᱛᱟᱦᱮᱱᱚᱜ ᱠᱟᱱ ᱤᱥᱚᱨ, ᱚᱱᱟ ᱩᱱᱠᱩ ᱵᱟᱠᱚ ᱧᱮᱞ ᱛᱤᱭᱳᱜ ᱫᱟᱲᱮᱭᱟᱜ ᱠᱟᱱᱟ᱾ ᱟᱨ ᱱᱤᱭᱟᱹ ᱠᱟᱨᱚᱱ ᱫᱚ ᱠᱟᱱᱟ ᱮᱱᱛᱮ ᱤᱥᱚᱨ ᱩᱱᱠᱩ ᱟᱢ ᱢᱚᱡᱽ ᱛᱮ ᱵᱟᱠᱚ ᱩᱨᱩᱢ ᱠᱟᱜ ᱢᱮᱭᱟ, ᱢᱚᱡᱽ ᱛᱮ ᱟᱢ ᱨᱮ ᱯᱟᱹᱛᱭᱟᱹᱣ ᱩᱱᱠᱩᱣᱟᱜ ᱵᱟᱹᱱᱩᱜᱼᱟ ᱤᱥᱚᱨ᱾ ᱱᱤᱭᱟᱹ ᱚᱠᱛᱮ ᱨᱮ ᱩᱱᱠᱩᱣᱟᱜ ᱢᱚᱱᱮ ᱟᱢᱟᱜ ᱛᱤᱨᱮ ᱡᱤᱢᱟᱹᱜ ᱠᱟᱱᱟ ᱤᱥᱚᱨ, ᱩᱱᱠᱩᱣᱟᱜ ᱢᱚᱱᱮ ᱟᱢ ᱥᱮᱫ ᱞᱟᱣᱮ ᱨᱮ ᱟᱨ ᱡᱮᱢᱚᱱ ᱩᱱᱠᱩ ᱠᱮᱴᱮᱡ ᱯᱟᱹᱛᱭᱟᱹᱣ ᱟᱢ ᱨᱮᱠᱚ ᱛᱟᱦᱮᱱ ᱛᱮ, ᱡᱮᱢᱚᱱ ᱩᱱᱠᱩᱣᱟᱜ ᱡᱤᱵᱚᱱ ᱨᱮ ᱯᱚᱨᱤᱵᱚᱨᱛᱚᱱ ᱦᱩᱭᱩᱜ ᱛᱮ ᱵᱟᱹᱲᱛᱤ ᱟᱢ ᱠᱚ ᱥᱟᱨᱦᱟᱣ ᱫᱟᱲᱮᱭᱟᱢ᱾ ᱟᱨ ᱛᱤᱱᱟᱹᱜ ᱫᱚ ᱥᱟᱹᱨᱤᱜᱮ ᱤᱥᱚᱨ ᱩᱱᱠᱩᱣᱟᱜ ᱢᱚᱱ ᱵᱚᱞ ᱩᱱᱠᱩᱣᱟᱜ ᱠᱚᱢᱡᱳᱨ ᱢᱮᱱᱟᱜ ᱠᱷᱟᱱ ᱩᱱᱠᱩ ᱟᱢᱟᱜ ᱛᱤᱨᱮ ᱡᱤᱢᱟᱹᱜ ᱠᱚ ᱠᱟᱱᱟ, ᱩᱱᱠᱩᱢ ᱟᱹᱭᱩᱨ ᱠᱚᱣᱟ, ᱥᱩᱛᱩᱜ ᱠᱚᱣᱟᱢ ᱤᱥᱚᱨ, ᱟᱨ ᱡᱮᱢᱚᱱ ᱟᱢᱟᱜ ᱥᱟᱱᱟ ᱡᱚᱝ ᱞᱮᱠᱟ ᱰᱟᱦᱟᱨ ᱨᱮ ᱩᱱᱠᱩ ᱠᱚ ᱛᱟᱲᱟᱢ ᱫᱟᱲᱮᱭᱟᱜ ᱛᱮ ᱵᱟᱹᱲᱛᱤ ᱟᱢᱟᱜ ᱧᱩᱛᱩᱢ ᱞᱮ ᱥᱟᱨᱦᱟᱣ ᱫᱟᱲᱮᱭᱟᱢ ᱛᱟᱢ᱾ ᱮᱱᱛᱮ ᱥᱟᱹᱨᱤᱜᱮ ᱤᱥᱚᱨ, ᱟᱵᱚ ᱱᱤᱛᱚᱜ ᱧᱮᱞ ᱠᱷᱟᱱ ᱟᱹᱰᱤ ᱰᱷᱮᱨ ᱱᱤᱭᱟᱹ ᱱᱮᱯᱟᱞ ᱫᱤᱥᱚᱢ ᱨᱮᱱ ᱡᱩᱣᱟᱹᱱ ᱠᱚᱫᱚ ᱵᱮᱨᱳᱡᱽᱜᱟᱨᱤ ᱚᱵᱚᱥᱛᱷᱟ ᱨᱮ ᱢᱮᱱᱟᱜ ᱠᱚᱣᱟ᱾ ᱮᱱᱛᱮ ᱩᱱᱠᱩ ᱠᱚ ᱴᱷᱮᱱ ᱢᱚᱡᱽ ᱥᱠᱤᱞ ᱵᱟᱹᱱᱩᱜ ᱠᱟᱨᱚᱱ ᱤᱭᱟᱹᱛᱮ ᱟᱨ ᱩᱱᱠᱩ ᱚᱞᱚᱜ ᱯᱟᱲᱦᱟᱣ ᱨᱮ ᱵᱟᱠᱚ ᱞᱟᱦᱟ ᱫᱟᱲᱮᱭᱟᱜ ᱠᱟᱱ ᱠᱟᱨᱚᱱ ᱤᱭᱟᱹᱛᱮ ᱤᱥᱚᱨ, ᱛᱤᱦᱤᱧ ᱱᱮᱯᱟᱞ ᱨᱮᱱ ᱥᱟᱱᱛᱷᱟᱞ ᱥᱚᱢᱟᱡᱽ ᱨᱮᱱ ᱢᱮᱱᱟᱜ ᱠᱚ ᱟᱯᱟᱱ ᱟᱹᱯᱤᱱ ᱯᱚᱨᱤᱵᱟᱨ ᱟᱹᱥᱩᱞ ᱞᱟᱹᱜᱤᱫ ᱛᱮ ᱟᱹᱰᱤ ᱠᱚᱴᱷᱤᱱᱟᱭ ᱦᱩᱭ ᱫᱟᱲᱮ ᱠᱟᱣᱫᱟ ᱤᱥᱚᱨ᱾ ᱟᱨ ᱦᱩᱭ ᱫᱟᱲᱮᱭᱟᱜᱼᱟ ᱱᱤᱭᱟᱹ ᱫᱷᱟᱹᱨᱛᱤ ᱨᱮ ᱢᱮᱱᱟᱜ ᱠᱚ ᱵᱟᱝᱞᱟᱫᱮᱥ, ᱤᱱᱰᱤᱭᱟ, ᱵᱷᱩᱴᱟᱱ ᱥᱮ ᱛᱤᱱᱟᱹᱜ ᱫᱤᱥᱚᱢ ᱨᱮ ᱢᱮᱱᱟᱜ ᱠᱚ ᱡᱩᱣᱟᱹᱱ ᱠᱚ ᱠᱚᱣᱟᱜ ᱡᱤᱢᱟᱹᱣᱟᱨᱤ ᱠᱚ ᱟᱢᱟᱜ ᱛᱤᱨᱮ ᱡᱤᱢᱟᱹᱭᱮᱫ ᱠᱟᱱᱟ ᱤᱥᱚᱨ᱾ ᱩᱱᱠᱩ ᱡᱮᱢᱚᱱ ᱢᱤᱫ ᱫᱟᱲᱮᱢ ᱮᱢᱟ ᱠᱚᱢᱟ, ᱩᱱᱠᱩᱣᱟᱜ ᱢᱚᱱ ᱨᱮ ᱟᱢ ᱠᱮᱴᱮᱡ ᱯᱟᱣᱟᱨ ᱮᱢ ᱮᱢᱟ ᱠᱚᱛᱮ, ᱡᱮᱢᱚᱱ ᱩᱱᱠᱩ ᱦᱚᱛᱮᱛᱮ ᱢᱤᱫᱴᱮᱡ ᱯᱚᱨᱤᱵᱚᱨᱛᱚᱱ ᱦᱩᱭᱩᱜ ᱛᱮ ᱵᱟᱹᱲᱛᱤ ᱟᱢ ᱞᱮ ᱥᱟᱨᱦᱟᱣ ᱫᱟᱲᱮᱭᱟᱢ᱾ ᱟᱹᱰᱤ ᱢᱟᱨᱟᱝ ᱡᱤᱢᱟᱹᱣᱟᱨᱤ ᱢᱤᱫᱴᱮᱡ ᱡᱩᱣᱟᱹᱱ ᱨᱮ ᱛᱟᱦᱮᱱ ᱠᱟᱱᱟ ᱥᱟᱹᱨᱤᱜᱮ, ᱢᱤᱫᱴᱮᱡ ᱯᱚᱨᱤᱵᱟᱨ ᱪᱟᱞᱟᱣ ᱵᱮᱱᱟᱣ ᱨᱮ, ᱢᱤᱫᱴᱮᱡ ᱢᱟᱱᱰᱤᱨ ᱟᱹᱭᱩᱨ ᱜᱚᱲᱚ ᱨᱮ ᱤᱥᱚᱨ, ᱟᱨ ᱥᱮ ᱟᱹᱰᱤ ᱞᱮᱠᱟᱱᱟᱜ ᱡᱤᱢᱢᱮᱣᱟᱨᱤ ᱛᱟᱦᱮᱱ ᱠᱟᱱᱟ᱾ ᱟᱨ ᱚᱱᱟ ᱡᱤᱢᱢᱮᱣᱟᱨᱤ ᱠᱷᱚᱱ ᱩᱱᱠᱩ ᱠᱚ ᱵᱟᱠᱚ ᱵᱩᱡᱷᱟᱹᱣ ᱫᱟᱲᱮᱭᱟᱜ ᱠᱟᱱ ᱤᱭᱟᱹᱛᱮ, ᱩᱱᱠᱩ ᱢᱚᱡᱽ ᱵᱟᱠᱚ ᱵᱩᱡᱷᱟᱹᱣ ᱫᱟᱲᱮᱭᱟᱜ ᱠᱟᱱ ᱤᱭᱟᱹᱛᱮ ᱩᱱᱠᱩᱣᱟᱜ ᱡᱤᱢᱢᱮᱣᱟᱨᱤ ᱠᱷᱚᱱ ᱩᱱᱠᱩ ᱠᱚ ᱡᱷᱟᱹᱞᱟᱹᱜ ᱠᱟᱱᱟ᱾ ᱮᱱᱛᱮ ᱠᱟᱨᱚᱱ ᱥᱟᱹᱨᱤᱜᱮ ᱤᱥᱚᱨ, ᱚᱱᱟ ᱫᱚ ᱟᱢ ᱢᱚᱡᱽ ᱛᱮ ᱩᱱᱠᱩ ᱵᱟᱠᱚ ᱯᱟᱹᱛᱭᱟᱹᱣ ᱫᱟᱲᱮ ᱟᱠᱟᱫ ᱢᱟ ᱤᱭᱟᱹᱛᱮ ᱚᱱᱟ ᱚᱵᱚᱥᱛᱷᱟ ᱦᱩᱭᱩᱜ ᱠᱟᱱᱟ᱾ ᱥᱟᱹᱨᱤᱜᱮ ᱱᱤᱛ ᱧᱮᱞ ᱠᱷᱟᱱ ᱮᱱᱛᱮ ᱟᱹᱰᱤ ᱟᱭᱢᱟ ᱡᱩᱣᱟᱹᱱ ᱠᱚᱫᱚ ᱩᱢᱮᱨ ᱥᱮᱫ ᱞᱮᱠᱟᱛᱮ ᱵᱟᱠᱚ ᱞᱟᱦᱟ ᱠᱚᱜ ᱨᱮᱦᱚᱸ, ᱩᱱᱠᱩᱣᱟᱜ ᱥᱟᱨᱤᱨᱤᱠ ᱨᱩᱯ ᱛᱮ ᱩᱱᱠᱩ ᱫᱚ ᱟᱹᱰᱤ ᱣᱤᱠᱱᱮᱥ ᱠᱚ ᱧᱮᱞᱚᱜᱼᱟ᱾ ᱮᱱᱛᱮ ᱚᱱᱟ ᱚᱵᱚᱥᱛᱷᱟ ᱨᱮ ᱩᱱᱠᱩ ᱫᱚ ᱟᱠᱚᱣᱟᱜ ᱦᱚᱲᱢᱚ ᱦᱟᱹᱴᱤᱧ ᱚᱠᱟᱴᱟᱜ ᱵᱟᱹᱲᱤᱡᱚᱜ, ᱚᱱᱠᱟᱱᱟᱜ ᱟᱵᱚᱥᱭᱚᱠ ᱠᱚ ᱠᱟᱛᱷᱟ ᱩᱱᱠᱩ ᱠᱚ ᱥᱮᱵᱚᱱᱮᱫ ᱠᱟᱱᱟ, ᱚᱱᱠᱟᱱᱟᱜ ᱪᱩᱴᱤ ᱛᱷᱟᱢᱟᱠᱩᱨ, ᱚᱱᱠᱟᱱᱟᱜ ᱪᱚᱨᱮᱥ ᱜᱟᱸᱡᱟ ᱠᱚ ᱥᱮ ᱚᱱᱠᱟᱱᱟᱜ ᱧᱩᱧᱩᱣᱟᱜ ᱚᱵᱚᱥᱛᱷᱟ ᱠᱚᱨᱮ ᱤᱥᱥᱚᱨ ᱩᱱᱠᱩ ᱠᱚ ᱞᱟᱦᱟ ᱤᱫᱤᱜ ᱠᱟᱱᱟ ᱟᱨ ᱥᱟᱝᱥᱟᱨᱤᱠ ᱡᱤᱵᱚᱱ ᱥᱛᱚᱨ ᱨᱮ ᱩᱱᱠᱩ ᱠᱚ ᱨᱟᱹᱥᱠᱟᱹᱜ ᱠᱟᱱᱟ᱾ ᱟᱨ ᱚᱱᱟᱛᱮ ᱢᱤᱫᱴᱮᱡ ᱯᱚᱨᱤᱵᱟᱨ ᱪᱟᱞᱟᱣ ᱵᱮᱱᱟᱣ ᱞᱟᱹᱜᱤᱫ ᱛᱮ ᱩᱱᱠᱩ ᱚᱠᱟᱴᱟᱜ ᱟᱨᱛᱷᱤᱠ ᱥᱨᱳᱛ ᱧᱟᱢ ᱡᱟᱹᱨᱩᱲ ᱠᱟᱱ, ᱚᱱᱟ ᱠᱷᱚᱱ ᱩᱱᱠᱩ ᱠᱚ ᱵᱟᱧᱪᱟᱜ ᱠᱟᱱᱟ ᱟᱨ ᱚᱱᱟ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱱᱤᱭᱟᱹ ᱫᱚ ᱤᱥᱥᱚᱨ ᱥᱟᱹᱨᱤᱜᱮ ᱟᱢ ᱨᱮ ᱯᱟᱹᱛᱭᱟᱹᱣ ᱠᱟᱛᱮ ᱢᱚᱛᱚᱡ ᱢᱮᱱᱟᱜᱼᱟ᱾ ᱟᱨ ᱩᱱᱠᱩ ᱫᱚ ᱟᱢᱟᱜ ᱢᱚᱱᱮ ᱡᱚᱝ ᱩᱱᱠᱩ ᱨᱮ ᱡᱮᱢᱚᱱ ᱛᱟᱦᱮᱱ ᱢᱟ ᱟᱨ ᱩᱱᱠᱩᱣᱟᱜ ᱡᱤᱵᱚᱱ ᱟᱢ ᱯᱚᱨᱤᱵᱚᱨᱛᱚᱱ ᱨᱮ ᱡᱮᱢᱚᱱ ᱩᱱᱠᱩ ᱢᱟᱢ ᱟᱹᱭᱩᱨ ᱠᱚᱢᱟ ᱤᱥᱥᱚᱨ, ᱩᱱᱠᱩ ᱠᱚ ᱟᱢᱟᱜ ᱛᱤᱨᱮ ᱡᱤᱢᱟᱹᱭ ᱠᱚ ᱠᱟᱱᱟ᱾ ᱮᱱᱛᱮ ᱥᱟᱹᱨᱤᱜᱮ ᱟᱯᱟᱱ ᱟᱹᱯᱤᱱ ᱱᱤᱭᱟᱹ ᱱᱮᱯᱟᱞ ᱫᱤᱥᱚᱢ ᱨᱮ ᱧᱮᱞ ᱠᱷᱟᱱ ᱫᱚ ᱥᱟᱹᱨᱤᱜᱮ ᱥᱟᱱᱛᱟᱲ ᱠᱚ ᱛᱟᱞᱟᱨᱮ ᱚᱠᱟᱴᱟᱜ ᱪᱚᱨᱪ ᱠᱚ ᱢᱮᱱᱟᱜ, ᱚᱠᱟᱴᱟᱜ ᱥᱮᱣᱟᱠᱟᱭ ᱠᱚ ᱢᱮᱱᱟᱜ, ᱟᱹᱰᱤ ᱜᱮ ᱥᱟᱹᱨᱤᱜᱮ ᱱᱤᱡᱚᱨ ᱜᱮᱭᱟ ᱤᱥᱥᱚᱨ, ᱟᱹᱰᱤ ᱜᱮ ᱠᱚᱢᱡᱳᱨ ᱚᱵᱚᱥᱛᱷᱟ ᱢᱮᱱᱟᱜᱼᱟ᱾ ᱟᱨᱛᱷᱤᱠ ᱥᱩᱨᱚᱛ ᱛᱮ, ᱟᱛᱢᱤᱠ ᱚᱵᱚᱥᱛᱷᱟ ᱛᱮ ᱤᱥᱥᱚᱨ, ᱟᱨ ᱟᱢᱟᱜ ᱯᱟᱹᱛᱭᱟᱹᱣ ᱨᱮ ᱩᱱᱠᱩ ᱥᱟᱹᱨᱤ ᱧᱩᱛᱩᱢ ᱢᱚᱛᱚᱡ ᱯᱟᱹᱛᱭᱟᱹᱣ ᱨᱮ ᱩᱱᱠᱩ ᱠᱚ ᱞᱟᱦᱟᱣ ᱠᱟᱱᱟ ᱤᱥᱥᱚᱨ᱾ ᱱᱤᱭᱟᱹ ᱚᱠᱛᱮ ᱨᱮ ᱟᱢᱟᱜ ᱛᱤᱨᱮ ᱩᱱᱠᱩ ᱡᱤᱢᱟᱹᱭ ᱠᱚ ᱠᱟᱱᱟ᱾ ᱮᱱᱛᱮ ᱥᱟᱹᱨᱤᱜᱮ ᱟᱢᱟᱜ ᱠᱟᱛᱷᱟ ᱞᱟᱹᱭ ᱦᱟᱹᱴᱤᱧ ᱞᱟᱹᱜᱤᱫ ᱫᱚ ᱥᱟᱱᱟᱢ ᱥᱮᱫ ᱞᱮᱠᱟᱛᱮ ᱜᱚᱲᱚ ᱡᱟᱹᱨᱩᱲᱚᱜ ᱠᱟᱱᱟ᱾ ᱟᱨ ᱚᱱᱟ ᱜᱚᱲᱚ ᱫᱚ ᱛᱤᱱᱨᱮ ᱡᱟᱹᱨᱩᱲᱚᱜᱼᱟ ᱤᱥᱥᱚᱨ? ᱡᱮᱢᱚᱱ ᱚᱱᱟ ᱜᱚᱲᱚ ᱫᱚ ᱟᱯᱟᱱ ᱟᱹᱯᱤᱱ ᱡᱤᱢᱟᱹᱣᱟᱨᱤ ᱞᱮᱠᱟᱛᱮ ᱟᱯᱟᱱ ᱟᱹᱯᱤᱱ ᱥᱨᱳᱛ ᱠᱚ ᱩᱱᱠᱩ ᱠᱚ ᱧᱟᱢᱟ ᱟᱨ ᱚᱱᱟᱨᱮ ᱩᱱᱠᱩ ᱟᱹᱭᱩᱨᱚᱜ ᱠᱟᱛᱮ ᱠᱚ ᱧᱟᱢ ᱫᱟᱲᱮᱭᱟᱜᱼᱟ ᱤᱥᱥᱚᱨ᱾ ᱟᱨ ᱱᱤᱭᱟᱹ ᱚᱠᱛᱮ ᱨᱮ ᱩᱱᱠᱩ ᱠᱚᱣᱟᱜ ᱢᱚᱱ ᱟᱢ ᱥᱮᱫ ᱞᱟᱣᱮ ᱨᱮ ᱩᱱᱠᱩᱢ ᱜᱚᱲᱚ ᱠᱚᱣᱟ ᱤᱥᱥᱚᱨ, ᱟᱨ ᱡᱮᱢᱚᱱ ᱩᱱᱠᱩ ᱯᱟᱹᱛᱭᱟᱹᱣ ᱢᱚᱱᱮ ᱨᱮ, ᱯᱟᱹᱛᱭᱟᱹᱣ ᱢᱚᱱᱮᱛᱮ ᱩᱱᱠᱩ ᱠᱚ ᱠᱮᱴᱮᱡ ᱨᱮ ᱡᱮᱢᱚᱱ ᱩᱱᱠᱩ ᱥᱟᱱᱟᱢ ᱠᱚᱠᱚ ᱦᱤᱡᱩᱜ ᱢᱟ᱾ ᱟᱨ ᱩᱱᱠᱩ ᱠᱚ ᱞᱟᱹᱜᱤᱫ ᱟᱞᱮ ᱠᱚᱭᱮᱜ ᱠᱟᱱᱟ, ᱟᱢ ᱩᱱᱠᱩᱣᱟᱜ ᱢᱚᱱᱮ ᱨᱮ ᱟᱢ ᱜᱮᱢ ᱨᱟᱡᱟ ᱤᱥᱥᱚᱨ, ᱟᱨ ᱢᱤᱫᱴᱮᱡ ᱩᱱᱠᱩ ᱨᱮ ᱯᱚᱨᱤᱵᱚᱨᱛᱚᱱ ᱟᱢ ᱦᱚᱛᱮᱛᱮ ᱦᱩᱭᱩᱜ ᱛᱮ, ᱡᱮᱢᱚᱱ ᱢᱤᱫᱴᱮᱡ ᱥᱟᱱᱛᱟᱲ ᱠᱚᱣᱟᱜ ᱚᱠᱟᱴᱟᱜ ᱯᱚᱨᱤᱵᱟᱨ ᱨᱮ ᱢᱮᱱᱟᱜ ᱥᱮ ᱥᱚᱢᱟᱡᱽ ᱨᱮ ᱢᱮᱱᱟᱜ, ᱢᱤᱫᱴᱮᱡ ᱤᱥᱟᱹᱭ ᱡᱤᱵᱚᱱ ᱨᱮ ᱢᱮᱱᱟᱜ, ᱚᱱᱟ ᱡᱤᱵᱚᱱ ᱡᱤᱣᱮᱫᱚᱜ ᱞᱟᱹᱜᱤᱫ ᱩᱱᱠᱩ ᱜᱚᱲᱚ ᱠᱚ ᱧᱟᱢ ᱢᱟ᱾ ᱟᱨ ᱥᱟᱹᱨᱤᱜᱮ ᱱᱤᱭᱟᱹ ᱨᱮ ᱩᱱᱠᱩ ᱜᱚᱲᱚ ᱠᱚ ᱧᱟᱢ ᱞᱮᱠᱷᱟᱱ ᱢᱤᱫᱴᱮᱡ ᱜᱤᱨᱡᱟᱹ ᱨᱮ ᱟᱹᱰᱤ ᱢᱟᱨᱟᱝ ᱜᱚᱲᱚ ᱦᱩᱭᱩᱜᱼᱟ, ᱥᱮ ᱜᱚᱴᱟ ᱫᱷᱟᱹᱨᱛᱤ ᱨᱮᱭᱟᱜ ᱜᱤᱨᱡᱟᱹ ᱨᱮ ᱜᱚᱲᱚ ᱦᱩᱭᱩᱜᱼᱟ᱾ ᱟᱨ ᱚᱱᱟᱛᱮ ᱟᱢᱟᱜ ᱠᱟᱛᱷᱟ ᱞᱟᱹᱭ ᱯᱟᱥᱱᱟᱣ ᱨᱮ, ᱞᱟᱹᱭ ᱥᱚᱫᱚᱨᱚᱜ ᱨᱮ ᱤᱥᱚᱨ ᱟᱹᱰᱤ ᱢᱟᱨᱟᱝ ᱜᱚᱲᱚ ᱦᱩᱭᱩᱜᱼᱟ᱾ ᱮᱱᱛᱮ ᱟᱨᱛᱷᱤᱠ ᱥᱨᱳᱛ ᱡᱩᱴᱟᱹᱣ ᱫᱚ ᱟᱹᱰᱤ ᱢᱟᱨᱟᱝ ᱟᱜ ᱠᱟᱛᱷᱟ ᱠᱟᱱᱟ᱾ ᱟᱨ ᱚᱱᱟ ᱞᱟᱲᱪᱟᱲ ᱞᱟᱹᱜᱤᱫ ᱤᱥᱚᱨ ᱟᱢ ᱩᱱᱠᱩ ᱠᱚᱢ ᱵᱮᱱᱟᱣ ᱠᱚᱣᱟ ᱟᱨ ᱚᱱᱠᱟ ᱞᱮᱠᱟ ᱩᱱᱠᱩᱢ ᱟᱹᱭᱩᱨ ᱠᱚᱣᱟ᱾ ᱥᱟᱹᱨᱤᱜᱮ ᱤᱥᱚᱨ, ᱜᱚᱴᱟ ᱫᱷᱟᱹᱨᱛᱤ ᱨᱮᱱ ᱵᱤᱥᱣᱟᱹᱥᱤ ᱡᱩᱣᱟᱹᱱ ᱠᱚ ᱟᱢᱟᱜ ᱛᱤᱨᱮ ᱡᱤᱢᱟᱹᱭᱮᱫ ᱠᱚ ᱠᱟᱱᱟ, ᱵᱤᱥᱮᱥ ᱠᱟᱨᱛᱮ ᱱᱩᱠᱩ ᱥᱟᱱᱛᱟᱞ ᱥᱚᱢᱩᱫᱟᱭ ᱨᱮᱱ ᱤᱥᱚᱨ, ᱟᱢ ᱱᱤᱡᱚᱨ ᱢᱚᱱᱮᱢ ᱠᱮᱴᱮᱡ ᱛᱟᱠᱚᱣᱟ, ᱚᱠᱟ ᱞᱮᱠᱟ ᱩᱱᱠᱩ ᱠᱚ ᱪᱟᱞᱟᱜ ᱠᱟᱱ ᱰᱟᱦᱟᱨ, ᱚᱠᱟ ᱫᱚ ᱵᱟᱹᱲᱤᱡ ᱞᱮᱸᱡᱮᱫ ᱫᱚ ᱰᱟᱦᱟᱨ ᱨᱮ ᱩᱱᱠᱩ ᱠᱚ ᱛᱟᱲᱟᱢᱮᱫ ᱠᱟᱱᱟ, ᱚᱱᱠᱟ ᱰᱟᱦᱟᱨ ᱠᱷᱚᱱ ᱟᱢ ᱩᱱᱠᱩ ᱵᱟᱧᱪᱟᱣ ᱫᱚᱦᱚ ᱠᱟᱜ ᱢᱮᱱᱛᱮ ᱤᱥᱚᱨ, ᱥᱟᱹᱨᱤᱜᱮ ᱱᱤᱭᱟᱹ ᱥᱚᱢᱚᱭ ᱨᱮ ᱟᱢᱟᱜ ᱛᱤᱨᱮ ᱡᱤᱢᱤᱫ ᱠᱚ ᱠᱟᱱᱟ᱾ ᱟᱨ ᱟᱞᱮᱭᱟᱜ ᱯᱟᱹᱛᱭᱟᱹᱣ ᱢᱮᱱᱟᱜᱼᱟ, ᱟᱞᱮᱭᱟᱜ ᱠᱚᱭ ᱡᱚᱝ ᱟᱸᱡᱚᱢ ᱠᱟᱫ ᱛᱟᱞᱮᱭᱟ᱾ ᱱᱤᱭᱟᱹ ᱚᱠᱛᱚ ᱨᱮ ᱟᱞᱮᱭᱟᱜ ᱚᱱᱛᱚᱨ ᱢᱚᱱᱮ ᱠᱷᱚᱱ ᱟᱞᱮ ᱠᱚᱭ ᱡᱚᱝ ᱨᱮᱞᱮ ᱦᱮᱡ ᱠᱟᱱ, ᱛᱮᱞᱮ ᱡᱟᱨᱣᱟ ᱠᱟᱱ ᱟᱨ ᱟᱞᱮᱭᱟᱜ ᱡᱟᱨᱣᱟ ᱨᱮ ᱢᱤᱫᱴᱮᱡ ᱡᱷᱩᱱᱰ ᱛᱟᱹᱨᱤᱠ ᱠᱟᱛᱮ ᱟᱞᱮ ᱞᱮ ᱠᱚᱭᱮᱜ ᱠᱟᱱ, ᱚᱱᱟ ᱠᱚᱭ ᱡᱚᱝ ᱟᱢ ᱟᱸᱡᱚᱢ ᱠᱟᱫ ᱛᱟᱞᱮᱭᱟ᱾ ᱥᱚᱝᱭᱩᱠᱛᱚ ᱨᱩᱯ ᱛᱮ ᱟᱞᱮ ᱠᱚᱭ ᱡᱚᱝ ᱨᱮ ᱢᱮᱱᱟᱜ ᱞᱮᱭᱟ ᱤᱥᱚᱨ, ᱟᱞᱮᱭᱟᱜ ᱠᱚᱭ ᱡᱚᱝ ᱮᱢ ᱟᱸᱡᱚᱢ ᱠᱟᱫ ᱛᱟᱞᱮᱭᱟ ᱢᱮᱱᱛᱮ ᱟᱞᱮᱭᱟᱜ ᱵᱤᱥᱣᱟᱥ ᱢᱮᱱᱟᱜᱼᱟ᱾ ᱟᱨ ᱚᱱᱟᱨᱮ ᱟᱢᱮᱢ ᱟᱹᱭᱩᱨ ᱞᱮᱭᱟ ᱤᱥᱚᱨ, ᱟᱞᱮᱭᱟᱜ ᱱᱤᱡᱚᱨ ᱢᱚᱱᱮ ᱨᱮ ᱟᱢᱮᱢ ᱠᱮᱴᱮᱡ ᱞᱮᱭᱟ᱾ ᱮᱱᱛᱮ ᱥᱟᱹᱨᱤᱜᱮ ᱟᱞᱮ ᱡᱚᱵ ᱵᱤᱥᱣᱟᱥ ᱨᱮ ᱵᱟᱞᱮ ᱦᱮᱡ ᱫᱟᱲᱮᱭᱟᱜᱼᱟ, ᱢᱮᱱᱠᱷᱟᱱ ᱚᱱᱟ ᱵᱤᱥᱣᱟᱥ ᱨᱮ ᱵᱟᱝ ᱦᱮᱡ ᱠᱟᱛᱮ ᱟᱞᱮ ᱠᱚᱭ ᱡᱚᱝ ᱨᱮᱞᱮ ᱦᱤᱡᱩᱜ ᱨᱮᱦᱚᱸ ᱟᱞᱮ ᱤᱱᱟᱹᱜ ᱫᱟᱲᱮ ᱵᱟᱝ ᱛᱟᱦᱮᱱᱟ᱾ ᱟᱨ ᱛᱤᱦᱤᱧ ᱟᱯᱟᱱ ᱟᱹᱯᱤᱱ ᱢᱚᱱᱮ ᱨᱮ ᱟᱢ ᱥᱟᱱᱟᱢ ᱦᱚᱲᱮᱢ ᱜᱚᱲᱚ ᱞᱮᱭᱟ, ᱵᱤᱥᱣᱟᱥ ᱨᱮᱢ ᱠᱮᱴᱮᱡ ᱞᱮᱭᱟ ᱤᱥᱚᱨ᱾ ᱟᱨ ᱚᱱᱠᱟᱱᱟᱜ ᱵᱟᱹᱲᱤᱡᱟᱜ ᱠᱷᱚᱱ, ᱚᱱᱠᱟᱱᱟᱜ ᱵᱟᱹᱲᱤᱡᱟᱜ ᱦᱩᱫᱤᱥ ᱠᱟᱹᱢᱤ ᱟᱨ ᱚᱱᱠᱟᱱᱟᱜ ᱵᱟᱹᱲᱤᱡᱟᱜ ᱞᱟᱲᱪᱟᱲ ᱠᱚ ᱠᱷᱚᱱ ᱟᱢᱮᱢ ᱵᱟᱧᱪᱟᱣ ᱫᱚᱦᱚ ᱞᱮᱭᱟ ᱥᱟᱱᱟᱢ ᱠᱚ ᱤᱥᱚᱨ᱾ ᱱᱤᱭᱟᱹ ᱚᱠᱛᱚ ᱨᱮ ᱟᱢᱟᱜ ᱛᱤᱨᱮ ᱡᱤᱢᱟᱹᱜ ᱠᱟᱱᱟ ᱟᱨ ᱥᱟᱱᱟᱢ ᱡᱩᱣᱟᱹᱱ ᱠᱚ ᱟᱢᱟᱜ ᱛᱤᱨᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱨᱮ, ᱟᱢᱮᱱ᱾ ᱟᱹᱰᱤ ᱡᱚᱦᱟᱨ ᱚᱵᱤᱱᱟᱥ ᱵᱟᱹᱵᱩ, ᱠᱚᱭ ᱡᱚᱝ ᱟᱹᱭᱩᱨ ᱠᱟᱜ ᱞᱟᱹᱜᱤᱫ ᱛᱮ᱾ ᱱᱤᱛᱚᱜ ᱵᱚᱱ ᱠᱚᱭ ᱡᱚᱝᱟ ᱟᱵᱚᱣᱟᱜ ᱥᱚᱢᱟᱡᱽ ᱞᱟᱹᱜᱤᱫ ᱛᱮ᱾ ᱥᱟᱱᱛᱟᱞ ᱥᱚᱢᱟᱡᱽ ᱥᱟᱹᱨᱤᱜᱮ ᱟᱹᱰᱤ ᱵᱷᱟᱵᱽᱱᱟ ᱢᱩᱥᱠᱤᱞ ᱚᱵᱚᱥᱛᱷᱟ ᱨᱮ ᱢᱮᱱᱟᱜᱼᱟ᱾ ᱥᱟᱹᱨᱤᱜᱮ ᱵᱚᱱ ᱧᱮᱞ ᱞᱮᱠᱷᱟᱱ ᱱᱮᱯᱟᱞ, ᱤᱱᱰᱤᱭᱟ ᱟᱨ ᱵᱟᱝᱞᱟ ᱫᱤᱥᱚᱢ ᱨᱮ ᱟᱹᱰᱤ ᱞᱮᱠᱟᱱᱟᱜ ᱵᱟᱹᱲᱤᱡ ᱪᱟᱞ ᱪᱚᱞᱚᱱ ᱢᱮᱱᱟᱜᱼᱟ, ᱱᱤᱛ ᱦᱚᱸ ᱵᱟᱝ ᱪᱟᱵᱟᱣ ᱠᱟᱱᱟ᱾ ᱦᱟᱺᱰᱤ ᱯᱟᱹᱣᱨᱟᱹ ᱧᱩ ᱟᱨ ᱡᱷᱟᱜᱽᱲᱟ ᱟᱨ ᱦᱮᱯᱮᱨ ᱦᱮᱸᱰᱟᱣ, ᱵᱮᱜᱟᱨᱟᱜ᱾ ᱟᱨ ᱵᱚᱱ ᱧᱮᱞ ᱠᱮᱭᱟ ᱵᱤᱥᱮᱥ ᱠᱟᱨᱛᱮ ᱱᱤᱛ ᱢᱟ ᱟᱹᱰᱤ ᱢᱟᱨᱟᱝ ᱤᱥᱩ ᱠᱚ ᱨᱟᱠᱟᱵ ᱤᱫᱤᱭᱮᱫᱟ, ᱤᱥᱟᱹᱭ ᱵᱤᱫᱤᱱ, ᱤᱥᱟᱹᱭ ᱦᱚᱲ ᱫᱚ ᱥᱟᱱᱛᱟᱲ ᱜᱮ ᱵᱟᱝ ᱠᱟᱱᱟ ᱠᱚ, ᱟᱨ ᱮᱢᱟᱱ ᱛᱮᱭᱟᱜ ᱠᱚ ᱯᱚᱞᱤᱴᱤᱠᱟᱞ ᱰᱤᱵᱷᱟᱭᱤᱰ ᱢᱮᱱᱟᱜᱼᱟ, ᱨᱟᱡᱽᱱᱤᱛᱤᱠ ᱨᱩᱯ ᱨᱮᱦᱚᱸ ᱯᱚᱞᱤᱴᱤᱠᱟᱞ ᱥᱮᱫ ᱞᱮᱠᱟ ᱛᱮᱦᱚᱸ ᱵᱟᱵᱚᱱ ᱞᱟᱦᱟᱣ ᱠᱟᱱᱟ᱾ ᱚᱱᱟ ᱠᱚᱨᱮ ᱦᱚᱸ ᱵᱚᱱ ᱞᱟᱦᱟ ᱠᱷᱟᱡ ᱤᱥᱟᱹᱭ ᱵᱤᱫᱤᱱ, ᱚᱱᱟ ᱨᱮᱦᱚᱸ ᱡᱟᱦᱟᱸᱭ ᱠᱚ ᱞᱟᱦᱟᱜ ᱠᱷᱟᱡ ᱚᱱᱟ ᱨᱮᱦᱚᱸ ᱵᱮᱜᱟᱨᱟᱜ ᱵᱚᱱ ᱧᱮᱞ ᱧᱟᱢᱮᱫ ᱠᱟᱱᱟ᱾ ᱟᱨ ᱵᱚᱱ ᱧᱮᱞ ᱧᱟᱢᱮᱫ ᱠᱟᱱᱟ ᱮᱴᱟᱜ ᱦᱚᱲ ᱠᱚᱣᱟᱜ ᱜᱚᱵᱚᱞ ᱨᱮ᱾ ᱟᱵᱚ ᱛᱮ ᱞᱟᱦᱟᱜ ᱵᱚᱫᱚᱞ ᱛᱮ ᱟᱵᱚ ᱫᱚ ᱮᱴᱟᱜ ᱯᱟᱹᱦᱤᱞ ᱠᱷᱚᱱ ᱜᱚᱵᱚᱞ ᱞᱟᱛᱟᱨ ᱨᱮ ᱛᱟᱵᱮ ᱨᱮ ᱛᱟᱦᱮᱱ ᱟᱹᱰᱤ ᱵᱚᱱ ᱠᱩᱥᱤᱭᱟᱜ ᱠᱟᱱ ᱞᱮᱠᱟ ᱵᱩᱡᱷᱟᱹᱜ ᱟᱹᱰᱤ ᱡᱟᱭᱜᱟ ᱨᱮ᱾ ᱟᱨ ᱟᱵᱚᱨᱮᱱ ᱦᱚᱲ ᱠᱚ ᱩᱥᱠᱩᱨ ᱠᱚ, ᱟᱵᱚᱨᱮᱱ ᱦᱚᱲ ᱠᱚ ᱧᱩᱛᱩᱢ ᱞᱟᱹᱭ ᱛᱮ ᱥᱮ ᱩᱥᱠᱩᱨ ᱠᱚ ᱟᱨ ᱡᱟᱦᱟᱱᱟᱜ ᱚᱱᱠᱟᱱᱟᱜ ᱞᱟᱹᱭ ᱯᱟᱥᱱᱟᱣ, ᱚᱱᱟ ᱫᱚ ᱵᱟᱝ ᱠᱟᱛᱮ ᱮᱴᱟᱜ ᱦᱚᱲᱟᱜ ᱛᱟᱵᱮ ᱨᱮ ᱢᱮᱱᱟᱜ ᱵᱚᱱᱟ ᱱᱤᱛ ᱦᱚᱸ᱾ ᱚᱱᱟᱛᱮ ᱠᱚᱭᱡᱚᱝ ᱵᱚᱱ ᱡᱮᱢᱚᱱ ᱟᱵᱚᱣᱟᱜ ᱥᱟᱱᱛᱟᱞ ᱥᱚᱢᱟᱡᱽ ᱥᱟᱱᱟᱢ ᱥᱮᱫ ᱛᱮ ᱞᱟᱦᱟᱜ, ᱥᱟᱱᱟᱢ ᱥᱮᱫ ᱞᱮᱠᱟᱛᱮ ᱵᱮᱱᱟᱣ ᱨᱟᱠᱟᱵᱚᱜ, ᱟᱸᱫᱷᱟ ᱯᱟᱹᱛᱭᱟᱹᱣ ᱪᱟᱵᱟᱜ ᱢᱟ, ᱥᱟᱢᱵᱲᱟᱣ ᱠᱟᱱ ᱵᱚᱱ ᱛᱟᱦᱮᱱ ᱢᱟ, ᱵᱷᱮᱜᱟᱨᱟᱜ ᱟᱞᱚ ᱦᱩᱭᱩᱜ ᱢᱟ ᱵᱟᱲᱮ᱾ ᱟᱨ ᱚᱠᱟᱴᱟᱜ ᱠᱚᱢᱚᱱ ᱤᱥᱩ ᱠᱟᱱ ᱡᱚᱛᱚ ᱦᱚᱲᱛᱮ ᱪᱤᱠᱟᱹᱭ ᱥᱟᱱᱛᱟᱞ ᱠᱚ ᱞᱟᱹᱜᱤᱫ, ᱚᱱᱟ ᱨᱮᱵᱚᱱ ᱞᱟᱦᱟ ᱤᱫᱤ ᱢᱟ ᱵᱟᱲᱮ᱾ ᱡᱮᱢᱚᱱ ᱥᱟᱱᱛᱟᱞ ᱥᱚᱢᱟᱡᱽ ᱢᱤᱫᱴᱮᱱ ᱢᱚᱡᱽ, ᱡᱮᱢᱚᱱ ᱚᱠᱟᱴᱟᱜ ᱠᱩᱠᱢᱩ ᱢᱮᱱᱟᱜ ᱛᱟᱵᱚ ᱥᱮ ᱦᱩᱫᱤᱥ ᱢᱮᱱᱟᱜᱼᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱵᱚᱱ ᱧᱮᱞ ᱫᱟᱲᱮᱭᱟᱜ᱾ ᱚᱱᱟ ᱞᱟᱹᱜᱤᱫ ᱛᱮᱧ ᱱᱮᱦᱚᱨᱚᱜ ᱠᱟᱱᱟ, ᱤᱱᱰᱤᱭᱟ ᱠᱷᱚᱱ ᱯᱟᱥᱴᱚᱨ ᱡᱚᱱ ᱢᱩᱨᱢᱩ ᱢᱮᱱᱟᱭᱟ᱾ ᱯᱟᱥᱴᱚᱨ ᱡᱚᱱ ᱢᱩᱨᱢᱩ ᱱᱚᱣᱟ ᱞᱟᱹᱜᱤᱫ ᱛᱮ ᱠᱚᱭᱡᱚᱝ ᱛᱮ ᱦᱩᱭᱩᱜ ᱠᱟᱱᱟ᱾ ᱫᱮᱞᱟ, ᱡᱚᱛᱚ ᱦᱚᱲ ᱛᱮᱵᱚᱱ, ᱡᱚᱛᱚ ᱦᱚᱲ ᱢᱟᱭᱤᱠ ᱵᱚᱱ ᱚᱱᱟ ᱟᱨ ᱢᱤᱫ ᱛᱮᱵᱚᱱ ᱠᱚᱭᱡᱚᱝᱟ᱾ ᱟᱨ ᱤᱱᱟᱹ ᱠᱟᱛᱮ ᱱᱟᱦᱟᱜ ᱤᱧ ᱠᱚᱱᱠᱞᱩᱰ ᱛᱟᱵᱚᱱᱟ ᱱᱟᱦᱟᱜ ᱱᱚᱣᱟ ᱵᱤᱥᱚᱭ ᱞᱟᱹᱜᱤᱫ᱾ ᱫᱮᱞᱟ ᱵᱚᱱ ᱠᱚᱭᱟ᱾ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱟᱢ ᱫᱚ ᱥᱟᱱᱟᱢ ᱫᱟᱲᱮ ᱨᱤᱱᱤᱡ ᱤᱥᱥᱚᱨ ᱠᱟᱱᱟᱢ᱾ ᱟᱨ ᱯᱨᱚᱵᱷᱩ, ᱟᱢ ᱫᱚ ᱟᱞᱮ ᱠᱚᱨᱮᱱ ᱥᱤᱥᱤᱨᱡᱟᱹᱣᱤᱡ ᱤᱥᱥᱚᱨ ᱠᱟᱱᱟᱢ ᱯᱨᱚᱵᱷᱩ᱾ ᱟᱞᱮ ᱫᱚ ᱟᱢ ᱨᱮᱱ ᱜᱤᱫᱽᱨᱟᱹ ᱠᱟᱱᱛᱮ ᱡᱟᱦᱟᱸ ᱛᱤᱱ ᱨᱮᱜᱮ ᱯᱨᱚᱵᱷᱩ ᱟᱢ ᱴᱷᱮᱱ ᱱᱮᱦᱚᱨ ᱟᱢ ᱞᱟᱹᱜᱤᱫ ᱞᱮ ᱦᱮᱡ ᱫᱟᱲᱮᱭᱟᱜ ᱠᱟᱱᱟ᱾ ᱯᱨᱚᱵᱷᱩ ᱡᱤ, ᱟᱢ ᱨᱟᱡᱟ, ᱯᱨᱚᱵᱷᱩ ᱠᱚᱨᱮᱱ ᱯᱨᱚᱵᱷᱩ, ᱟᱨ ᱯᱨᱚᱵᱷᱩ, ᱟᱭᱢᱟ ᱨᱚᱠᱚᱢ ᱵᱟᱹᱲᱤᱡ ᱫᱚᱥᱟ ᱨᱮ ᱱᱚᱣᱟ ᱫᱷᱟᱹᱨᱛᱤ ᱨᱮ ᱟᱞᱮ ᱢᱟᱱᱣᱟ ᱫᱚ ᱟᱢᱟᱜ ᱢᱩᱴᱷᱟᱹᱱ ᱨᱮ, ᱟᱢᱟᱜ ᱢᱩᱨᱜᱟᱹᱱ ᱨᱮᱢ ᱥᱤᱨᱡᱟᱹᱣ ᱠᱮᱫ ᱞᱮᱭᱟ᱾ ᱟᱨ ᱯᱨᱚᱵᱷᱩ, ᱢᱤᱫᱴᱮᱱ ᱱᱚᱝᱠᱟᱱᱟᱜ ᱯᱨᱚᱵᱷᱩ ᱟᱹᱛ ᱟᱨ ᱚᱯᱥᱚᱨ ᱮᱢ ᱮᱢᱟᱣᱟᱫ ᱞᱮᱭᱟ, ᱡᱮ ᱯᱨᱚᱵᱷᱩ, ᱢᱤᱫᱴᱮᱱ ᱥᱟᱢᱟᱡᱤᱠ ᱦᱚᱲ ᱞᱮᱠᱟᱞᱮ ᱡᱮᱢᱚᱱ ᱞᱮ ᱛᱟᱦᱮᱸ ᱫᱟᱲᱮᱭᱟᱜ᱾ ᱦᱮᱸ ᱯᱨᱚᱵᱷᱩ, ᱥᱟᱹᱨᱤ ᱥᱟᱹᱨᱤ ᱱᱚᱣᱟ ᱫᱷᱟᱹᱨᱛᱤ ᱨᱮ ᱛᱟᱦᱮᱱ ᱚᱠᱛᱮ ᱨᱮ ᱯᱨᱚᱵᱷᱩ, ᱟᱞᱮ ᱫᱚ ᱟᱭᱢᱟ ᱞᱮᱠᱟᱱᱟᱜ ᱜᱷᱟᱹᱴ ᱠᱚ, ᱟᱭᱢᱟ ᱞᱮᱠᱟᱱᱟᱜ ᱵᱟᱹᱲᱤᱡ ᱞᱮ ᱵᱚᱞᱚ ᱵᱟᱲᱟᱣ ᱠᱟᱱᱟ᱾ ᱟᱨ ᱯᱨᱚᱵᱷᱩ, ᱱᱚᱣᱟ ᱫᱚ ᱯᱨᱚᱵᱷᱩ, ᱟᱞᱮᱭᱟᱜ ᱡᱤᱭᱚᱱ ᱨᱮ ᱥᱟᱢᱟᱡᱤᱠ ᱥᱮᱫ ᱞᱮᱠᱟᱛᱮ ᱯᱨᱚᱵᱷᱩ, ᱟᱞᱮ ᱫᱚ ᱵᱮᱥ ᱞᱮᱠᱟ ᱟᱭᱢᱟ ᱡᱤᱱᱤᱥ ᱞᱮ ᱪᱤᱠᱟᱣ ᱠᱟᱫᱟ᱾ ᱮᱱᱛᱮ ᱟᱞᱮᱭᱟᱜ ᱟᱞᱮᱭᱟᱜ ᱢᱚᱱᱮ ᱚᱱᱛᱚᱨ ᱨᱮᱫᱚ ᱚᱠᱟᱴᱟᱜ ᱟᱢ ᱢᱤᱫᱴᱮᱡ ᱥᱚᱱᱚᱛ ᱥᱚᱢᱟᱡᱽ ᱮᱢ ᱫᱚᱦᱚ ᱞᱮᱫ, ᱥᱚᱱᱚᱛ ᱫᱷᱟᱹᱨᱛᱤ ᱮᱢ ᱫᱚᱦᱚ ᱞᱮᱫ, ᱟᱨ ᱯᱨᱚᱵᱷᱩ ᱟᱫᱮᱱ ᱵᱟᱜᱽᱣᱟᱱ ᱨᱮ ᱪᱮᱫ ᱞᱮᱠᱟ ᱟᱹᱰᱤ ᱢᱚᱡᱽ ᱦᱮᱞᱢᱮᱞ ᱛᱟᱦᱮᱸ ᱠᱟᱱ, ᱞᱮ ᱵᱟᱹᱲᱤᱡ ᱠᱮᱫᱟ, ᱮᱱᱛᱮ ᱯᱨᱚᱵᱷᱩ ᱟᱢ ᱥᱚᱢᱟᱱ ᱵᱮᱱᱟᱜ ᱞᱟᱹᱜᱤᱫ ᱛᱮᱞᱮ ᱠᱩᱨᱩᱢᱩᱴᱩ ᱠᱮᱫᱟ᱾ ᱟᱨ ᱚᱱᱟ ᱠᱟᱨᱚᱱ ᱛᱮ ᱯᱨᱚᱵᱷᱩ ᱱᱚᱣᱟ ᱫᱷᱟᱹᱨᱛᱤ ᱨᱮ, ᱥᱚᱢᱟᱡᱽ ᱨᱮ ᱟᱭᱢᱟ ᱞᱮᱠᱟᱱᱟᱜ ᱯᱨᱚᱵᱷᱩ ᱢᱩᱥᱠᱤᱞᱟᱜ ᱠᱚᱞᱮ ᱧᱮᱞ ᱧᱟᱢ ᱠᱮᱫᱟ, ᱨᱩᱣᱟᱹ ᱦᱟᱹᱥᱩ ᱠᱚ, ᱞᱟᱹᱲᱦᱟᱹᱭ ᱠᱚ, ᱟᱨ ᱯᱨᱚᱵᱷᱩ ᱟᱭᱢᱟ ᱩᱛᱟᱹᱨ ᱚᱱᱠᱟᱱᱟᱜ ᱡᱤᱱᱤᱥ ᱚᱠᱟᱴᱟᱜ ᱛᱮᱫᱚ ᱯᱨᱚᱵᱷᱩ ᱵᱚᱭᱦᱟ ᱵᱚᱭᱦᱟ ᱠᱚ ᱛᱟᱞᱟᱨᱮ ᱵᱮᱥᱩᱞᱩᱠᱟᱜ ᱠᱚ, ᱟᱨ ᱯᱨᱚᱵᱷᱩ ᱡᱟᱹᱛᱤ ᱯᱤᱪᱷᱮ ᱡᱟᱹᱛᱤ, ᱢᱤᱫ ᱨᱟᱡᱽ ᱮᱴᱟᱜ ᱨᱟᱡᱽ ᱞᱟᱹᱜᱤᱫ ᱯᱨᱚᱵᱷᱩ, ᱚᱱᱠᱟ ᱞᱮᱠᱟᱛᱮ ᱯᱨᱚᱵᱷᱩ ᱜᱷᱟᱨᱚᱸᱡᱽ ᱠᱚᱨᱮ ᱞᱮ ᱧᱮᱞ ᱞᱮᱠᱷᱟᱡ, ᱯᱨᱚᱵᱷᱩ ᱟᱞᱮᱭᱟᱜ ᱥᱚᱢᱟᱡᱽ ᱠᱚᱨᱮ ᱞᱮ ᱧᱮᱞ ᱞᱮᱠᱷᱟᱡ ᱟᱭᱢᱟ ᱞᱮᱠᱟᱱᱟᱜ ᱚᱱᱠᱟᱱᱟᱜ ᱯᱚᱨᱤᱥᱛᱷᱤᱛᱤ ᱦᱮᱱᱟᱜ, ᱚᱸᱰᱮ ᱚᱠᱟᱴᱟᱜ ᱫᱚ ᱟᱢᱮᱢ ᱢᱮᱱᱮᱫ ᱠᱟᱱ ᱛᱟᱦᱮᱱ, ᱟᱢᱮᱢ ᱦᱩᱫᱤᱥ ᱠᱟᱜ ᱛᱟᱦᱮᱱ ᱡᱮ ᱥᱟᱢᱟᱡᱤᱠ ᱡᱤᱭᱚᱱ ᱡᱮᱢᱚᱱ ᱱᱩᱠᱩᱣᱟᱜ ᱵᱷᱟᱜᱤ ᱛᱟᱦᱮᱱ ᱛᱟᱠᱚ, ᱯᱨᱚᱵᱷᱩ ᱚᱱᱟ ᱫᱚ ᱵᱟᱹᱲᱤᱡ ᱪᱟᱵᱟᱣ ᱠᱟᱱᱟ᱾ ᱟᱨ ᱯᱨᱚᱵᱷᱩ ᱚᱱᱟ ᱥᱟᱢᱟᱡᱤᱠ ᱥᱛᱚᱨ ᱪᱤᱠᱟᱛᱮ ᱵᱮᱥᱚᱜᱼᱟ, ᱥᱟᱢᱟᱡᱤᱠ ᱥᱛᱚᱨ ᱨᱮ ᱟᱢᱟᱜ ᱚᱫᱷᱤᱠᱟᱨ, ᱟᱢᱟᱜ ᱮᱠᱛᱤᱭᱟᱨᱤ ᱪᱮᱫ ᱞᱮᱠᱟᱛᱮ ᱛᱟᱦᱮᱱᱟ ᱯᱨᱚᱵᱷᱩ, ᱚᱱᱟ ᱞᱟᱹᱜᱤᱫ ᱛᱮ ᱯᱨᱚᱵᱷᱩ ᱟᱢ ᱴᱷᱮᱱ ᱞᱮ ᱱᱮᱦᱚᱨ ᱞᱟᱹᱜᱤᱫ ᱞᱮ ᱦᱮᱡ ᱠᱟᱱᱟ᱾ ᱟᱨ ᱞᱮ ᱯᱟᱹᱛᱭᱟᱹᱜ ᱠᱟᱱᱟ ᱯᱨᱚᱵᱷᱩ, ᱪᱮᱫ ᱞᱮᱠᱟ ᱮᱛᱚᱦᱚᱵ ᱨᱮᱢ ᱧᱮᱞ ᱠᱮᱫᱟ ᱯᱨᱚᱵᱷᱩ, ᱟᱫᱚᱢᱮᱢ ᱧᱮᱞ ᱠᱮᱫᱮᱭᱟ ᱟᱨᱮᱢ ᱢᱮᱛᱟ ᱫᱮᱭᱟ ᱡᱮ ᱦᱩᱫᱤᱥ ᱠᱮᱫᱟᱢ ᱱᱩᱭᱟᱜ ᱟᱡ ᱢᱚᱛᱚ ᱛᱟᱦᱮᱱ ᱫᱚ ᱵᱟᱝ ᱵᱷᱟᱜᱮᱭᱟ, ᱟᱨ ᱚᱱᱟ ᱤᱭᱟᱹᱛᱮ ᱩᱱᱤ ᱞᱟᱹᱜᱤᱫ ᱛᱮ ᱡᱩᱨᱤᱭᱮᱢ ᱵᱮᱱᱟᱣ ᱠᱮᱫᱮᱭᱟ᱾ ᱮᱠᱮᱱ ᱵᱟᱯᱞᱟ ᱞᱟᱹᱜᱤᱫ ᱛᱮᱫᱚ ᱵᱟᱝ, ᱵᱤᱪᱠᱚᱢ ᱯᱨᱚᱵᱷᱩ ᱢᱤᱫᱴᱮᱡ ᱥᱟᱢᱟᱡᱤᱠ ᱯᱨᱟᱱᱤ, ᱥᱟᱢᱟᱡᱤᱠ ᱦᱚᱲ ᱡᱮᱢᱚᱱ ᱞᱮ ᱦᱩᱭᱩᱜ, ᱚᱱᱟ ᱞᱟᱹᱜᱤᱫ ᱛᱮᱢ ᱵᱮᱱᱟᱣ ᱠᱮᱫᱟ᱾ ᱟᱨ ᱛᱤᱦᱤᱧ ᱦᱚᱸ ᱯᱨᱚᱵᱷᱩ ᱚᱠᱟᱴᱟᱜ ᱱᱚᱣᱟ ᱫᱷᱟᱹᱨᱛᱤ ᱨᱮ ᱦᱩᱭᱩᱜ ᱠᱟᱱ, ᱟᱞᱮ ᱵᱮᱲᱦᱟᱭ ᱛᱮ ᱡᱟᱦᱟᱱᱟᱜ ᱜᱮ ᱦᱩᱭᱩᱜ ᱠᱟᱱ, ᱚᱱᱟ ᱞᱮ ᱧᱮᱞ ᱧᱟᱢ ᱫᱟᱲᱮᱭᱟᱜ ᱠᱟᱱᱟ᱾ ᱯᱨᱚᱵᱷᱩ ᱟᱢ ᱴᱷᱮᱱ ᱞᱮ ᱱᱮᱦᱚᱨᱟᱢ ᱠᱟᱱᱟ ᱡᱮ ᱟᱢ ᱟᱞᱮᱭᱟᱜ ᱠᱚᱭ ᱡᱚᱝ ᱮᱢ ᱟᱸᱡᱚᱢᱟ, ᱟᱞᱮᱢ ᱜᱚᱲᱚ ᱞᱮᱭᱟ ᱯᱨᱚᱵᱷᱩ, ᱡᱮᱢᱚᱱ ᱥᱚᱢᱟᱡᱽ ᱥᱮᱫ ᱞᱮᱠᱟᱛᱮ ᱢᱤᱫᱴᱮᱡ ᱢᱚᱡᱽ ᱱᱟᱯᱟᱭ ᱥᱚᱢᱟᱡᱽ, ᱚᱱᱠᱟᱱᱟᱜ ᱥᱚᱢᱟᱡᱽ ᱚᱠᱟ ᱴᱷᱮᱡ ᱫᱚ ᱡᱮᱢᱚᱱ ᱯᱨᱚᱵᱷᱩ ᱵᱚᱭᱦᱟ ᱵᱚᱭᱦᱟ ᱠᱚ ᱛᱟᱞᱟᱨᱮ ᱫᱩᱞᱟᱹᱲ ᱛᱟᱦᱮᱱ, ᱚᱱᱠᱟᱱᱟᱜ ᱥᱚᱢᱟᱡᱽ ᱚᱠᱟ ᱴᱷᱮᱡ ᱫᱚ ᱚᱞᱚᱜ ᱯᱟᱲᱦᱟᱜ ᱥᱮᱫ ᱛᱮ ᱡᱮᱢᱚᱱ ᱠᱚ ᱞᱟᱦᱟᱜ, ᱚᱱᱠᱟᱱᱟᱜ ᱥᱚᱢᱟᱡᱽ ᱚᱠᱟ ᱴᱷᱮᱡ ᱫᱚ ᱯᱨᱚᱵᱷᱩ ᱡᱩᱨᱤ ᱯᱟᱹᱨᱤ ᱠᱤᱱ ᱛᱟᱞᱟᱨᱮ ᱯᱨᱚᱵᱷᱩ ᱵᱮᱥᱩᱞᱩᱠᱟᱜ ᱠᱚ ᱡᱮᱢᱚᱱ ᱚᱪᱚᱜᱚᱜ᱾ ᱟᱨ ᱯᱨᱚᱵᱷᱩ ᱚᱱᱟ ᱫᱚ ᱮᱠᱮᱱ ᱟᱢ ᱜᱮᱢ ᱫᱟᱲᱮᱭᱟᱜᱼᱟ, ᱮᱠᱮᱱ ᱟᱢ ᱨᱮᱱ ᱜᱤᱫᱽᱨᱟᱹ ᱦᱚᱛᱮᱛᱮ ᱯᱨᱚᱵᱷᱩ ᱟᱢᱟᱜ ᱡᱤᱣᱮᱫ ᱠᱟᱛᱷᱟ ᱦᱚᱛᱮᱛᱮ ᱱᱚᱣᱟ ᱫᱚᱢ ᱵᱚᱫᱚᱞ ᱫᱟᱲᱮᱭᱟᱜᱼᱟ᱾ ᱟᱨ ᱚᱱᱟ ᱤᱭᱟᱹᱛᱮ ᱯᱨᱚᱵᱷᱩ ᱟᱢ ᱴᱷᱮᱱ ᱞᱮ ᱦᱤᱡᱩᱜ ᱠᱟᱱᱟ, ᱟᱢᱟᱜ ᱛᱤ ᱨᱮᱞᱮ ᱡᱤᱢᱟᱹᱜ ᱠᱟᱱᱟ᱾ ᱟᱨ ᱯᱨᱚᱵᱷᱩ ᱟᱞᱮᱭᱟᱜ ᱥᱚᱢᱟᱡᱽ ᱡᱮᱢᱚᱱ ᱟᱢ ᱧᱩᱛᱩᱢ ᱛᱮ ᱟᱢᱟᱜ ᱫᱟᱲᱮ ᱛᱮ ᱡᱮᱢᱚᱱ ᱵᱚᱫᱚᱞᱚᱜ ᱛᱟᱞᱮ, ᱚᱱᱟ ᱞᱟᱹᱜᱤᱫ ᱞᱮ ᱱᱮᱦᱚᱨᱟᱢ ᱠᱟᱱᱟ᱾ ᱵᱟᱹᱲᱛᱤ ᱪᱮᱫ ᱤᱧ ᱠᱚᱭᱟ ᱯᱨᱚᱵᱷᱩ? ᱱᱤᱭᱟᱹ ᱦᱩᱰᱤᱧ ᱠᱚᱭ ᱡᱚᱝ ᱥᱟᱞᱟᱜ ᱟᱞᱮ ᱡᱚᱛᱚ ᱦᱚᱲ, ᱟᱞᱮᱭᱟᱜ ᱟᱹᱛᱩ, ᱟᱞᱮᱭᱟᱜ ᱜᱷᱟᱨᱚᱸᱡᱽ, ᱟᱞᱮᱭᱟᱜ ᱫᱤᱥᱚᱢ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱱᱮᱯᱟᱞ, ᱵᱟᱝᱞᱟᱫᱮᱥ ᱟᱨ ᱤᱱᱰᱤᱭᱟ ᱨᱮ ᱯᱨᱚᱵᱷᱩ, ᱡᱟᱦᱟᱸ ᱴᱷᱮᱡ ᱜᱮ ᱟᱢ ᱨᱮᱱ ᱯᱨᱚᱵᱷᱩ ᱥᱟᱱᱛᱟᱞ ᱦᱚᱲ ᱦᱚᱯᱚᱱ ᱢᱮᱱᱟᱜ ᱠᱚ, ᱩᱱᱠᱩ ᱨᱮᱢ ᱫᱟᱭᱟᱣ ᱠᱚᱣᱟ ᱯᱨᱚᱵᱷᱩ, ᱟᱞᱮᱭᱟᱜ ᱡᱤᱭᱚᱱ ᱨᱮᱢ ᱫᱟᱭᱟᱣ ᱞᱮᱭᱟᱢ ᱯᱨᱚᱵᱷᱩ, ᱟᱨ ᱚᱱᱠᱟ ᱞᱮᱠᱟᱛᱮ ᱡᱮᱢᱚᱱ ᱢᱤᱫᱴᱮᱡ ᱢᱚᱡᱽ ᱱᱟᱯᱟᱭ ᱥᱚᱢᱟᱡᱽ ᱵᱮᱱᱟᱣ ᱫᱟᱲᱮᱭᱟᱜ᱾ ᱯᱨᱚᱵᱷᱩ, ᱵᱟᱹᱲᱛᱤ ᱪᱮᱫ ᱤᱧ ᱠᱚᱭᱟ? ᱦᱩᱰᱤᱧ ᱠᱚᱭ ᱡᱚᱝ ᱜᱤᱧ ᱠᱚᱭᱮᱫ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱢᱮᱱ᱾ ᱟᱹᱰᱤ ᱡᱚᱦᱟᱨ ᱯᱟᱥᱴᱚᱨ ᱡᱚᱱ ᱢᱩᱨᱢᱩ, ᱠᱚᱭ ᱡᱚᱝ ᱨᱮᱢ ᱟᱹᱭᱩᱨ ᱠᱟᱜ ᱵᱚᱱ ᱛᱮ ᱟᱹᱰᱤ ᱡᱚᱦᱟᱨ᱾ ᱤᱥᱚᱨᱮ ᱥᱟᱨᱦᱟᱣ ᱠᱚᱢᱟ ᱡᱚᱛᱚ ᱠᱚ, ᱟᱹᱰᱤ ᱡᱚᱦᱟᱨ ᱠᱚᱭ ᱡᱚᱝ ᱨᱮᱵᱚᱱ ᱟᱹᱭᱩᱨ ᱠᱟᱜ ᱞᱟᱹᱜᱤᱫ ᱛᱮ ᱥᱮ ᱱᱚᱣᱟ ᱵᱚᱱ ᱥᱮᱞᱮᱫ ᱠᱟᱱ ᱞᱟᱹᱜᱤᱫ ᱛᱮ᱾ ᱱᱤᱛᱚᱜ ᱫᱚ ᱟᱨ ᱥᱟᱨᱮᱡ ᱥᱚᱢᱚᱭ ᱢᱟᱨᱴᱤᱱ ᱢᱟᱭᱤᱠ᱾ ᱴᱷᱤᱠ ᱜᱮᱭᱟ ᱢᱟᱦᱟᱥᱚᱭ, ᱟᱹᱰᱤ ᱥᱟᱨᱦᱟᱣ ᱱᱤᱭᱟᱹ ᱥᱚᱢᱚᱭ ᱞᱟᱹᱜᱤᱫ ᱛᱮ᱾ ᱨᱳᱦᱤᱛ ᱯᱟᱥᱮᱡ ᱥᱟᱣᱩᱱᱰ ᱵᱟᱹᱱᱩᱜ ᱪᱚ ᱪᱮᱫ ᱪᱚ, ᱥᱟᱣᱩᱱᱰ ᱵᱟᱝ ᱦᱤᱡᱩᱜ ᱠᱟᱱ᱾ ᱫᱮᱞᱟ, ᱫᱮᱞᱟ, ᱛᱤᱸᱜᱩᱱ ᱯᱮ ᱡᱤᱥᱩ ᱢᱟᱹᱥᱤ ᱞᱟᱹᱜᱤᱫ᱾ ᱨᱟᱡᱽ ᱪᱤᱨᱫᱟᱹᱝ ᱪᱚᱴ ᱛᱩᱞ ᱛᱟᱭ ᱯᱮ, ᱟᱞᱚ ᱜᱮ ᱞᱩᱠᱥᱟᱱᱚᱜ᱾ ᱡᱤᱛᱟᱹᱣ ᱠᱷᱚᱱ ᱡᱤᱛᱟᱹᱣ ᱥᱮᱫ ᱛᱮ ᱟᱡ ᱨᱮᱱᱮ ᱤᱫᱤ ᱠᱚ᱾ ᱵᱟᱹᱭᱨᱤ ᱠᱚ ᱥᱟᱱᱟᱢ ᱟᱹᱣᱨᱤ ᱠᱚ ᱥᱩᱢᱟᱹᱨᱚᱜ ᱫᱷᱟᱹᱵᱤᱡ᱾ ᱥᱟᱰᱮ ᱵᱟᱛᱟᱣ ᱯᱮ, ᱟᱞᱚ ᱫᱩᱫᱽᱲᱩᱢ ᱯᱮ ᱢᱟ᱾ ᱛᱤᱦᱤᱧ ᱪᱟᱞᱟᱜ ᱯᱮ ᱵᱟᱲᱮ, ᱢᱟᱨᱟᱝ ᱞᱟᱹᱲᱦᱟᱹᱭ ᱥᱮᱫ ᱛᱮ᱾ ᱫᱟᱲᱮ ᱟᱨ ᱜᱚᱴᱟ ᱢᱚᱱ ᱛᱮ ᱠᱷᱟᱴᱟᱜ ᱯᱮ ᱩᱱᱤ ᱴᱷᱮᱱ᱾ ᱫᱮᱞᱟ, ᱫᱮᱞᱟ ᱛᱤᱸᱜᱩᱱ ᱯᱮ ᱡᱤᱥᱩ ᱢᱟᱹᱥᱤ ᱞᱟᱹᱜᱤᱫ᱾ ᱩᱱᱤᱭᱟᱜ ᱡᱳᱨ ᱦᱟᱛᱟᱣ ᱯᱮ, ᱟᱯᱮᱭᱟᱜ ᱵᱟᱝ ᱠᱩᱞᱟᱹᱣ᱾ ᱡᱤᱛ ᱠᱟᱛᱮ ᱜᱮ ᱠᱚᱭᱮ ᱯᱮ, ᱟᱞᱚ ᱯᱮ ᱵᱚᱛᱚᱨᱚᱜ᱾ ᱚᱠᱟᱨᱮ ᱦᱚᱦᱚᱣᱟ ᱯᱮ, ᱪᱟᱞᱟᱜ ᱯᱮ ᱚᱸᱰᱮ ᱜᱮ᱾ ᱫᱮᱞᱟ, ᱫᱮᱞᱟ ᱛᱤᱸᱜᱩᱱ ᱯᱮ ᱡᱤᱥᱩ ᱢᱟᱹᱥᱤ ᱞᱟᱹᱜᱤᱫ᱾ ᱛᱤᱦᱤᱧ ᱞᱟᱹᱲᱦᱟᱹᱭ ᱟᱸᱫᱳᱲ ᱜᱮ ᱟᱨ ᱜᱟᱯᱟ ᱡᱤᱛ ᱥᱤᱨᱤᱧ᱾ ᱚᱠᱚᱭᱮ ᱫᱟᱲᱮᱭᱟᱜᱼᱟ ᱥᱚᱱᱟ ᱴᱩᱯᱨᱤᱭᱮ ᱧᱟᱢ, ᱡᱤᱥᱩ ᱛᱩᱞᱩᱡ ᱨᱟᱡᱚᱜ ᱟᱭ ᱫᱤᱱ ᱫᱤᱱ ᱡᱟᱭ ᱡᱩᱜᱽ ᱫᱷᱟᱹᱵᱤᱡ᱾ ᱴᱷᱤᱠ ᱜᱮᱭᱟ, ᱤᱥᱚᱨᱮ ᱥᱟᱨᱦᱟᱣ ᱢᱟ ᱱᱤᱭᱟᱹ ᱢᱚᱡᱽ ᱥᱚᱢᱚᱭ ᱞᱟᱹᱜᱤᱫ ᱛᱮ, ᱟᱨ ᱢᱚᱡᱽ ᱜᱮ ᱯᱩᱨᱟᱹᱣ ᱦᱮᱡ ᱟᱠᱟᱱᱟ ᱥᱟᱱᱟᱢᱟᱜ ᱜᱮ᱾ ᱟᱨ ᱯᱟᱨᱥᱚᱱᱟᱞᱤ ᱤᱧ ᱟᱯᱮ ᱥᱟᱢᱟᱝ ᱨᱮ ᱡᱚᱛᱚ ᱠᱤᱪᱷᱩ ᱚᱠᱟᱴᱟᱜ ᱦᱩᱭᱮᱱᱟ ᱟᱨ ᱥᱟᱱᱟᱢᱟᱜ ᱜᱮ ᱢᱚᱡᱽ ᱦᱩᱭ ᱟᱠᱟᱱᱟ᱾ ᱟᱨ ᱢᱤᱫᱴᱮᱱ ᱛᱷᱚᱲᱟ ᱡᱚᱛᱚ ᱦᱚᱲ ᱴᱷᱮᱱ ᱤᱠᱟᱹᱧ ᱠᱷᱚᱡᱚᱜ ᱠᱟᱱᱟ, ᱴᱟᱭᱤᱢᱟᱜ ᱛᱷᱚᱲᱟ ᱟᱵᱚᱣᱟᱜ ᱯᱟᱨᱚᱢ ᱠᱟᱱ ᱛᱟᱵᱚᱱ ᱛᱮ, ᱚᱠᱟ 12 ᱱᱟᱢᱵᱟᱨ ᱠᱚᱞᱚᱢ ᱛᱟᱦᱮᱸ ᱠᱟᱱᱟ ᱡᱮ ᱠᱚᱭ ᱡᱚᱝ ᱡᱚᱛᱚ ᱦᱚᱲ ᱴᱷᱮᱱ ᱠᱷᱚᱱ, ᱦᱩᱭ ᱫᱟᱲᱮᱭᱟᱜᱼᱟ ᱟᱯᱮ ᱴᱷᱮᱱ ᱠᱚᱭ ᱡᱚᱝ ᱠᱚ ᱛᱟᱦᱮᱸ ᱠᱟᱱᱟ᱾ ᱟᱫᱚ ᱡᱟᱹᱨᱩᱲ ᱜᱮ ᱤᱥᱚᱨ ᱵᱟᱵᱟ ᱫᱚ ᱚᱱᱟ ᱫᱚᱭ ᱟᱸᱡᱚᱢ ᱜᱮᱭᱟ ᱟᱨᱮ ᱵᱟᱰᱟᱭ ᱜᱮᱭᱟ ᱟᱵᱚᱣᱟᱜ ᱥᱟᱱᱟᱢᱟᱜ ᱫᱚ᱾ ᱟᱨ ᱚᱱᱟ ᱠᱚ ᱞᱟᱹᱜᱤᱫ ᱫᱚ ᱦᱟᱸᱜ ᱢᱩᱪᱟᱹᱫ ᱨᱮ ᱟᱵᱚᱨᱮᱱ ᱥᱩᱥᱤᱞ ᱢᱟᱦᱟᱥᱚᱭ ᱢᱮᱱᱟᱭ ᱛᱟᱵᱚᱱᱟ, ᱩᱱᱤ ᱴᱷᱮᱱ ᱜᱤᱧ ᱡᱤᱢᱟᱹᱭᱟ ᱟᱨ ᱩᱱᱤ ᱠᱚᱭ ᱛᱟᱵᱚᱱᱟ᱾ ᱟᱫᱚ ᱤᱱᱟᱹ ᱞᱟᱦᱟᱨᱮ ᱡᱚᱛᱚ ᱦᱚᱲ ᱜᱩᱱ ᱢᱟᱱᱟᱣ ᱡᱚᱦᱟᱨ ᱟᱨ ᱤᱧ ᱥᱟᱨᱦᱟᱣᱮᱫ ᱯᱮ ᱠᱟᱱᱟ ᱟᱵᱚᱨᱮᱱ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱢᱚᱡᱽ ᱜᱮᱯᱮ ᱟᱹᱭᱩᱨ ᱠᱮᱫ ᱛᱟᱵᱚᱱᱟ, ᱠᱚᱭ ᱠᱮᱫ ᱛᱟᱵᱚᱱᱟ ᱯᱮ ᱟᱵᱚᱨᱮᱱ ᱥᱟᱱᱛᱷᱟᱞ ᱵᱚᱭᱦᱟ ᱢᱤᱥᱨᱟ ᱠᱚ ᱞᱟᱹᱜᱤᱫ᱾ ᱚᱱᱟ ᱞᱟᱹᱜᱤᱫ ᱛᱮ ᱟᱹᱰᱤ ᱛᱮ ᱟᱹᱰᱤ ᱥᱟᱨᱦᱟᱣ ᱟᱯᱮ ᱥᱟᱱᱟᱢ ᱵᱷᱟᱨᱚᱛ, ᱱᱮᱯᱟᱞ, ᱵᱟᱝᱞᱟᱫᱮᱥ ᱨᱮᱱ ᱡᱚᱛᱚ ᱢᱟᱱᱚᱛᱟᱱ ᱯᱮᱲᱟ ᱯᱟᱥᱴᱚᱨ ᱠᱚ ᱟᱨ ᱯᱟᱥᱴᱚᱨ ᱜᱚᱜᱚ, ᱟᱢ ᱦᱚᱸ ᱟᱹᱰᱤ ᱛᱮ ᱟᱹᱰᱤ ᱥᱟᱨᱦᱟᱣ ᱤᱧ ᱮᱢᱟᱢ ᱠᱟᱱᱟ᱾ ᱤᱥᱚᱨ ᱵᱟᱵᱟᱣᱟᱜ ᱟᱹᱰᱤ ᱢᱚᱡᱽ ᱦᱚᱱᱚᱛ ᱠᱟᱛᱷᱟ ᱟᱞᱮ ᱥᱟᱢᱟᱝ ᱨᱮᱢ ᱞᱟᱹᱭ ᱠᱮᱫᱟ᱾ ᱤᱥᱚᱨᱮ ᱵᱷᱚᱨᱟᱢ ᱢᱟ ᱟᱨᱮ ᱜᱚᱲᱚᱣᱟᱢ ᱢᱟ, ᱟᱨ ᱟᱵᱚ ᱥᱟᱱᱟᱢ ᱠᱚᱜᱮ ᱤᱥᱚᱨ ᱵᱟᱵᱟᱭ ᱜᱚᱲᱚ ᱟᱨᱮ ᱵᱷᱚᱨᱟᱵᱚᱱ ᱢᱟ᱾ ᱟᱫᱚ ᱱᱤᱛᱚᱜ ᱫᱚ ᱢᱩᱪᱟᱹᱫ ᱥᱚᱢᱚᱭ ᱨᱮᱵᱚᱱ ᱥᱮᱴᱮᱨ ᱟᱠᱟᱱᱟ᱾ ᱟᱫᱚ ᱱᱤᱭᱟᱹ ᱚᱠᱛᱮ ᱨᱮ ᱱᱮᱦᱚᱨᱚᱜ ᱟᱹᱧ, ᱟᱵᱚ ᱛᱟᱞᱟᱨᱮ ᱢᱮᱱᱟᱭᱟ ᱟᱵᱚᱨᱮᱱ ᱢᱟᱦᱟᱥᱚᱭ ᱢᱟᱱᱚᱛᱟᱱ ᱥᱩᱥᱤᱞ ᱢᱟᱨᱟᱱᱰᱤ, ᱟᱨ ᱩᱱᱤᱜᱮ ᱱᱤᱭᱟᱹ ᱢᱩᱪᱟᱹᱫ ᱨᱮᱱᱟᱜ ᱚᱠᱟ ᱠᱚᱭ ᱡᱚᱝ ᱠᱟᱱᱟ, ᱚᱱᱟ ᱠᱚᱭ ᱡᱚᱝ ᱛᱮ ᱢᱩᱪᱟᱹᱫ ᱛᱟᱵᱚᱱᱟ᱾ ᱟᱨ ᱡᱟᱹᱨᱩᱲ ᱜᱮ ᱚᱠᱟ 12 ᱱᱟᱢᱵᱟᱨ ᱠᱚᱞᱚᱢ ᱨᱮᱱᱟᱜ ᱠᱚᱭ ᱡᱚᱝ ᱠᱚ ᱛᱟᱦᱮᱸ ᱠᱟᱱ ᱨᱤᱠᱩᱭᱮᱥᱴ, ᱦᱩᱭ ᱫᱟᱲᱮᱭᱟᱜᱼᱟ ᱵᱟᱵᱚᱱ ᱦᱟᱛᱟᱣ ᱠᱟᱫᱟ, ᱟᱫᱚ ᱚᱱᱟ ᱠᱚ ᱥᱟᱱᱟᱢ ᱠᱚᱜᱮ ᱯᱟᱥᱴᱚᱨ ᱥᱟᱦᱮᱵ ᱟᱢ ᱫᱚ ᱠᱚᱭ ᱡᱚᱝ ᱛᱟᱵᱚᱱ ᱢᱮ᱾ ᱟᱨ ᱢᱟ ᱤᱥᱚᱨᱟᱜ ᱵᱷᱚᱨ ᱮᱢ ᱛᱮ ᱱᱤᱭᱟᱹ ᱠᱚᱭ ᱡᱚᱝ ᱦᱚᱸ ᱢᱩᱪᱟᱹᱫ ᱛᱟᱵᱚᱱ ᱢᱮ᱾ ᱟᱹᱰᱤ ᱟᱭᱢᱟ ᱥᱟᱨᱦᱟᱣ ᱢᱟᱨᱴᱤᱱ, ᱱᱚᱣᱟ ᱥᱚᱵᱷᱟ ᱟᱹᱭᱩᱨ ᱞᱟᱹᱜᱤᱫ᱾ ᱟᱨ ᱟᱯᱮ ᱡᱚᱛᱚ ᱠᱚ ᱛᱤᱱᱟᱹᱜ ᱱᱚᱰᱮ ᱵᱚᱱ ᱥᱮᱞᱮᱫ ᱟᱠᱟᱱ, ᱟᱯᱮ ᱡᱚᱛᱚ ᱠᱚ ᱟᱹᱰᱤ ᱟᱭᱢᱟ ᱥᱟᱨᱦᱟᱣ᱾ ᱮᱱᱛᱮ ᱤᱥᱚᱨ ᱴᱷᱮᱱ ᱵᱚᱱ ᱦᱮᱡ ᱟᱠᱟᱱᱟ, ᱤᱥᱚᱨ ᱴᱷᱮᱱ ᱵᱚᱱ ᱱᱮᱦᱚᱨᱚᱜ ᱠᱟᱱᱟ, ᱠᱚᱭᱮᱫ ᱠᱟᱱᱟ ᱵᱚᱱ, ᱟᱨ ᱵᱚᱱ ᱵᱟᱰᱟᱭ ᱜᱮᱭᱟ ᱠᱚᱭ ᱡᱚᱝ ᱨᱮ ᱫᱟᱲᱮ ᱢᱮᱱᱟᱜᱼᱟ᱾ ᱟᱨ ᱤᱥᱚᱨ ᱵᱟᱵᱟ ᱫᱚ ᱟᱵᱚᱣᱟᱜ ᱠᱚᱭ ᱟᱸᱡᱚᱢ ᱟᱠᱟᱫᱟ᱾ ᱟᱨ ᱛᱮᱦᱮᱧ ᱠᱷᱟᱥ ᱠᱟᱭᱛᱮ ᱟᱹᱰᱤ ᱛᱮᱫ ᱟᱹᱰᱤ ᱢᱚᱡᱽ ᱤᱥᱚᱨᱟᱜ ᱠᱟᱛᱷᱟ ᱛᱮᱵᱚᱱ ᱩᱥᱠᱩᱨ ᱦᱚᱪᱚ ᱟᱠᱟᱱᱟ ᱡᱮ ᱨᱚᱦᱚᱲ ᱡᱟᱝ ᱠᱚᱫᱚ ᱚᱱᱟ ᱨᱮᱫᱚ ᱡᱤᱞ ᱦᱤᱡᱩᱜᱼᱟ, ᱨᱚᱦᱚᱲ ᱡᱟᱝ ᱠᱚᱫᱚ ᱦᱟᱹᱨ ᱥᱟᱢᱴᱟᱣᱚᱜᱼᱟ, ᱨᱚᱦᱚᱲ ᱡᱟᱝ ᱨᱮ ᱡᱤᱞ ᱦᱤᱡᱩᱜᱼᱟ, ᱚᱱᱟᱨᱮ ᱱᱟᱹᱲᱤ ᱠᱚ ᱦᱤᱡᱩᱜᱼᱟ, ᱚᱱᱟᱨᱮ ᱢᱟᱭᱟᱝ ᱠᱚ ᱟᱹᱛᱩᱜᱼᱟ, ᱟᱨ ᱤᱱᱟᱹ ᱛᱟᱭᱚᱢ ᱫᱚ ᱚᱱᱟ ᱫᱚ ᱡᱤᱣᱮᱫ ᱥᱟᱸᱦᱮᱫ ᱨᱮ ᱵᱚᱫᱚᱞᱚᱜᱼᱟ᱾ ᱟᱨ ᱚᱱᱟ ᱡᱤᱱᱤᱥ ᱵᱚᱱ ᱟᱸᱡᱚᱢ ᱟᱠᱟᱫᱟ, ᱟᱵᱚᱣᱟᱜ ᱠᱚᱭ ᱡᱚᱝ, ᱫᱮᱞᱟ ᱵᱚᱱ ᱱᱟᱹᱵᱤᱭᱟ᱾ ᱥᱟᱹᱨᱤᱜᱮ ᱟᱵᱚᱣᱟᱜ ᱱᱚᱣᱟ ᱠᱟᱛᱷᱟ ᱨᱮ ᱫᱟᱲᱮ ᱢᱮᱱᱟᱜᱼᱟ᱾ ᱤᱥᱚᱨ ᱵᱟᱵᱟ ᱢᱮᱱ ᱟᱠᱟᱫ ᱯᱮ, ᱡᱟᱦᱟᱱᱟᱜ ᱜᱮᱯᱮ ᱯᱟᱹᱛᱭᱟᱹᱜ, ᱚᱱᱟ ᱫᱚ ᱟᱯᱮ ᱞᱟᱹᱜᱤᱫ ᱦᱩᱭᱩᱜᱼᱟ᱾ ᱟᱨ ᱚᱠᱟᱴᱟᱜ ᱵᱚᱱ ᱯᱟᱹᱛᱭᱟᱹᱜ, ᱚᱱᱟ ᱵᱚᱱ ᱨᱚᱲ, ᱟᱨ ᱡᱮᱢᱚᱱ ᱦᱤᱡᱩᱜ ᱠᱟᱱ ᱫᱤᱱ ᱨᱮ ᱵᱚᱫᱚᱞᱟᱜ ᱠᱚ ᱟᱵᱚᱣᱟᱜ ᱥᱟᱱᱛᱟᱞ ᱥᱚᱢᱟᱡᱽ ᱨᱮᱵᱚᱱ ᱧᱮᱞ ᱫᱟᱲᱮᱭᱟᱜᱼᱟ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱟᱹᱰᱤ ᱛᱮᱫ ᱟᱹᱰᱤ ᱟᱭᱢᱟ ᱥᱟᱨᱦᱟᱣ, ᱢᱤᱫᱴᱮᱡ ᱟᱹᱛ ᱟᱨ ᱚᱯᱥᱚᱨᱮᱢ ᱮᱢ ᱟᱠᱟᱫ ᱞᱮᱭᱟ ᱯᱨᱚᱵᱷᱩ, ᱱᱚᱣᱟ ᱫᱷᱟᱹᱨᱛᱤ ᱨᱮ ᱟᱢᱟᱜ ᱨᱟᱡᱽ ᱯᱟᱥᱱᱟᱣ ᱞᱟᱹᱜᱤᱫ᱾ ᱥᱟᱹᱨᱤᱜᱮ ᱯᱨᱚᱵᱷᱩ, ᱞᱮ ᱟᱸᱡᱚᱢ ᱠᱮᱫᱟ ᱪᱮᱫ ᱞᱮᱠᱟ ᱟᱢ ᱫᱚ ᱱᱚᱣᱟ ᱫᱷᱟᱹᱨᱛᱤ ᱫᱚ ᱥᱤᱨᱡᱟᱹᱣ ᱠᱮᱫᱟᱢ, ᱟᱞᱮ ᱢᱟᱱᱣᱟ ᱠᱚᱢ ᱡᱤᱢᱟᱹᱣ ᱟᱠᱟᱫ ᱞᱮᱭᱟ᱾ ᱟᱨ ᱛᱮᱦᱮᱧ ᱯᱨᱚᱵᱷᱩ, ᱱᱚᱣᱟ ᱫᱷᱟᱹᱨᱛᱤ ᱨᱮᱱᱟᱜ ᱟᱭᱢᱟ ᱡᱤᱱᱤᱥ ᱠᱚᱫᱚ ᱱᱚᱝᱠᱟᱱ ᱢᱟᱱᱣᱟ ᱠᱚᱣᱟᱜ ᱛᱤᱨᱮ ᱢᱮᱱᱟᱜᱼᱟ, ᱡᱟᱦᱟᱸᱭ ᱫᱚ ᱟᱢ ᱤᱥᱚᱨ ᱵᱟᱵᱟ ᱢᱮᱱᱛᱮ ᱵᱟᱠᱚ ᱢᱟᱱᱚᱛᱮᱫ ᱢᱮ ᱠᱟᱱ᱾ ᱟᱨ ᱚᱱᱟ ᱤᱭᱟᱹᱛᱮ ᱟᱹᱰᱤ ᱟᱭᱢᱟ ᱨᱚᱠᱚᱢᱟᱜ ᱵᱟᱹᱲᱤᱡᱟᱜ, ᱟᱭᱢᱟ ᱨᱚᱠᱚᱢᱟᱜ ᱢᱩᱥᱠᱤᱞᱟᱜ, ᱟᱭᱢᱟ ᱨᱚᱠᱚᱢᱟᱜ ᱱᱚᱝᱠᱟᱱ ᱡᱤᱱᱤᱥ ᱞᱮ ᱧᱮᱞ ᱮᱫᱟ ᱯᱨᱚᱵᱷᱩ, ᱚᱠᱟ ᱫᱚ ᱟᱢᱟᱜ ᱨᱟᱡᱽ ᱨᱮᱱᱟᱜ ᱡᱤᱱᱤᱥ ᱠᱚᱫᱚ ᱵᱟᱝ ᱠᱟᱱ᱾ ᱮ ᱯᱨᱚᱵᱷᱩ, ᱢᱮᱱᱠᱷᱟᱱ ᱮᱱᱦᱚᱸ ᱱᱚᱣᱟ ᱟᱥ ᱟᱨ ᱯᱟᱹᱛᱭᱟᱹᱣ ᱢᱮᱱᱟᱜ ᱛᱟᱞᱮᱭᱟ, ᱟᱢᱨᱮᱱ ᱜᱤᱫᱽᱨᱟᱹ ᱠᱚ ᱛᱷᱚᱲᱟ ᱜᱮ ᱞᱮ ᱨᱮᱦᱚᱸ, ᱮᱱ ᱨᱮᱦᱚᱸ ᱱᱚᱣᱟ ᱯᱟᱹᱛᱭᱟᱹᱣ ᱢᱮᱱᱟᱜ ᱛᱟᱞᱮᱭᱟ ᱯᱨᱚᱵᱷᱩ, ᱟᱞᱮᱭᱟᱜ ᱠᱚᱭ ᱡᱚᱝ ᱮᱢ ᱟᱸᱡᱚᱢ ᱛᱮ ᱟᱢ ᱫᱚ ᱟᱢᱟᱜ ᱨᱟᱡᱽ ᱨᱮᱱᱟᱜ ᱠᱟᱛᱷᱟ ᱠᱚᱢ ᱵᱟᱹᱲᱛᱤ ᱤᱫᱤᱭᱟ ᱯᱨᱚᱵᱷᱩ, ᱚᱱᱟ ᱯᱟᱹᱛᱭᱟᱹᱣ ᱢᱮᱱᱟᱜ ᱛᱟᱞᱮᱭᱟ᱾ ᱚᱱᱟ ᱟᱥ ᱟᱨ ᱯᱟᱹᱛᱭᱟᱹᱣ ᱠᱟᱛᱮ ᱜᱮ ᱯᱨᱚᱵᱷᱩ, ᱟᱞᱮ ᱡᱩᱫᱟᱹ ᱡᱩᱫᱟᱹ ᱫᱤᱥᱚᱢ ᱠᱷᱚᱱ, ᱡᱩᱫᱟᱹ ᱡᱩᱫᱟᱹ ᱡᱟᱭᱜᱟ ᱠᱷᱚᱱ ᱟᱢ ᱴᱷᱮᱱ ᱞᱮ ᱦᱮᱡ ᱥᱟᱢᱴᱟᱜ ᱠᱟᱱᱟ ᱯᱨᱚᱵᱷᱩ, ᱢᱟᱹᱦᱱᱟᱹ ᱨᱮᱱᱟᱜ ᱯᱟᱹᱦᱤᱞ ᱥᱩᱠᱩᱞᱵᱟᱨ ᱨᱮ᱾ ᱟᱨ ᱛᱮᱦᱮᱧ ᱯᱨᱚᱵᱷᱩ, ᱱᱚᱰᱮ ᱞᱮ ᱡᱟᱨᱣᱟ ᱟᱠᱟᱱ, ᱞᱮ ᱱᱮᱦᱚᱨᱟᱢ ᱠᱟᱱᱟ, ᱮ ᱵᱟᱵᱟ, ᱚᱠᱟ ᱠᱚᱞᱮ ᱠᱚᱭ ᱟᱠᱟᱫ, ᱚᱱᱟ ᱠᱚᱢ ᱟᱸᱡᱚᱢ ᱟᱠᱟᱫᱟ, ᱚᱱᱟ ᱞᱮ ᱯᱟᱹᱛᱭᱟᱹᱜ ᱠᱟᱱᱟ᱾ ᱟᱨ ᱚᱱᱟ ᱥᱟᱶᱛᱮ ᱟᱨ ᱢᱤᱫ ᱫᱚᱢ ᱞᱮ ᱡᱤᱢᱟᱹᱭᱮᱫ ᱠᱚᱣᱟ ᱯᱨᱚᱵᱷᱩ, ᱟᱞᱮᱨᱮᱱ ᱦᱚᱲ ᱦᱚᱯᱚᱱ ᱠᱚ᱾ ᱯᱨᱚᱵᱷᱩ, ᱡᱩᱫᱟᱹ ᱡᱩᱫᱟᱹ ᱡᱟᱭᱜᱟ ᱨᱮ ᱢᱮᱱᱟᱜ ᱠᱚ, ᱡᱩᱫᱟᱹ ᱡᱩᱫᱟᱹ ᱫᱚᱥᱟ ᱨᱮ ᱢᱮᱱᱟᱜ ᱠᱚ, ᱟᱢ ᱠᱷᱚᱱ ᱯᱷᱟᱨᱟᱠ ᱫᱚᱥᱟ ᱨᱮ, ᱠᱟᱹᱭ ᱨᱮᱱᱟᱝ ᱫᱚᱥᱟ ᱨᱮ, ᱢᱩᱥᱠᱤᱞᱟᱜ ᱫᱚᱥᱟ ᱨᱮ, ᱨᱮᱸᱜᱮᱡ ᱛᱮᱛᱟᱝ ᱨᱮ, ᱟᱨ ᱨᱩᱣᱟᱹ ᱦᱟᱹᱥᱩ ᱠᱚᱨᱮ, ᱯᱨᱚᱵᱷᱩ, ᱩᱱᱠᱩ ᱡᱚᱛᱚ ᱠᱚ ᱟᱢᱟᱜ ᱛᱤ ᱨᱮᱞᱮ ᱡᱤᱢᱟᱹᱭᱮᱫ ᱠᱚᱣᱟ᱾ ᱮ ᱯᱨᱚᱵᱷᱩ, ᱚᱠᱟ ᱠᱩᱠᱢᱩ ᱟᱢᱮᱢ ᱮᱢ ᱟᱠᱟᱫ ᱞᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱞᱟᱹᱜᱤᱫ ᱞᱮ ᱱᱮᱦᱚᱨᱚᱜ ᱠᱟᱱᱟ᱾ ᱵᱟᱵᱟ ᱡᱤᱥᱩ ᱢᱟᱹᱥᱤ ᱧᱩᱛᱩᱢ ᱛᱮ ᱵᱟᱵᱟ ᱟᱢ ᱴᱷᱮᱱ ᱞᱮ ᱱᱮᱦᱚᱨᱚᱜ ᱠᱟᱱᱟ᱾ ᱟᱨ ᱱᱤᱛᱚᱜ ᱚᱠᱟ ᱟᱢᱟᱜ ᱥᱚᱱᱚᱛ ᱥᱚᱥᱛᱚᱨ ᱨᱮᱱᱟᱝ ᱠᱟᱛᱷᱟ ᱞᱮ ᱟᱸᱡᱚᱢ ᱟᱠᱟᱫ ᱯᱨᱚᱵᱷᱩ, ᱚᱱᱟ ᱞᱮᱠᱟᱜᱮ ᱥᱟᱹᱨᱤᱜᱮ ᱯᱨᱚᱵᱷᱩ, ᱛᱮᱦᱮᱧ ᱫᱚ ᱟᱞᱮ ᱫᱚᱞᱮ ᱚᱱᱟ ᱨᱚᱦᱚᱲ ᱡᱟᱝ ᱞᱮᱠᱟᱣ ᱠᱟᱱᱟ᱾ ᱦᱤᱨᱤᱡ ᱯᱟᱹᱥᱤᱨ ᱯᱨᱚᱵᱷᱩ, ᱦᱟᱱᱛᱮ ᱱᱟᱛᱮ ᱦᱟᱞᱮ ᱰᱷᱟᱞᱮ ᱪᱟᱵᱟᱣ ᱠᱟᱱᱟᱞᱮ᱾ ᱮ ᱯᱨᱚᱵᱷᱩ, ᱱᱤᱛᱚᱜ ᱞᱮ ᱠᱷᱚᱡᱚᱜ ᱠᱟᱱᱟ, ᱮ ᱵᱟᱵᱟ, ᱚᱱᱟ ᱨᱚᱦᱚᱲ ᱡᱟᱝ ᱠᱚᱫᱚ ᱡᱮᱢᱚᱱ ᱦᱟᱹᱨ ᱥᱟᱢᱴᱟᱜ ᱢᱟ᱾ ᱟᱞᱮᱨᱮᱱ ᱦᱚᱲ ᱦᱚᱯᱚᱱ ᱠᱚ ᱯᱨᱚᱵᱷᱩ, ᱟᱭᱢᱟ ᱨᱚᱠᱚᱢ ᱵᱟᱹᱲᱤᱡ ᱫᱚᱥᱟ ᱨᱮ, ᱦᱤᱨᱤᱡ ᱯᱟᱹᱥᱤᱨ ᱫᱚᱥᱟ ᱨᱮ ᱢᱮᱱᱟᱜ ᱠᱚ, ᱟᱞᱮ ᱠᱚᱢ ᱦᱟᱹᱨ ᱥᱟᱢᱴᱟᱣ ᱞᱮᱭᱟᱢ ᱯᱨᱚᱵᱷᱩ᱾ ᱟᱨ ᱞᱮ ᱯᱨᱚᱵᱷᱩ, ᱱᱤᱛᱚᱜ ᱞᱮ ᱱᱟᱹᱵᱤᱭᱮᱫ ᱠᱟᱱᱟ, ᱥᱮ ᱢᱤᱫ ᱨᱚᱠᱚᱢ ᱛᱮᱞᱮ ᱨᱚᱲᱮᱫ ᱠᱟᱱᱟ ᱯᱨᱚᱵᱷᱩ, ᱟᱞᱮ ᱪᱮᱫ ᱞᱮᱠᱟ ᱚᱱᱟ ᱨᱚᱦᱚᱲ ᱡᱟᱝ ᱠᱚ ᱦᱟᱹᱨ ᱥᱟᱢᱴᱟᱣ ᱮᱱ, ᱚᱱᱟᱨᱮ ᱡᱤᱞ ᱯᱮᱨᱮᱡ ᱮᱱ, ᱟᱨ ᱚᱱᱟᱨᱮ ᱱᱟᱹᱲᱤ ᱠᱚ ᱦᱩᱭᱮᱱ, ᱟᱨ ᱢᱟᱭᱟᱝ ᱠᱚ ᱟᱹᱛᱩᱭᱮᱱ, ᱡᱤᱣᱤ ᱦᱮᱡ ᱮᱱ, ᱟᱨ ᱚᱱᱟ ᱛᱤᱸᱜᱩᱭᱮᱱ᱾ ᱯᱨᱚᱵᱷᱩ ᱞᱮ ᱱᱮᱦᱚᱨᱚᱜ ᱠᱟᱱᱟ, ᱟᱞᱮᱨᱮᱱ ᱦᱚᱲ ᱥᱮ ᱱᱚᱣᱟ ᱥᱟᱱᱛᱟᱞ ᱥᱚᱢᱟᱡᱽ ᱨᱮᱱᱟᱝ ᱢᱤᱢᱤᱫ ᱨᱚᱦᱚᱲ ᱡᱟᱝ ᱠᱚ ᱯᱨᱚᱵᱷᱩ, ᱟᱢᱜᱮ ᱦᱟᱹᱨ ᱥᱟᱢᱴᱟᱣ ᱠᱟᱛᱮ ᱯᱨᱚᱵᱷᱩ, ᱟᱞᱮᱨᱮᱱ ᱩᱱᱠᱩ ᱢᱤᱢᱤᱫ ᱠᱚ ᱯᱨᱚᱵᱷᱩᱢ ᱛᱤᱸᱜᱩ ᱠᱮᱴᱮᱡ ᱦᱚᱪᱚ ᱞᱮᱭᱟ ᱯᱨᱚᱵᱷᱩ᱾ ᱟᱨ ᱚᱠᱟ ᱡᱟᱹᱨᱩᱲᱟᱜ ᱠᱚ ᱢᱮᱱᱟᱜ, ᱫᱷᱟᱹᱨᱛᱤ ᱨᱮᱱᱟᱝ ᱛᱤᱱᱟᱹᱜ ᱡᱟᱹᱨᱩᱲᱟᱜ ᱠᱚ ᱟᱢᱜᱮᱢ ᱡᱚᱜᱟᱣ ᱟᱨᱮᱢ ᱟᱱᱴᱟᱣ ᱞᱮᱭᱟ ᱯᱨᱚᱵᱷᱩ᱾ ᱟᱨ ᱮᱠᱮᱱ ᱚᱱᱟ ᱢᱚᱛᱚ ᱫᱚ ᱵᱟᱝ ᱯᱨᱚᱵᱷᱩ, ᱥᱮᱨᱢᱟ ᱨᱟᱡᱽ ᱞᱟᱹᱜᱤᱫ ᱟᱢᱜᱮᱢ ᱛᱤᱸᱜᱩ ᱠᱮᱴᱮᱡ ᱦᱚᱪᱚ ᱞᱮᱭᱟ᱾ ᱛᱮᱦᱮᱧ ᱟᱞᱮᱨᱮᱱ ᱵᱚᱭᱦᱟ ᱢᱤᱥᱨᱟ ᱠᱚ ᱡᱟᱦᱟᱸᱭ ᱟᱢ ᱠᱷᱚᱱ ᱯᱷᱟᱨᱟᱠ ᱨᱮ ᱢᱮᱱᱟᱜ ᱠᱚ, ᱩᱱᱠᱩ ᱞᱟᱹᱜᱤᱫ ᱵᱤᱥᱮᱥ ᱞᱮ ᱠᱚᱭᱮᱫ ᱠᱟᱱᱟ ᱯᱨᱚᱵᱷᱩ, ᱩᱱᱠᱩ ᱡᱮᱢᱚᱱ ᱟᱢᱟᱜ ᱰᱟᱦᱟᱨ ᱠᱚ ᱩᱨᱩᱢ ᱫᱟᱲᱮᱭᱟᱜ᱾ ᱢᱤᱢᱤᱫ ᱵᱟᱹᱲᱤᱡᱟᱜ ᱠᱷᱚᱱ ᱯᱨᱚᱵᱷᱩ, ᱡᱮ ᱟᱸᱫᱷᱟ ᱯᱟᱹᱛᱭᱟᱹᱣ ᱠᱷᱚᱱ ᱯᱨᱚᱵᱷᱩ ᱦᱮᱡ ᱠᱟᱛᱮ ᱥᱟᱹᱨᱤ ᱤᱥᱥᱚᱨ, ᱡᱤᱣᱮᱫ ᱤᱥᱥᱚᱨ ᱥᱮᱫ ᱠᱚ ᱵᱮᱸᱜᱮᱫ ᱫᱟᱲᱮᱭᱟᱜ ᱯᱨᱚᱵᱷᱩ, ᱚᱱᱟ ᱞᱟᱹᱜᱤᱫ ᱞᱮ ᱱᱮᱦᱚᱨᱚᱜ ᱠᱟᱱᱟ᱾ ᱟᱢ ᱢᱤᱫ ᱥᱟᱹᱨᱤ ᱤᱥᱥᱚᱨ ᱠᱚ ᱵᱟᱰᱟᱭ ᱫᱟᱲᱮᱭᱟᱢ ᱟᱨ ᱱᱚᱝᱠᱟ ᱞᱮᱠᱟᱛᱮ ᱯᱨᱚᱵᱷᱩ ᱡᱟᱭᱡᱩᱜᱽ ᱡᱤᱭᱚᱱ ᱠᱚ ᱦᱟᱢᱮᱴ ᱫᱟᱲᱮᱭᱟᱜ ᱟᱨ ᱱᱚᱣᱟ ᱫᱷᱟᱹᱨᱛᱤ ᱨᱮ ᱯᱨᱚᱵᱷᱩ ᱟᱢᱟᱜ ᱨᱟᱡᱽ ᱯᱟᱥᱱᱟᱣ ᱞᱟᱹᱜᱤᱫ ᱯᱨᱚᱵᱷᱩ ᱡᱮᱢᱚᱱ ᱠᱚ ᱛᱤᱸᱜᱩ ᱠᱮᱴᱮᱡ ᱫᱟᱲᱮᱭᱟᱜ᱾ ᱛᱤᱱᱟᱹᱜ ᱛᱮᱦᱮᱧ ᱟᱞᱮᱨᱮᱱ ᱦᱚᱲ ᱦᱚᱯᱚᱱ ᱠᱚ ᱛᱮᱦᱮᱧ ᱯᱨᱚᱵᱷᱩ ᱟᱢᱟᱜ ᱨᱟᱡᱽ ᱵᱤᱨᱩᱫᱽ ᱨᱮ ᱚᱠᱚᱭ ᱠᱚᱠᱚ ᱪᱟᱞᱟᱜ ᱠᱟᱱ, ᱟᱢᱟᱜ ᱨᱟᱡᱽ ᱵᱤᱨᱩᱫᱽ ᱨᱮᱠᱚ ᱛᱤᱸᱜᱩ ᱟᱠᱟᱱ, ᱟᱢᱟᱜ ᱥᱤᱨᱡᱚᱱ ᱵᱤᱨᱩᱫᱽ ᱨᱮᱠᱚ ᱛᱤᱸᱜᱩ ᱟᱠᱟᱱ, ᱚᱱᱠᱟᱱ ᱢᱤᱢᱤᱫ ᱠᱚ ᱦᱚᱲ ᱟᱢᱟᱜ ᱛᱤ ᱨᱮᱞᱮ ᱡᱤᱢᱟᱹᱭᱮᱫ ᱠᱚᱣᱟ᱾ ᱯᱨᱚᱵᱷᱩ ᱞᱮ ᱱᱮᱦᱚᱨᱚᱜ ᱠᱟᱱᱟ, ᱩᱱᱠᱩᱣᱟᱜ ᱡᱤᱵᱚᱱ ᱨᱮ ᱟᱢ ᱜᱮᱢ ᱠᱟᱹᱢᱤᱭᱟ, ᱩᱱᱠᱩᱣᱟᱜ ᱦᱚᱲᱢᱚ ᱦᱟᱹᱴᱤᱧ ᱠᱚᱢ ᱡᱚᱴᱮᱫ ᱛᱟᱠᱚᱣᱟ, ᱢᱚᱱᱮ ᱡᱤᱣᱤ ᱠᱚᱢ ᱡᱚᱴᱮᱫ ᱛᱟᱠᱚᱣᱟ, ᱟᱨ ᱱᱚᱝᱠᱟ ᱞᱮᱠᱟᱛᱮ ᱡᱮᱢᱚᱱ ᱯᱨᱚᱵᱷᱩ ᱟᱢ ᱠᱚ ᱵᱟᱰᱟᱭ ᱫᱟᱲᱮᱭᱟᱜ᱾ ᱮ ᱥᱚᱱᱚᱛ ᱡᱤᱣ ᱞᱮ ᱱᱮᱦᱚᱨᱚᱜ ᱠᱟᱱᱟ ᱯᱨᱚᱵᱷᱩ, ᱟᱢ ᱜᱮ ᱢᱟᱱᱰᱨᱟᱜ ᱢᱮ ᱟᱞᱮᱨᱮᱱ ᱦᱚᱲ ᱦᱚᱯᱚᱱᱟᱜ ᱥᱟᱱᱛᱟᱞ ᱥᱚᱢᱟᱡᱽ ᱨᱮ ᱢᱤᱢᱤᱫ ᱟᱛᱳ ᱠᱚ ᱴᱚᱞᱟ ᱠᱚ ᱟᱢᱟᱜ ᱛᱤ ᱨᱮᱞᱮ ᱡᱤᱢᱟᱹᱭᱮᱫᱟ ᱯᱨᱚᱵᱷᱩ᱾ ᱢᱤᱢᱤᱫ ᱡᱟᱭᱜᱟ ᱨᱮ ᱮ ᱥᱚᱱᱚᱛ ᱡᱤᱣ ᱟᱢ ᱜᱮ ᱠᱟᱹᱢᱤ ᱢᱮ᱾ ᱢᱤᱢᱤᱫ ᱵᱟᱹᱲᱤᱡ ᱡᱤᱣ ᱠᱚᱣᱟᱜ ᱠᱟᱹᱢᱤ ᱠᱚᱫᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱨᱟᱹᱯᱩᱫ ᱜᱤᱰᱤ ᱠᱟᱜ ᱢᱮ, ᱢᱟᱨᱥᱟᱞ ᱵᱟᱢᱵᱤᱨ ᱢᱮ ᱯᱨᱚᱵᱷᱩ᱾ ᱟᱨ ᱯᱨᱚᱵᱷᱩ ᱤᱥᱥᱚᱨ, ᱟᱢ ᱴᱷᱮᱱ ᱞᱮ ᱱᱮᱦᱚᱨᱚᱜ ᱠᱟᱱᱟ ᱟᱨ ᱢᱤᱫ ᱫᱚᱢ ᱯᱨᱚᱵᱷᱩ, ᱥᱟᱹᱨᱤᱜᱮ ᱟᱞᱮ ᱥᱟᱱᱛᱟᱞ ᱥᱚᱢᱟᱡᱽ ᱠᱚ ᱯᱨᱚᱵᱷᱩ ᱟᱢᱟᱜ ᱦᱩᱠᱩᱢ ᱵᱤᱨᱩᱫᱽ ᱨᱮᱞᱮ ᱠᱟᱹᱢᱤ ᱟᱠᱟᱫᱟ, ᱟᱢᱟᱜ ᱥᱟᱱᱟ ᱵᱤᱨᱩᱫᱽ ᱨᱮᱞᱮ ᱠᱟᱹᱢᱤ ᱟᱠᱟᱫᱟ, ᱟᱨ ᱱᱚᱝᱠᱟ ᱞᱮᱠᱟᱛᱮ ᱯᱨᱚᱵᱷᱩ ᱟᱭᱢᱟ ᱨᱚᱠᱚᱢᱟᱜ ᱵᱟᱹᱲᱤᱡ ᱠᱟᱹᱭ ᱜᱷᱟᱹᱴᱤ ᱠᱚᱨᱮ ᱛᱮᱦᱮᱧ ᱢᱮᱱᱟᱜ ᱞᱮᱭᱟ ᱯᱨᱚᱵᱷᱩ᱾ ᱱᱮᱦᱚᱨᱚᱜ ᱠᱟᱱᱟᱞᱮ ᱵᱟᱵᱟ, ᱟᱢ ᱫᱟᱭᱟᱜ ᱢᱮ ᱯᱨᱚᱵᱷᱩ, ᱫᱟᱭᱟᱣᱟᱱᱤ ᱤᱥᱥᱚᱨ ᱡᱤᱥᱩ ᱢᱟᱹᱥᱤ ᱧᱩᱛᱩᱢ ᱛᱮ ᱯᱨᱚᱵᱷᱩ ᱟᱢ ᱴᱷᱮᱱ ᱞᱮ ᱱᱮᱦᱚᱨᱚᱜ ᱠᱟᱱᱟ, ᱫᱟᱭᱟ ᱨᱮᱱᱟᱝ ᱞᱮ ᱠᱷᱚᱡᱚᱜ ᱠᱟᱱᱟ ᱯᱨᱚᱵᱷᱩ, ᱫᱟᱭᱟᱣᱟᱞᱮ ᱢᱮ᱾ ᱡᱮᱢᱚᱱ ᱯᱨᱚᱵᱷᱩ ᱟᱞᱮᱭᱟᱜ ᱥᱟᱱᱛᱟᱞ ᱥᱚᱢᱟᱡᱽ ᱨᱮᱭᱟᱜ ᱢᱤᱢᱤᱫ ᱠᱟᱹᱭ ᱠᱚᱢ ᱤᱠᱟᱹ ᱜᱤᱰᱤ ᱠᱟᱜ, ᱟᱨ ᱯᱨᱚᱵᱷᱩ ᱟᱨ ᱢᱤᱫ ᱫᱚᱢᱮᱢ ᱵᱮᱸᱜᱮᱫ ᱨᱩᱣᱟᱹᱲ ᱟᱞᱮ᱾ ᱟᱨ ᱱᱚᱝᱠᱟ ᱞᱮᱠᱟᱛᱮ ᱯᱨᱚᱵᱷᱩ ᱟᱢᱨᱮᱱ ᱜᱤᱫᱽᱨᱟᱹ ᱠᱚ ᱡᱮᱢᱚᱱ ᱞᱮ ᱦᱩᱭᱩᱜ, ᱥᱮᱨᱢᱟ ᱨᱟᱡᱽ ᱨᱮᱱ ᱦᱚᱠᱫᱟᱨ ᱦᱚᱲ ᱞᱮ ᱦᱩᱭ ᱫᱟᱲᱮᱭᱟᱜ, ᱟᱢᱟᱜ ᱥᱮᱨᱢᱟ ᱨᱟᱡᱽ ᱨᱮᱱᱟᱝ ᱟᱭᱫᱟᱹᱨᱤ ᱡᱮᱢᱚᱱ ᱞᱮ ᱦᱟᱢᱮᱴ ᱫᱟᱲᱮᱭᱟᱜ ᱯᱨᱚᱵᱷᱩ᱾ ᱱᱚᱣᱟ ᱫᱷᱟᱹᱨᱛᱤ ᱨᱮ ᱛᱤᱱᱟᱹᱜ ᱟᱞᱮᱨᱮᱱ ᱡᱟᱹᱛ ᱠᱚ ᱢᱮᱱᱟᱜ ᱠᱚ ᱯᱨᱚᱵᱷᱩ, ᱡᱩᱫᱟᱹ ᱡᱩᱫᱟᱹ ᱡᱟᱭᱜᱟ ᱨᱮ ᱟᱢᱟᱜ ᱛᱤ ᱨᱮᱞᱮ ᱡᱤᱢᱟᱹᱭᱮᱫ ᱠᱚᱣᱟ᱾ ᱱᱤᱛᱚᱜ ᱱᱚᱰᱮ ᱵᱚᱭᱦᱟ ᱢᱤᱥᱮᱨᱟ ᱠᱚ ᱡᱟᱦᱟᱸᱭᱟᱜ ᱡᱩᱫᱤ ᱢᱚᱱᱮ ᱡᱤᱣᱤ ᱨᱮ ᱡᱟᱦᱟᱸ ᱞᱮᱠᱟᱱᱟᱜ ᱠᱚᱭ ᱡᱚᱝ ᱨᱮᱱᱟᱜ ᱡᱟᱹᱨᱩᱲ ᱢᱮᱱᱟᱜ ᱯᱨᱚᱵᱷᱩ, ᱦᱚᱲᱢᱚ ᱦᱟᱹᱴᱤᱧ ᱠᱚᱨᱮ ᱵᱟᱹᱲᱤᱡᱟᱜ ᱠᱚ ᱢᱮᱱᱟᱜ, ᱨᱩᱣᱟᱹ ᱦᱟᱹᱥᱩ ᱠᱚ ᱢᱮᱱᱟᱜ, ᱦᱚᱲᱢᱚ ᱠᱚᱨᱮ, ᱡᱤᱣᱤ ᱠᱚᱨᱮ ᱯᱨᱚᱵᱷᱩ, ᱡᱮᱢᱚᱱ ᱵᱟᱹᱲᱤᱡᱟᱜ ᱡᱩᱫᱤ ᱢᱮᱱᱟᱜ, ᱡᱟᱦᱟᱸ ᱞᱮᱠᱟᱱᱟᱜ ᱵᱷᱟᱵᱽᱱᱟ ᱦᱟᱹᱥᱩ ᱠᱚ ᱢᱮᱱᱟᱜ ᱯᱨᱚᱵᱷᱩ, ᱚᱱᱟ ᱡᱚᱛᱚ ᱠᱚ ᱟᱢᱟᱜ ᱛᱤᱨᱮᱧ ᱡᱤᱢᱟᱹᱭᱮᱫᱟ᱾ ᱡᱤᱣᱤ ᱥᱮᱭᱟᱜ ᱯᱨᱚᱵᱷᱩ, ᱡᱟᱦᱟᱱᱟᱜ ᱡᱟᱹᱨᱩᱲ ᱠᱚ ᱢᱮᱱᱟᱜ ᱯᱨᱚᱵᱷᱩ, ᱯᱨᱚᱵᱷᱩ ᱟᱢᱟᱜ ᱛᱤᱨᱮᱧ ᱡᱤᱢᱟᱹᱭᱮᱫᱟ᱾ ᱡᱟᱦᱟᱸᱭ ᱠᱟᱹᱭ ᱜᱷᱟᱹᱴᱤ ᱨᱮ ᱢᱮᱱᱟᱜ ᱞᱮ ᱯᱨᱚᱵᱷᱩ, ᱠᱟᱹᱭ ᱨᱮᱱᱟᱜ ᱛᱚᱱᱚᱞ ᱠᱷᱚᱱ ᱵᱟᱞᱮ ᱪᱷᱟᱰᱟᱣ ᱫᱟᱲᱮᱭᱟᱜ ᱠᱟᱱ, ᱚᱱᱠᱟᱱ ᱦᱚᱲ ᱠᱚ ᱟᱢᱟᱜ ᱛᱤᱨᱮᱧ ᱡᱤᱢᱟᱹᱭᱮᱫ ᱞᱮᱭᱟ ᱯᱨᱚᱵᱷᱩ᱾ ᱢᱤᱢᱤᱫ ᱵᱟᱹᱲᱤᱡᱟᱜ ᱠᱷᱚᱱ ᱟᱢ ᱜᱮᱢ ᱥᱟᱦᱟᱲ ᱞᱮᱭᱟᱢ, ᱪᱷᱟᱰᱟᱣ ᱞᱮᱭᱟᱢ, ᱵᱟᱧᱪᱟᱣ ᱞᱮᱭᱟᱢ, ᱟᱨ ᱟᱢᱟᱜ ᱨᱟᱡᱽ ᱞᱟᱹᱜᱤᱫ ᱮᱢ ᱯᱨᱚᱵᱷᱩ ᱛᱤᱸᱜᱩ ᱠᱮᱴᱮᱡ ᱦᱚᱪᱚ ᱞᱮᱭᱟ᱾ ᱯᱨᱚᱵᱷᱩ ᱢᱤᱫ ᱢᱚᱱᱮᱢ ᱮᱢᱟ ᱞᱮᱭᱟ, ᱟᱨ ᱱᱚᱝᱠᱟ ᱞᱮᱠᱟᱛᱮ ᱡᱮᱢᱚᱱ ᱟᱢᱟᱜ ᱨᱟᱡᱽ ᱞᱟᱹᱜᱤᱫ ᱢᱤᱫ ᱡᱚᱢᱚᱠ ᱛᱮ ᱯᱨᱚᱵᱷᱩ ᱞᱟᱦᱟ ᱥᱮᱫ ᱞᱮ ᱥᱮᱱ ᱫᱟᱲᱮᱭᱟᱜ᱾ ᱟᱞᱮ ᱡᱩᱫᱟᱹ ᱡᱩᱫᱟᱹ ᱰᱤᱱᱳᱢᱤᱱᱮᱥᱚᱱ, ᱡᱩᱫᱟᱹ ᱡᱩᱫᱟᱹ ᱡᱟᱭᱜᱟ, ᱡᱩᱫᱟᱹ ᱡᱩᱫᱟᱹ ᱠᱟᱹᱴᱤᱡ ᱞᱟᱹᱴᱩ ᱯᱟᱹᱛᱭᱟᱹᱣ ᱠᱚ ᱢᱮᱱᱟᱜ ᱛᱟᱞᱮ ᱯᱨᱚᱵᱷᱩ, ᱰᱚᱠᱴᱨᱤᱱ ᱨᱮᱱᱟᱜ ᱰᱤᱯᱷᱟᱨᱮᱱᱥᱮᱥ ᱯᱨᱚᱵᱷᱩ, ᱚᱱᱟ ᱡᱚᱛᱚ ᱠᱚ ᱟᱢᱟᱜ ᱛᱤᱨᱮᱧ ᱡᱤᱢᱟᱹᱭᱮᱫᱟ᱾ ᱚᱱᱟ ᱠᱚ ᱫᱮᱭᱟ ᱜᱤᱰᱤ ᱠᱟᱛᱮ ᱡᱮᱢᱚᱱ ᱟᱞᱮ ᱫᱚ ᱡᱤᱥᱩ ᱢᱟᱹᱥᱤ ᱢᱟᱭᱟᱢ ᱛᱮᱞᱮ ᱠᱤᱨᱤᱧ ᱥᱟᱯᱷᱟᱣ ᱟᱠᱟᱱ, ᱟᱨ ᱞᱮ ᱠᱤᱨᱤᱧ ᱦᱚᱪᱚ ᱟᱠᱟᱱ, ᱟᱢᱟᱜ ᱨᱟᱡᱽ ᱨᱮᱞᱮ ᱟᱛᱟᱝ ᱦᱚᱪᱚ ᱟᱠᱟᱱ, ᱢᱤᱫᱴᱮᱱ ᱜᱷᱟᱨᱚᱸᱡᱽ ᱨᱮᱱ ᱢᱮᱢᱵᱟᱨ ᱞᱮ ᱦᱩᱭ ᱟᱠᱟᱱ ᱯᱨᱚᱵᱷᱩ, ᱚᱱᱟᱢ ᱫᱤᱥᱟᱹ ᱨᱩᱣᱟᱹᱲ ᱦᱚᱪᱚ ᱞᱮᱛᱮ ᱯᱨᱚᱵᱷᱩ, ᱢᱤᱫ ᱡᱚᱢᱚᱠ ᱛᱮ, ᱢᱤᱫ ᱢᱚᱱᱮᱭᱟᱱ ᱛᱮ ᱡᱮᱢᱚᱱ ᱞᱮ ᱠᱟᱹᱢᱤ ᱫᱟᱲᱮᱭᱟᱜ, ᱞᱟᱦᱟ ᱥᱮᱫ ᱞᱮ ᱪᱟᱞᱟᱣ ᱫᱟᱲᱮᱭᱟᱜ᱾ ᱟᱞᱮᱭᱟᱜ ᱯᱟᱨᱥᱚᱱᱟᱞ ᱢᱤᱫᱴᱮᱡ ᱥᱣᱟᱨᱛᱷ, ᱟᱞᱮᱭᱟᱜ ᱢᱟᱱ ᱟᱨ ᱢᱚᱦᱤᱢᱟ ᱞᱟᱹᱜᱤᱫ ᱫᱚ ᱵᱟᱝ, ᱡᱮᱢᱚᱱ ᱟᱢᱟᱜ ᱨᱟᱡᱽ ᱨᱮᱱᱟᱜ ᱢᱟᱱ ᱟᱨ ᱢᱚᱦᱤᱢᱟ ᱞᱟᱹᱜᱤᱫ ᱯᱨᱚᱵᱷᱩ ᱞᱮ ᱠᱟᱹᱢᱤ ᱫᱟᱲᱮᱭᱟᱜ᱾ ᱢᱤᱢᱤᱫ ᱵᱟᱹᱲᱤᱡᱟᱜ ᱠᱚ ᱟᱞᱮᱭᱟᱜ ᱡᱤᱵᱚᱱ ᱠᱷᱚᱱ ᱚᱪᱚᱜ ᱜᱤᱰᱤ ᱠᱟᱜᱼᱟ ᱯᱨᱚᱵᱷᱩ, ᱟᱨ ᱞᱮ ᱱᱮᱦᱚᱨᱚᱜ ᱠᱟᱱᱟ ᱟᱢ ᱨᱮᱱ ᱥᱚᱱᱚᱛ ᱡᱤᱣᱤ ᱛᱮᱢ ᱟᱹᱭᱩᱨ ᱞᱮᱭᱟ, ᱚᱱᱟ ᱡᱮᱢᱚᱱ ᱟᱢᱟᱜ ᱥᱚᱱᱚᱛ ᱠᱟᱹᱢᱤ ᱠᱚᱞᱮ ᱠᱟᱹᱢᱤ ᱫᱟᱲᱮᱭᱟᱜ᱾ ᱟᱢᱟᱜ ᱠᱟᱛᱷᱟ ᱛᱮ ᱯᱨᱚᱵᱷᱩ ᱟᱞᱮᱢ ᱯᱮᱨᱮᱡ ᱞᱮᱭᱟ, ᱟᱨ ᱯᱨᱚᱵᱷᱩ ᱟᱢᱟᱜ ᱥᱟᱱᱟ, ᱟᱢᱟᱜ ᱪᱮᱫ ᱚᱠᱟ ᱭᱳᱡᱽᱱᱟ ᱠᱟᱱ ᱯᱨᱚᱵᱷᱩ, ᱚᱱᱟ ᱵᱟᱰᱟᱭ ᱞᱟᱹᱜᱤᱫ ᱟᱢ ᱜᱮᱢ ᱜᱚᱲᱚ ᱟᱞᱮᱭᱟ᱾ ᱟᱨ ᱢᱤᱫ ᱫᱚ ᱟᱢᱟᱜ ᱛᱤᱨᱮᱞᱮ ᱡᱤᱢᱟᱹᱜ ᱠᱟᱱᱟ ᱯᱨᱚᱵᱷᱩ, ᱟᱨ ᱞᱮ ᱥᱟᱨᱦᱟᱣᱮᱫ ᱢᱮ ᱠᱟᱱᱟ ᱮᱱᱛᱮ ᱟᱢ ᱫᱚ ᱟᱞᱮᱭᱟᱜ ᱠᱚᱭ ᱡᱚᱝ ᱠᱚᱢ ᱟᱸᱡᱚᱢ ᱟᱠᱟᱫᱟ᱾ ᱥᱟᱨᱦᱟᱣ ᱟᱨ ᱢᱟᱱ ᱟᱢ ᱜᱮ ᱮᱢᱟᱢ ᱥᱟᱞᱟᱜ ᱱᱚᱣᱟ ᱠᱚᱭ ᱡᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱟᱭᱟ, ᱤᱥᱚᱨᱟᱜ ᱫᱩᱞᱟᱹᱲ ᱟᱨ ᱥᱚᱱᱚᱛ ᱡᱤᱣᱟᱜ ᱦᱮᱞᱢᱮᱞ ᱟᱵᱚ ᱡᱚᱛᱚ ᱠᱚ ᱥᱚᱸᱜᱮ ᱱᱤᱛ ᱟᱨ ᱡᱟᱭᱡᱩᱜᱽ ᱫᱷᱟᱹᱵᱤᱡ ᱛᱟᱦᱮᱸ ᱟᱠᱟᱱ ᱛᱟᱦᱮᱸᱱ᱾ ᱟᱢᱮᱱ, ᱟᱢᱮᱱ᱾ ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾ ᱡᱚᱦᱟᱨ᱾ ᱴᱷᱤᱠ ᱜᱮᱭᱟ, ᱟᱹᱰᱤ ᱥᱟᱨᱦᱟᱣ ᱢᱚᱦᱟᱥᱚᱭ, ᱢᱚᱡᱽ ᱜᱮ ᱱᱤᱭᱟᱹ ᱢᱩᱪᱟᱹᱫ ᱠᱚᱭ ᱡᱚᱝ ᱛᱮᱢ ᱟᱹᱭᱩᱨ ᱠᱮᱫ ᱵᱚᱱᱟ᱾ ᱟᱫᱚ ᱟᱵᱚᱣᱟᱜ ᱛᱤᱦᱤᱧ ᱨᱮᱭᱟᱜ ᱱᱤᱭᱟᱹ ᱠᱚᱭ ᱡᱚᱝ ᱫᱚ ᱢᱩᱪᱟᱹᱫ ᱟᱠᱟᱱ ᱛᱟᱵᱚᱱᱟ᱾ ᱟᱨ ᱥᱚᱢᱚᱭ ᱦᱚᱸ ᱵᱟᱹᱲᱛᱤ ᱜᱮ ᱞᱟᱦᱟ ᱤᱫᱤ ᱟᱠᱟᱱᱟ᱾ ᱟᱫᱚ ᱪᱮᱫ ᱞᱮᱠᱟ, ᱱᱚᱰᱮ ᱜᱮᱵᱚᱱ ᱢᱩᱪᱟᱹᱫ ᱫᱟ ᱥᱮ ᱛᱷᱚᱲᱟ ᱜᱟᱱ?